ᱦᱮᱸ, ᱨᱚᱲ ᱡᱚᱠᱷᱚᱡ ᱫᱚᱢ ᱚᱰᱤᱵᱚᱞ᱾ ᱦᱮᱸ, ᱦᱮᱸ, ᱴᱷᱤᱠ᱾ ᱦᱮᱸ, ᱦᱮᱸ, ᱚᱰᱤᱵᱚᱞ ᱜᱮᱭᱟ᱾ I am not hearing. Speaker ᱮᱢ ᱚᱯᱷ ᱠᱟᱜ ᱛᱟᱢ᱾ You are not audible here. ᱪᱟᱹᱞᱩᱭᱮᱱᱟ? ᱦᱚᱸ, ᱪᱚᱞᱮ᱾ ᱤᱭᱩᱴᱤᱭᱩᱵ ᱞᱟᱦᱟ ᱪᱟᱹᱞᱩᱭᱮᱱᱟ, ᱴᱷᱤᱠ ᱜᱮᱭᱟ᱾ ᱦᱚᱸ, ᱴᱟᱱᱩ, ᱟᱢ ᱫᱚ ᱥᱯᱤᱠᱟᱨ ᱮᱢ ᱚᱯᱷ ᱠᱟᱫᱟ᱾ ᱦᱮᱸ? ᱦᱮᱞᱳ᱾ ᱦᱮᱸ᱾ ᱦᱮᱸ᱾ ᱥᱯᱤᱠᱟᱨ ᱫᱚ ᱟᱞᱚᱯᱮ ᱚᱯᱷᱟ᱾ ᱱᱩᱭ ᱚᱯᱷ ᱠᱟᱫᱟ᱾ ᱚᱠᱚᱭ? ᱱᱩᱭ ᱚᱯᱷ ᱠᱟᱫᱟ, ᱵᱟᱝ, ᱩᱛᱯᱚᱞ᱾ ᱥᱯᱤᱠᱟᱨ ᱫᱚ ᱴᱷᱤᱠ ᱜᱮ ᱛᱟᱦᱮᱱᱟ᱾ ᱚᱱᱟ ᱥᱠᱨᱤᱱ ᱠᱷᱚᱱ ᱜᱮ ᱱᱚᱣᱟ ᱢᱟᱭᱠᱨᱳ ᱦᱮᱸ, ᱦᱮᱸ, ᱚᱱᱟ ᱛᱮᱜᱮ᱾ I am not hearing you. ᱵᱟᱝ ᱟᱸᱡᱚᱢᱚᱜ ᱠᱟᱱᱟ ᱟᱢᱟᱜ ᱟᱲᱟᱝ᱾ ᱦᱮᱸ᱾ ᱱᱚᱣᱟ ᱠᱳᱨᱳᱱᱟ ᱵᱟᱵᱚᱛ ᱡᱟᱹᱥᱛᱤ ᱵᱟᱵᱚ ᱜᱟᱞᱢᱟᱨᱟᱣ ᱮᱫᱟ, ᱢᱮᱱᱠᱷᱟᱱ ᱟᱵᱚᱨᱮᱱ ᱚᱠᱚᱭ ᱠᱚ ᱦᱚᱲ ᱜᱚᱴᱟ ᱫᱤᱥᱚᱢ ᱨᱮ ᱠᱟᱹᱢᱤ ᱠᱚ ᱪᱟᱞᱟᱣ ᱟᱠᱟᱱ, ᱱᱩᱠᱩ ᱥᱮ ᱮᱴᱮᱱᱥᱚᱱ ᱫᱚ ᱤᱭᱟᱹ ᱠᱟᱱᱟ᱾ ᱟᱨ ᱚᱱᱟ ᱛᱮᱜᱮ ᱮᱵᱟᱨᱤᱧ ᱢᱮᱱ ᱠᱮᱫᱟ, welcome to new India. ᱟᱨ ᱱᱤᱛ ᱚᱠᱟ ᱧᱮᱞᱚᱜ ᱠᱟᱱᱟ ᱡᱮ ᱵᱟᱨ ᱞᱮᱠᱟᱱᱟᱜ ᱫᱤᱥᱚᱢ ᱨᱮ, ᱵᱷᱤᱛᱨᱤ ᱨᱮᱜᱮ ᱵᱟᱨ ᱞᱮᱠᱟᱱᱟᱜ ᱫᱤᱥᱚᱢ ᱢᱮᱱᱟᱜ ᱛᱟᱵᱚᱱᱟ᱾ ᱢᱤᱫᱴᱮᱡ ᱫᱤᱥᱚᱢ ᱨᱮᱱ ᱦᱚᱲ ᱫᱚ ᱱᱤᱭᱟᱹ ᱚᱠᱛᱮ ᱟᱵᱚ ᱫᱚ ᱟᱵᱚᱣᱟᱜ ᱚᱲᱟᱜ ᱠᱚᱨᱮ ᱵᱷᱟᱨᱪᱩᱣᱟᱞᱤ ᱵᱚᱱ ᱢᱤᱴᱤᱝᱚᱜ ᱠᱟᱱᱟ᱾ ᱫᱚᱥᱟᱨ ᱞᱮᱠᱟᱱ ᱤᱱᱰᱤᱭᱟ ᱫᱚ ᱫᱟᱭᱟ ᱜᱮ ᱳᱵᱷᱟᱨ ᱵᱨᱤᱡᱽ ᱠᱚᱨᱮ, ᱨᱟᱥᱛᱟ ᱜᱷᱟᱴ ᱠᱚᱨᱮ ᱯᱞᱟᱥᱴᱤᱠ ᱵᱚᱛᱚᱞ ᱨᱮᱭᱟᱜ ᱪᱟᱹᱴᱠᱤ ᱠᱚ ᱤᱭᱩᱡᱽ ᱠᱟᱛᱮ ᱠᱚ ᱛᱟᱲᱟᱢ ᱠᱟᱱᱟ᱾ ᱟᱫᱚᱢ ᱠᱚᱨᱮᱱ ᱜᱤᱫᱽᱨᱟᱹ ᱠᱚ ᱜᱚᱡᱚᱜ ᱠᱟᱱᱟ, ᱜᱚᱜᱚ ᱵᱟᱵᱟ ᱠᱚ ᱜᱚᱡᱚᱜ ᱠᱟᱱᱟ, ᱛᱟᱞᱟ ᱦᱚᱨ ᱨᱮᱠᱚ ᱯᱟᱹᱥᱤᱜ ᱠᱟᱱᱟ᱾ ᱟᱨ ᱱᱚᱜᱼᱚ ᱱᱚᱣᱟ ᱢᱮᱱ ᱠᱚᱱᱥᱟᱨᱱ ᱠᱟᱱᱟ ᱛᱮᱦᱮᱧᱟᱜ ᱟᱵᱚᱣᱟᱜ᱾ ᱟᱨ ᱱᱮ ᱦᱚᱲ ᱫᱚ ᱟᱭᱢᱟ ᱞᱮᱠᱟᱱ ᱥᱚᱝᱥᱛᱷᱟ ᱥᱚᱸᱜᱮ ᱡᱚᱲᱟᱣ ᱢᱮᱱᱟᱜ ᱵᱚᱱ ᱛᱮ ᱫᱤᱱᱟᱹᱢ ᱜᱮ ᱣᱮᱵᱤᱱᱟᱨ ᱨᱮᱵᱚ ᱮᱴᱮᱱᱰ ᱫᱟ᱾ ᱟᱨ ᱟᱹᱰᱤ ᱵᱷᱟᱵᱽᱱᱟ ᱨᱮᱭᱟᱜ ᱠᱟᱛᱷᱟ, ᱮᱴᱟᱜ NGOs ᱠᱚ ᱥᱚᱸᱜᱮ ᱛᱤ ᱨᱮᱵᱚ ᱜᱟᱞᱢᱟᱨᱟᱣ ᱠᱟᱱᱟ ᱟᱵᱚ, ᱩᱱᱠᱩ ᱫᱚ ᱟᱹᱰᱤ ᱥᱤᱥᱴᱮᱢᱮᱴᱤᱠᱟᱞᱤ ᱱᱚᱣᱟ ᱯᱮᱱᱰᱮᱢᱤᱠ ᱥᱮ ᱱᱚᱣᱟ ᱚᱯᱥᱚᱨ ᱠᱚ ᱦᱟᱛᱟᱣ ᱫᱟ᱾ ᱟᱨ ᱱᱚᱣᱟ ᱢᱤᱫᱴᱮᱡ ᱚᱯᱚᱨᱪᱩᱱᱤᱴᱤ ᱞᱮᱠᱟ ᱠᱚ ᱧᱮᱞ ᱫᱟ, ᱪᱤᱠᱟᱛᱮ ᱨᱤᱥᱟᱨᱪ ᱠᱚ ᱞᱟᱦᱟᱭᱟ, ᱪᱮᱫ ᱞᱮᱠᱟᱛᱮ ᱟᱠᱚᱣᱟᱜ ᱦᱳᱣᱟᱭᱤᱴ ᱯᱮᱯᱟᱨ ᱨᱮᱠᱚᱢᱮᱱᱰᱮᱥᱚᱱ ᱠᱚᱠᱚ ᱤᱭᱟᱹᱭᱟ᱾ ᱢᱮᱱᱠᱷᱟᱱ ᱟᱹᱰᱤ ᱦᱩᱫᱤᱥ ᱨᱮᱭᱟᱜ ᱠᱟᱛᱷᱟ ᱠᱟᱱᱟ, ᱟᱵᱚᱣᱟᱜ ᱚᱱᱟ ᱦᱤᱭᱩᱢᱮᱱ ᱮᱥᱯᱮᱠᱴ ᱟᱹᱰᱤ ᱟᱭᱢᱟ ᱥᱚᱝᱥᱛᱷᱟ ᱠᱚ ᱦᱤᱲᱤᱧ ᱟᱠᱟᱫᱟ ᱱᱚᱣᱟ ᱚᱠᱛᱮ ᱨᱮ᱾ ᱚᱱᱟ ᱫᱚ ᱟᱹᱰᱤ ᱪᱤᱱᱛᱟᱹ ᱨᱮᱭᱟᱜ ᱠᱟᱛᱷᱟ ᱠᱟᱱ ᱜᱮᱭᱟ᱾ ᱟᱨ ᱱᱤᱛᱚᱜ ᱱᱚᱣᱟ ᱟᱵᱚ ᱵᱚᱱ ᱟᱹᱰᱤ ᱵᱷᱟᱹᱜᱟᱱᱟ ᱡᱮ ᱱᱚᱣᱟ All India Santal Welfare and Cultural Society ᱫᱚ ᱱᱚᱣᱟ ᱨᱮᱭᱟᱜ ᱦᱤᱭᱩᱢᱮᱱ ᱮᱥᱯᱮᱠᱴ ᱮ ᱩᱫᱩᱜ ᱟᱵᱚᱱ ᱠᱟᱱᱟ᱾ ᱟᱨ ᱱᱚᱣᱟ ᱚᱯᱥᱚᱨ ᱮ ᱮᱢ ᱠᱟᱜ ᱵᱚᱱᱟ ᱡᱮ ᱱᱚᱝᱠᱟᱱᱟᱜ ᱯᱚᱡᱤᱥᱚᱱ ᱵᱚᱱ ᱦᱟᱛᱟᱣ ᱡᱮ ᱟᱵᱚ ᱡᱮᱢᱚᱱ ᱱᱚᱣᱟ ᱵᱚᱱ ᱜᱟᱞᱢᱟᱨᱟᱣ ᱫᱟᱲᱮᱭᱟᱜᱼᱟ ᱱᱚᱣᱟ ᱠᱚ ᱵᱟᱵᱚᱛ᱾ ᱱᱤᱭᱟᱹ ᱠᱚ ᱚᱠᱛᱚ ᱨᱮ ᱢᱤᱫ ᱵᱟᱨᱭᱟ ᱠᱟᱛᱷᱟ ᱨᱚᱲ ᱥᱟᱱᱟᱭᱮᱫᱤᱧ ᱠᱟᱱᱟ᱾ ᱫᱟᱭᱟ ᱠᱟᱛᱮ ᱚᱵᱷᱤᱥᱮᱠ ᱴᱩᱰᱩ, ᱱᱚᱣᱟ ᱯᱨᱮᱡᱮᱱᱴᱮᱥᱚᱱ ᱤᱭᱟᱹ ᱠᱟᱱᱟ, ᱱᱚᱣᱟ ᱵᱚᱱᱫ ᱞᱮᱠᱷᱟᱱ᱾ ᱦᱮᱸ, ᱟᱹᱰᱤ ᱡᱚᱦᱟᱨ᱾ ᱢᱤᱫ ᱞᱮᱠᱟ ᱛᱮᱵᱚᱱ ᱧᱮᱞ ᱞᱮᱠᱷᱟᱱ, ᱱᱤᱛᱚᱜ ᱟᱵᱚ ᱫᱤᱥᱚᱢ ᱨᱮ ᱟᱨ ᱟᱵᱚᱨᱮᱱ ᱣᱟᱨᱠᱤᱝ ᱠᱞᱟᱥ ᱨᱮᱭᱟᱜ ᱚᱠᱟᱴᱟᱜ ᱫᱟᱭᱨᱟ ᱛᱟᱦᱮᱸ ᱠᱟᱱ ᱥᱮ ᱜᱮᱯ ᱛᱟᱦᱮᱸ ᱠᱟᱱ ᱫᱚ ᱟᱹᱰᱤ ᱞᱟᱹᱴᱩᱭᱮᱱᱟ᱾ ᱟᱨ ᱱᱤᱭᱟᱹ ᱦᱟᱯᱛᱟ ᱚᱠᱟ ᱠᱚ ᱪᱟᱞᱟᱣᱮᱱ ᱦᱟᱯᱛᱟ ᱨᱮᱭᱟᱜ ᱚᱠᱟ ᱠᱚ ᱧᱮᱞ ᱞᱮᱠᱷᱟᱱ ᱜᱚᱛᱤᱵᱤᱫᱷᱤ ᱫᱚ ᱟᱵᱚᱨᱮᱱ ᱣᱟᱨᱠ ᱯᱷᱳᱨᱥ ᱫᱚ ᱟᱹᱰᱤ ᱰᱷᱮᱨ ᱵᱚ ᱴᱷᱮᱠᱟ ᱛᱟᱭᱱᱚᱢ ᱠᱮᱫ ᱠᱚᱣᱟ᱾ ᱟᱨ ᱞᱮᱵᱟᱨ ᱞᱚᱥ ᱠᱚᱨᱮ ᱵᱚᱫᱚᱞ ᱦᱩᱭᱱᱟ᱾ ᱱᱚᱣᱟ ᱫᱚ ᱟᱹᱰᱤ ᱟᱱᱮᱠᱥᱯᱮᱠᱴᱮᱰ ᱢᱤᱫᱴᱮᱡ ᱰᱮᱢᱳᱠᱨᱮᱴᱤᱠ ᱜᱚᱵᱷᱚᱨᱱᱢᱮᱱᱴ ᱞᱟᱹᱜᱤᱫ ᱛᱟᱦᱮᱸ ᱠᱟᱱᱟ ᱥᱴᱮᱯᱥ, ᱡᱮ ᱟᱭᱢᱟ ᱥᱴᱮᱴᱥ ᱫᱚ ᱱᱚᱣᱟ ᱠᱚ ᱰᱤᱥᱟᱭᱤᱰ ᱠᱮᱫᱟ ᱡᱮ ᱚᱱᱟ ᱯᱷᱮᱠᱴᱨᱤᱡ ᱞᱚ, ᱯᱷᱮᱠᱴᱨᱤᱡ ᱮᱠᱴ ᱨᱮᱭᱟᱜ ᱟᱭᱢᱟ ᱯᱨᱟᱣᱫᱷᱟᱱ ᱫᱚ ᱵᱟᱝ ᱞᱟᱹᱜᱩᱜᱼᱟ᱾ ᱟᱨ ᱱᱚᱣᱟ ᱢᱩᱥᱠᱤᱞ ᱚᱠᱛᱮ ᱨᱮ ᱟᱵᱚᱨᱮᱱ ᱢᱟᱭᱜᱨᱮᱱᱴ ᱥᱚᱸᱜᱮ ᱛᱤᱸᱜᱩ ᱫᱟᱨᱟᱢ ᱵᱚᱫᱚᱞ ᱛᱮ ᱩᱱᱠᱩᱣᱟᱜ 4 ᱜᱷᱚᱱᱴᱟ ᱣᱟᱨᱠᱤᱝ ᱟᱣᱟᱨᱥ ᱠᱚ ᱡᱟᱹᱥᱛᱤ ᱠᱮᱫᱟ᱾ ᱱᱚᱣᱟ ᱠᱚᱫᱚ ᱟᱹᱰᱤ ᱟᱱᱱᱮᱥᱮᱥᱟᱨᱤ ᱟᱨ ᱟᱹᱰᱤ ᱤᱱᱦᱤᱭᱩᱢᱮᱱ ᱟᱯᱨᱳᱪ ᱱᱚᱣᱟ ᱰᱮᱢᱳᱠᱨᱮᱴᱤᱠ ᱥᱚᱨᱠᱟᱨ ᱥᱮᱫ ᱠᱷᱚᱱ ᱵᱚᱱ ᱩᱢᱤᱫᱚᱜ ᱠᱟᱱ ᱛᱟᱦᱮᱱᱟ ᱟᱨ ᱱᱚᱣᱟ ᱦᱩᱭ ᱠᱟᱱᱟ᱾ ᱟᱨ ᱟᱹᱰᱤ ᱛᱷᱮᱝᱠᱯᱷᱩᱞᱤ ᱟᱵᱚᱨᱮᱱ ᱪᱤᱯᱷ ᱢᱤᱱᱤᱥᱴᱟᱨ ᱫᱚ ᱱᱚᱣᱟ ᱦᱩᱭ ᱛᱚᱨᱟ ᱜᱮ ᱯᱨᱮᱥ ᱠᱚᱱᱯᱷᱟᱨᱮᱱᱥ ᱠᱟᱛᱮ ᱱᱚᱣᱟᱭ ᱠᱚᱱᱰᱮᱢ ᱠᱮᱫᱟ ᱡᱮ ᱱᱚᱣᱟ ᱚᱠᱟ ᱠᱚ ᱣᱟᱨᱠᱤᱝ ᱟᱣᱟᱨᱥ ᱠᱚ ᱤᱭᱟᱹ ᱟᱠᱟᱫ ᱫᱚ ᱟᱹᱰᱤ ᱵᱷᱩᱞ ᱠᱚ ᱤᱭᱟᱹ ᱟᱠᱟᱫᱟ᱾ ᱛᱚᱵᱮ ᱱᱤᱛᱚᱜ ᱟᱵᱚ ᱴᱷᱮᱱ ᱪᱮᱞᱮᱧᱡᱽ ᱱᱚᱝᱠᱟ ᱠᱟᱱᱟ, ᱢᱤᱫᱴᱮᱱ ᱥᱚᱝᱥᱛᱷᱟ ᱞᱮᱠᱟᱛᱮ ᱥᱮ ᱢᱤᱫᱴᱮᱱ ᱤᱱᱰᱤᱵᱷᱤᱡᱩᱣᱟᱞ ᱞᱮᱠᱟᱛᱮ, ᱢᱤᱫᱴᱮᱱ ᱟᱹᱫᱤᱵᱟᱹᱥᱤ ᱞᱮᱠᱟᱛᱮ, ᱟᱢ ᱟᱨ ᱤᱧ ᱨᱮᱱ ᱵᱚᱭᱦᱟ ᱠᱚᱲᱟ, ᱵᱚᱭᱦᱟ ᱠᱩᱲᱤ, ᱜᱚᱜᱚ ᱵᱟᱵᱟ, ᱛᱮᱦᱮᱧ ᱚᱠᱚᱭ ᱠᱚ ᱨᱩᱣᱟᱹᱲ ᱠᱟᱱ ᱯᱚᱨᱫᱮᱥ ᱠᱷᱚᱱ ᱠᱟᱹᱢᱤ ᱠᱟᱛᱮᱱ, ᱩᱱᱠᱩ ᱞᱟᱹᱜᱤᱫ ᱪᱮᱫ ᱵᱚᱱ ᱪᱤᱠᱟ ᱫᱟᱲᱮ ᱠᱮᱭᱟ? ᱥᱮ ᱟᱵᱚᱣᱟᱜ ᱪᱮᱫ ᱫᱟᱭᱤᱛᱛᱚ ᱦᱩᱭᱩᱜ ᱠᱟᱱᱟ ᱛᱮᱦᱮᱧ ᱱᱚᱣᱟᱴᱟᱜ ᱢᱩᱥᱠᱤᱞ ᱚᱠᱛᱮ ᱠᱷᱚᱱ ᱚᱠᱟᱴᱟᱜ ᱡᱟᱹᱥᱛᱤ ᱢᱩᱥᱠᱤᱞᱟᱜ ᱡᱟᱱᱟᱢᱮᱱ, ᱱᱚᱣᱟ ᱪᱤᱠᱟᱹ ᱛᱮᱵᱚᱱ ᱠᱟᱣᱩᱱᱴᱟᱨᱟ? ᱱᱚᱣᱟ ᱠᱚ ᱜᱟᱞᱢᱟᱨᱟᱣ ᱞᱟᱹᱜᱤᱫ ᱜᱮ ᱵᱟᱨᱭᱟ ᱯᱟᱦᱴᱟ ᱛᱮᱦᱮᱧ ᱵᱚ ᱫᱚᱦᱚ ᱟᱠᱟᱫᱟ᱾ ᱢᱤᱫᱴᱮᱡ ᱫᱚ ᱠᱟᱱᱟ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱚᱠᱟᱴᱟᱜ ᱠᱟᱱ, ᱚᱠᱟᱴᱟᱜ ᱫᱚ ᱟᱵᱚᱣᱟᱜ ᱥᱮᱞᱯᱷ ᱜᱚᱵᱷᱟᱨᱱᱮᱱᱥ ᱵᱚ ᱢᱮᱛᱟᱜ ᱠᱟᱱ, ᱥᱮ ᱚᱠᱟᱴᱟᱜ ᱟᱵᱚᱣᱟᱜ ᱴᱨᱮᱰᱤᱥᱚᱱᱟᱞ ᱵᱮᱵᱚᱥᱛᱷᱟ ᱠᱟᱱ, ᱚᱱᱟ ᱪᱤᱠᱟᱹ ᱛᱮᱵᱚᱱ ᱠᱮᱴᱮᱡᱟ? ᱮᱱᱛᱮ ᱯᱩᱨᱟᱹ ᱟᱹᱛᱩ ᱨᱮᱭᱟᱜ ᱡᱤᱢᱢᱮᱫᱟᱨᱤ ᱫᱚ ᱱᱚᱣᱟ ᱱᱩᱠᱩ ᱴᱷᱮᱡ ᱜᱮ ᱛᱟᱦᱮᱱ ᱠᱟᱱᱟ᱾ ᱟᱨ ᱫᱚᱥᱟᱨ ᱟᱜ ᱜᱟᱞᱢᱟᱨᱟᱣ ᱫᱚ ᱱᱚᱣᱟ ᱨᱮ ᱤᱭᱟᱹᱜᱼᱟ ᱡᱮ, ᱟᱨᱦᱚᱸ ᱚᱵᱷᱤᱥᱮᱠ ᱴᱩᱰᱩ, ᱫᱟᱭᱟ ᱠᱟᱛᱮ ᱱᱚᱣᱟ ᱯᱨᱮᱡᱮᱱᱴᱮᱥᱚᱱ ᱛᱷᱚᱲᱟ ᱵᱚᱱᱫ ᱛᱟᱵᱚᱱ ᱢᱮ, ᱟᱢᱟᱜ ᱥᱠᱨᱤᱱ ᱯᱟᱥᱮᱡ ᱵᱷᱩᱞ ᱛᱮ ᱱᱚᱣᱟ ᱤᱭᱟᱹᱜ ᱠᱟᱱᱟ᱾ ᱟᱪᱪᱷᱟ, ᱮᱱᱦᱚᱸ ᱯᱮ ᱟᱸᱡᱚᱢ ᱧᱟᱢ ᱮᱫᱟ᱾ ᱫᱚᱥᱟᱨᱟᱜ ᱴᱚᱯᱤᱠ ᱫᱚ ᱠᱟᱱᱟ ᱡᱮ ᱟᱵᱚᱣᱟᱜ ᱨᱩᱨᱟᱞ ᱤᱠᱳᱱᱚᱢᱤ᱾ ᱨᱩᱨᱟᱞ ᱤᱠᱳᱱᱚᱢᱤ ᱫᱚ ᱚᱱᱟ ᱢᱟᱭᱠᱨᱳ ᱞᱮᱵᱮᱞ ᱯᱤᱭᱳᱨᱞᱤ ᱤᱠᱳᱱᱚᱢᱤᱠᱥ ᱨᱮᱭᱟᱜ ᱴᱟᱨᱢ ᱱᱚᱰᱮ ᱵᱚ ᱫᱚᱦᱚᱭ ᱵᱚ ᱢᱮᱱᱫᱟ, ᱪᱮᱫᱟᱜ ᱡᱮ ᱚᱠᱚᱭ ᱠᱚ ᱦᱚᱲ ᱠᱚ ᱨᱩᱣᱟᱹᱲ ᱠᱟᱱ, ᱱᱩᱠᱩ ᱫᱚ ᱞᱟᱠᱷᱚ ᱠᱤ ᱥᱚᱝᱠᱷᱭᱟ ᱨᱮ ᱢᱮᱱᱟᱜ ᱠᱚᱣᱟ᱾ ᱟᱨ ᱱᱩᱠᱩ ᱠᱚ ᱠᱷᱚᱡᱽ ᱞᱮᱠᱷᱟᱱ ᱢᱤᱫᱴᱮᱡ ᱟᱹᱛᱩ ᱨᱮᱭᱟᱜ ᱥᱮ ᱢᱤᱫᱴᱮᱱ ᱵᱞᱚᱠ ᱨᱮᱭᱟᱜ ᱯᱩᱨᱟᱹ ᱤᱠᱳᱱᱚᱢᱤ ᱠᱚ ᱵᱚᱫᱚᱞ ᱫᱟᱲᱮᱭᱟᱜᱼᱟ᱾ ᱟᱫᱚ ᱚᱱᱟᱨᱮ ᱪᱮᱫ ᱞᱮᱠᱟᱛᱮ ᱢᱤᱫᱴᱮᱡ ᱥᱚᱝᱥᱛᱷᱟ ᱟᱵᱚᱨᱮᱱ ᱥᱚᱨᱠᱟᱨ ᱴᱷᱮᱱ ᱵᱚᱱ ᱨᱮᱠᱚᱢᱮᱱᱰᱮᱥᱚᱱ ᱵᱚᱱ ᱮᱢ ᱫᱟᱲᱮ ᱠᱮᱭᱟ ᱡᱮ ᱱᱚᱜᱼᱚ ᱱᱚᱣᱟ ᱠᱚ ᱵᱚ ᱪᱤᱠᱟ ᱞᱮᱠᱷᱟᱡ ᱟᱵᱚᱨᱮᱱ ᱚᱠᱚᱭ ᱠᱚ ᱣᱟᱨᱠ ᱯᱷᱳᱨᱥ, ᱚᱠᱚᱭ ᱠᱚ ᱞᱟᱠᱷ ᱞᱟᱠᱷ ᱦᱚᱲ ᱠᱚ ᱦᱮᱡ ᱨᱩᱣᱟᱹᱲᱚᱜ ᱠᱟᱱ, ᱩᱱᱠᱩ ᱟᱠᱚᱣᱟᱜ ᱡᱟᱭᱜᱟ ᱨᱮ ᱛᱟᱦᱮᱸ ᱠᱟᱛᱮ ᱪᱮᱫ ᱞᱮᱠᱟᱛᱮ ᱟᱠᱚᱣᱟᱜ ᱤᱠᱳᱱᱚᱢᱤ ᱟᱠᱚ ᱛᱮᱠᱚ ᱪᱟᱞᱟᱣ ᱫᱟᱲᱮ ᱠᱮᱭᱟ᱾ ᱱᱤᱭᱟᱹ ᱵᱟᱨᱭᱟ ᱡᱤᱱᱤᱥ ᱰᱤᱥᱠᱟᱥ ᱞᱟᱹᱜᱤᱫ ᱛᱮᱦᱮᱧ ᱱᱚᱰᱮ ᱵᱚ ᱫᱩᱲᱩᱵ ᱠᱟᱱᱟ᱾ ᱟᱨ ᱚᱱᱟ ᱞᱟᱹᱜᱤᱫ ᱯᱟᱹᱦᱤᱞ ᱨᱮ ᱤᱧ ᱱᱮᱣᱛᱟ ᱤᱫᱤᱭᱟ ᱰᱚᱠᱴᱚᱨ ᱰᱚᱢᱤᱱᱤᱠ ᱢᱟᱨᱰᱤ᱾ ᱫᱟᱭᱟ ᱠᱟᱛᱮ ᱟᱢ ᱥᱮᱫ ᱠᱷᱚᱱ ᱟᱢᱟᱜ ᱛᱮᱦᱮᱧ ᱨᱮᱭᱟᱜ ᱱᱚᱣᱟ ᱯᱟᱹᱦᱤᱞ ᱠᱤᱱᱳᱴ ᱮᱰᱨᱮᱥ ᱮᱢ ᱛᱟᱵᱚᱱ ᱢᱮ᱾ ᱟᱨ ᱵᱚ ᱠᱩᱨᱩᱢᱩᱴᱩᱭᱟ ᱡᱚᱛᱚ ᱥᱯᱤᱠᱟᱨᱥ ᱡᱮᱢᱚᱱ 10 ᱢᱤᱱᱤᱴ ᱵᱷᱤᱛᱨᱤ ᱛᱮ ᱟᱵᱚᱣᱟᱜ ᱜᱟᱞᱢᱟᱨᱟᱣ ᱠᱚᱵᱚᱱ ᱯᱩᱨᱟᱹᱣ ᱛᱟᱵᱚᱱ᱾ ᱤᱱᱟᱹ ᱠᱟᱛᱮ ᱟᱨ 10 ᱢᱤᱱᱤᱴ ᱫᱚ ᱡᱮᱢᱚᱱ ᱰᱤᱥᱠᱟᱥᱚᱱ ᱨᱮᱵᱚ ᱞᱟᱜᱟᱣ ᱫᱟᱲᱮᱭᱟᱜ ᱛᱟᱭᱚᱢ ᱛᱮ ᱡᱚᱛᱚ ᱦᱚᱲ ᱨᱚᱲ ᱵᱟᱲᱟ ᱠᱟᱛᱮ᱾ ᱰᱚᱠᱴᱚᱨ ᱰᱚᱢᱤᱱᱤᱠ ᱢᱟᱨᱰᱤ, ᱱᱤᱛᱚᱜ ᱟᱢᱟᱜ ᱥᱚᱢᱚᱭ ᱠᱟᱱᱟ, ᱢᱮᱱᱠᱷᱟᱱ ᱚᱱᱟ ᱞᱟᱦᱟᱨᱮ ᱚᱵᱷᱤᱥᱮᱠ ᱴᱩᱰᱩ ᱵᱟᱹᱵᱩ, ᱫᱟᱭᱟ ᱠᱟᱛᱮ ᱱᱚᱣᱟ ᱥᱠᱨᱤᱱ ᱯᱨᱮᱡᱮᱱᱴᱮᱥᱚᱱ ᱛᱷᱚᱲᱟᱢ ᱵᱚᱱᱫ ᱞᱮᱛᱟᱵᱚᱱ ᱠᱷᱟᱡ᱾ ᱤᱧ ᱵᱩᱡᱷᱟᱹᱣ ᱫᱟᱲᱮᱭᱟᱜ ᱠᱟᱱᱟ ᱵᱷᱩᱞ ᱛᱮ ᱱᱚᱣᱟ ᱚᱠᱟᱴᱟᱜ ᱪᱚᱢ ᱫᱟᱵᱟᱣ ᱠᱟᱫᱟ᱾ ᱦᱮᱸ, thank you, thank you, ᱟᱹᱰᱤ ᱡᱚᱦᱟᱨ᱾ ᱰᱚᱠᱴᱚᱨ ᱰᱚᱢᱤᱱᱤᱠ ᱢᱟᱨᱰᱤ ᱱᱤᱛᱚᱜ ᱟᱵᱚ ᱥᱟᱢᱟᱝ ᱨᱮ ᱱᱤᱭᱟᱹ ᱵᱟᱨᱭᱟ ᱴᱚᱯᱤᱠ ᱨᱮ ᱞᱟᱹᱭ ᱟᱵᱚᱱ ᱠᱟᱱᱟ᱾ ᱛᱚᱵᱮ ᱱᱚᱣᱟ ᱛᱮᱦᱮᱧᱟᱜ ᱚᱠᱟ ᱟᱠᱷᱲᱟ ᱟᱵᱚ ᱵᱚ ᱛᱚᱭᱱᱟᱛ ᱟᱠᱟᱫ ᱥᱮ ᱚᱠᱟ ᱟᱠᱷᱲᱟ ᱵᱚ ᱮᱦᱚᱵ ᱟᱠᱟᱫ, ᱢᱮᱛᱟᱜ ᱢᱮ ᱢᱟᱹᱡᱷᱤ ᱯᱟᱨᱜᱟᱱᱟ ᱵᱮᱵᱚᱥᱛᱷᱟ ᱠᱮᱴᱮᱡ ᱟᱨ ᱨᱳᱡᱽᱜᱟᱨ ᱨᱮᱭᱟᱜ ᱩᱯᱟᱹᱭ ᱠᱚ ᱥᱮᱸᱫᱽᱨᱟ᱾ ᱱᱚᱣᱟ ᱟᱠᱷᱲᱟ ᱨᱮ ᱚᱠᱚᱭ ᱠᱚ ᱢᱮᱱᱟᱜ ᱯᱮ, ᱡᱚᱛᱚ ᱠᱚᱜᱮ ᱤᱧ ᱥᱮᱡ ᱠᱷᱚᱡ ᱜᱩᱱ ᱢᱟᱱᱟᱣ ᱡᱚᱦᱟᱨ᱾ ᱟᱨ ᱥᱟᱶ ᱥᱟᱶᱛᱮ ᱟᱵᱚᱨᱮᱱ ᱵᱚᱭᱦᱟ ᱢᱤᱥᱨᱟ ᱠᱚ, ᱜᱚᱜᱚ ᱠᱚ, ᱵᱟᱵᱟ ᱠᱚ, ᱟᱨ ᱯᱮᱲᱟ ᱠᱚ ᱚᱠᱚᱭ ᱠᱚ ᱡᱷᱟᱹᱞ ᱠᱚᱨᱮ ᱢᱮᱱᱟᱜ ᱠᱚᱣᱟ ᱟᱨ ᱠᱚ ᱟᱸᱡᱚᱢᱮᱫ, ᱩᱱᱠᱩ ᱦᱚᱸ ᱱᱚᱣᱟ ᱟᱠᱷᱲᱟ ᱥᱮᱡ ᱠᱷᱚᱡ ᱜᱩᱱ ᱢᱟᱱᱟᱣ ᱡᱚᱦᱟᱨ ᱟᱨ ᱥᱟᱨᱦᱟᱣ᱾ ᱮᱛᱚᱦᱚᱵ ᱨᱮᱜᱮ ᱵᱚ ᱢᱮᱱ ᱠᱮᱭᱟ ᱡᱮ ᱱᱤᱛᱚᱜ ᱚᱠᱟ ᱟᱵᱚ ᱢᱮᱱᱟᱜ ᱵᱚᱱ, ᱱᱚᱣᱟ ᱫᱚ ᱚᱱᱮ ᱤᱱᱴᱨᱳᱰᱟᱠᱥᱚᱱ ᱥᱮ ᱮᱦᱚᱵ ᱨᱮ ᱨᱚᱲᱮᱱ ᱞᱮᱠᱟ ᱢᱤᱫᱴᱮᱡ ᱰᱟᱢᱟᱰᱳᱞ ᱦᱟᱞᱚᱛ ᱨᱮ ᱢᱮᱱᱟᱜ ᱵᱚᱱᱟ᱾ ᱟᱨ ᱱᱚᱣᱟ ᱠᱷᱟᱹᱞᱤ ᱟᱵᱚ ᱵᱷᱟᱨᱚᱛ ᱨᱮᱜᱮ ᱡᱮ ᱱᱚᱝᱠᱟ ᱰᱟᱢᱟᱰᱳᱞ ᱚᱵᱚᱥᱛᱷᱟ ᱦᱩᱭ ᱠᱟᱱ, ᱱᱚᱝᱠᱟ ᱫᱚ ᱵᱟᱝ, ᱜᱚᱴᱟ ᱫᱷᱟᱹᱨᱛᱤ ᱜᱮ ᱰᱟᱢᱟᱰᱳᱞ ᱟᱠᱟᱱ ᱛᱟᱵᱚᱱᱟ᱾ ᱟᱹᱰᱤ ᱵᱷᱟᱵᱽᱱᱟ ᱨᱮᱭᱟᱜ ᱠᱟᱛᱷᱟ᱾ ᱟᱨ ᱱᱚᱣᱟ ᱰᱟᱢᱟᱰᱳᱞ ᱚᱵᱚᱥᱛᱷᱟ ᱠᱷᱚᱡ ᱯᱟᱨᱚᱢ ᱠᱟᱛᱮ ᱥᱟᱹᱨᱤᱜᱮ ᱟᱵᱚᱣᱟᱜ ᱛᱟᱞᱟᱨᱮ ᱚᱠᱟᱴᱟᱜ ᱫᱩᱱᱤᱭᱟᱹ ᱛᱟᱦᱮᱸ ᱠᱟᱱ, ᱚᱠᱟᱴᱟᱜ ᱟᱨ ᱪᱮᱫ ᱞᱮᱠᱟ ᱟᱵᱚ ᱵᱚ ᱛᱟᱦᱮᱸ ᱠᱟᱱ, ᱚᱱᱟ ᱫᱚ ᱵᱮᱵᱚᱥᱛᱷᱟ ᱠᱚᱫᱚ ᱥᱟᱱᱟᱢ ᱯᱟᱥᱮᱡ ᱛᱷᱚᱲᱟ ᱵᱚᱦᱩᱛ ᱫᱚ ᱪᱮᱫ ᱟᱭᱢᱟ ᱜᱮ ᱵᱚᱫᱚᱞ ᱦᱤᱡᱩᱜᱼᱟ᱾ ᱟᱫᱚ ᱱᱤᱛᱚᱜ ᱟᱵᱚ ᱴᱷᱮᱡ ᱪᱩᱱᱚᱣᱛᱤ ᱦᱤᱡᱩᱜ ᱠᱟᱱᱟ, ᱱᱚᱜᱼᱚᱭ ᱡᱮ ᱦᱤᱡᱩᱜ ᱠᱟᱱ ᱫᱤᱱ ᱨᱮ ᱚᱠᱟ ᱞᱮᱠᱟᱛᱮ ᱟᱵᱚ ᱱᱚᱣᱟ ᱵᱚᱱᱚᱫᱚᱞ ᱟᱵᱚᱣᱟᱜ ᱥᱚᱢᱟᱡᱽ ᱨᱮ ᱟᱨ ᱟᱵᱚᱣᱟᱜ ᱨᱳᱡᱽᱜᱟᱨ ᱨᱮᱭᱟᱜ ᱩᱯᱟᱹᱭ ᱠᱚᱨᱮ ᱱᱚᱣᱟ ᱵᱚᱱᱚᱫᱚᱞ ᱨᱮ ᱪᱮᱫ ᱞᱮᱠᱟᱛᱮ ᱟᱵᱚ ᱟᱨᱦᱚᱸ ᱵᱚ, ᱟᱵᱚ ᱫᱚᱵᱟᱨᱟ ᱟᱨᱦᱚᱸ ᱢᱚᱡᱽ ᱟᱨ ᱱᱟᱯᱟᱭ ᱛᱮᱵᱚ ᱛᱟᱦᱮᱸ ᱫᱟᱲᱮᱭᱟᱜᱼᱟ, ᱚᱱᱟ ᱨᱮᱭᱟᱜ ᱟᱭ ᱩᱯᱟᱹᱭ ᱠᱚᱜᱮ ᱛᱮᱦᱮᱧ ᱫᱚᱵᱚ ᱥᱮᱸᱫᱽᱨᱟ ᱩᱰᱩᱠᱟ᱾ ᱮᱛᱚᱦᱚᱵ ᱨᱮᱜᱮ ᱤᱧ ᱫᱚᱧ ᱢᱮᱱ ᱠᱮᱭᱟ ᱤᱧ ᱥᱮᱫ ᱠᱷᱚᱡ ᱡᱮ ᱟᱵᱚ ᱢᱮᱛᱟᱜ ᱢᱮ ᱢᱟᱱᱣᱟ ᱠᱚᱫᱚ ᱡᱟᱦᱟᱸ ᱨᱮᱜᱮ ᱢᱮᱱᱟᱜ ᱠᱚ ᱢᱤᱫᱴᱮᱡ ᱥᱳᱥᱟᱞ ᱥᱤᱥᱴᱮᱢ ᱥᱮ ᱥᱚᱢᱟᱡᱽ ᱨᱮᱭᱟᱜ ᱵᱮᱵᱚᱥᱛᱷᱟ ᱨᱮᱠᱚ ᱛᱟᱦᱮᱱ ᱠᱟᱱᱟ᱾ ᱟᱨ ᱚᱱᱮ ᱚᱱᱟ ᱤᱭᱟᱹ ᱛᱮᱜᱮ ᱟᱵᱚᱣᱟᱜ ᱥᱚᱢᱟᱡᱽ ᱨᱮᱫᱚ ᱢᱮᱛᱟᱜ ᱢᱮ ᱦᱚᱲ ᱥᱚᱢᱟᱡᱽ ᱥᱮ ᱟᱵᱚᱣᱟᱜ ᱢᱟᱱᱣᱟ ᱥᱚᱢᱟᱡᱽ ᱫᱚ ᱮᱴᱟᱜ ᱡᱟᱱᱣᱟᱨ ᱠᱚ ᱠᱷᱚᱡ ᱫᱚ ᱯᱷᱟᱨᱟᱠ ᱜᱮᱭᱟ᱾ ᱢᱮᱛᱟᱜ ᱢᱮ ᱟᱵᱚᱣᱟᱜ ᱫᱚ ᱟᱯᱱᱟᱨᱟᱜ ᱥᱚᱢᱟᱡᱽ ᱢᱮᱱᱟᱜᱼᱟ᱾ ᱟᱫᱚ ᱱᱚᱰᱮ ᱱᱚᱣᱟ ᱛᱤᱧ ᱢᱮᱱ ᱠᱮᱭᱟ, ᱟᱵᱚᱣᱟᱜ ᱛᱚᱵᱮ ᱟᱵᱚ ᱦᱚᱲ ᱦᱚᱯᱚᱱ ᱠᱚᱣᱟᱜ ᱥᱚᱢᱟᱡᱽ ᱵᱮᱵᱚᱥᱛᱷᱟ ᱫᱚ ᱪᱮᱫ? ᱱᱚᱰᱮ ᱟᱹᱰᱤ ᱥᱟᱯᱷᱟ ᱛᱮ ᱡᱚᱛᱚ ᱦᱚᱲ ᱵᱚ ᱵᱟᱰᱟᱭ ᱜᱮᱭᱟ, ᱚᱠᱚᱭ ᱠᱚ ᱱᱚᱰᱮ ᱟᱠᱷᱲᱟ ᱨᱮ ᱢᱮᱱᱟᱜ ᱠᱚ ᱥᱮ ᱚᱠᱚᱭ ᱠᱚᱠᱚ ᱟᱸᱡᱚᱢᱮᱫ, ᱟᱵᱚ ᱡᱚᱛᱚ ᱦᱚᱲ ᱵᱚ ᱵᱟᱰᱟᱭ ᱜᱮᱭᱟ ᱟᱵᱚᱣᱟᱜ ᱦᱚᱲ ᱠᱚᱣᱟᱜ ᱛᱟᱦᱮᱱ ᱛᱟᱯᱟᱦᱮᱱ ᱨᱮᱭᱟᱜ ᱵᱮᱵᱚᱥᱛᱷᱟ ᱫᱚᱠᱚ ᱢᱮᱛᱟᱜ ᱠᱟᱱᱟ, ᱥᱮ ᱡᱚᱛᱚ ᱦᱚᱲ ᱵᱚ ᱵᱟᱰᱟᱭ ᱜᱮᱭᱟ, ᱢᱟᱹᱡᱷᱤ ᱯᱟᱨᱜᱟᱱᱟ ᱵᱮᱵᱚᱥᱛᱷᱟ᱾ ᱟᱨ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱦᱤᱥᱴᱨᱤ ᱥᱮ ᱱᱟᱜᱟᱢ ᱵᱚ ᱧᱮᱞ ᱞᱮᱠᱷᱟᱡ, ᱡᱚᱛᱚ ᱦᱚᱲ ᱵᱚ ᱵᱟᱰᱟᱭ ᱜᱮᱭᱟ ᱱᱚᱣᱟ ᱫᱚ ᱛᱤᱥ ᱠᱷᱚᱡ ᱮᱦᱚᱵ ᱟᱠᱟᱱᱟ᱾ ᱱᱚᱣᱟ ᱨᱮᱭᱟᱜ ᱮᱛᱚᱦᱚᱵ ᱫᱚ ᱟᱹᱰᱤ ᱜᱮ, ᱟᱹᱰᱤ ᱞᱟᱦᱟ, ᱢᱮᱛᱟᱜ ᱢᱮ ᱟᱹᱫ ᱠᱷᱚᱱ ᱦᱮᱡ ᱦᱤᱡᱩᱜ ᱠᱟᱱᱟ᱾ ᱟᱹᱫ ᱢᱟᱱᱮ ᱫᱚ ᱯᱷᱨᱚᱢ ᱴᱟᱭᱤᱢ ᱤᱢᱢᱮᱢᱳᱨᱤᱭᱟᱞ, ᱢᱟᱱᱮ ᱫᱚ ᱟᱵᱚ ᱦᱚᱸ ᱥᱮ ᱟᱵᱚᱨᱮᱱ ᱪᱟᱞᱟᱣ ᱞᱟᱦᱟ ᱛᱮᱠᱚ ᱪᱟᱞᱟᱣᱮᱱ ᱟᱵᱚᱨᱮᱱ ᱯᱩᱨᱠᱷᱟᱹ, ᱩᱱᱠᱩ ᱦᱚᱸ ᱵᱟᱠᱚ ᱵᱟᱰᱟᱭᱟ ᱛᱤᱥ ᱠᱷᱚᱡ ᱱᱚᱣᱟ ᱫᱚ ᱦᱤᱡᱩᱜ ᱠᱟᱱᱟ, ᱢᱮᱱᱠᱷᱟᱱ ᱱᱚᱣᱟ ᱫᱚ ᱦᱤᱡᱩᱜ ᱠᱟᱱᱟ ᱟᱨ ᱱᱤᱛ ᱦᱚᱸ ᱢᱮᱱᱟᱜᱼᱟ ᱟᱵᱚ ᱦᱚᱲ ᱦᱚᱯᱚᱱ ᱛᱟᱞᱟᱨᱮ ᱵᱩᱜᱤ ᱵᱟᱹᱲᱤᱡ᱾ ᱟᱨ ᱱᱚᱣᱟ ᱜᱮᱵᱚ ᱢᱮᱛᱟᱜ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ᱾ ᱦᱮᱸ, ᱱᱤᱛᱚᱜ ᱵᱚᱱ ᱧᱮᱞ ᱞᱮᱠᱷᱟᱡ ᱱᱚᱣᱟ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱫᱚ ᱤᱧ ᱫᱚᱧ ᱢᱮᱱ ᱠᱮᱭᱟ ᱟᱹᱰᱤ ᱢᱟᱨᱟᱝ ᱢᱤᱫᱴᱮᱡ ᱦᱳᱞᱤᱥᱴᱤᱠ ᱵᱮᱵᱚᱥᱛᱷᱟ ᱠᱟᱱᱟ᱾ ᱦᱳᱞᱤᱥᱴᱤᱠ ᱢᱮᱛᱟᱜ ᱢᱮ, ᱱᱚᱣᱟ ᱨᱮᱜᱮ ᱡᱚᱛᱚᱣᱟᱜ ᱠᱷᱟᱹᱲ ᱟᱠᱟᱱᱟ ᱥᱮ ᱱᱚᱣᱟ ᱨᱮᱜᱮ ᱡᱚᱛᱚᱣᱟᱜ ᱢᱮᱱᱟᱜᱼᱟ᱾ ᱢᱤᱫ ᱞᱮᱠᱟᱛᱮᱢ ᱢᱮᱱ ᱞᱮᱠᱷᱟᱡ, ᱱᱚᱣᱟ ᱫᱚ ᱢᱤᱫᱴᱮᱡ ᱵᱮᱵᱚᱥᱛᱷᱟ ᱠᱚᱨᱮᱱᱟᱜ ᱵᱮᱵᱚᱥᱛᱷᱟ ᱠᱟᱱᱟ᱾ ᱪᱮᱫ ᱞᱮᱠᱟ? 1 ᱱᱚᱢᱵᱚᱨ ᱡᱩᱫᱤ ᱵᱚ ᱦᱩᱫᱤᱥ ᱞᱮᱠᱷᱟᱡ, ᱱᱚᱣᱟ ᱨᱮ ᱢᱮᱱᱟᱜᱼᱟ ᱪᱟᱞᱟᱣ ᱵᱮᱱᱟᱣ ᱵᱮᱵᱚᱥᱛᱷᱟ, ᱢᱮᱛᱟᱜ ᱢᱮ ᱜᱚᱵᱷᱚᱨᱱᱮᱱᱥ ᱥᱤᱥᱴᱮᱢ ᱢᱮᱱᱟᱜᱼᱟ᱾ ᱫᱚᱥᱟᱨ ᱫᱚ ᱢᱮᱱᱟᱜᱼᱟ ᱡᱩᱰᱤᱥᱤᱭᱟᱨᱤ ᱥᱤᱥᱴᱮᱢ, ᱥᱮ ᱢᱮᱛᱟᱜ ᱢᱮ ᱵᱤᱪᱟᱹᱨ ᱟᱪᱟᱨ ᱥᱤᱥᱴᱮᱢ, ᱵᱤᱪᱟᱹᱨ ᱟᱪᱟᱨ ᱨᱮᱭᱟᱜ ᱵᱮᱵᱚᱥᱛᱷᱟ ᱦᱚᱸ ᱢᱮᱱᱟᱜᱼᱟ᱾ ᱛᱮᱥᱟᱨ ᱵᱚᱱ ᱧᱮᱞ ᱞᱮᱠᱷᱟᱡ ᱱᱚᱣᱟ ᱨᱮ ᱠᱟᱞᱪᱟᱨᱟᱞ ᱥᱤᱥᱴᱮᱢ, ᱥᱮ ᱢᱮᱛᱟᱜ ᱢᱮ ᱡᱚᱱᱚᱢ ᱠᱷᱚᱡ ᱢᱚᱨᱚᱱ ᱦᱟᱹᱵᱤᱡ ᱨᱮᱭᱟᱜ ᱨᱤᱛᱤ ᱟᱹᱨᱤᱪᱟᱹᱞᱤ, ᱱᱚᱣᱟ ᱡᱚᱛᱚ ᱢᱮᱱᱟᱜᱼᱟ᱾ ᱛᱚ ᱢᱟᱥᱮ ᱵᱚ ᱦᱩᱫᱤᱥ ᱢᱟ, ᱩᱱ ᱢᱟᱨᱟᱝ ᱥᱤᱥᱴᱮᱢ, ᱩᱱ ᱢᱟᱨᱟᱝ ᱵᱮᱵᱚᱥᱛᱷᱟ ᱟᱵᱚ ᱦᱚᱲ ᱦᱚᱯᱚᱱ ᱠᱚᱣᱟᱜ, ᱚᱠᱟᱴᱟᱜ ᱫᱚ ᱢᱟᱹᱡᱷᱤ ᱯᱟᱨᱜᱟᱱᱟ ᱵᱮᱵᱚᱥᱛᱷᱟ ᱵᱚ ᱢᱮᱛᱟᱜ ᱠᱟᱱᱟ᱾ ᱟᱨ ᱱᱚᱰᱮ ᱛᱷᱚᱲᱟ ᱜᱟᱱ ᱵᱚ ᱵᱟᱹᱲᱛᱤ ᱤᱫᱤ ᱞᱮᱠᱷᱟᱡ, ᱠᱟᱞᱪᱟᱨᱟᱞ ᱥᱤᱥᱴᱮᱢ ᱥᱮ ᱱᱚᱣᱟ ᱟᱹᱨᱤᱪᱟᱹᱞᱤ ᱨᱮᱜᱮ ᱢᱮᱱᱟᱜᱼᱟ, ᱡᱚᱛᱚᱣᱟᱜ ᱜᱮ ᱴᱮᱦᱟᱰ ᱟᱠᱟᱱᱟ ᱥᱮ ᱡᱚᱛᱚᱣᱟᱜ ᱜᱮ ᱢᱮᱱᱟᱜᱼᱟ ᱱᱚᱣᱟ ᱨᱮ᱾ ᱢᱮᱛᱟᱜ ᱢᱮ ᱟᱹᱨᱤᱪᱟᱹᱞᱤ ᱢᱮᱱᱟᱜᱼᱟ, ᱮᱱᱮᱡ ᱥᱮᱨᱮᱧ ᱢᱮᱱᱟᱜᱼᱟ, ᱯᱚᱨᱚᱵᱽ ᱯᱚᱨᱵᱟᱥ ᱠᱚ ᱢᱮᱱᱟᱜᱼᱟ, ᱟᱨ ᱦᱮᱸ, ᱥᱯᱤᱨᱤᱪᱩᱣᱟᱞᱤᱴᱤ, ᱢᱮᱛᱟᱜ ᱢᱮ ᱟᱯᱱᱟᱨᱟᱜ ᱪᱟᱸᱫᱚ ᱵᱟᱵᱟ ᱥᱟᱶᱛᱮ ᱡᱚᱱᱚᱲᱟᱣ ᱨᱮᱭᱟᱜ ᱦᱚᱨ ᱰᱟᱦᱟᱨ ᱥᱮ ᱩᱱᱤ ᱥᱟᱶᱛᱮ ᱟᱢᱟᱜ ᱪᱮᱫ ᱠᱟᱱᱟ ᱡᱚᱱᱚᱲᱟᱣ, ᱚᱱᱟ ᱨᱮᱭᱟᱜ ᱦᱚᱸ ᱢᱮᱱᱟᱜᱼᱟ᱾ ᱟᱫᱚ ᱱᱚᱜᱼᱚᱭ ᱟᱵᱚ ᱵᱚ ᱧᱮᱞ ᱞᱮᱠᱷᱟᱡ ᱢᱟᱹᱡᱷᱤ ᱯᱟᱨᱜᱟᱱᱟ ᱵᱮᱵᱚᱥᱛᱷᱟ ᱡᱮ ᱩᱱᱟᱹᱜ ᱜᱮ ᱢᱚᱡᱟ, ᱡᱮ ᱱᱟᱦᱟᱜ ᱡᱩᱜᱽ ᱨᱮ ᱧᱮᱞ ᱮᱫᱟ ᱵᱚ ᱪᱮᱫ ᱯᱚᱧᱪᱟᱭᱮᱛᱤ ᱨᱟᱡᱽ ᱥᱤᱥᱴᱮᱢ ᱟᱵᱚ ᱵᱷᱟᱨᱚᱛ ᱨᱮ ᱮᱦᱚᱵ ᱟᱠᱟᱱᱟ᱾ ᱯᱚᱧᱪᱟᱭᱮᱛᱤ ᱨᱟᱡᱽ ᱥᱤᱥᱴᱮᱢ ᱚᱠᱟᱴᱟᱜ ᱫᱚ ᱮᱦᱚᱵ ᱟᱠᱟᱱᱟ 1992 ᱨᱮ, 1992᱾ ᱟᱨ ᱚᱱᱟ ᱛᱟᱭᱚᱢ ᱥᱚᱝᱵᱤᱫᱷᱟᱱ ᱞᱮᱠᱟᱛᱮ ᱦᱮᱡ ᱮᱱᱟ ᱪᱮᱫ? ᱯᱮᱥᱟ 96 ᱮᱠᱴ, ᱢᱮᱛᱟᱜ ᱢᱮ Provisions of Panchayat Extended to the Scheduled Areas Act, ᱢᱮᱛᱟᱜ ᱢᱮ ᱯᱮᱥᱟ 96, ᱢᱮᱛᱟᱜ ᱢᱮ 1996 ᱠᱷᱚᱱ ᱱᱚᱣᱟ ᱠᱚ ᱞᱟᱹᱜᱩ ᱠᱮᱫᱟ᱾ ᱟᱨ ᱚᱱᱟ ᱟᱱᱰᱟᱨ ᱨᱮᱜᱮ ᱟᱨ ᱱᱚᱣᱟ ᱤᱭᱟᱹ ᱛᱮᱜᱮ ᱟᱵᱚᱣᱟᱜ traditional institutions of self governance, ᱢᱮᱛᱟᱜ ᱢᱮ ᱟᱵᱚᱣᱟᱜ ᱚᱠᱟ ᱠᱚ ᱦᱮᱡ ᱦᱤᱡᱩᱜ ᱠᱟᱱ ᱪᱟᱞᱟᱣ ᱵᱟᱱᱟᱣ ᱨᱮᱭᱟᱜ ᱵᱮᱵᱚᱥᱛᱷᱟ ᱫᱚ ᱥᱚᱝᱵᱤᱫᱷᱟᱱ ᱫᱚᱭ ᱟᱸᱜᱚᱪ ᱠᱮᱫᱟ, ᱢᱮᱛᱟᱜ ᱢᱮ ᱵᱷᱟᱨᱚᱛ ᱨᱮᱭᱟᱜ ᱥᱚᱝᱵᱤᱫᱷᱟᱱ ᱫᱚ ᱚᱱᱟ ᱫᱚᱭ ᱟᱸᱜᱚᱪ ᱠᱮᱫᱟ᱾ ᱟᱨ ᱱᱤᱛᱚᱜ ᱱᱚᱣᱟ ᱫᱚ ᱯᱷᱤᱯᱛᱷ ᱥᱤᱰᱩᱞ ᱮᱨᱤᱭᱟ ᱨᱮ ᱱᱚᱣᱟ ᱫᱚ ᱞᱟᱹᱜᱩ ᱜᱮᱭᱟ ᱠᱟᱹᱱᱩᱱᱟᱱ, ᱢᱮᱱᱠᱷᱟᱱ ᱮᱴᱟᱜ ᱴᱚᱴᱷᱟ ᱨᱮᱫᱚ ᱱᱤᱛ ᱦᱚᱸ ᱟᱭᱢᱟ ᱡᱟᱭᱜᱟ ᱨᱮᱫᱚ ᱚᱱᱠᱟ ᱞᱟᱲᱟᱣᱱᱟ ᱪᱟᱞᱟᱜ ᱠᱟᱱᱟ ᱡᱮ ᱱᱚᱣᱟ ᱦᱚᱸ ᱡᱮᱢᱚᱱᱮ ᱜᱚᱨᱢᱮᱱᱴ ᱫᱚ ᱡᱮᱢᱚᱱᱮ ᱟᱸᱜᱚᱪ ᱛᱟᱵᱚᱱ᱾ ᱱᱚᱣᱟ ᱪᱮᱛᱟᱱ ᱨᱮ ᱞᱟᱹᱭ ᱞᱮᱠᱷᱟᱡ ᱫᱚ ᱟᱹᱰᱤ ᱵᱷᱟᱵᱽᱱᱟ ᱨᱮᱭᱟᱜ ᱠᱟᱛᱷᱟ᱾ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱠᱚᱱᱥᱮᱯᱪᱩᱣᱟᱞᱤ ᱟᱨ ᱦᱩᱫᱤᱥ ᱵᱤᱪᱟᱹᱨ ᱛᱮᱢᱟ ᱢᱮᱱᱟᱜ ᱜᱮ, ᱢᱮᱱᱠᱷᱟᱱ ᱟᱭᱢᱟ ᱡᱟᱭᱜᱟ ᱨᱮ ᱱᱚᱣᱟ ᱫᱚ ᱵᱷᱟᱵᱽᱱᱟ ᱨᱮᱭᱟᱜ ᱠᱟᱛᱷᱟ, ᱰᱷᱤᱸᱜᱟᱹᱞ ᱥᱟᱸᱜᱟᱞ ᱪᱟᱵᱟᱣ ᱟᱠᱟᱱ ᱛᱟᱵᱚᱱᱟ᱾ ᱚᱠᱟ ᱨᱮᱪᱚ ᱢᱮᱱᱟᱜ, ᱚᱠᱟ ᱨᱮᱪᱚ ᱪᱮᱫ ᱞᱮᱠᱟ ᱪᱟᱞᱟᱜ ᱠᱟᱱ, ᱟᱹᱰᱤ ᱵᱷᱟᱵᱽᱱᱟ ᱨᱮᱭᱟᱜ ᱠᱟᱛᱷᱟ᱾ ᱟᱫᱚ ᱱᱚᱜᱼᱚᱭ ᱱᱤᱛᱚᱜ ᱯᱟᱥᱮᱡ ᱤᱧᱟᱹᱜ ᱦᱩᱫᱤᱥ ᱨᱮ ᱟᱨ ᱟᱯᱮ ᱠᱚᱦᱚᱸ ᱟᱭᱢᱟ ᱠᱚᱯᱮ ᱡᱚᱛᱚ ᱦᱚᱲ ᱜᱮᱯᱮ ᱦᱩᱫᱤᱥ ᱮᱫᱟ ᱡᱮ ᱥᱟᱹᱨᱤᱜᱮ ᱚᱠᱛᱮ ᱦᱮᱡ ᱟᱠᱟᱱᱟ ᱡᱮ ᱱᱚᱣᱟ ᱫᱚ ᱟᱨᱦᱚᱸ ᱵᱚ ᱦᱩᱫᱤᱥ ᱨᱩᱣᱟᱹᱲᱟᱜᱼᱟ ᱟᱨ ᱱᱚᱣᱟ ᱠᱮᱴᱮᱡ ᱨᱮᱭᱟᱜ ᱵᱚ ᱮᱦᱚᱵᱟ᱾ ᱟᱨ ᱱᱚᱣᱟ ᱫᱤᱥᱟᱹ ᱨᱮ, ᱱᱚᱣᱟ ᱠᱮᱴᱮᱡ ᱨᱮᱭᱟᱜ ᱦᱚᱨᱟ ᱨᱮ ᱱᱟᱥᱮᱭᱟᱜ ᱱᱚᱰᱮ ᱞᱟᱹᱭ ᱠᱟᱜ ᱥᱟᱱᱟᱭᱤᱫᱤᱧᱟ ᱡᱮ ᱜᱚᱴᱟ ᱵᱷᱟᱨᱚᱛ ᱥᱟᱱᱛᱟᱞ ᱵᱷᱟᱹᱞᱟᱹᱭ ᱟᱨ ᱞᱮᱠᱪᱟᱨ ᱵᱟᱹᱭᱥᱤ, ᱢᱮᱛᱟᱜ ᱢᱮ All India Santal Welfare and Cultural Society ᱫᱚ 75 ᱜᱚᱴᱮᱡ ᱟᱛᱳ ᱨᱮ, ᱚᱠᱟ ᱫᱚ ᱡᱷᱟᱲᱠᱷᱚᱸᱰ ᱨᱮ ᱟᱨ ᱵᱟᱝᱜᱟᱞ ᱨᱮ, ᱟᱥᱚᱠᱟᱭᱛᱮ ᱡᱷᱟᱲᱠᱷᱚᱸᱰ ᱨᱮᱜᱮ, PAR on ASR, ᱢᱮᱛᱟᱜ ᱢᱮ ᱯᱚᱧᱪᱟᱭᱮᱛᱤ Participatory Action Research on Adivasi Self Rule ᱪᱮᱛᱟᱱ ᱨᱮ ᱜᱚᱵᱮᱥᱚᱱᱟ ᱥᱮ ᱢᱤᱫᱴᱮᱱ ᱨᱤᱥᱟᱨᱪ, ᱟᱹᱰᱤ ᱜᱮ ᱤᱱᱳᱵᱷᱮᱴᱤᱵᱷ ᱢᱤᱫᱴᱮᱱ ᱨᱤᱥᱟᱨᱪ ᱮ ᱠᱚᱨᱟᱣ ᱞᱮᱫᱼᱟ᱾ ᱟᱨ ᱚᱱᱟ ᱨᱤᱥᱟᱨᱪ ᱨᱮᱭᱟᱜ ᱫᱷᱟᱨᱟᱛᱮ ᱚᱱᱟ ᱴᱮᱠᱱᱳᱞᱚᱡᱤ ᱫᱚ ᱩᱱᱤ ᱴᱷᱮᱱ ᱢᱮᱱᱟᱜᱼᱟ, ᱚᱠᱟᱴᱟᱜ ᱛᱮ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱨᱦᱚᱸ ᱵᱚ ᱠᱮᱴᱮᱡ ᱨᱩᱣᱟᱹᱲ ᱫᱟᱲᱮᱭᱟᱜᱼᱟ᱾ ᱟᱫᱚ ᱱᱚᱜᱼᱚᱭ ᱱᱤᱱᱟᱹᱜ ᱜᱟᱱ ᱜᱮ, ᱱᱚᱣᱟ ᱠᱚ ᱫᱮ ᱟᱯᱮ ᱡᱚᱛᱚ ᱦᱚᱲ ᱵᱚ ᱦᱩᱫᱤᱥ ᱢᱟ, ᱟᱨ ᱦᱩᱫᱤᱥ ᱠᱟᱛᱮ ᱱᱚᱣᱟ ᱪᱮᱫ ᱞᱮᱠᱟᱛᱮ ᱵᱚ ᱞᱟᱜᱟ ᱞᱟᱦᱟ ᱫᱟᱲᱮᱭᱟᱜᱼᱟ, ᱚᱱᱟ ᱞᱟᱹᱜᱤᱫ ᱵᱚ ᱠᱩᱨᱩᱢᱩᱴᱩᱭ ᱛᱟᱵᱚᱱ ᱢᱟ᱾ ᱫᱚᱥᱟᱨ ᱯᱟᱦᱴᱟ, ᱤᱧ ᱫᱚᱧ ᱢᱮᱱ ᱠᱮᱭᱟ, ᱱᱤᱛᱚᱜ ᱨᱟᱡᱽ ᱨᱳᱡᱽᱜᱟᱨ ᱨᱮᱭᱟᱜ ᱩᱯᱟᱹᱭ ᱠᱚ ᱥᱮᱸᱫᱽᱨᱟ, ᱱᱚᱣᱟᱴᱟᱜ ᱱᱤᱛᱚᱜ ᱥᱟᱹᱨᱤᱜᱮ ᱚᱱᱮ ᱵᱚ ᱢᱮᱱ ᱞᱮᱠᱷᱟᱡ ᱰᱟᱢᱟᱰᱳᱞ ᱚᱵᱚᱥᱛᱷᱟ ᱠᱷᱚᱡ ᱥᱮ ᱯᱳᱥᱴ ᱠᱳᱵᱷᱤᱰ-19 ᱢᱮᱛᱟᱜ ᱢᱮ, ᱱᱚᱜᱼᱚᱭ ᱡᱮ ᱢᱤᱫᱴᱮᱡ ᱠᱳᱵᱷᱤᱰ ᱵᱷᱟᱭᱨᱟᱥ ᱤᱭᱟᱹᱛᱮ ᱚᱠᱟ ᱞᱮᱠᱟ ᱫᱩᱱᱤᱭᱟᱹ ᱰᱟᱢᱟᱰᱳᱞ ᱟᱠᱟᱱ, ᱱᱚᱣᱟ ᱛᱟᱭᱚᱢ ᱱᱚᱜᱼᱚᱭ ᱡᱮ ᱟᱵᱚᱨᱮᱱ ᱵᱚᱭᱦᱟ ᱢᱤᱥᱨᱟ ᱠᱚ, ᱯᱮᱲᱟ ᱠᱚ ᱥᱮ ᱡᱚᱛᱚ ᱜᱮ ᱦᱟᱱᱛᱮ ᱱᱟᱛᱮ ᱠᱚ ᱯᱷᱟᱥᱟᱣ ᱵᱟᱲᱟᱣ ᱟᱠᱟᱱ, ᱟᱨ ᱱᱤᱛᱚᱜ ᱜᱟᱫᱮᱞ ᱜᱟᱫᱮᱞ ᱠᱚ ᱨᱩᱣᱟᱹᱲ ᱦᱤᱡᱩᱜ ᱠᱟᱱ, ᱦᱮᱡ ᱠᱟᱛᱮ ᱛᱚᱵᱮ ᱪᱮᱫ ᱦᱩᱭᱩᱜᱼᱟ ᱡᱚᱢ ᱧᱩ ᱨᱮᱭᱟᱜ ᱵᱮᱵᱚᱥᱛᱷᱟ, ᱪᱮᱫ ᱦᱩᱭᱩᱜᱼᱟ ᱨᱳᱡᱽᱜᱟᱨ ᱨᱮᱭᱟᱜ ᱵᱮᱵᱚᱥᱛᱷᱟ, ᱱᱚᱣᱟ ᱫᱚ ᱟᱵᱚ ᱡᱚᱛᱚ ᱦᱚᱲ ᱠᱚ ᱟᱹᱰᱤ ᱜᱮ ᱵᱷᱤᱛᱨᱤ ᱢᱚᱱᱮᱛᱮ ᱟᱨ ᱨᱤᱠᱤᱲ ᱢᱚᱱᱛᱮ ᱦᱩᱫᱤᱥ ᱨᱮᱭᱟᱜ ᱠᱟᱛᱷᱟ ᱠᱟᱱ ᱜᱮᱭᱟ᱾ ᱱᱚᱣᱟ ᱨᱮ ᱤᱧ ᱫᱚ ᱥᱟᱯᱷᱟ ᱛᱤᱧ ᱢᱮᱱ ᱠᱮᱭᱟ ᱡᱮ ᱟᱵᱚᱣᱟᱜ ᱤᱠᱳᱱᱚᱢᱤ ᱥᱮ ᱞᱟᱭᱤᱵᱷᱞᱤᱦᱩᱰ ᱥᱮ ᱟᱹᱥᱩᱞᱚᱜ ᱨᱮᱭᱟᱜ ᱟᱣᱛᱟᱱ ᱵᱚ ᱦᱩᱫᱤᱥ ᱞᱮᱠᱷᱟᱡ, ᱡᱚᱛᱚ ᱠᱷᱚᱡ ᱞᱟᱦᱟ ᱨᱮ ᱦᱤᱡᱩᱜ ᱠᱟᱱᱟ ᱟᱵᱚᱣᱟᱜ ᱡᱩᱢᱤ ᱡᱚᱢᱟ᱾ ᱟᱵᱚ ᱦᱚᱲ ᱦᱚᱯᱚᱱ ᱫᱚ ᱡᱟᱦᱟᱸ ᱨᱮᱜᱮ ᱢᱮᱱᱟᱜ ᱵᱚ, ᱱᱤᱛ ᱦᱟᱹᱵᱤᱡ ᱟᱵᱚᱣᱟᱜ ᱛᱤᱨᱮ ᱡᱩᱢᱤ ᱫᱚ ᱢᱮᱱᱟᱜ ᱜᱮᱭᱟ᱾ ᱟᱨ ᱡᱩᱢᱤ ᱢᱮᱱᱟᱜ ᱠᱷᱟᱡ ᱪᱟᱥᱵᱟᱥ ᱨᱮᱭᱟᱜ ᱥᱟᱣᱟᱞ ᱦᱤᱡᱩᱜ ᱠᱟᱱᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ, ᱟᱵᱚ ᱫᱚ ᱪᱟᱥᱵᱟᱥ ᱱᱤᱛ ᱦᱚᱸ ᱢᱟᱨᱮ ᱰᱟᱦᱟᱨ ᱞᱮᱠᱟ ᱛᱮᱜᱮ ᱵᱚ ᱪᱟᱥᱵᱟᱥ ᱮᱫᱟ᱾ ᱢᱮᱛᱟᱜ ᱢᱮ, ᱱᱟᱦᱮᱞ ᱛᱮᱜᱮ᱾ ᱱᱟᱣᱟᱱᱟᱜ ᱚᱠᱟᱴᱟᱜ ᱠᱟᱹᱨᱤᱜᱚᱞ ᱠᱚ, ᱱᱟᱣᱟᱱᱟᱜ ᱴᱮᱠᱱᱳᱞᱚᱡᱤ ᱫᱚ ᱱᱤᱛ ᱦᱚᱸ ᱯᱟᱥᱮᱡ ᱟᱹᱰᱤ ᱠᱚᱢ ᱡᱟᱭᱜᱟ ᱨᱮᱜᱮ ᱵᱚ ᱟᱯᱱᱟᱨ ᱟᱠᱟᱫᱟ᱾ ᱚᱱᱟᱛᱮ ᱯᱟᱥᱮᱡ ᱤᱧᱟᱹᱜ ᱦᱩᱫᱤᱥ ᱨᱮ ᱱᱚᱣᱟ ᱫᱚ ᱟᱹᱰᱤ ᱜᱮ ᱥᱟᱯᱷᱟ ᱜᱮᱭᱟ ᱡᱮ ᱱᱟᱣᱟ ᱪᱟᱥᱵᱟᱥ ᱨᱮᱭᱟᱜ ᱵᱮᱵᱚᱥᱛᱷᱟ ᱡᱮᱢᱚᱱ ᱵᱚ ᱟᱯᱱᱟᱨ ᱡᱚᱝ᱾ ᱫᱚᱥᱟᱨ ᱞᱮᱠᱟᱛᱮ ᱨᱳᱡᱽᱜᱟᱨ ᱨᱮᱭᱟᱜ ᱟᱭ ᱩᱯᱟᱹᱭ ᱠᱚ ᱥᱮᱸᱫᱽᱨᱟ ᱨᱮᱭᱟᱜ ᱛᱟᱹᱨᱤ ᱨᱮ ᱤᱧ ᱫᱚᱧ ᱢᱮᱱ ᱠᱮᱭᱟ ᱡᱮ ᱮᱱᱤᱢᱮᱞ ᱦᱟᱥᱵᱮᱱᱰᱨᱤ ᱥᱮ ᱢᱟᱞ ᱡᱟᱞ ᱟᱹᱥᱩᱞ ᱠᱚ᱾ ᱟᱨ ᱱᱚᱰᱮ ᱦᱚᱸ ᱟᱵᱚᱣᱟᱜ ᱱᱚᱣᱟ ᱢᱟᱞ ᱡᱟᱞ ᱟᱹᱥᱩᱞ ᱠᱚ ᱨᱮᱭᱟᱜ ᱦᱚᱨᱟ ᱨᱮᱦᱚᱸᱧ ᱢᱮᱱ ᱠᱮᱭᱟ ᱡᱮ ᱟᱵᱚ ᱫᱚ ᱡᱮᱢᱚᱱ ᱵᱚ ᱮᱰᱚᱯᱴ ᱥᱟᱭᱮᱱᱴᱤᱯᱷᱤᱠ ᱛᱟᱹᱨᱤᱠᱟ, ᱢᱮᱛᱟᱜ ᱢᱮ ᱵᱳᱭᱜᱟᱱᱤᱠ ᱛᱟᱹᱨᱤᱠᱟᱛᱮ ᱡᱮᱢᱚᱱ ᱩᱱᱠᱩ ᱦᱚᱸ ᱟᱹᱥᱩᱞ ᱠᱚ ᱨᱮᱭᱟᱜ ᱤᱭᱟᱹ ᱵᱚ ᱥᱮᱸᱫᱽᱨᱟ ᱩᱰᱩᱠ᱾ ᱱᱚᱣᱟ ᱛᱟᱹᱨᱤ ᱨᱮᱧ ᱢᱮᱱ ᱠᱮᱭᱟ ᱟᱨᱦᱚᱸ ᱟᱭ ᱩᱯᱟᱹᱭ ᱠᱚᱨᱮ ᱚᱠᱟᱴᱟᱜ ᱫᱚ ᱢᱮᱱᱟᱜᱼᱟ ᱟᱨ ᱵᱚ ᱦᱩᱫᱤᱥ ᱞᱮᱠᱷᱟᱡ ᱢᱚᱡᱽ ᱠᱚᱜᱼᱟ, ᱢᱮᱛᱟᱜ ᱢᱮ ᱵᱟᱹᱱᱤᱡᱽ ᱵᱮᱯᱟᱨ᱾ ᱥᱟᱹᱨᱤᱜᱮ ᱟᱵᱚ ᱦᱚᱲ ᱦᱚᱯᱚᱱ ᱫᱚ ᱱᱚᱣᱟ ᱨᱮᱫᱚ ᱟᱹᱰᱤ ᱵᱚ ᱠᱟᱹᱪᱤ ᱠᱚᱢ ᱜᱮᱭᱟ᱾ ᱟᱨ ᱱᱚᱣᱟ ᱨᱮᱱᱟᱜ ᱵᱟᱹᱱᱤᱡᱽ ᱵᱮᱯᱟᱨ ᱨᱮᱭᱟᱜ ᱛᱟᱨ ᱜᱷᱟᱨ ᱫᱚ ᱯᱟᱥᱮᱡ ᱵᱟᱵᱚ ᱵᱟᱰᱟᱭᱟ ᱟᱨ ᱯᱟᱥᱮᱡ ᱢᱟᱭᱟᱢ ᱨᱮᱜᱮ ᱵᱟᱹᱱᱩᱜ ᱛᱟᱵᱚᱱᱟ᱾ ᱢᱮᱱᱠᱷᱟᱱ ᱚᱠᱛᱮ ᱞᱮᱠᱟᱛᱮ, ᱤᱧ ᱫᱚᱧ ᱦᱩᱫᱤᱥ ᱠᱮᱭᱟ, ᱚᱠᱛᱮ ᱞᱮᱠᱟᱛᱮ ᱱᱚᱣᱟ ᱠᱚᱦᱚᱸ ᱞᱟᱲᱪᱟᱲ ᱞᱮᱠᱷᱟᱡ ᱯᱟᱥᱮᱡ, ᱟᱨ ᱱᱚᱣᱟ ᱨᱮᱭᱟᱜ ᱴᱮᱠᱱᱳᱞᱚᱡᱤ ᱦᱚᱸ ᱵᱟᱰᱟᱭ ᱞᱮᱠᱷᱟᱡ ᱫᱚ ᱯᱟᱥᱮᱡ ᱟᱹᱰᱤ ᱢᱚᱡᱽ ᱠᱚᱜᱼᱟ᱾ ᱟᱫᱚ ᱤᱧ ᱥᱮᱫ ᱠᱷᱚᱡ ᱟᱹᱰᱤ ᱠᱷᱟᱴᱚ ᱛᱮ ᱱᱚᱜᱼᱚᱭ ᱱᱚᱣᱟ ᱠᱚ ᱟᱵᱚ ᱟᱨᱦᱚᱸ ᱚᱠᱚᱭ ᱠᱚ ᱱᱚᱣᱟ ᱨᱮ ᱜᱟᱞᱢᱟᱨᱟᱣ ᱞᱟᱹᱜᱤᱫ ᱢᱮᱱᱟᱜ ᱵᱚᱱᱟ, ᱩᱱᱠᱩ ᱴᱷᱮᱡ ᱱᱮᱦᱚᱨᱤᱧ ᱫᱚᱦᱚᱭᱮᱫᱟ, ᱱᱚᱣᱟ ᱠᱚ ᱟᱨᱦᱚᱸ ᱜᱟᱹᱦᱤᱨ ᱛᱮᱵᱚ ᱜᱟᱞᱢᱟᱨᱟᱣ ᱢᱟ᱾ ᱟᱨ ᱜᱟᱹᱦᱤᱨ ᱛᱮ ᱜᱟᱞᱢᱟᱨᱟᱣ ᱠᱟᱛᱮ ᱟᱵᱚ ᱵᱚ ᱵᱩᱡᱷᱟᱹᱣ ᱢᱟ ᱡᱮ ᱥᱟᱹᱨᱤᱜᱮ ᱱᱚᱜᱼᱚᱭ ᱱᱤᱛᱚᱜᱟᱜ ᱚᱠᱟᱴᱟᱜ ᱟᱵᱚ ᱥᱟᱢᱟᱝ ᱨᱮ ᱚᱠᱟᱴᱟᱜ ᱪᱮᱞᱮᱧᱡᱽ ᱦᱮᱡ ᱮᱱᱟ, ᱚᱱᱟ ᱪᱮᱞᱮᱧᱡᱽ ᱫᱚ ᱪᱮᱫ ᱞᱮᱠᱟ ᱛᱮᱵᱚ ᱧᱮᱞ ᱡᱩᱛ ᱠᱮᱭᱟ᱾ ᱟᱨ ᱥᱟᱹᱨᱤᱜᱮ ᱟᱵᱚ ᱵᱟᱵᱚ ᱦᱩᱫᱤᱥ ᱠᱷᱟᱡ ᱚᱠᱚᱭ ᱦᱩᱫᱤᱥᱟ? ᱫᱟᱭᱟ ᱜᱮ ᱟᱵᱚᱨᱮᱱ ᱵᱚᱭᱦᱟ ᱢᱤᱥᱨᱟ ᱠᱚ, ᱚᱠᱚᱭ ᱫᱚ ᱱᱤᱛᱚᱜ ᱠᱚ ᱯᱷᱟᱸᱥᱟᱣ ᱟᱠᱟᱱ, ᱨᱩᱣᱟᱹᱲ ᱦᱤᱡᱩᱜ ᱠᱟᱱ ᱠᱚ, ᱩᱱᱠᱩ ᱞᱟᱹᱜᱤᱫ ᱫᱚ ᱯᱟᱥᱮᱡ ᱚᱱᱠᱟᱱᱟᱜ ᱦᱩᱫᱤᱥ ᱨᱮᱭᱟᱜ ᱥᱚᱢᱚᱭ ᱦᱚᱸ ᱵᱟᱹᱱᱩᱜᱼᱟ, ᱚᱱᱠᱟᱱᱟᱜ ᱦᱩᱫᱤᱥ ᱨᱮᱭᱟᱜ ᱫᱟᱲᱮ ᱦᱚᱸ ᱵᱟᱹᱱᱩᱜᱼᱟ᱾ ᱚᱱᱟᱛᱮ ᱤᱧᱟᱹᱜ ᱦᱩᱫᱤᱥ ᱨᱮ ᱱᱚᱜᱼᱚᱭ ᱚᱠᱟᱴᱟᱜ ᱵᱚ ᱚᱨᱟᱢ ᱟᱠᱟᱫ ᱱᱚᱣᱟ ᱟᱠᱷᱲᱟ ᱠᱷᱚᱱ ᱡᱩᱫᱤ ᱱᱚᱝᱠᱟᱱᱟᱜ ᱦᱩᱫᱤᱥ ᱵᱤᱪᱟᱹᱨ ᱩᱰᱩᱠ ᱠᱟᱛᱮ ᱟᱵᱚᱨᱮᱱ ᱥᱚᱨᱠᱟᱨ ᱴᱷᱮᱡ ᱟᱨ ᱚᱠᱚᱭ ᱠᱚ ᱢᱮᱱᱟᱜ ᱠᱚᱣᱟ ᱩᱱᱠᱩ ᱴᱷᱮᱡ ᱵᱚ ᱡᱟᱹᱦᱤᱨ ᱞᱮᱠᱷᱟᱡ, ᱮᱢ ᱞᱮᱠᱷᱟᱡ, ᱯᱟᱥᱮᱡ ᱟᱹᱰᱤ ᱯᱷᱟᱭᱫᱟᱣᱟᱱᱟᱜ ᱜᱮ ᱦᱩᱭ ᱠᱚᱜᱼᱟ᱾ ᱢᱟ ᱟᱫᱚ ᱱᱤᱭᱟᱹ ᱢᱮᱱ ᱠᱟᱛᱮ ᱜᱮ ᱤᱧᱟᱹᱜ ᱱᱚᱣᱟ ᱠᱷᱟᱴᱚ ᱜᱟᱞᱢᱟᱨᱟᱣ ᱫᱚᱧ ᱢᱩᱪᱟᱹᱫ ᱠᱮᱫᱟ᱾ ᱢᱟ ᱟᱫᱚ ᱞᱟᱦᱟ ᱥᱮᱫ ᱵᱚ ᱞᱟᱜᱟ ᱞᱮᱱ᱾ ᱟᱹᱰᱤ ᱡᱚᱦᱟᱨ ᱰᱚᱠᱴᱚᱨ ᱥᱟᱦᱮᱵᱽ, ᱱᱚᱣᱟ ᱛᱮᱦᱮᱧᱟᱜ ᱱᱚᱣᱟ ᱠᱤᱱᱳᱴ ᱮᱰᱨᱮᱥ ᱞᱮᱠᱟᱛᱮ 12 ᱢᱤᱱᱤᱴ, 12-13 ᱢᱤᱱᱤᱴ ᱛᱮ ᱟᱭᱢᱟᱢ ᱠᱟᱵᱷᱟᱨ ᱠᱮᱫ ᱛᱟᱵᱚᱱᱟ᱾ ᱟᱨ ᱱᱚᱣᱟ ᱵᱩᱡᱷᱟᱹᱣ ᱮᱱᱟ ᱡᱮ ᱟᱵᱚ ᱴᱷᱮᱡ ᱫᱚ ᱱᱚᱣᱟ ᱮᱠᱥᱯᱤᱨᱤᱭᱮᱱᱥ ᱢᱮᱱᱟᱜᱼᱟ ᱟᱵᱚᱨᱮᱱ ᱦᱚᱲ ᱠᱚ ᱛᱟᱞᱟᱨᱮ ᱠᱟᱹᱢᱤ ᱞᱟᱹᱜᱤᱫ, ᱟᱨ ᱟᱭᱢᱟ ᱵᱚᱪᱷᱚᱨ ᱨᱮ ᱮᱠᱥᱯᱤᱨᱤᱭᱮᱱᱥ ᱢᱮᱱᱟᱜ ᱛᱟᱵᱚᱱᱟ᱾ ᱟᱨ ᱚᱱᱟ ᱡᱮᱢᱚᱱ ᱞᱟᱲᱪᱟᱲ ᱨᱮᱵᱚ ᱞᱟᱜᱟᱣ, ᱟᱨ ᱟᱵᱚᱣᱟᱜ ᱚᱠᱟᱴᱟᱜ ᱞᱟᱹᱴᱩ ᱥᱴᱨᱮᱱᱛᱷ ᱠᱟᱱ ᱟᱵᱚᱣᱟᱜ ᱥᱮᱞᱯᱷ ᱜᱚᱵᱷᱟᱨᱱᱮᱱᱥ ᱥᱤᱥᱴᱮᱢ, ᱢᱮᱛᱟᱜ ᱢᱮ ᱢᱟᱹᱡᱷᱤ ᱯᱟᱨᱜᱟᱱᱟ ᱵᱮᱵᱚᱥᱛᱷᱟ, ᱟᱨ ᱱᱚᱣᱟ ᱨᱮ ᱴᱮᱦᱟᱰᱚᱜ ᱫᱚ ᱟᱹᱰᱤ ᱵᱷᱚᱨᱥᱟᱣᱟᱱᱟᱜ ᱜᱮ ᱵᱩᱡᱷᱟᱹᱜ ᱠᱟᱱᱟ᱾ ᱟᱨ ᱟᱛᱳ ᱨᱮᱱ ᱦᱚᱲ ᱞᱟᱹᱜᱤᱫ ᱵᱤᱥᱮᱥ ᱠᱟᱨ ᱫᱚ ᱟᱹᱰᱤ ᱯᱚᱦᱨᱟᱣᱟᱱᱟᱜ ᱠᱟᱱ ᱜᱮᱭᱟ᱾ ᱟᱨ ᱨᱩᱨᱟᱞ ᱤᱠᱳᱱᱚᱢᱤ ᱨᱮᱦᱚᱸ ᱛᱷᱚᱲᱟᱢ ᱴᱟᱪ ᱠᱮᱫᱟ ᱡᱮ ᱱᱤᱛᱚᱜ ᱚᱠᱚᱭ ᱠᱚᱠᱚ ᱦᱮᱡ ᱨᱩᱣᱟᱹᱲᱚᱜ ᱠᱟᱱ ᱩᱱᱠᱩ ᱵᱟᱠᱷᱨᱟ ᱟᱭᱢᱟ ᱞᱮᱠᱟᱱ ᱦᱚᱲ ᱢᱮᱱᱟᱜ ᱵᱚᱱᱟ, ᱟᱭᱢᱟ ᱞᱮᱠᱟ ᱛᱮᱵᱚᱱ ᱦᱩᱫᱤᱥᱟ, ᱟᱨ ᱚᱱᱟ ᱞᱟᱹᱜᱤᱫ ᱚᱯᱥᱚᱨ ᱟᱵᱚ ᱴᱷᱮᱱ ᱢᱮᱱᱟᱜᱼᱟ᱾ ᱟᱫᱚ ᱟᱹᱰᱤ ᱡᱚᱦᱟᱨ ᱰᱚᱠᱴᱚᱨ ᱥᱟᱦᱮᱵᱽ, ᱱᱚᱣᱟ ᱟᱢᱟᱜ ᱠᱷᱟᱴᱚ ᱜᱟᱞᱢᱟᱨᱟᱣ ᱞᱟᱹᱜᱤᱫ ᱟᱹᱰᱤ ᱥᱚᱢᱚᱭ ᱨᱮᱢ ᱢᱩᱪᱟᱹᱫ ᱠᱮᱫ ᱛᱟᱵᱚᱱ ᱛᱮ ᱟᱹᱰᱤ ᱡᱚᱦᱟᱨ᱾ ᱟᱨ ᱱᱤᱛᱤᱧ ᱱᱮᱦᱚᱨ ᱤᱫᱤ ᱠᱟᱱᱟ ᱯᱚᱥᱪᱤᱢ ᱵᱟᱝᱜᱟᱞ ᱠᱷᱚᱱ ᱢᱚᱱᱳᱨᱚᱧᱡᱚᱱ ᱥᱚᱨᱮᱱ ᱫᱟ᱾ ᱱᱩᱭ ᱫᱚ ᱟᱭᱥᱚᱠᱥ ᱨᱮᱱ ᱣᱮᱥᱴ ᱵᱮᱝᱜᱚᱞ ᱤᱭᱩᱱᱤᱴ ᱨᱮ ᱟᱹᱰᱤ ᱞᱟᱦᱟ ᱠᱷᱚᱡ ᱜᱮ ᱮᱦᱚᱵ ᱞᱮᱫᱟᱭ, ᱟᱨ ᱮᱡ ᱮᱱ ᱤᱱᱰᱤᱯᱮᱱᱰᱮᱱᱴ ᱤᱭᱩᱱᱤᱴ ᱟᱭᱥᱚᱠᱥ ᱟᱹᱰᱤ ᱟᱸᱴ ᱠᱚ ᱠᱟᱹᱢᱤ ᱟᱠᱟᱫᱟ᱾ ᱟᱠᱚᱣᱟᱜ ᱮᱠᱥᱯᱤᱨᱤᱭᱮᱱᱥ ᱟᱨ ᱟᱹᱰᱤ ᱰᱷᱮᱨ ᱢᱮᱱᱟᱜᱼᱟ ᱱᱚᱣᱟ ᱥᱮᱠᱥᱚᱱ ᱨᱮ᱾ ᱟᱨ ᱛᱮᱦᱮᱧᱟᱜ ᱫᱚᱥᱟᱨ ᱞᱮᱠᱟᱛᱮ ᱟᱵᱚᱨᱮᱱ ᱥᱟᱱᱛᱟᱲ ᱦᱚᱯᱚᱱ ᱠᱚ ᱥᱮ ᱟᱹᱫᱤᱵᱟᱹᱥᱤ ᱦᱚᱯᱚᱱ ᱠᱚ ᱚᱠᱟ ᱞᱮᱠᱟ ᱛᱮ ᱯᱚᱨᱦᱚᱣᱟᱱᱟᱜ ᱦᱩᱭ ᱫᱟᱲᱮ ᱠᱚᱜᱼᱟ, ᱦᱮᱡ ᱨᱩᱣᱟᱹᱲᱚᱜ ᱠᱟᱱ ᱠᱚ ᱩᱱᱠᱩ ᱦᱚᱲ ᱥᱮ ᱱᱤᱛ ᱠᱚ ᱯᱷᱟᱸᱥᱟᱣ ᱟᱠᱟᱱ, ᱟᱨ ᱟᱵᱚ ᱛᱮᱦᱮᱧᱟᱜ ᱜᱟᱞᱢᱟᱨᱟᱣ ᱞᱮᱠᱟᱛᱮ ᱚᱠᱟ ᱠᱚ ᱵᱚᱱ ᱵᱟᱪᱷᱟᱣ ᱧᱟᱢ ᱦᱚᱪᱚ ᱟᱠᱟᱱ, ᱚᱱᱟᱛᱮᱧ ᱱᱮᱦᱚᱨᱮᱭᱟ᱾ ᱢᱚᱱᱳᱨᱚᱧᱡᱚᱱ ᱫᱟ, ᱟᱢ ᱥᱮᱫ ᱠᱷᱚᱱ ᱟᱢᱟᱜ ᱜᱟᱞᱢᱟᱨᱟᱣ ᱮᱢ ᱮᱦᱚᱵ ᱫᱟᱲᱮ ᱠᱮᱭᱟ᱾ ᱫᱟᱭᱟ ᱠᱟᱛᱮ ᱚᱱᱟ ᱢᱟᱭᱤᱠ ᱟᱱᱢᱤᱭᱩᱴ ᱛᱟᱢ ᱟᱨ ᱜᱟᱞᱢᱟᱨᱟᱣ ᱫᱚ ᱮᱦᱚᱵ ᱛᱟᱵᱚᱱ ᱢᱮ᱾ ᱯᱟᱥᱮᱡ ᱢᱚᱱᱳᱨᱚᱧᱡᱚᱱ ᱫᱟ ᱛᱷᱚᱲᱟ ᱴᱮᱠᱱᱳᱞᱚᱡᱤ ᱵᱷᱟᱨᱤ ᱯᱟᱲᱟᱣᱟᱭ ᱠᱟᱱᱟ᱾ ᱯᱟᱥᱮᱡ ᱮᱴᱟᱜ ᱵᱟᱴᱚᱱᱮ ᱫᱟᱵᱟᱣ ᱛᱟᱱᱮᱫ ᱠᱟᱫᱟ᱾ ᱮᱱᱦᱚᱸ 1 ᱢᱤᱱᱤᱴ ᱵᱚ ᱛᱟᱺᱜᱤ ᱞᱮᱜᱮ, ᱯᱟᱥᱮᱡ ᱦᱮᱡ ᱨᱩᱣᱟᱹᱲᱚᱜ᱾ ᱢᱚᱱᱳᱨᱚᱧᱡᱚᱱ ᱫᱟ? ᱦᱮᱸ, ᱦᱮᱡ ᱨᱩᱣᱟᱹᱲ ᱠᱟᱱ ᱛᱟᱵᱚᱱᱟᱭ᱾ ᱦᱮᱸ, ᱢᱟᱭᱤᱠ ᱟᱱᱢᱤᱭᱩᱴ ᱠᱟᱛᱮ ᱜᱟᱞᱢᱟᱨᱟᱣ ᱮᱦᱚᱵ ᱛᱟᱵᱚᱱ ᱢᱮ᱾ ᱢᱚᱱᱳ ᱫᱟ, ᱚᱱᱟ ᱥᱠᱨᱤᱱ ᱮᱢ ᱡᱚᱴᱮᱫ ᱞᱮᱠᱷᱟᱱ ᱜᱮ ᱢᱟᱭᱤᱠ ᱚᱯᱥᱚᱱ ᱮᱢ ᱧᱟᱢᱟ᱾ ᱚᱱᱟ ᱟᱨᱟᱜ ᱜᱮ ᱡᱩᱞᱩᱜ ᱠᱟᱱ, ᱚᱱᱟᱢ ᱡᱚᱴᱮᱫ ᱞᱮᱠᱷᱟᱡ ᱜᱮ ᱢᱟᱭᱤᱠ ᱟᱱᱢᱤᱭᱩᱴᱚᱜ ᱠᱟᱱᱟ᱾ ᱦᱮᱞᱳ᱾ ᱦᱮᱸ, ᱦᱮᱸ᱾ ᱟᱫᱚ ᱢᱟ ᱮᱦᱚᱵ ᱛᱟᱵᱚᱱ ᱢᱮ᱾ ᱦᱮᱸ᱾ ᱦᱮᱸ᱾ ᱟᱭᱢᱟ ᱟᱭᱢᱟ ᱥᱟᱨᱦᱟᱣ, ᱡᱚᱛᱚ ᱵᱚᱭᱦᱟ ᱱᱚᱰᱮ ᱵᱚᱱ ᱥᱮᱴᱮᱨ ᱟᱠᱟᱱᱟ, ᱡᱚᱛᱚ ᱠᱚᱜᱮ ᱟᱭᱢᱟ ᱥᱟᱨᱦᱟᱣ᱾ ᱱᱚᱝᱠᱟᱱ ᱞᱚᱠᱰᱟᱣᱩᱱ ᱚᱠᱛᱮ ᱨᱮ ᱱᱚᱜᱼᱚᱭ ᱢᱤᱫᱴᱮᱱ ᱱᱟᱣᱟ ᱥᱤᱥᱴᱮᱢ ᱪᱟᱹᱞᱩᱭᱮᱱ ᱛᱟᱵᱚᱱᱟ᱾ ᱱᱚᱣᱟ ᱦᱚᱸ ᱥᱮᱫᱟᱭ ᱫᱚ ᱵᱟᱵᱚᱱ ᱵᱟᱲᱟᱭ ᱠᱟᱱ ᱛᱟᱦᱮᱱᱚᱜᱼᱟ᱾ ᱟᱨ ᱱᱚᱜᱼᱚᱭ ᱡᱚᱭ ᱵᱟᱹᱵᱩ ᱱᱚᱜᱼᱚᱭ ᱡᱚᱛᱚ ᱟᱭᱢᱟ ᱦᱚᱲᱮ ᱥᱮᱞᱮᱫ ᱟᱠᱟᱫ ᱵᱚᱱᱟ, ᱩᱱᱤ ᱦᱚᱸ ᱟᱭᱢᱟ ᱥᱟᱨᱦᱟᱣ ᱤᱧ ᱮᱢᱟᱭᱟ ᱱᱚᱣᱟ ᱞᱟᱹᱜᱤᱫ᱾ ᱟᱫᱚ ᱰᱟᱠᱛᱟᱨ ᱥᱟᱦᱮᱵᱟᱜ ᱟᱹᱰᱤ ᱢᱚᱡᱽ ᱜᱟᱞᱢᱟᱨᱟᱣ ᱵᱚᱱ ᱟᱸᱡᱚᱢ ᱠᱮᱫ ᱜᱮᱭᱟ ᱢᱟᱹᱡᱷᱤ ᱯᱟᱨᱜᱟᱱᱟ ᱪᱮᱛᱟᱱ ᱨᱮ ᱟᱨ ᱱᱚᱜᱼᱚᱭ ᱟᱭ ᱩᱯᱟᱹᱭ ᱨᱳᱡᱽᱜᱟᱨ ᱪᱮᱛᱟᱱ ᱨᱮ᱾ ᱟᱫᱚ ᱱᱚᱰᱮ ᱢᱟᱹᱡᱷᱤ ᱯᱟᱨᱜᱟᱱᱟ ᱵᱮᱵᱚᱥᱛᱷᱟ ᱪᱮᱛᱟᱱ ᱨᱮ ᱠᱷᱟᱴᱚ ᱢᱟᱪᱷᱟᱧ ᱢᱮᱱ ᱠᱮᱭᱟ ᱤᱧ ᱫᱚ, ᱵᱚᱞᱮ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱛᱳ ᱟᱛᱳ ᱨᱮ ᱢᱮᱱᱟᱜ ᱜᱮᱭᱟ, ᱪᱟᱞᱟᱜ ᱠᱟᱱ ᱜᱮᱭᱟ, ᱟᱠᱚ ᱞᱮᱠᱟ ᱠᱚ ᱪᱟᱞᱟᱣ ᱤᱫᱤᱭᱮᱫᱟ, ᱯᱟᱹᱞ ᱯᱚᱨᱚᱵᱽ, ᱜᱩᱡᱩᱜ ᱜᱩᱨᱩᱜ ᱡᱚᱛᱚ ᱜᱮ ᱧᱮᱞ ᱤᱫᱤᱭᱮᱫᱟ᱾ ᱢᱮᱱᱠᱷᱟᱡ ᱫᱚ ᱚᱱᱟ ᱠᱮᱴᱮᱡ ᱚᱠᱟᱴᱟᱜ ᱵᱚᱱ ᱢᱮᱱᱮᱫ ᱠᱟᱱ, ᱵᱚᱞᱮ ᱪᱮᱫ ᱞᱮᱠᱟᱛᱮ ᱠᱮᱴᱮᱡ, ᱟᱨ ᱠᱮᱴᱮᱡ ᱞᱮᱠᱷᱟᱡ ᱪᱮᱫ ᱦᱩᱭᱩᱜᱼᱟ, ᱚᱱᱟ ᱟᱛᱳ ᱦᱚᱲ ᱦᱚᱸ ᱵᱟᱰᱟᱭ ᱥᱟᱱᱟᱭᱮᱫ ᱠᱚᱣᱟ ᱡᱮ ᱪᱮᱫ ᱞᱮᱠᱟᱛᱮ ᱱᱚᱣᱟ ᱫᱚᱵᱚᱱ ᱠᱮᱴᱮᱡᱟ, ᱟᱨ ᱪᱮᱫᱟᱜ ᱵᱚᱱ ᱠᱮᱴᱮᱡᱟ, ᱟᱨ ᱪᱮᱫ ᱵᱚᱱ ᱪᱮᱠᱟ ᱞᱮᱠᱷᱟᱡ ᱪᱮᱫ ᱦᱩᱭ ᱫᱟᱲᱮᱭᱟᱜᱼᱟ᱾ ᱟᱫᱚ ᱱᱚᱣᱟᱛᱮ ᱤᱧ ᱫᱚᱧ ᱢᱮᱱᱫᱟ, ᱱᱤᱛᱚᱜ ᱫᱚ ᱱᱚᱜᱼᱚᱭ ᱥᱤᱥᱴᱮᱢ ᱦᱚᱸ ᱡᱩᱫᱟᱹᱭᱮᱱᱟ ᱟᱨ ᱟᱛᱳ ᱚᱲᱟᱜ ᱨᱮᱱ ᱦᱚᱲᱟᱜ ᱦᱚᱸ ᱩᱱᱟᱹᱜ ᱥᱚᱢᱚᱭ ᱫᱚ ᱵᱟᱹᱱᱩᱜᱼᱟ᱾ ᱟᱫᱚ ᱚᱱᱟᱛᱮ ᱡᱩᱫᱤ ᱱᱚᱣᱟ ᱪᱮᱛᱟᱱ ᱨᱮ ᱢᱤᱫᱴᱮᱱ ᱠᱟᱨᱴᱩᱱ ᱯᱷᱤᱞᱢ ᱦᱚᱸ ᱥᱮ ᱮᱢᱱᱤ ᱰᱚᱠᱩᱢᱮᱱᱴᱟᱨᱤ ᱯᱷᱤᱞᱢ ᱞᱮᱠᱟ ᱵᱮᱱᱟᱣ ᱠᱟᱛᱮ ᱚᱱᱟ ᱟᱛᱳ ᱟᱛᱳ ᱨᱮᱵᱚᱱ ᱩᱫᱩᱜ ᱞᱮᱠᱚ ᱠᱷᱟᱱ, ᱛᱟᱦᱞᱮ ᱥᱚᱦᱚᱡ ᱛᱮ ᱟᱭᱢᱟ ᱦᱚᱲ ᱠᱚ ᱵᱩᱡᱷᱟᱹᱣ ᱫᱟᱲᱮ ᱠᱮᱭᱟ᱾ ᱮᱠᱮᱱ ᱜᱟᱞᱢᱟᱨᱟᱣ ᱛᱟᱞᱟ ᱛᱮᱫᱚ ᱡᱚᱛᱚ ᱦᱚᱲ ᱫᱚ ᱵᱟᱠᱚ ᱵᱩᱡᱷᱟᱹᱣ ᱫᱟᱲᱮᱭᱟᱜᱼᱟ, ᱟᱭᱢᱟ ᱥᱚᱢᱚᱭ ᱦᱚᱸ ᱞᱟᱜᱟᱜᱼᱟ ᱟᱨ ᱱᱤᱛᱚᱜ ᱥᱚᱢᱚᱭ ᱦᱚᱸ ᱠᱚᱢ ᱜᱮᱛᱟ ᱠᱚᱣᱟ ᱦᱚᱲ᱾ ᱟᱫᱚ ᱱᱚᱣᱟ ᱠᱟᱨᱴᱩᱱ ᱯᱷᱤᱞᱢ ᱵᱮᱱᱟᱣ ᱠᱟᱛᱮ ᱥᱮ ᱰᱚᱠᱩᱢᱮᱱᱴᱟᱨᱤ ᱢᱤᱫᱴᱮᱱ ᱯᱷᱤᱞᱢ ᱵᱮᱱᱟᱣ ᱠᱟᱛᱮ ᱦᱚᱸ ᱟᱛᱳ ᱟᱛᱳ ᱵᱚᱱ ᱩᱫᱩᱜ ᱟᱠᱚ ᱠᱷᱟᱡ, ᱛᱟᱦᱞᱮ ᱟᱹᱰᱤ ᱟᱞᱜᱟ ᱛᱮ ᱱᱚᱣᱟ ᱫᱚᱠᱚ ᱪᱮᱫ ᱫᱟᱲᱮ ᱠᱮᱭᱟ᱾ ᱟᱨ ᱟᱞᱮ ᱱᱚᱰᱮ ᱢᱩᱨᱥᱤᱫᱟᱵᱟᱫᱽ ᱫᱚ ᱢᱚᱴᱟᱢᱩᱴᱤ 151ᱴᱤ ᱟᱛᱳ ᱞᱮ ᱥᱟᱨᱵᱷᱮ ᱪᱩᱠᱟᱹᱣ ᱟᱠᱟᱫᱼᱟ᱾ ᱟᱨ ᱱᱚᱣᱟ ᱠᱟᱹᱢᱤ ᱞᱮ ᱮᱦᱚᱵ ᱞᱮ ᱢᱮᱱᱮᱫ ᱛᱟᱦᱮᱱᱟ ᱱᱮᱜᱼᱮ ᱱᱤᱭᱟᱹ ᱞᱚᱠᱰᱟᱣᱩᱱ ᱞᱟᱦᱟ ᱜᱮ ᱵᱚᱞᱮ ᱥᱟᱵ ᱫᱟᱵ ᱞᱮ ᱥᱟᱯᱲᱟᱣ ᱴᱷᱤᱠ ᱞᱮᱫᱟ᱾ ᱟᱫᱚ ᱤᱱᱟᱹ ᱛᱟᱭᱱᱚᱢ ᱠᱷᱟᱡ ᱜᱮ ᱱᱚᱜᱼᱚ ᱱᱚᱝᱠᱟ ᱦᱩᱭᱱᱟ᱾ ᱟᱫᱚ ᱚᱱᱟ ᱫᱚ ᱠᱟᱹᱢᱤ ᱫᱚ ᱛᱷᱩᱠᱩᱢ ᱮᱱᱟ᱾ ᱟᱫᱚ ᱢᱚᱴᱟᱢᱩᱴᱤ ᱞᱮ ᱪᱤᱱᱛᱟᱹᱣ ᱟᱠᱟᱫ ᱚᱱᱟ ᱤᱭᱟᱹ ᱪᱟᱥᱵᱟᱥ, ᱦᱚᱲ ᱠᱚ ᱪᱟᱥᱵᱟᱥᱮᱫ ᱠᱟᱱ ᱜᱮᱭᱟ, ᱦᱳᱲᱳᱭ ᱪᱟᱥ ᱮᱫᱟ, ᱡᱚᱱᱰᱨᱟᱭ ᱪᱟᱥ ᱮᱫᱟ, ᱛᱩᱲᱤᱭ ᱪᱟᱥ ᱮᱫᱟ, ᱚᱱᱟ ᱥᱮᱫᱟᱭ ᱞᱮᱠᱟ ᱜᱮ ᱪᱟᱞᱟᱜ ᱠᱟᱱᱟ᱾ ᱢᱮᱱᱠᱷᱟᱱ ᱱᱚᱜᱼᱚᱭ ᱟᱫᱷᱩᱱᱤᱠ ᱪᱟᱥ, ᱟᱫᱷᱩᱱᱤᱠ ᱵᱳᱭᱜᱟᱱᱤᱠ ᱯᱨᱚᱛᱷᱟᱛᱮ ᱪᱟᱥ, ᱚᱠᱟᱴᱚᱜ ᱢᱤᱫ ᱵᱟᱨ ᱱᱚᱣᱟ ᱠᱚᱨᱮ ᱫᱤᱠᱩ ᱦᱚᱸᱠᱚ ᱪᱟᱥ ᱮᱫᱟ, ᱢᱮᱱᱠᱷᱟᱱ ᱦᱚᱲ ᱫᱚ ᱵᱟᱝ᱾ ᱟᱨ ᱵᱮᱝᱠ ᱨᱮᱭᱟᱜ ᱵᱮᱵᱚᱥᱛᱷᱟ ᱦᱚᱸ ᱢᱮᱱᱟᱜ ᱜᱮᱭᱟ, ᱢᱮᱱᱠᱷᱟᱱ ᱦᱚᱲ ᱦᱚᱯᱚᱱ ᱫᱚ ᱵᱟᱠᱚ ᱦᱟᱛᱟᱣ ᱮᱫᱟ᱾ ᱚᱱᱟ ᱨᱮᱭᱟᱜ ᱢᱩᱠᱩᱵ ᱦᱚᱸ ᱵᱟᱠᱚ ᱧᱟᱢ ᱮᱫᱟ, ᱥᱮ ᱥᱟᱵᱥᱤᱰᱤ ᱦᱚᱸ ᱵᱟᱠᱚ ᱧᱟᱢ ᱮᱫᱟ᱾ ᱟᱫᱚ ᱪᱟᱥᱵᱟᱥ ᱪᱮᱛᱟᱱ ᱨᱮᱫᱚ ᱦᱚᱲ ᱫᱚ ᱪᱮᱫ ᱦᱚᱸ ᱵᱟᱠᱚ ᱧᱟᱢ ᱮᱫᱟ᱾ ᱵᱟᱝ ᱫᱚ ᱡᱟᱦᱟᱱᱟᱜ ᱴᱨᱮᱱᱤᱝ ᱮ ᱧᱟᱢᱮᱫ ᱠᱟᱱ, ᱵᱟᱝ ᱫᱚ ᱚᱱᱟ ᱴᱟᱠᱟ ᱯᱚᱭᱥᱟ ᱵᱮᱝᱠ ᱠᱷᱚᱱ ᱮ ᱧᱟᱢᱮᱫ ᱠᱟᱱ, ᱟᱫᱚ ᱡᱚᱛᱚ ᱥᱮᱫ ᱛᱮᱠᱚ ᱮᱲᱮᱜ ᱠᱟᱱᱟ᱾ ᱯᱚᱥᱪᱤᱢ ᱵᱚᱝᱜᱚ ᱥᱚᱨᱠᱟᱨ ᱟᱭᱢᱟ ᱯᱨᱚᱠᱚᱞᱯᱚ ᱜᱮᱭ ᱪᱟᱹᱞᱩ ᱟᱠᱟᱫᱟ, ᱠᱨᱤᱥᱚᱠ ᱵᱚᱱᱫᱷᱩᱭ ᱪᱟᱹᱞᱩ ᱟᱠᱟᱫᱟ, ᱦᱮᱸ, ACC ᱥᱩᱵᱤᱫᱷᱟ ᱢᱮᱱᱟᱜᱼᱟ, ᱞᱳᱱ ᱮ ᱧᱟᱢ ᱫᱟᱲᱮᱭᱟᱜᱼᱟ, ᱚᱱᱟᱨᱮ ᱯᱷᱚᱥᱚᱞ ᱵᱤᱢᱟ ᱦᱚᱸ ᱢᱮᱱᱟᱜᱼᱟ, ᱟᱭᱢᱟ ᱨᱚᱠᱚᱢ ᱥᱩᱵᱤᱫᱷᱟ ᱦᱮᱱᱟᱜᱼᱟ᱾ ᱟᱫᱚ ᱱᱚᱣᱟ ᱠᱚ ᱥᱩᱵᱤᱫᱷᱟ ᱫᱚ ᱱᱤᱛ ᱦᱟᱹᱵᱤᱡ ᱦᱚᱲ ᱦᱚᱯᱚᱱ ᱫᱚ ᱵᱟᱵᱚ ᱦᱟᱛᱟᱣ ᱫᱟᱲᱮ ᱠᱟᱣᱫᱟ᱾ ᱱᱤᱛᱚᱜ ᱠᱤᱪᱷᱩ ᱠᱤᱪᱷᱩ ᱦᱚᱲ ᱠᱚ ᱢᱮᱱᱮᱫ ᱨᱮᱦᱚᱸ ᱞᱮ ᱦᱟᱛᱟᱣᱟ, ᱢᱮᱱᱠᱷᱟᱱ ᱟᱵᱚᱣᱟᱜ ᱡᱚᱢᱤ ᱡᱚᱢᱟ ᱨᱮᱭᱟᱜ ᱦᱚᱸ ᱢᱩᱥᱠᱤᱞ ᱦᱟᱞᱚᱛ ᱨᱮᱜᱮ ᱦᱮᱱᱟᱜᱼᱟ᱾ ᱢᱟᱱᱮ ᱩᱱᱤ ᱜᱚᱲᱚᱢ ᱵᱟᱵᱟᱣᱟᱜ ᱧᱩᱛᱩᱢ ᱨᱮᱜᱮ ᱢᱮᱱᱟᱜᱼᱟ ᱱᱤᱛ ᱦᱚᱸ᱾ ᱟᱫᱚ ᱚᱱᱟ ᱯᱷᱚᱥᱚᱞ ᱵᱤᱢᱟ ᱥᱮ ᱚᱱᱟ ACC ᱥᱮ ᱠᱨᱤᱥᱚᱠ ᱵᱚᱱᱫᱷᱩ, ᱱᱚᱜᱼᱚ ᱱᱚᱣᱟ ᱠᱚᱫᱚ ᱟᱭᱟᱜ ᱧᱩᱛᱩᱢ ᱨᱮ ᱵᱟᱝ ᱛᱟᱦᱮᱱ ᱠᱷᱟᱡ, ᱟᱫᱚ ᱚᱱᱟ ᱫᱚ ᱩᱱᱤ ᱫᱚ ᱵᱟᱭ ᱧᱟᱢ ᱫᱟᱲᱮᱭᱟᱜᱼᱟ᱾ ᱟᱫᱚ ᱚᱱᱮ ᱚᱱᱟ ᱛᱮᱜᱮ ᱱᱚᱜᱼᱚ ᱱᱚᱣᱟ ᱠᱚᱨᱮ ᱥᱩᱡᱳᱜᱽ ᱫᱚ ᱦᱚᱲ ᱦᱚᱯᱚᱱ ᱵᱟᱠᱚ ᱧᱟᱢ ᱫᱟᱲᱮᱭᱟᱜ ᱠᱟᱱᱟ᱾ ᱟᱨ ᱱᱚᱜᱼᱚᱭ ᱪᱟᱥᱵᱟᱥ ᱪᱮᱛᱟᱱ ᱨᱮᱫᱚ ᱟᱞᱮ ᱠᱤᱪᱷᱩ ᱞᱮ ᱪᱤᱱᱛᱟᱹ ᱵᱷᱟᱵᱽᱱᱟ ᱟᱠᱟᱫᱟ᱾ ᱚᱱᱟ ᱫᱚ ᱱᱚᱜᱼᱚᱭ ᱱᱮᱛᱟᱨ ᱚᱱᱟ ᱤᱭᱩᱴᱤᱭᱩᱵ ᱨᱮ ᱪᱟᱥᱵᱟᱥ ᱪᱮᱛᱟᱱ ᱨᱮ ᱟᱭᱢᱟ ᱨᱚᱠᱚᱢ ᱜᱮᱠᱚ ᱩᱫᱩᱜ ᱟᱠᱟᱫᱟ᱾ ᱡᱤᱵᱽ ᱡᱤᱭᱟᱹᱞᱤ ᱟᱹᱥᱩᱞ ᱛᱷᱮᱠᱮ ᱟᱨᱟᱢᱵᱷᱚ ᱠᱚᱨᱮ ᱯᱟᱹᱥᱤᱭᱟᱹ ᱪᱟᱥ, ᱠᱟᱭᱨᱟ ᱪᱟᱥ, ᱥᱮ ᱚᱱᱟ ᱨᱟᱱ ᱢᱩᱨᱜᱟᱹᱱ ᱪᱟᱥ, ᱮᱢᱟᱱ ᱛᱮᱭᱟᱜ, ᱦᱮᱸ, ᱱᱚᱝᱠᱟᱱᱟᱜ ᱪᱟᱥ ᱨᱮᱭᱟᱜ ᱢᱤᱫᱴᱮᱱ ᱤᱭᱟᱹ ᱞᱮ ᱪᱤᱱᱛᱟᱹ ᱵᱷᱟᱵᱽᱱᱟ ᱟᱠᱟᱫᱟ᱾ ᱚᱱᱟ ᱟᱛᱳ ᱨᱮᱱ ᱦᱚᱲ ᱵᱚᱱ ᱩᱫᱩᱜ ᱟᱠᱚᱣᱟ, ᱡᱮᱢᱚᱱ ᱟᱹᱰᱤ ᱩᱥᱟᱹᱨᱟ ᱛᱮ ᱱᱚᱣᱟ ᱧᱮᱞ ᱠᱟᱛᱮ ᱠᱚ ᱪᱮᱫ ᱫᱟᱲᱮᱭᱟᱜᱼᱟ᱾ ᱟᱨ ᱟᱫᱚ ᱱᱚᱜᱼᱚ ᱱᱚᱝᱠᱟ ᱯᱨᱚᱛᱷᱟ ᱛᱮ ᱟᱞᱮ ᱫᱚ ᱠᱩᱨᱩᱢᱩᱴᱩᱭ ᱫᱟᱞᱮ ᱵᱚᱞᱮ ᱪᱮᱫ ᱟᱠᱚ ᱞᱟᱹᱜᱤᱫ᱾ ᱟᱫᱚ ᱱᱤᱛᱚᱜ ᱫᱚ ᱤᱱᱟᱹᱜ ᱜᱤᱧ ᱨᱚᱲ ᱦᱟᱛᱟᱲᱟ, ᱟᱫᱚ ᱡᱚᱛᱚ ᱦᱚᱲ ᱵᱚᱱ ᱜᱟᱞᱢᱟᱨᱟᱣ ᱞᱟᱹᱜᱤᱫ᱾ ᱦᱮᱞᱳ᱾ ᱦᱮᱸ, ᱟᱹᱰᱤ ᱥᱟᱨᱦᱟᱣ ᱢᱚᱱᱳᱨᱚᱧᱡᱚᱱ ᱫᱟ᱾ ᱟᱹᱰᱤ ᱠᱷᱟᱴᱚ ᱛᱮ ᱟᱨ ᱞᱤᱢᱤᱴᱮᱰ ᱴᱟᱭᱤᱢ ᱨᱮᱢ ᱞᱟᱹᱭᱟᱫ ᱵᱚᱱᱟ᱾ ᱟᱨ ᱥᱚᱝᱥᱛᱷᱟ ᱦᱤᱥᱟᱹᱵ ᱛᱮ ᱟᱨ ᱤᱱᱰᱤᱵᱷᱤᱡᱩᱣᱟᱞ ᱦᱤᱥᱟᱹᱵ ᱛᱮ ᱪᱮᱫ ᱞᱮᱠᱟ ᱵᱚᱱ ᱠᱟᱹᱢᱤ ᱠᱟᱱᱟ ᱟᱨ ᱛᱤᱱᱟᱹᱜ ᱜᱟᱱ ᱚᱯᱥᱚᱨ ᱟᱵᱚᱨᱮᱱ ᱦᱚᱲ ᱴᱷᱮᱱ ᱢᱮᱱᱟᱜᱼᱟ, ᱟᱵᱚ ᱴᱷᱮᱱ ᱪᱤᱠᱟᱹᱭ ᱞᱟᱹᱜᱤᱫ, ᱟᱹᱰᱤ ᱢᱚᱡᱮᱢ ᱞᱟᱹᱭᱟᱫ ᱵᱚᱱᱟ, ᱚᱱᱟᱛᱮ ᱟᱹᱰᱤ ᱡᱚᱦᱟᱨ᱾ ᱱᱤᱛᱚᱜ ᱤᱧ ᱱᱮᱣᱛᱟᱭᱮᱭᱟ ᱟᱵᱚᱨᱮᱱ, ᱟᱵᱚ ᱛᱟᱞᱟᱨᱮ ᱥᱟᱢᱩᱭᱮᱞ ᱥᱚᱨᱮᱱ ᱢᱮᱱᱟᱭᱟ᱾ ᱥᱟᱢᱩᱭᱮᱞ ᱥᱚᱨᱮᱱ ᱫᱚ ᱫᱩᱢᱠᱟ ᱨᱮᱱ ᱯᱨᱮᱠᱴᱤᱥᱤᱝ ᱞᱚᱭᱟᱨ ᱠᱟᱱ ᱛᱟᱵᱚᱱᱟᱭ᱾ ᱟᱨ ᱟᱹᱰᱤ ᱠᱚᱢ ᱩᱢᱮᱨ ᱨᱮᱜᱮ ᱟᱭᱟᱜ ᱚᱸᱰᱮ ᱫᱩᱢᱠᱟ ᱨᱮ ᱟᱭᱟᱜ ᱯᱨᱮᱠᱴᱤᱥ ᱮ ᱮᱦᱚᱵ ᱠᱟᱫᱟ᱾ ᱟᱨ ᱟᱵᱚ ᱥᱟᱱᱛᱟᱞ ᱠᱚ ᱢᱩᱫᱽᱨᱮ ᱢᱤᱫᱴᱮᱱ ᱱᱟᱢᱰᱟᱠ ᱩᱠᱤᱞ ᱠᱟᱱ ᱛᱟᱵᱚᱱᱟᱭ᱾ ᱟᱨ ᱱᱚᱣᱟ ᱟᱵᱚ ᱥᱚᱝᱥᱛᱷᱟ ᱠᱚᱨᱮ ᱡᱚᱲᱟᱣ ᱢᱮᱱᱟᱭᱟ, ᱟᱵᱚ ᱥᱚᱸᱜᱮ ᱦᱚᱸ ᱟᱭᱢᱟ ᱞᱮᱠᱟᱱ ᱥᱚᱝᱥᱛᱷᱟ ᱠᱚᱨᱮ, ᱯᱩᱨᱵᱚ ᱥᱟᱱᱛᱟᱞ ᱯᱟᱨᱜᱟᱱᱟ ᱨᱮ, ᱡᱷᱟᱲᱠᱷᱚᱸᱰ ᱨᱮ᱾ ᱟᱨ ᱟᱵᱚᱨᱟᱜ ᱱᱚᱣᱟ ᱞᱤᱜᱟᱞ ᱞᱤᱴᱟᱨᱮᱥᱤ ᱢᱮᱛᱟᱜ ᱢᱮ, ᱠᱟᱹᱱᱩᱱ ᱵᱟᱵᱚᱫ ᱞᱟᱹᱞᱟᱹᱭ ᱵᱟᱲᱟᱭ ᱥᱮ ᱟᱭᱢᱟ ᱟᱹᱫᱤᱵᱟᱹᱥᱤ ᱠᱚᱣᱟᱜ ᱮᱠᱴ ᱠᱚ ᱵᱟᱵᱚᱫ ᱟᱭᱢᱟ ᱥᱚᱝᱥᱛᱷᱟ ᱥᱚᱸᱜᱮ ᱡᱚᱲᱟᱣ ᱢᱮᱱᱟᱜ ᱛᱮ, ᱛᱮᱦᱮᱧ ᱱᱚᱣᱟ ᱚᱯᱥᱚᱨ ᱠᱚ ᱮᱢ ᱠᱟᱣᱫᱮᱭᱟ ᱡᱮ ᱟᱵᱚ ᱛᱟᱞᱟ ᱛᱮᱦᱮᱧ ᱢᱩᱥᱠᱤᱞ ᱦᱮᱡ ᱟᱠᱟᱱ ᱱᱚᱣᱟ ᱵᱟᱵᱚᱫ ᱛᱮ ᱟᱵᱚᱣᱟᱜ ᱜᱟᱞᱢᱟᱨᱟᱣ ᱨᱮ ᱟᱵᱚᱭ ᱜᱚᱲᱚ ᱟᱵᱚᱱ᱾ ᱥᱟᱢᱩᱭᱮᱞ ᱵᱟᱹᱵᱩ, ᱟᱢ ᱴᱷᱮᱱ ᱱᱤᱛᱚᱜ ᱪᱟᱞᱟᱜ ᱠᱟᱱᱟ᱾ ᱟᱨ ᱚᱱᱟ ᱞᱟᱦᱟᱨᱮ ᱢᱚᱱᱳᱨᱚᱧᱡᱚᱱ ᱫᱟ, ᱢᱤᱭᱩᱴ ᱠᱟᱛᱟᱢ, ᱟᱨᱦᱚᱸ ᱚᱱᱟ ᱵᱟᱴᱚᱱ ᱡᱮᱢᱚᱱ ᱟᱨᱟᱜ ᱜᱮ ᱧᱮᱞᱚᱜ ᱛᱟᱢ᱾ ᱦᱮᱸ, ᱟᱨ ᱦᱮᱸ, ᱥᱟᱢᱩᱭᱮᱞ ᱵᱟᱹᱵᱩ, ᱢᱟ ᱱᱤᱛᱚᱜ ᱟᱢᱟᱜ ᱴᱷᱮᱱ ᱢᱟᱭᱤᱠ᱾ ᱦᱮᱸ᱾ ᱟᱫᱚ ᱵᱚᱱ ᱜᱟᱞᱢᱟᱨᱟᱣ ᱵᱚᱱ ᱞᱟᱦᱟ ᱤᱫᱤᱭᱟ᱾ ᱪᱮᱫ ᱞᱮᱠᱟ ᱩᱱᱤ ᱢᱚᱱᱳᱨᱚᱧᱡᱚᱱ ᱫᱟᱫᱟᱭ ᱞᱟᱹᱭᱟᱫ ᱵᱚᱱᱟ᱾ ᱣᱮᱥᱴ ᱵᱮᱝᱜᱚᱞ ᱨᱮ ᱪᱮᱫ ᱞᱮᱠᱟ ᱠᱟᱹᱢᱤ ᱦᱩᱭᱩᱜ ᱠᱟᱱᱟ᱾ ᱟᱵᱚ ᱡᱚᱛᱚ ᱵᱚᱱ ᱵᱟᱲᱟᱭ ᱜᱮᱭᱟ, ᱱᱚᱣᱟ ᱟᱵᱚᱣᱟᱜ ᱥᱚᱢᱟᱡᱽ ᱨᱮ, ᱥᱟᱱᱛᱟᱞ ᱥᱚᱢᱟᱡᱽ ᱨᱮ ᱱᱚᱣᱟ ᱢᱟᱹᱡᱷᱤ ᱵᱮᱵᱚᱥᱛᱷᱟ ᱫᱚ ᱪᱮᱫ ᱞᱮᱠᱟ ᱟᱵᱚᱨᱮᱱ ᱥᱮᱠᱨᱮᱴᱟᱨᱤ ᱥᱟᱦᱮᱵ ᱮ ᱞᱟᱹᱭᱟᱫ ᱵᱚᱱᱟ, ᱱᱩᱭ ᱯᱨᱮᱥᱤᱰᱮᱱᱴ ᱥᱟᱦᱮᱵ ᱮ ᱞᱟᱹᱭᱟᱫ ᱵᱚᱱᱟ ᱰᱚᱠᱴᱚᱨ, ᱠᱤ ᱟᱹᱫ ᱠᱷᱚᱡ ᱜᱮ ᱢᱮᱱᱟᱜ ᱛᱟᱵᱚᱱᱟ᱾ ᱟᱨ ᱱᱚᱰᱮ ᱥᱟᱱᱛᱟᱞ ᱯᱟᱨᱜᱟᱱᱟ ᱨᱮᱦᱚᱸ ᱚᱱᱠᱟ ᱜᱮ ᱱᱚᱣᱟ ᱫᱚ ᱠᱟᱹᱱᱩᱱ ᱨᱩᱯ ᱛᱮᱦᱚᱸ ᱱᱚᱣᱟ ᱫᱚᱠᱚ ᱟᱸᱜᱚᱪ ᱠᱟᱫᱟ, ᱥᱚᱨᱠᱟᱨ ᱦᱚᱸᱭ ᱟᱸᱜᱚᱪ ᱠᱟᱫ ᱛᱟᱵᱚᱱᱟ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ᱾ ᱟᱨ ᱚᱱᱟ ᱞᱮᱠᱟᱛᱮ ᱱᱚᱣᱟ ᱥᱟᱱᱛᱟᱞ ᱯᱟᱨᱜᱟᱱᱟ ᱨᱮᱫᱚ ᱢᱟᱹᱡᱷᱤ ᱵᱟᱪᱷᱟᱣ ᱠᱟᱛᱮ ᱮᱥᱰᱤᱳ ᱴᱷᱮᱡ ᱠᱷᱚᱡ ᱢᱤᱫᱴᱮᱡ ᱯᱟᱴᱴᱟ ᱞᱮᱠᱟᱛᱮ ᱱᱩᱭ ᱫᱚ ᱢᱤᱫᱴᱮᱡ ᱚᱫᱷᱤᱠᱟᱨᱮ ᱧᱟᱢ ᱮᱫᱟ, ᱢᱤᱫᱴᱮᱡ ᱨᱮᱵᱷᱮᱱᱤᱭᱩ ᱯᱟᱣᱟᱨ ᱦᱚᱸᱭ ᱧᱟᱢ ᱮᱫᱟ᱾ ᱟᱨ ᱚᱱᱟ ᱞᱮᱠᱟᱛᱮ ᱵᱚᱱ ᱢᱮᱱ ᱠᱮᱭᱟ, ᱚᱱᱟ ᱫᱚ ᱢᱤᱫᱴᱮᱡ ᱠᱟᱹᱱᱩᱱ ᱞᱮᱠᱟᱛᱮ ᱱᱩᱭ ᱫᱚ ᱢᱤᱫᱴᱮᱡ ᱟᱹᱭᱫᱟᱹᱨᱤ ᱦᱚᱸᱭ ᱧᱟᱢ ᱠᱟᱫᱟ, ᱱᱩᱭ ᱱᱚᱰᱮᱱ ᱠᱚ ᱢᱟᱹᱡᱷᱤ ᱠᱚᱫᱚ᱾ ᱟᱨ ᱱᱚᱣᱟ ᱢᱟᱹᱡᱷᱤ ᱵᱮᱵᱚᱥᱛᱷᱟ ᱱᱤᱛᱚᱜ ᱫᱚ ᱪᱮᱫ ᱞᱮᱠᱟ ᱪᱟᱞᱟᱣ ᱤᱫᱤᱜ ᱠᱟᱱᱟ ᱱᱚᱰᱮ ᱟᱵᱚᱣᱟᱜ ᱫᱤᱥᱚᱢ ᱨᱮ, ᱱᱚᱣᱟ ᱟᱵᱚᱣᱟᱜ ᱡᱷᱟᱲᱠᱷᱚᱸᱰ ᱨᱮ, ᱟᱵᱚᱣᱟᱜ ᱥᱟᱱᱛᱟᱞ ᱯᱟᱨᱜᱟᱱᱟ ᱨᱮ, ᱱᱚᱣᱟ ᱧᱮᱞᱚᱜᱚᱜ ᱠᱟᱱᱟ ᱠᱤ ᱱᱤᱛᱚᱜ ᱫᱚ ᱱᱚᱣᱟ ᱡᱷᱟᱲᱠᱷᱚᱸᱰ ᱵᱮᱱᱟᱣ ᱠᱟᱛᱮ ᱟᱨ ᱱᱚᱣᱟ ᱢᱟᱹᱡᱷᱤ ᱵᱮᱵᱚᱥᱛᱷᱟ ᱨᱮᱫᱚ ᱟᱭᱢᱟ ᱞᱮᱠᱟᱛᱮ ᱯᱚᱞᱤᱴᱤᱠᱟᱞ, ᱨᱟᱡᱽᱱᱤᱛᱤᱠ ᱦᱚᱸ ᱮᱦᱚᱵ ᱠᱟᱱᱟ᱾ ᱟᱨ ᱚᱱᱟ ᱛᱮᱜᱮ ᱱᱤᱛ ᱵᱚᱱ ᱧᱮᱞ ᱫᱟᱲᱮᱭᱟᱜ ᱠᱟᱱᱟ ᱠᱤ 2009 ᱠᱷᱚᱡ ᱥᱮ ᱚᱱᱟ 2008 ᱠᱷᱚᱡ ᱜᱮ ᱱᱩᱠᱩ ᱢᱟᱹᱡᱷᱤ ᱠᱚᱫᱚ ᱯᱨᱳᱛᱥᱟᱦᱚᱱ ᱨᱟᱥᱤ ᱢᱮᱱ ᱠᱟᱛᱮ ᱥᱚᱨᱠᱟᱨ ᱥᱮᱫ ᱠᱷᱚᱡ ᱠᱚ ᱜᱚᱲᱚ ᱠᱚ ᱮᱢᱟ ᱠᱚ ᱠᱟᱱᱟ, ᱥᱚᱢᱢᱟᱱ ᱨᱟᱥᱤ ᱢᱮᱱ ᱠᱟᱛᱮ᱾ ᱟᱨ ᱪᱟᱞᱟᱣᱮᱱ ᱱᱚᱣᱟ ᱠᱚ ᱫᱤᱱ ᱨᱮ ᱛᱤᱱᱟᱹᱜ ᱢᱚᱬᱮ ᱦᱚᱲ ᱢᱮᱱᱟᱜ ᱠᱚᱣᱟ ᱱᱚᱣᱟ ᱟᱹᱛᱩ ᱢᱟᱹᱡᱷᱤ ᱵᱮᱵᱚᱥᱛᱷᱟ ᱪᱟᱞᱟᱣ ᱵᱮᱱᱟᱣ ᱞᱟᱹᱜᱤᱫ ᱛᱮ, ᱩᱱᱠᱩ ᱦᱚᱸ ᱥᱚᱨᱠᱟᱨ ᱥᱮᱫ ᱠᱷᱚᱡ ᱥᱚᱢᱢᱟᱱ ᱨᱟᱥᱤ ᱧᱟᱢ ᱞᱟᱹᱜᱤᱫ ᱠᱚ ᱵᱮᱵᱚᱥᱛᱷᱟ ᱥᱚᱨᱠᱟᱨ ᱥᱮᱫ ᱠᱷᱚᱡ ᱮᱦᱚᱵ ᱠᱟᱱᱟ᱾ ᱟᱨ ᱱᱚᱣᱟ ᱞᱮᱠᱟᱛᱮ ᱧᱮᱞᱚᱜᱚᱜ ᱠᱟᱱᱟ ᱠᱤ ᱱᱤᱛᱚᱜ ᱫᱚ ᱚᱠᱟᱴᱟᱜ ᱟᱵᱚᱣᱟᱜ ᱢᱟᱹᱡᱷᱤ ᱵᱮᱵᱚᱥᱛᱷᱟ ᱠᱟᱱ ᱛᱟᱵᱚᱱᱟ, ᱚᱱᱟ ᱫᱚ ᱥᱚᱨᱠᱟᱨᱟᱜ ᱛᱤ ᱨᱮᱜᱮ ᱪᱟᱞᱟᱜ ᱠᱟᱱᱟ᱾ ᱢᱟᱹᱦᱱᱟᱹ ᱨᱮ ᱢᱤᱫ ᱫᱤᱱ ᱠᱚ ᱢᱤᱴᱤᱝ ᱮᱫ ᱠᱚᱣᱟ, ᱥᱤᱳ ᱥᱟᱦᱮᱵ ᱢᱟᱫᱷᱭᱚᱢ ᱛᱮ ᱩᱱᱤ ᱫᱚᱭ ᱢᱤᱴᱤᱝ ᱦᱚᱦᱚᱭᱮᱫᱟ᱾ ᱟᱨ ᱚᱱᱟᱨᱮ ᱟᱵᱚᱨᱮᱱ ᱛᱤᱱᱟᱹᱜ ᱢᱚᱬᱮ ᱦᱚᱲ ᱢᱮᱱᱟᱜ ᱠᱚᱣᱟ ᱢᱟᱹᱡᱷᱤ ᱱᱤᱭᱟᱹᱛᱮ, ᱩᱱᱠᱩ ᱠᱚ ᱧᱟᱯᱟᱢᱚᱜ ᱠᱟᱱᱟ, ᱢᱤᱴ ᱠᱟᱱᱟ ᱠᱚ, ᱟᱨ ᱥᱚᱨᱠᱟᱨ ᱚᱠᱟᱴᱟᱜ ᱯᱚᱱᱛᱷᱟ ᱠᱟᱱᱟ, ᱚᱱᱟ ᱠᱚ ᱞᱟᱹᱭ ᱟᱠᱚ ᱠᱟᱱᱟ᱾ ᱱᱚᱣᱟ ᱠᱚ ᱫᱤᱱ ᱱᱚᱣᱟ ᱜᱮ ᱧᱮᱞᱚᱜᱚᱜ ᱠᱟᱱᱟ ᱪᱟᱞᱟᱣᱮᱱ 5-6 ᱵᱚᱪᱷᱚᱨ ᱠᱷᱚᱡ᱾ ᱥᱚᱨᱠᱟᱨ ᱫᱚ ᱱᱚᱝᱠᱟᱣ ᱠᱟᱫᱟ, ᱱᱚᱣᱟ ᱥᱚᱢᱢᱟᱱ ᱨᱟᱥᱤ ᱵᱚᱫᱚᱞ ᱛᱮ ᱢᱟᱹᱡᱷᱤ ᱠᱚᱣᱟᱜ ᱚᱠᱚᱭᱴᱟᱜ ᱟᱹᱭᱫᱟᱹᱨᱤ ᱠᱟᱱ ᱛᱟᱠᱚᱣᱟ, ᱚᱠᱟᱴᱟᱜ ᱫᱚ ᱨᱟᱡᱚᱥᱣᱚ ᱚᱫᱷᱤᱠᱟᱨ ᱛᱟᱦᱮᱸ ᱠᱟᱱ ᱛᱟᱠᱚᱣᱟ, ᱚᱱᱟ ᱫᱚ ᱵᱟᱹᱭ ᱵᱟᱹᱭ ᱛᱮ ᱱᱩᱭ ᱥᱚᱨᱠᱟᱨ ᱫᱚ ᱪᱟᱵᱟ ᱤᱫᱤᱭᱮᱫᱟ᱾ ᱞᱟᱦᱟᱛᱮ ᱱᱚᱣᱟ ᱠᱷᱟᱡᱽᱱᱟ ᱩᱴᱷᱟᱹᱣ ᱨᱮᱭᱟᱜ ᱟᱹᱭᱫᱟᱹᱨᱤ ᱫᱚ ᱢᱟᱹᱡᱷᱤ ᱴᱷᱮᱡ ᱜᱮ ᱛᱟᱦᱮᱸ ᱠᱟᱱᱟ, ᱞᱮᱠᱤᱱ ᱱᱤᱛᱚᱜ ᱫᱚ ᱱᱚᱣᱟ ᱚᱱᱞᱟᱭᱤᱱ ᱦᱩᱭᱮᱱ ᱛᱮ ᱩᱱᱠᱩ ᱫᱚ ᱚᱱᱟ ᱠᱷᱟᱡᱽᱱᱟ ᱠᱟᱴᱟᱣ ᱨᱮᱭᱟᱜ ᱟᱹᱭᱫᱟᱹᱨᱤ ᱫᱚᱠᱚ ᱱᱤᱛ ᱫᱚᱠᱚ ᱛᱷᱩᱠᱩᱢ ᱠᱟᱜ ᱛᱟᱠᱚᱣᱟ᱾ ᱫᱚᱥᱟᱨᱟᱜ ᱛᱟᱦᱮᱸ ᱠᱟᱱ ᱛᱟᱵᱚᱱᱟ ᱠᱤ ᱢᱟᱹᱡᱷᱤ ᱫᱚ ᱚᱱᱟ ᱟᱛᱳ ᱨᱮ ᱛᱤᱱᱟᱹᱜ ᱨᱟᱭᱭᱟᱛ ᱢᱮᱱᱟᱜ ᱠᱚᱣᱟ, ᱡᱩᱫᱤ ᱡᱟᱦᱟᱸᱭ ᱨᱟᱭᱭᱟᱛ ᱵᱟᱹᱲᱛᱤ ᱡᱩᱢᱤ ᱨᱮ ᱪᱟᱥ ᱟᱵᱟᱫ ᱫᱟᱭ, ᱡᱚᱛ ᱟᱵᱟᱫ ᱠᱟᱫᱟᱭ ᱥᱮ ᱚᱲᱟᱜ ᱰᱤᱸᱰᱟᱹ ᱢᱮᱱᱟᱜ ᱛᱟᱭᱟ, ᱩᱱᱠᱩ ᱫᱚ ᱱᱩᱭ ᱢᱟᱹᱡᱷᱤ ᱱᱤᱭᱟᱹᱛᱮ ᱚᱱᱟ ᱡᱩᱢᱤ ᱨᱮ ᱯᱟᱴᱴᱟ ᱧᱟᱢ ᱠᱟᱛᱮ ᱵᱚᱱᱫᱳᱵᱚᱥ ᱮᱢ ᱨᱮᱭᱟᱜ ᱟᱹᱭᱫᱟᱹᱨᱤ ᱢᱮᱱᱟᱜ ᱛᱟᱭᱟ᱾ ᱟᱨ ᱱᱚᱣᱟ ᱫᱚ ᱟᱹᱱ ᱨᱮᱜᱮ ᱢᱮᱱᱟᱜᱼᱟ᱾ ᱞᱮᱠᱤᱱ ᱱᱩᱭ ᱥᱚᱨᱠᱟᱨ ᱫᱚ ᱱᱚᱝᱠᱟᱣ ᱠᱟᱫᱟ ᱠᱤ ᱛᱤᱱᱟᱹᱜ ᱱᱚᱣᱟ ᱜᱮᱨ ᱢᱟᱡᱩᱨᱣᱟ ᱡᱩᱢᱤ ᱢᱮᱱᱟᱜᱼᱟ, ᱚᱠᱟᱴᱟᱜ ᱫᱚ ᱱᱩᱭ ᱢᱟᱹᱡᱷᱤ ᱱᱤᱭᱟᱹᱛᱮ ᱵᱚᱱᱫᱳᱵᱚᱥ ᱨᱮᱭᱟᱜ ᱟᱹᱭᱫᱟᱹᱨᱤ ᱦᱚᱸ ᱢᱮᱱᱟᱜ ᱛᱟᱭᱟ, ᱚᱱᱟ ᱫᱚᱭ ᱢᱟᱱᱟᱣ ᱠᱟᱜ᱾ ᱟᱫᱚ ᱱᱚᱣᱟ ᱞᱮᱠᱟᱛᱮ ᱟᱵᱚᱨᱮᱱ ᱛᱤᱱᱟᱹᱜ ᱟᱛᱳ ᱨᱮ ᱚᱠᱚᱭ ᱨᱮᱸᱜᱮᱡ ᱱᱟᱪᱟᱨ ᱦᱚᱲ ᱢᱮᱱᱟᱜ ᱠᱚᱣᱟ, ᱚᱠᱚᱭ ᱴᱷᱮᱱ ᱫᱚ ᱟᱭᱟᱜ ᱡᱚᱢᱟᱵᱚᱱᱫᱤ ᱡᱩᱢᱤ ᱵᱟᱹᱱᱩᱜ ᱛᱟᱭᱟ, ᱱᱚᱝᱠᱟ ᱚᱠᱚᱭᱴᱟᱜ ᱵᱟᱹᱲᱛᱤ ᱡᱩᱢᱤ ᱨᱮ ᱡᱟᱦᱟᱸ ᱞᱮᱠᱟᱛᱮ ᱠᱷᱮᱛ ᱵᱮᱱᱟᱣ ᱠᱟᱛᱮ ᱪᱟᱥᱚᱜ ᱠᱟᱱᱟᱭ, ᱩᱱᱤ ᱦᱚᱸ ᱱᱚᱣᱟ ᱨᱮ ᱢᱟᱞᱤᱠᱟᱱᱟ ᱦᱚᱠ ᱫᱚ ᱧᱟᱢ ᱞᱟᱹᱜᱤᱫ ᱠᱚ ᱢᱤᱫᱴᱮᱱ ᱟᱠᱚᱴ ᱥᱚᱨᱠᱟᱨ ᱥᱮᱫ ᱠᱷᱚᱱ ᱛᱤᱸᱜᱩ ᱟᱠᱟᱱᱟ᱾ ᱟᱨ ᱵᱚᱱ ᱧᱮᱞ ᱮᱫᱟ ᱪᱟᱞᱟᱣᱮᱱ ᱱᱩᱭ ᱵᱤᱡᱮᱯᱤ ᱛᱟᱦᱮᱸ ᱠᱟᱱᱟ ᱜᱚᱵᱷᱚᱨᱱᱢᱮᱱᱴ, ᱨᱚᱜᱷᱩᱣᱟᱨ ᱫᱟᱥ, ᱩᱱᱤ ᱫᱚ ᱱᱚᱣᱟ ᱫᱚ ᱪᱮᱫ ᱪᱤᱠᱟ ᱠᱮᱫᱟᱭ? ᱛᱤᱱᱟᱹᱜ ᱜᱮᱨ ᱢᱟᱡᱩᱨᱣᱟ ᱡᱩᱢᱤ ᱛᱟᱦᱮᱸ ᱠᱟᱱᱟ, ᱡᱚᱛᱚ ᱜᱮ ᱞᱮᱱᱰ ᱵᱮᱝᱠ ᱨᱮᱜᱮ ᱫᱚᱦᱚ ᱠᱮᱫᱟᱭ᱾ ᱡᱮᱢᱚᱱ ᱵᱟᱦᱨᱮ ᱠᱷᱚᱱ ᱚᱠᱚᱭ ᱯᱩᱸᱡᱤᱯᱟᱹᱛᱤ ᱢᱮᱱᱟᱜ ᱠᱚᱣᱟ, ᱩᱱᱠᱩ ᱫᱚ ᱱᱚᱣᱟ ᱡᱟᱭᱜᱟ ᱫᱚ ᱟᱞᱜᱟ ᱛᱮᱠᱚ ᱧᱟᱢ ᱫᱟᱲᱮᱭᱟᱜᱼᱟ᱾ ᱟᱫᱚ ᱢᱤᱫ ᱞᱮᱠᱟᱛᱮ ᱟᱵᱚ ᱥᱮᱫ ᱠᱷᱚᱱ ᱚᱠᱟᱴᱟᱜ ᱡᱩᱢᱤ ᱢᱮᱱᱟᱜ ᱛᱟᱵᱚᱱᱟ, ᱚᱠᱟᱴᱟᱜ ᱟᱵᱚ ᱴᱷᱮᱱ ᱟᱹᱰᱤ ᱢᱟᱨᱟᱝ ᱥᱚᱝᱥᱟᱫᱷᱚᱱ ᱢᱮᱱᱟᱜᱼᱟ, ᱟᱵᱚ ᱨᱮᱸᱜᱮᱡ ᱱᱟᱪᱟᱨ ᱥᱟᱱᱛᱟᱲ ᱦᱚᱯᱚᱱ ᱴᱷᱮᱱ ᱡᱚᱛᱚ ᱠᱷᱚᱱ ᱢᱟᱨᱟᱝ ᱫᱷᱚᱱ ᱟᱵᱚᱣᱟᱜ ᱡᱩᱢᱤ ᱠᱟᱱ ᱜᱮᱭᱟ᱾ ᱱᱚᱣᱟ ᱡᱩᱢᱤ ᱪᱮᱛᱟᱱ ᱨᱮ ᱪᱮᱫ ᱞᱮᱠᱟᱛᱮ ᱥᱚᱨᱠᱟᱨ ᱫᱚ ᱟᱭᱟᱜ ᱢᱤᱫᱴᱮᱡ ᱥᱟᱡᱤᱥ ᱥᱮ ᱵᱚᱱ ᱢᱮᱱ ᱠᱮᱭᱟ ᱟᱭᱟᱜ ᱯᱚᱱᱛᱷᱟᱭ ᱟᱹᱜᱩᱭᱮᱫᱟ, ᱡᱮᱢᱚᱱ ᱟᱵᱚᱣᱟᱜ ᱛᱤ ᱠᱷᱚᱡ ᱡᱩᱢᱤ ᱫᱚ ᱵᱟᱹᱭ ᱵᱟᱹᱭ ᱛᱮ ᱱᱚᱣᱟ ᱫᱚ ᱪᱟᱵᱟ ᱤᱫᱤᱜ ᱛᱟᱵᱚᱱᱟ᱾ ᱟᱨ ᱱᱚᱣᱟ ᱨᱮᱭᱟᱜ ᱜᱮ ᱢᱤᱫᱴᱮᱡ ᱠᱩᱲᱯᱟᱲ ᱠᱟᱱᱟ ᱱᱚᱣᱟ ᱞᱮᱱᱰ ᱵᱮᱝᱠ ᱫᱚ᱾ ᱟᱨ ᱚᱱᱟ ᱞᱮᱠᱟᱛᱮ ᱵᱚᱱ ᱧᱮᱞ ᱠᱮᱭᱟ ᱱᱤᱛᱚᱜ ᱫᱚ ᱚᱱᱟ ᱚᱠᱟᱴᱟᱜ ᱡᱩᱢᱤ ᱨᱮ ᱛᱟᱦᱮᱸ ᱠᱟᱱᱟ ᱱᱚᱣᱟ ᱵᱚᱱ ᱚᱫᱷᱤᱠᱟᱨ ᱠᱟᱹᱱᱩᱱ, ᱚᱱᱟᱛᱮ ᱛᱤᱱᱟᱹᱜ ᱟᱵᱚᱨᱮᱱ ᱚᱠᱚᱭ ᱴᱷᱮᱡ ᱡᱩᱢᱤ ᱵᱟᱹᱱᱩᱜᱼᱟ, ᱠᱚᱢ ᱜᱮᱭᱟ, ᱩᱱᱤ ᱫᱚ ᱵᱤᱨ ᱯᱟᱠᱟᱲ ᱡᱟᱭᱜᱟ ᱨᱮᱦᱚᱸ ᱡᱩᱢᱤ ᱨᱮ ᱠᱷᱮᱛ ᱵᱮᱱᱟᱣ ᱠᱟᱛᱮ ᱠᱚ ᱪᱟᱥᱚᱜ ᱠᱟᱱ ᱛᱟᱦᱮᱸᱱᱟ᱾ ᱞᱮᱠᱤᱱ ᱱᱤᱛᱚᱜ ᱱᱚᱰᱮ ᱡᱷᱟᱲᱠᱷᱚᱸᱰ ᱨᱮ ᱧᱮᱞᱚᱜᱚᱜ ᱠᱟᱱᱟ ᱠᱤ ᱟᱭᱢᱟ ᱦᱚᱲ ᱚᱱᱟ ᱡᱩᱢᱤ ᱨᱮᱫᱚ ᱢᱟᱹᱞᱤᱠᱟᱱᱟ ᱦᱚᱠ ᱫᱚ ᱵᱟᱠᱚ ᱧᱟᱢ ᱠᱟᱫᱟ᱾ ᱟᱨ ᱚᱱᱟ ᱞᱮᱠᱟᱛᱮ ᱚᱠᱚᱭ ᱠᱚ ᱪᱟᱥᱚᱜ ᱠᱟᱱ ᱩᱱᱠᱩ ᱦᱚᱲ ᱩᱯᱚᱨ ᱨᱮᱦᱚᱸ ᱟᱭᱢᱟ ᱞᱮᱠᱟᱱᱟᱜ ᱠᱮᱥ ᱢᱩᱠᱚᱫᱢᱟ ᱦᱩᱭᱩᱜ ᱠᱟᱱᱟ᱾ ᱯᱷᱚᱨᱮᱥᱴ ᱰᱤᱯᱟᱨᱴᱢᱮᱱᱴ ᱦᱚᱸ ᱩᱱᱠᱩ ᱪᱟᱥ ᱨᱮ ᱚᱲᱪᱚᱱᱮ ᱮᱢᱟ ᱠᱚ ᱠᱟᱱᱟ, ᱵᱟᱭ ᱪᱟᱥ ᱦᱚᱪᱚ ᱠᱟᱱᱟ᱾ ᱟᱨ ᱚᱱᱟ ᱞᱮᱠᱟᱛᱮ ᱩᱱᱠᱩ ᱦᱚᱸ ᱟᱠᱚᱣᱟᱜ ᱚᱠᱟᱴᱟᱜ ᱦᱚᱠ ᱠᱟᱱ ᱛᱟᱠᱚᱣᱟ, ᱚᱱᱟ ᱠᱷᱚᱡ ᱫᱚᱠᱚ ᱵᱮᱫᱚᱠᱷᱚᱞ ᱦᱚᱪᱚᱜ ᱠᱟᱱᱟ᱾ ᱛᱚᱵᱩ ᱱᱚᱣᱟ ᱞᱮᱠᱟ ᱛᱮᱵᱚᱱ ᱧᱮᱞ ᱮᱫᱟ ᱠᱤ ᱱᱚᱣᱟ ᱟᱭᱢᱟ ᱞᱮᱠᱟᱱᱟᱜ ᱡᱩᱢᱤ ᱨᱮᱭᱟᱜ ᱟᱹᱱ ᱟᱨ ᱢᱟᱹᱡᱷᱤ ᱵᱮᱵᱚᱥᱛᱷᱟ ᱨᱮᱫᱚ ᱟᱹᱰᱤ ᱢᱟᱨᱟᱝ ᱫᱟᱲᱮ ᱢᱮᱱᱟᱜᱼᱟ᱾ ᱞᱮᱠᱤᱱ ᱱᱩᱭ ᱥᱚᱨᱠᱟᱨ ᱫᱚ ᱟᱭᱢᱟ ᱞᱮᱠᱟᱱᱟᱜ ᱯᱚᱱᱛᱷᱟ ᱵᱮᱱᱟᱣ ᱠᱟᱛᱮ ᱟᱵᱚᱣᱟᱜ ᱦᱚᱠ, ᱚᱱᱟ ᱡᱩᱢᱤ ᱨᱮᱭᱟᱜ ᱦᱚᱠ ᱠᱷᱚᱡ ᱫᱚ ᱵᱟᱹᱭ ᱵᱟᱹᱭ ᱛᱮ ᱢᱤᱫ ᱥᱮᱫ ᱵᱚᱱᱟ, ᱴᱷᱮᱞᱟᱣ ᱢᱤᱫ ᱥᱮᱫ ᱵᱚᱱᱟᱭ᱾ ᱟᱨ ᱚᱱᱟ ᱞᱮᱠᱟᱛᱮ ᱟᱵᱚᱣᱟᱜ ᱚᱠᱟᱴᱟᱜ ᱡᱚᱛᱚ ᱠᱷᱚᱱ ᱢᱟᱨᱟᱝ ᱥᱚᱝᱥᱟᱫᱷᱚᱱ ᱠᱟᱱᱟ ᱡᱩᱢᱤ, ᱚᱠᱟᱴᱟᱜ ᱵᱚᱱ ᱢᱮᱱ ᱫᱟᱵᱚᱱ ᱪᱟᱥᱟᱜ ᱟᱵᱚᱱ ᱥᱮ ᱢᱟᱹᱡᱷᱤ ᱯᱟᱨᱜᱟᱱᱟ ᱵᱮᱵᱚᱥᱛᱷᱟ ᱟᱛᱳ ᱵᱚᱱ ᱪᱟᱞᱟᱣ ᱵᱮᱱᱟᱣᱟ, ᱚᱱᱟ ᱫᱚ ᱚᱠᱟᱴᱟᱜ ᱟᱵᱚᱣᱟᱜ ᱡᱚᱛᱚ ᱠᱷᱚᱱ ᱢᱟᱨᱟᱝ ᱮᱥᱮᱴ ᱠᱟᱱ ᱛᱟᱵᱚᱱᱟ, ᱚᱱᱟ ᱫᱚ ᱡᱩᱢᱤ ᱜᱮ ᱢᱮᱱᱟᱜ ᱛᱟᱵᱚᱱᱟ᱾ ᱚᱱᱟᱨᱮ ᱢᱤᱫᱴᱮᱱ ᱞᱮᱠᱟᱛᱮ ᱦᱟᱢᱞᱟ ᱦᱩᱭᱩᱜ ᱠᱟᱱᱟ᱾ ᱟᱨ ᱚᱱᱟᱨᱮ ᱱᱚᱣᱟ ᱢᱟᱹᱡᱷᱤ ᱵᱮᱵᱚᱥᱛᱷᱟ ᱫᱚ ᱢᱤᱫᱴᱮᱱ ᱢᱚᱦᱚᱨᱟᱭ ᱵᱮᱱᱟᱣ ᱠᱮᱫᱟ ᱠᱤ ᱪᱮᱫ ᱞᱮᱠᱟᱛᱮ ᱥᱚᱨᱠᱟᱨᱟᱜ ᱜᱚᱵᱚᱞ ᱨᱮ ᱱᱚᱣᱟ ᱢᱟᱹᱡᱷᱤ ᱵᱮᱵᱚᱥᱛᱷᱟ ᱫᱚᱭ ᱟᱹᱜᱩᱭᱮᱫᱟ᱾ ᱟᱨ ᱱᱚᱣᱟ ᱞᱮᱠᱟᱛᱮ ᱧᱮᱞᱚᱜᱚᱜ ᱠᱟᱱᱟ ᱠᱤ ᱵᱟᱹᱭ ᱵᱟᱹᱭ ᱛᱮ ᱟᱵᱚᱨᱮᱱ ᱦᱚᱲ ᱚᱠᱚᱭ ᱢᱮᱱᱟᱜ ᱠᱚᱣᱟ ᱢᱟᱹᱡᱷᱤ ᱵᱮᱵᱚᱥᱛᱷᱟ ᱠᱚ ᱪᱟᱞᱟᱣ ᱵᱮᱱᱟᱣ ᱮᱫᱟ, ᱢᱟᱹᱡᱷᱤ ᱦᱟᱲᱟᱢ, ᱡᱚᱜᱽ ᱢᱟᱹᱡᱷᱤ, ᱱᱟᱭᱠᱮ, ᱯᱟᱨᱟᱱᱤᱠ, ᱡᱚᱛᱚ ᱜᱮ ᱥᱚᱨᱠᱟᱨᱤ ᱚᱠᱟᱴᱟᱜ ᱠᱟᱨᱚᱱ ᱦᱩᱭᱩᱜ ᱠᱟᱱᱟ ᱚᱱᱟ ᱨᱮᱠᱚ ᱛᱚᱞᱚᱜᱚᱜ ᱠᱟᱱᱟ᱾ ᱥᱚᱨᱠᱟᱨ ᱵᱤᱨᱩᱫᱽ ᱨᱮ ᱥᱮ ᱚᱠᱟᱴᱟᱜ ᱟᱹᱱ ᱢᱮᱱᱟᱜᱼᱟ ᱚᱱᱟ ᱵᱤᱨᱩᱫᱽ ᱨᱮᱫᱚ ᱵᱟᱠᱚ ᱨᱚᱲ ᱫᱟᱲᱮᱭᱟᱜ ᱠᱟᱱᱟ᱾ ᱟᱨ ᱚᱱᱟ ᱞᱮᱠᱟᱛᱮ ᱱᱚᱣᱟ ᱧᱮᱞᱚᱜᱚᱜ ᱠᱟᱱᱟ ᱠᱤ ᱢᱤᱫ ᱞᱮᱠᱟᱛᱮ ᱱᱚᱣᱟ ᱫᱚ ᱥᱚᱨᱠᱟᱨᱤ ᱠᱟᱨᱚᱱ ᱱᱚᱣᱟ ᱜᱨᱟᱢ ᱥᱚᱵᱷᱟ ᱨᱮᱭᱟᱜ ᱥᱮ ᱟᱛᱳ ᱵᱟᱹᱭᱥᱤ ᱨᱮᱭᱟᱜ ᱫᱚ ᱦᱩᱭ ᱤᱫᱤᱜ ᱠᱟᱱᱟ᱾ ᱥᱟᱶ ᱥᱟᱶᱛᱮ ᱱᱚᱣᱟ ᱦᱚᱸ ᱧᱮᱞᱚᱜᱚᱜ ᱠᱟᱱᱟ ᱠᱤ ᱟᱵᱚ ᱦᱚᱲ ᱦᱚᱯᱚᱱᱟᱜ ᱱᱚᱣᱟ ᱵᱮᱵᱚᱥᱛᱷᱟ ᱨᱮ ᱢᱤᱫᱴᱮᱡ ᱞᱟᱹᱴᱩ ᱥᱚᱝᱜᱚᱴᱷᱚᱱ ᱫᱚ ᱵᱟᱵᱚᱱ ᱵᱮᱱᱟᱣ ᱟᱠᱟᱫᱟ ᱱᱤᱛ ᱫᱷᱟᱹᱵᱤᱡ ᱛᱮ᱾ ᱚᱠᱟᱴᱟᱜ ᱥᱚᱝᱜᱚᱴᱷᱚᱱ ᱵᱮᱱᱟᱣ ᱠᱟᱛᱮ ᱥᱚᱨᱠᱟᱨ ᱥᱟᱶᱛᱮ ᱢᱤᱫᱴᱮᱡ ᱵᱚᱱ ᱰᱟᱭᱞᱚᱜ ᱫᱟᱲᱮᱭᱟᱜᱼᱟ, ᱜᱟᱞᱢᱟᱨᱟᱣ ᱫᱟᱲᱮᱭᱟᱜᱼᱟ᱾ ᱪᱮᱫ ᱞᱮᱠᱟ ᱮᱠᱮᱱ ᱢᱤᱫᱴᱮᱡ ᱟᱛᱳ ᱠᱟᱱᱟ, ᱴᱷᱤᱠ ᱜᱮᱭᱟ, ᱞᱮᱠᱤᱱ ᱚᱱᱟ ᱟᱛᱳ ᱡᱚᱛᱚ ᱢᱤᱞᱟᱹᱣ ᱠᱟᱛᱮ 50 ᱟᱛᱳ, 100 ᱟᱛᱳ, 200 ᱟᱛᱳ ᱥᱮ ᱢᱤᱫᱴᱮᱡ ᱡᱮᱞᱟ ᱨᱮ ᱛᱤᱱᱟᱹᱜ ᱟᱛᱳ ᱢᱤᱞᱟᱹᱣ ᱠᱟᱛᱮ ᱢᱤᱫᱴᱮᱡ ᱥᱚᱝᱜᱚᱴᱷᱚᱱ, ᱪᱮᱫ ᱞᱮᱠᱟ ᱱᱚᱰᱮ ᱫᱩᱢᱠᱟᱹ ᱨᱮ ᱧᱮᱞᱚᱜᱚᱜ ᱠᱟᱱᱟ ᱠᱤ ᱢᱤᱫᱴᱮᱡ ᱜᱨᱟᱢ ᱯᱨᱚᱫᱷᱟᱱ ᱥᱚᱝᱜᱚᱴᱷᱚᱱ ᱠᱚ ᱵᱮᱱᱟᱣ ᱠᱟᱫᱟ, ᱞᱮᱠᱤᱱ ᱚᱱᱟᱨᱮ ᱪᱟᱞᱟᱣ ᱵᱮᱱᱟᱣ ᱦᱚᱲ ᱫᱚ ᱟᱵᱚᱨᱮᱱ ᱦᱚᱲ ᱫᱚ ᱵᱟᱹᱱᱩᱜ ᱠᱚᱣᱟ᱾ ᱚᱱᱟ ᱨᱮᱫᱚ ᱮᱴᱟᱜ ᱡᱟᱹᱛ ᱨᱮᱱ ᱢᱮᱱᱟᱜ ᱠᱚᱣᱟ, ᱚᱠᱚᱭ ᱫᱚ ᱱᱚᱣᱟ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱠᱷᱚᱱ ᱫᱚ ᱡᱟᱦᱟᱱᱟᱜ ᱚᱱᱟ ᱨᱮᱭᱟᱜ ᱞᱮᱱᱫᱮᱱ ᱥᱮ ᱚᱱᱟ ᱨᱮᱭᱟᱜ ᱢᱮᱱᱛᱮ ᱚᱱᱟ ᱨᱮᱭᱟᱜ ᱱᱤᱪᱚᱲ ᱫᱚ ᱵᱟᱠᱚ ᱵᱟᱰᱟᱭᱟ᱾ ᱞᱮᱠᱤᱱ ᱩᱱᱠᱩ ᱟᱠᱚ ᱟᱵᱚ ᱠᱚ ᱟᱹᱭᱩᱨᱮᱫ ᱵᱚᱱᱟ᱾ ᱟᱨ ᱱᱚᱣᱟ ᱞᱮᱠᱟᱛᱮ ᱟᱵᱚᱣᱟᱜ ᱯᱚᱞᱤᱴᱤᱠᱟᱞ ᱤᱭᱩᱡᱽ ᱦᱩᱭᱩᱜ ᱠᱟᱱᱟ, ᱯᱚᱞᱤᱴᱤᱠᱟᱞᱤ ᱩᱱᱠᱩ ᱫᱚᱠᱚ ᱤᱥᱛᱮᱢᱟᱞᱮᱫ ᱵᱚᱱᱟ᱾ ᱱᱚᱣᱟ ᱦᱚᱸ ᱢᱤᱫᱴᱮᱡ ᱟᱵᱚ ᱴᱷᱮᱱ ᱟᱹᱰᱤ ᱢᱟᱨᱟᱝ ᱪᱩᱱᱚᱣᱛᱤ ᱠᱟᱱᱟ ᱠᱤ ᱪᱮᱫ ᱞᱮᱠᱟᱛᱮ ᱱᱚᱣᱟ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ, ᱡᱮᱢᱚᱱ ᱱᱚᱣᱟ ᱫᱚ ᱟᱵᱚ ᱦᱚᱲ ᱦᱚᱯᱚᱱ ᱛᱟᱞᱟ ᱠᱷᱚᱡ ᱜᱮ ᱟᱵᱚᱣᱟᱜ ᱱᱮᱛᱨᱤᱛᱵ, ᱢᱤᱫᱴᱮᱡ ᱞᱤᱰᱟᱨᱥᱤᱯ ᱞᱟᱦᱟᱜ ᱛᱟᱵᱚᱱ, ᱡᱮᱢᱚᱱ ᱱᱚᱣᱟ ᱫᱚ ᱢᱤᱫᱴᱮᱡ ᱨᱟᱡᱽᱱᱤᱛᱤᱠ ᱨᱩᱯ ᱛᱮᱦᱚᱸ ᱢᱤᱫᱴᱮᱡ ᱟᱹᱰᱤ ᱢᱟᱨᱟᱝ ᱮᱢᱯᱟᱣᱟᱨᱢᱮᱱᱴ ᱦᱩᱭᱩᱜ, ᱢᱤᱫᱴᱮᱡ ᱥᱚᱥᱚᱠᱛᱤᱠᱚᱨᱚᱱ ᱦᱩᱭᱩᱜ, ᱡᱮᱢᱚᱱ ᱰᱤᱥᱤᱡᱚᱱ ᱢᱮᱠᱤᱝ ᱨᱮ ᱟᱵᱚᱣᱟᱜ ᱱᱚᱣᱟ ᱭᱳᱜᱽᱫᱟᱱ ᱵᱚᱱ ᱮᱢ ᱫᱟᱲᱮᱭᱟᱜ᱾ ᱚᱠᱟᱴᱟᱜ ᱱᱤᱛ ᱵᱚᱱ ᱢᱮᱱᱫᱟ ᱯᱞᱮᱱᱤᱝ ᱵᱚᱱ ᱵᱮᱱᱟᱣᱟ ᱦᱟᱸᱜ ᱱᱤᱛᱚᱜ ᱨᱩᱨᱟᱞ ᱤᱠᱳᱱᱚᱢᱤ ᱞᱟᱹᱜᱤᱫ ᱛᱮ, ᱱᱚᱣᱟ ᱰᱤᱥᱤᱡᱚᱱ ᱢᱮᱠᱤᱝ ᱨᱮ ᱱᱩᱠᱩ ᱢᱟᱹᱡᱷᱤ ᱠᱚ ᱡᱚᱵ ᱛᱟᱠ ᱵᱟᱵᱚᱱ ᱟᱹᱜᱩ ᱠᱚᱣᱟ, ᱱᱩᱠᱩᱣᱟᱜ ᱥᱚᱝᱜᱚᱴᱷᱚᱱ ᱵᱟᱵᱚᱱ ᱛᱤᱸᱜᱩᱭᱟ, ᱥᱚᱨᱠᱟᱨ ᱥᱮᱫ ᱠᱷᱚᱱ ᱚᱠᱟᱴᱟᱜ ᱥᱟᱯᱳᱨᱴ ᱧᱟᱢᱚᱜ ᱡᱟᱹᱨᱩᱲ ᱠᱟᱱᱟ, ᱚᱱᱟ ᱫᱚ ᱡᱟᱹᱱᱤᱡ ᱛᱷᱚᱲᱟ ᱜᱟᱱ ᱢᱩᱥᱠᱤᱞ ᱞᱮᱠᱟ ᱜᱮ ᱟᱹᱭᱠᱟᱹᱜ ᱠᱟᱱᱟ, ᱟᱴᱠᱟᱨᱚᱜ ᱠᱟᱱᱟ᱾ ᱞᱮᱠᱤᱱ ᱡᱩᱫᱤ ᱵᱚᱱ ᱱᱚᱝᱠᱟ ᱞᱮᱠᱷᱟᱡ, ᱤᱧᱟᱹᱜ ᱦᱩᱫᱤᱥ ᱨᱮ ᱢᱮᱱᱟᱜᱼᱟ ᱠᱤ ᱟᱵᱚ ᱫᱚ ᱥᱚᱨᱠᱟᱨ ᱥᱮᱫ ᱠᱷᱚᱱ ᱟᱹᱰᱤ ᱡᱟᱹᱥᱛᱤ ᱯᱨᱮᱥᱟᱨ ᱵᱮᱱᱟᱣ ᱠᱟᱛᱮ ᱟᱵᱚᱣᱟᱜ ᱥᱚᱢᱟᱡᱽ ᱞᱟᱹᱜᱤᱫ ᱛᱮ ᱟᱭᱢᱟ ᱠᱟᱹᱢᱤ ᱵᱚᱱ ᱥᱚᱨᱠᱟᱨ ᱦᱚᱛᱮ ᱛᱮᱵᱚᱱ ᱧᱟᱢ ᱫᱟᱲᱮᱭᱟᱜ ᱜᱮᱭᱟ᱾ ᱟᱨ ᱚᱱᱟ ᱞᱮᱠᱟᱛᱮ ᱚᱠᱟᱴᱟᱜ ᱟᱵᱚᱣᱟᱜ ᱡᱚᱥ ᱟᱨ ᱢᱚᱛᱞᱚᱵ ᱠᱟᱱᱟ ᱟᱵᱚ ᱥᱟᱱᱛᱟᱲ ᱥᱚᱢᱟᱡᱽ ᱞᱟᱦᱟᱱᱛᱤ ᱨᱮᱭᱟᱜ, ᱚᱱᱟ ᱫᱚ ᱟᱭᱢᱟ ᱵᱚᱱ ᱠᱟᱹᱢᱤ ᱫᱟᱲᱮᱭᱟᱜᱼᱟ᱾ ᱱᱤᱭᱟᱹ ᱠᱚ ᱠᱟᱛᱷᱟ ᱜᱮ ᱨᱚᱲ ᱠᱟᱛᱮ ᱱᱚᱰᱮ ᱜᱤᱧ ᱢᱩᱪᱟᱹᱫ ᱮᱫᱟ᱾ ᱟᱨᱦᱚᱸ ᱟᱵᱚᱨᱮᱱ ᱥᱯᱤᱠᱟᱨ ᱢᱮᱱᱟᱜ ᱠᱚᱣᱟ, ᱩᱱᱠᱩ ᱟᱠᱚᱣᱟᱜ ᱫᱟᱢᱟᱱᱟᱜ ᱠᱟᱛᱷᱟ ᱠᱚ ᱫᱚᱦᱚᱭᱟ᱾ ᱟᱭᱢᱟ ᱥᱟᱨᱦᱟᱣ᱾ ᱟᱹᱰᱤ ᱥᱟᱨᱦᱟᱣ, ᱟᱵᱚᱨᱮᱱ ᱮᱰᱵᱷᱳᱠᱮᱴ ᱥᱟᱢᱤᱞ ᱵᱟᱹᱵᱩ, ᱟᱹᱰᱤ ᱢᱚᱸᱡᱽ ᱛᱮᱢ ᱞᱟᱹᱭᱟᱫ ᱵᱚᱱᱟ ᱠᱷᱟᱴᱚ ᱥᱚᱢᱚᱭ ᱨᱮ, ᱟᱨ ᱟᱹᱰᱤ ᱤᱢᱯᱚᱨᱴᱮᱱᱴ ᱠᱟᱛᱷᱟᱢ ᱞᱟᱹᱭᱟᱫ ᱵᱚᱱᱟ, ᱟᱹᱰᱤ ᱛᱷᱚᱲᱟ ᱟᱱᱠᱚᱢᱯᱷᱚᱨᱴᱮᱵᱚᱞ ᱠᱟᱛᱷᱟᱢ ᱞᱟᱹᱭᱟᱫ ᱵᱚᱱᱟ, ᱛᱷᱚᱲᱟᱢ ᱡᱷᱟᱠᱢᱟᱠᱟᱣ ᱠᱮᱫ ᱵᱚᱱᱟ᱾ ᱱᱚᱣᱟ ᱵᱟᱰᱟᱭ ᱠᱟᱱᱟ ᱡᱮ ᱟᱵᱚᱣᱟᱜ ᱚᱠᱟᱴᱟᱜ ᱛᱮ ᱟᱵᱚᱣᱟᱜ ᱜᱚᱨᱚᱵᱽ ᱨᱮᱭᱟᱜ ᱠᱟᱛᱷᱟ, ᱢᱟᱹᱡᱷᱤ ᱯᱟᱨᱜᱟᱱᱟ ᱥᱤᱥᱴᱮᱢ ᱫᱚ ᱱᱤᱛᱚᱜ ᱫᱚ ᱟᱱᱰᱟᱨ ᱛᱷᱨᱮᱴ ᱢᱮᱱᱟᱜᱼᱟ᱾ ᱟᱨ ᱥᱟᱹᱨᱤ ᱜᱮ ᱟᱹᱰᱤ ᱪᱤᱱᱛᱟᱹ ᱨᱮᱭᱟᱜ ᱠᱟᱱᱟ, ᱟᱨ ᱚᱱᱟ ᱨᱮᱭᱟᱜ ᱥᱚᱨᱠᱟᱨᱤ ᱠᱟᱨᱚᱱ ᱦᱩᱭᱩᱜ ᱠᱟᱱ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱟᱨ ᱚᱱᱟ ᱤᱭᱟᱹᱛᱮ ᱟᱹᱰᱤ ᱢᱚᱡᱽ ᱢᱚᱡᱽ ᱯᱚᱭᱮᱱᱴᱟᱨᱥ ᱮᱢ ᱮᱢ ᱠᱟᱜ ᱵᱚᱱᱟ ᱡᱮ ᱟᱵᱚ ᱪᱮᱫ ᱞᱮᱠᱟᱛᱮ ᱟᱞᱟᱭᱮᱱᱥ ᱵᱤᱞᱰᱤᱝ ᱨᱮ ᱡᱟᱹᱨᱩᱲ ᱢᱮᱱᱟᱜᱼᱟ᱾ ᱢᱟᱹᱡᱷᱤ ᱥᱚᱝᱜᱚᱴᱷᱚᱱ ᱠᱚ ᱞᱟᱹᱴᱩ ᱮᱡ ᱮ ᱥᱴᱮᱴ ᱞᱮᱵᱮᱞ ᱨᱮ, ᱡᱮᱢᱚᱱ ᱚᱱᱟ ᱠᱚᱱᱥᱟᱞᱴᱮᱴᱤᱵᱷ ᱥᱴᱮᱴᱟᱥ ᱨᱮᱵᱚ ᱛᱟᱦᱮᱸ ᱫᱟᱲᱮᱭᱟᱜᱼᱟ ᱥᱚᱨᱠᱟᱨ ᱥᱚᱸᱜᱮ, ᱠᱚᱢ ᱥᱮ ᱠᱚᱢ ᱯᱨᱚᱢᱚᱱᱰᱚᱞ ᱞᱮᱵᱮᱞ ᱨᱮᱦᱚᱸ ᱥᱟᱱᱛᱟᱞ ᱯᱟᱨᱜᱟᱱᱟ ᱨᱮ ᱡᱩᱫᱤ ᱡᱟᱦᱟᱱᱟᱜ ᱦᱩᱭᱩᱜ ᱠᱟᱱ ᱠᱷᱟᱡ, ᱡᱮᱢᱚᱱ ᱚᱸᱰᱮᱱ ᱠᱚ ᱢᱟᱹᱡᱷᱤ ᱯᱟᱨᱜᱟᱱᱟ ᱠᱚ ᱠᱚᱱᱥᱟᱞᱴ ᱠᱚ᱾ ᱟᱨ ᱱᱚᱣᱟ ᱠᱚᱫᱚ ᱟᱹᱰᱤ ᱡᱟᱹᱨᱩᱲ ᱨᱮᱭᱟᱜ, ᱟᱹᱰᱤ ᱢᱚᱡᱽ ᱮᱢ ᱞᱟᱹᱭᱟᱫ ᱵᱚᱱᱟ᱾ ᱟᱨ ᱰᱤᱥᱠᱟᱥᱚᱱ ᱨᱮ ᱱᱚᱣᱟ ᱵᱚᱱ ᱯᱚᱭᱮᱱᱴ ᱫᱚᱦᱚᱭᱮᱫᱟ, ᱡᱮᱢᱚᱱ ᱰᱤᱥᱠᱟᱥᱚᱱ ᱨᱮ ᱱᱚᱣᱟ ᱠᱚ ᱯᱚᱭᱮᱱᱴ ᱵᱚᱱ ᱨᱟᱠᱟᱵ ᱫᱟᱲᱮᱭᱟᱜ ᱛᱮ᱾ ᱯᱷᱤᱞᱦᱟᱞ ᱟᱹᱰᱤ ᱡᱚᱦᱟᱨ ᱱᱤᱛ ᱜᱷᱟᱹᱲᱤᱡ ᱞᱟᱹᱜᱤᱫ, ᱟᱨ ᱟᱥᱚᱜ ᱟᱵᱚᱱ ᱰᱤᱥᱠᱟᱥᱚᱱ ᱫᱷᱟᱹᱵᱤᱡ ᱵᱚᱱ ᱛᱟᱦᱮᱱᱟ᱾ ᱟᱨ ᱱᱤᱛᱤᱧ ᱱᱮᱦᱚᱨᱟᱭᱟ ᱟᱵᱚ ᱛᱟᱞᱟᱨᱮ ᱰᱚᱠᱴᱚᱨ ᱢᱮᱰᱟᱢ ᱤᱵᱟ ᱦᱟᱸᱥᱫᱟ᱾ ᱩᱱᱤ ᱫᱚ ᱨᱟᱸᱪᱤ ᱠᱷᱚᱱ ᱮ ᱡᱚᱭᱮᱱ ᱮᱫ ᱵᱚᱱᱟ᱾ ᱯᱨᱚᱯᱷᱮᱥᱚᱨ ᱠᱟᱱᱟᱭ ᱤᱝᱞᱤᱥ ᱨᱮᱱ, ᱟᱨ ᱟᱭᱢᱟ ᱵᱚᱪᱷᱚᱨ ᱠᱷᱚᱱ ᱜᱮ ᱟᱭᱢᱟ ᱥᱚᱝᱥᱛᱷᱟ ᱥᱚᱸᱜᱮ ᱡᱚᱲᱟᱣ ᱢᱮᱱᱟᱭᱟ᱾ ᱟᱨ ᱟᱵᱚ ᱠᱚ ᱴᱨᱮᱱᱤᱝ ᱠᱚᱨᱮ, ᱥᱴᱩᱰᱮᱱᱴᱥ ᱞᱟᱭᱤᱯᱷ ᱠᱚᱨᱮ ᱦᱚᱸ, ᱤᱧ ᱫᱚ ᱥᱴᱩᱰᱮᱱᱴᱥ ᱞᱟᱭᱤᱯᱷ ᱠᱷᱚᱱ ᱤᱧ ᱟᱸᱡᱚᱢ ᱟᱹᱜᱩ ᱟᱠᱟᱫᱮᱭᱟ᱾ ᱟᱨ ᱩᱱ ᱠᱷᱚᱱ ᱜᱮ ᱱᱤᱛ ᱦᱚᱸ ᱛᱮᱦᱮᱧ ᱫᱷᱟᱹᱵᱤᱡ ᱮᱠᱴᱤᱵᱷ ᱢᱮᱱᱟᱭ ᱛᱮ ᱟᱹᱰᱤ ᱯᱟᱹᱦᱤᱞ ᱫᱚᱞᱮ ᱣᱮᱞᱠᱟᱢ ᱮᱫ ᱢᱮᱭᱟ᱾ ᱟᱨ ᱱᱚᱣᱟ ᱠᱷᱟᱴᱚ ᱥᱚᱢᱚᱭ ᱨᱮ ᱱᱚᱣᱟ ᱞᱮ ᱟᱸᱜᱚᱪ ᱠᱮᱫ ᱢᱮᱭᱟ ᱜᱟᱞᱢᱟᱨᱟᱣ ᱨᱮ, ᱱᱚᱣᱟ ᱟᱹᱰᱤ ᱡᱚᱦᱟᱨ᱾ ᱟᱨ ᱱᱤᱛᱚᱜ ᱫᱟᱭᱟ ᱠᱟᱛᱮ ᱥᱚᱢᱚᱭ ᱫᱚ ᱟᱢᱟᱜ ᱠᱟᱱᱟ᱾ ᱡᱚᱦᱟᱨ᱾ ᱧᱮᱞ ᱧᱟᱢᱤᱧ ᱠᱟᱱ ᱜᱮᱯᱮ? ᱦᱮᱸ, ᱡᱚᱦᱟᱨ᱾ ᱟᱫᱚ ᱡᱚᱛᱚ ᱠᱷᱚᱱ ᱞᱟᱦᱟᱨᱤᱧ ᱞᱟᱹᱭᱟ, ᱤᱧ ᱫᱚ ᱮᱡ ᱮ ᱯᱨᱚᱯᱷᱮᱥᱚᱨ ᱟᱭᱢᱟ ᱫᱚᱢ ᱜᱚ ᱵᱟᱵᱟᱧ ᱦᱚᱦᱚ ᱟᱠᱚᱣᱟ, ᱜᱤᱫᱽᱨᱟᱹ ᱵᱟᱠᱚ ᱯᱟᱲᱦᱟᱜ ᱛᱟᱠᱚᱣᱟ᱾ ᱟᱫᱚ ᱤᱧᱟᱹᱜ ᱠᱞᱟᱥ ᱨᱮᱫᱚ ᱟᱭᱢᱟ ᱩᱛᱟᱹᱨ ᱟᱹᱫᱤᱵᱟᱹᱥᱤ ᱜᱤᱫᱽᱨᱟᱹ ᱢᱮᱱᱟᱜ ᱠᱚᱣᱟ᱾ ᱟᱨ ᱱᱚᱛᱮ ᱨᱟᱸᱪᱤ ᱨᱮᱱ ᱦᱚᱸ ᱟᱹᱫᱤᱵᱟᱹᱥᱤ ᱟᱨ ᱫᱩᱢᱠᱟ ᱥᱮᱫ ᱨᱮᱱ ᱦᱚᱸ ᱟᱹᱫᱤᱵᱟᱹᱥᱤ᱾ ᱦᱚᱲ ᱥᱟᱱᱛᱷᱟᱞ ᱦᱚᱸ ᱢᱮᱱᱟᱜ ᱠᱚᱣᱟ, ᱩᱨᱟᱣ ᱦᱚᱸ, ᱦᱟᱲᱤᱭᱟ ᱦᱚᱸ, ᱢᱩᱱᱰᱟ, ᱡᱚᱛᱚ ᱜᱮ᱾ ᱟᱫᱚ ᱜᱚ ᱵᱟᱵᱟᱧ ᱦᱚᱦᱚ ᱟᱠᱚᱣᱟ᱾ ᱟᱫᱚ ᱤᱧ ᱥᱟᱢᱟᱝ ᱨᱮ ᱜᱤᱫᱽᱨᱟᱹ ᱠᱚ ᱨᱩᱠᱟᱹᱜ, ᱢᱮᱱᱟᱠᱚ, "पढ़ना है तो पढ़ो, नहीं तो जाओ, खेती करो।" ᱯᱟᱲᱦᱟᱜ ᱯᱮ ᱵᱟᱠᱷᱟᱱ ᱫᱚ ᱪᱟᱥᱟ᱾ ᱟᱫᱚ ᱤᱧ ᱫᱚ ᱟᱭᱢᱟ ᱫᱚᱢ ᱛᱮᱧ ᱦᱩᱫᱤᱥ ᱟᱠᱟᱫᱟ, ᱟᱵᱚ ᱮᱡ ᱜᱟᱨᱡᱮᱱᱥ, ᱟᱵᱚ ᱫᱚ ᱜᱤᱫᱽᱨᱟᱹ ᱫᱚ ᱯᱟᱲᱦᱟᱜ ᱟᱨ ᱵᱟᱢ ᱯᱟᱲᱦᱟᱜ ᱠᱷᱟᱱ ᱫᱚ ᱪᱟᱥᱚᱜ᱾ ᱱᱚᱣᱟ ᱫᱚ ᱤᱧ ᱫᱚ ᱢᱚᱱᱮᱨᱮ ᱢᱤᱫ ᱵᱟᱨ ᱫᱚᱢ ᱤᱧ ᱫᱚᱧ ᱟᱹᱭᱠᱟᱹᱣ ᱠᱟᱫᱟ, ᱵᱚᱞᱮ ᱠᱚᱥᱪᱮᱱ ᱠᱟᱹᱫᱟᱹᱧ, क्यों पढ़ना नहीं है तो ᱪᱟᱥᱟ? ᱛᱟᱞᱟᱨᱮ ᱟᱭᱢᱟ ᱡᱤᱱᱤᱥ ᱢᱮᱱᱟᱜᱼᱟ, ᱟᱭᱢᱟ ᱯᱚᱥᱤᱵᱤᱞᱤᱴᱤ ᱢᱮᱱᱟᱜᱼᱟ᱾ ᱢᱮᱱᱠᱷᱟᱱ ᱟᱵᱚ ᱫᱚ ᱪᱮᱫ ᱞᱮᱠᱟᱱ, ᱵᱚᱞᱮ ᱮᱡ ᱜᱟᱨᱡᱮᱱᱥ ᱦᱚᱸ ᱟᱵᱚ ᱫᱚ ᱥᱮ ᱟᱵᱚᱨᱮᱱ ᱜᱤᱫᱽᱨᱟᱹ ᱨᱮ ᱱᱚᱣᱟ ᱡᱤᱱᱤᱥ ᱢᱤᱫᱴᱮᱱ ᱱᱚᱣᱟ ᱵᱷᱮᱞᱤᱭᱩ ᱥᱮ ᱵᱚᱞᱮ ᱢᱤᱫᱴᱮᱱ ᱮᱯᱨᱳᱪ, चाहे सरकारी नौकरी करो, नहीं हुआ सरकारी नौकरी तो ᱪᱟᱥᱟ ᱨᱮᱜᱮ ᱪᱟᱞᱟᱜ᱾ ᱵᱚᱞᱮ ᱤᱱ ᱵᱤᱴᱣᱤᱱ ᱡᱟᱦᱟᱱᱟᱜ, ᱚᱱᱟ ᱪᱮᱫᱟᱜ ᱵᱟᱵᱚᱱ ᱥᱟᱵ? ᱡᱤᱱᱤᱥ ᱛᱷᱚᱲᱟᱧ ᱦᱩᱫᱤᱥ ᱵᱟᱲᱟ ᱟᱠᱟᱫᱟ᱾ ᱟᱨ ᱮᱱᱛᱮᱫ ᱱᱚᱠᱨᱤ ᱨᱮᱦᱚᱸ ᱵᱚᱱ ᱧᱮᱞ ᱠᱷᱟᱱ, ᱥᱚᱨᱠᱟᱨᱤ ᱱᱚᱠᱨᱤ, ᱛᱚᱵᱮ ᱟᱵᱚ ᱦᱚᱲ ᱫᱚ, ᱟᱹᱫᱤᱵᱟᱹᱥᱤ ᱜᱮ ᱤᱱ ᱡᱮᱱᱟᱨᱮᱞ, ᱟᱵᱚ ᱨᱮᱫᱚ ᱟᱹᱰᱤ ᱡᱟᱹᱥᱛᱤ ᱱᱚᱠᱨᱤ ᱢᱚᱛᱞᱚᱵ ᱥᱚᱨᱠᱟᱨᱤ᱾ ᱟᱨ ᱥᱚᱨᱠᱟᱨᱤ ᱱᱚᱠᱨᱤ ᱨᱮᱦᱚᱸ ᱵᱚᱱ ᱧᱮᱞ ᱠᱷᱟᱱ ᱟᱵᱚ ᱫᱚ ᱢᱤᱫᱴᱮᱱ ᱜᱮ, ᱢᱤᱫᱴᱮᱱᱮ ᱵᱚᱞᱚᱭᱮᱱᱟ, ᱡᱚᱛᱚ ᱦᱚᱲ ᱚᱱᱟ ᱜᱮ ᱵᱩᱡᱷᱟᱹᱣ᱾ ᱱᱤᱛᱚᱜ ᱫᱚ ᱧᱮᱞ ᱫᱟ ᱟᱹᱰᱤ ᱟᱸᱴ ᱴᱤᱪᱟᱨ ᱨᱮ ᱱᱚᱠᱨᱤ ᱦᱩᱭᱩᱜ ᱠᱟᱱᱛᱮ ᱟᱹᱰᱤ ᱟᱸᱴ ᱡᱚᱛᱚ ᱦᱚᱲ ᱜᱮ ᱴᱤᱪᱟᱨ ᱥᱮᱫ ᱪᱟᱞᱟᱜ᱾ ᱤᱧᱟᱹᱜ ᱠᱞᱟᱥᱨᱩᱢ ᱨᱮ ᱜᱤᱫᱽᱨᱟᱹᱧ ᱧᱮᱞ ᱠᱚᱣᱟ, ᱴᱤᱪᱤᱝ ᱞᱟᱭᱤᱱ ᱨᱮᱜᱮ ᱢᱮᱱᱟᱜ ᱠᱚᱣᱟ᱾ ᱟᱨ ᱛᱷᱚᱲᱟ ᱫᱤᱱ ᱫᱚ ᱱᱟᱨᱥᱤᱝ ᱨᱮ, ᱤᱱᱟᱹ ᱠᱟᱛᱮ ᱛᱷᱚᱲᱟ ᱫᱤᱱ ᱫᱚ ᱠᱚᱢᱯᱤᱭᱩᱴᱟᱨᱥ ᱨᱮ᱾ ᱟᱨ ᱚᱱᱠᱟ ᱚᱱᱠᱟ ᱜᱮ ᱟᱵᱚ ᱫᱚ ᱩᱱᱤ ᱜᱚᱵᱷᱚᱨᱱᱢᱮᱱᱴ ᱡᱚᱵ ᱨᱮᱜᱮ ᱟᱹᱰᱤ ᱡᱟᱹᱥᱛᱤ ᱢᱤᱫᱴᱮᱱ ᱱᱚᱣᱟ ᱢᱮᱱᱟᱜ ᱛᱟᱵᱚᱱᱟ ᱞᱟᱞᱚᱪ᱾ ᱟᱨ ᱚᱱᱟ ᱜᱚᱵᱷᱚᱨᱱᱢᱮᱱᱴ ᱡᱚᱵ ᱨᱮᱦᱚᱸ ᱛᱤᱱᱨᱮ ᱜᱤᱫᱽᱨᱟᱹ ᱠᱚ ᱮᱯᱞᱟᱭᱟ, ᱡᱚᱛᱚ ᱠᱷᱚᱱ ᱞᱟᱦᱟ ᱨᱮᱠᱚ ᱧᱮᱞᱟ, मेरा इसमें रिजर्वेशन का कितना सीट। ᱟᱫᱚ ᱚᱱᱟ ᱢᱤᱫ ᱫᱚᱢ ᱢᱮᱱ ᱞᱮᱠᱷᱟᱱ, ᱱᱚᱣᱟ ᱮᱨᱤᱭᱟ ᱫᱚ ᱛᱮᱦᱮᱧ ᱱᱚᱣᱟ ᱠᱳᱵᱷᱤᱰ ᱛᱟᱞᱟ ᱨᱮᱫᱚ ᱪᱮᱫᱟᱜ ᱱᱚᱣᱟ ᱫᱚᱧ ᱜᱟᱞᱢᱟᱨᱟᱜ? ᱵᱚᱞᱮ ᱱᱚᱣᱟ ᱦᱟᱸᱜ ᱠᱟᱱᱮᱠᱴ ᱟᱹᱧ ᱦᱟᱸᱜ ᱠᱳᱵᱷᱤᱰ ᱥᱚᱸᱜᱮ, ᱱᱚᱣᱟ ᱤᱧᱟᱹᱜ ᱰᱤᱥᱠᱟᱥᱚᱱ᱾ ᱱᱚᱣᱟ ᱠᱳᱨᱳᱱᱟ ᱵᱷᱟᱭᱨᱟᱥ ᱯᱨᱚᱵᱞᱮᱢ ᱟᱨ ᱱᱚᱣᱟ ᱦᱟᱸᱜ ᱤᱧ ᱢᱤᱞᱟᱹᱣ ᱟᱹᱧ ᱦᱟᱸᱜ᱾ ᱟᱫᱚ ᱱᱚᱝᱠᱟ ᱠᱟᱱᱟ, ᱜᱚᱵᱷᱚᱨᱱᱢᱮᱱᱴ ᱡᱚᱵ ᱨᱮᱭᱟᱜ ᱵᱚᱱ ᱜᱟᱞᱢᱟᱨᱟᱣ ᱠᱷᱟᱱ, 1990s ᱨᱮ ᱠᱷᱚᱱ ᱛᱷᱚᱲᱟ ᱜᱟᱱ ᱵᱚᱫᱚᱞ᱾ 1990s ᱞᱟᱦᱟ ᱨᱮᱫᱚ ᱪᱮᱫ ᱦᱩᱭᱩᱜ ᱠᱟᱱ ᱛᱟᱦᱮᱸ ᱠᱟᱱᱟ? ᱟᱵᱚᱨᱮᱱ ᱜᱚ ᱵᱟᱵᱟ ᱠᱚ ᱛᱤᱱᱨᱮ ᱱᱚᱠᱨᱤ ᱠᱚᱨᱮ ᱠᱚ ᱮᱯᱞᱟᱭᱮᱫ ᱠᱟᱱ ᱛᱟᱦᱮᱸ ᱠᱟᱱᱟ, ᱟᱞᱜᱟ ᱛᱮᱜᱮ ᱡᱚᱵ ᱢᱤᱞ ᱡᱟᱜ, ᱟᱹᱰᱤ ᱟᱞᱜᱟ ᱛᱮᱜᱮ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ 1992 ᱛᱟᱭᱚᱢ ᱫᱚ ᱚᱠᱟᱴᱟᱜ ᱵᱮᱥᱣᱤᱠᱚᱨᱚᱱ ᱵᱚᱱ ᱢᱮᱛᱟᱜ ᱥᱮ ᱜᱞᱳᱵᱟᱞᱟᱭᱡᱮᱥᱚᱱ ᱮᱦᱚᱵ ᱮᱱᱟ, ᱤᱱᱟᱹ ᱠᱟᱛᱮ ᱫᱚ ᱟᱭᱢᱟ ᱡᱤᱱᱤᱥ ᱵᱚᱫᱚᱞ ᱮᱦᱚᱵ᱾ ᱵᱟᱰᱟᱭᱟᱵᱚᱱ ᱵᱤᱥᱣ ᱤᱠᱳᱱᱚᱢᱤ ᱨᱮ ᱤᱱᱰᱤᱭᱟ ᱦᱚᱸᱭ ᱥᱮᱞᱮᱫ ᱮᱱᱟ, ᱟᱨ ᱤᱱᱟᱹ ᱠᱟᱛᱮ ᱫᱚ ᱚᱱᱮ ᱟᱨᱛᱷᱤᱠ ᱵᱚᱫᱞᱟᱣ, ᱟᱨᱛᱷᱤᱠ ᱱᱤᱛᱤ ᱨᱮ ᱵᱚᱫᱞᱟᱣ ᱧᱮᱞ ᱵᱚᱱ ᱮᱦᱚᱵ ᱠᱮᱫᱟ᱾ ᱤᱱᱟᱹ ᱛᱟᱭᱚᱢ ᱠᱚᱵᱚᱱ ᱧᱮᱞ ᱠᱮᱫᱟ ᱵᱮᱝᱠ ᱫᱚ ᱠᱚᱢᱯᱤᱭᱩᱴᱟᱨ ᱫᱚ ᱦᱮᱡ ᱵᱟᱦᱟᱞᱤ ᱠᱚᱢ᱾ ᱤᱱᱟᱹ ᱠᱟᱛᱮ ᱥᱚᱨᱠᱟᱨ ᱢᱤᱫᱴᱮᱱ ᱡᱤᱱᱤᱥ ᱮᱦᱚᱵ ᱠᱮᱫᱟ, PPP᱾ ᱱᱚᱣᱟ ᱨᱮᱫᱚ ᱚᱱᱟ ᱛᱤᱱᱟᱹᱜ ᱥᱚᱨᱠᱟᱨ ᱚᱠᱟᱴᱟᱜ ᱯᱟᱵᱽᱞᱤᱠ ᱥᱮ ᱥᱚᱨᱠᱟᱨᱤ ᱥᱚᱝᱥᱛᱷᱟ ᱠᱚᱨᱮ ᱦᱚᱸ ᱵᱟᱹᱭ ᱵᱟᱹᱭ ᱛᱮ ᱯᱟᱵᱽᱞᱤᱠ ᱨᱮᱦᱚᱸ ᱵᱟᱹᱭ ᱵᱟᱹᱭ ᱛᱮ ᱯᱨᱟᱭᱵᱷᱮᱴ ᱟᱫᱮᱨ ᱮᱦᱚᱵ ᱠᱮᱫᱟ᱾ ᱪᱮᱫ ᱞᱮᱠᱟ ᱚᱱᱟ ᱫᱚ ᱨᱮᱞᱣᱮᱡ ᱨᱮᱵᱚᱱ ᱧᱮᱞᱟ᱾ ᱨᱮᱞᱣᱮᱡ ᱨᱮ ᱛᱟᱦᱮᱸ ᱠᱟᱱᱟ ᱯᱤᱭᱳᱨᱞᱤ ᱥᱚᱨᱠᱟᱨᱤ, ᱢᱮᱱᱠᱷᱟᱱ ᱵᱟᱹᱭ ᱵᱟᱹᱭ ᱛᱮᱫᱚ ᱠᱚᱱᱴᱨᱟᱠᱴ ᱦᱚᱛᱮ ᱛᱮ ᱟᱭᱢᱟ ᱨᱮᱞᱣᱮ ᱨᱮᱭᱟᱜ ᱡᱤᱱᱤᱥ ᱫᱚ ᱯᱨᱟᱭᱵᱷᱮᱴ ᱦᱟᱛ ᱨᱮ ᱪᱟᱞᱟᱜᱼᱟ᱾ ᱟᱨ ᱱᱚᱣᱟ ᱫᱚ ᱱᱤᱭᱟᱹ ᱫᱚ ᱠᱚᱱᱴᱨᱟᱠᱴ᱾ ᱤᱱᱟᱹ ᱪᱷᱟᱰᱟ ᱠᱟᱛᱮ ᱥᱚᱨᱠᱟᱨ ᱫᱚ ᱟᱭᱢᱟ ᱩᱛᱟᱹᱨ ᱟᱭᱟᱜ ᱩᱫᱽᱭᱳᱜᱽ ᱠᱚᱭ ᱱᱤᱞᱟᱢ ᱠᱮᱫᱟ᱾ ᱟᱨ ᱱᱤᱛ ᱦᱚᱸᱵᱚᱱ ᱟᱸᱡᱚᱢᱮᱫ ᱠᱟᱱ ᱜᱮᱭᱟ ᱮᱭᱟᱨ ᱤᱱᱰᱤᱭᱟ ᱦᱚᱸ ᱯᱟᱥᱮᱡ ᱱᱤᱞᱟᱢᱚᱜ ᱞᱟᱹᱜᱤᱫ᱾ ᱟᱨ ᱤᱱᱟᱹ ᱠᱟᱛᱮ ᱟᱨᱦᱚᱸ ᱰᱤᱯᱷᱮᱱᱥ ᱥᱮᱠᱴᱚᱨ ᱨᱮᱦᱚᱸ ᱚᱱᱮ ᱤᱱᱰᱤᱭᱟᱱ ᱚᱨᱰᱤᱱᱮᱱᱥ ᱯᱷᱮᱠᱴᱚᱨᱤ ᱠᱚᱦᱚᱸ ᱯᱨᱟᱭᱵᱷᱮᱴᱟᱭᱤᱡ ᱨᱮᱭᱟᱜ ᱛᱟᱦᱮᱸ ᱠᱟᱱᱟ, ᱟᱹᱰᱤ ᱟᱸᱴ ᱡᱷᱟᱜᱽᱲᱟ ᱦᱩᱭ ᱠᱟᱱᱛᱮ ᱯᱟᱥᱮᱡ ᱱᱤᱛᱚᱜ ᱫᱚ ᱟᱹᱣᱨᱤ ᱠᱚ ᱫᱟᱲᱮ ᱟᱠᱟᱫᱟ᱾ ᱤᱱᱟᱹ ᱠᱟᱛᱮ BPL ᱨᱮᱭᱟᱜ ᱦᱚᱸᱵᱚᱱ ᱟᱸᱡᱚᱢ ᱠᱟᱫᱟ, ᱚᱱᱟ ᱦᱚᱸ ᱯᱨᱟᱭᱵᱷᱮᱴ ᱦᱟᱛ ᱨᱮ ᱪᱟᱞᱟᱜ ᱠᱟᱱᱟ᱾ ᱛᱚᱵᱮ ᱥᱚᱨᱠᱟᱨᱤ ᱢᱟ ᱥᱚᱝᱥᱛᱷᱟ, ᱥᱚᱨᱠᱟᱨᱤ ᱤᱱᱥᱴᱤᱴᱤᱭᱩᱥᱚᱱ ᱠᱚ ᱱᱤᱛ ᱢᱟᱠᱚ ᱯᱨᱟᱭᱵᱷᱮᱴᱟᱭᱤᱡ ᱮᱫ ᱠᱟᱱ᱾ ᱟᱨ ᱤᱱᱟᱹ ᱠᱟᱛᱮ ᱯᱨᱮᱥᱟᱨ ᱢᱮᱱᱟᱜᱼᱟ ᱥᱮ ᱟᱢ ᱫᱚ ᱴᱳᱴᱟᱞ ᱦᱮᱞᱛᱷ ᱟᱨ ᱮᱰᱩᱠᱮᱥᱚᱱ ᱦᱚᱸ ᱯᱨᱟᱭᱵᱷᱮᱴ ᱠᱮ ᱦᱟᱛ ᱢᱮ ᱫᱮ ᱫᱤᱡᱤᱭᱮ᱾ ᱱᱚᱣᱟ ᱫᱚ ᱥᱚᱨᱠᱟᱨ ᱠᱚ ᱢᱮᱛᱟᱭ ᱠᱟᱱ ᱜᱮᱭᱟ᱾ ᱟᱫᱚ ᱱᱚᱣᱟ ᱨᱮᱦᱚᱸ ᱚᱠᱟᱴᱟᱜ ᱟᱵᱚᱣᱟᱜ ᱥᱚᱨᱠᱟᱨᱤ ᱱᱚᱠᱨᱤ ᱨᱮ ᱟᱹᱰᱤ ᱢᱟᱨᱟᱝ ᱳᱯᱮᱱᱤᱝ ᱠᱟᱱᱟ ᱦᱮᱞᱛᱷ ᱟᱨ ᱮᱰᱩᱠᱮᱥᱚᱱ, ᱱᱚᱣᱟ ᱦᱚᱸ ᱟᱵ ᱫᱟᱵᱟᱣ ᱢᱮᱱᱟᱜᱼᱟ, ᱩᱥᱠᱳ ᱵᱷᱤ ᱟᱯ ᱤᱱᱰᱟᱥᱴᱨᱤ ᱰᱤᱠᱞᱮᱭᱟᱨ ᱠᱟᱨᱠᱮ ᱯᱨᱟᱭᱵᱷᱮᱴᱟᱭᱤᱡ᱾ ᱤᱱᱟᱹ ᱠᱟᱛᱮ ᱵᱚᱱ ᱧᱮᱞ ᱠᱮᱭᱟ ᱛᱮᱦᱮᱧᱟᱜ ᱱᱤᱭᱩᱡᱽᱯᱮᱯᱟᱨ ᱨᱮᱭᱟᱜ ᱦᱮᱰᱞᱟᱭᱤᱱᱥ, ᱛᱮᱦᱮᱧᱟᱜ ᱱᱤᱭᱩᱡᱽᱯᱮᱯᱟᱨ ᱨᱮᱭᱟᱜ ᱦᱮᱰᱞᱟᱭᱤᱱᱥ ᱨᱮ ᱠᱟᱱᱟ, ᱞᱟᱹᱴᱩ ᱞᱟᱹᱴᱩ ᱚᱞ ᱟᱠᱟᱱᱟ ᱨᱟᱸᱪᱤ ᱨᱮ, ᱠᱳᱞ ᱤᱱᱰᱟᱥᱴᱨᱤ, ᱠᱚᱭᱞᱟ ᱩᱫᱽᱭᱳᱜᱽ ᱨᱮ ᱯᱨᱟᱭᱵᱷᱮᱴ ᱯᱞᱮᱭᱟᱨᱥ, ᱟᱨ ᱱᱚᱣᱟ ᱫᱚ ᱠᱚᱢᱟᱨᱥᱤᱭᱟᱞ ᱢᱟᱭᱱᱤᱝ᱾ ᱛᱮᱦᱮᱧᱟᱜ ᱯᱮᱯᱟᱨ ᱤᱧ ᱯᱟᱲᱦᱟᱣ ᱠᱟᱫᱟ, 500 ᱠᱳᱞ ᱵᱞᱚᱠ, ᱢᱟᱱᱮ ᱠᱤ, ᱟᱢ ᱥᱚᱨᱤ, माइनिंग ब्लॉक्स, माने इसमें कोयला है, बॉक्साइट है वगैरह, सबका भी नीलामी होगा, जिसमें कि ᱟᱹᱰᱤ ᱫᱤᱱ ᱫᱚ ᱥᱚᱨᱠᱟᱨ ᱫᱚ ᱯᱨᱟᱭᱵᱷᱮᱴ ᱯᱞᱮᱭᱟᱨᱥ ᱫᱚ ᱵᱟᱭ ᱟᱫᱮᱨᱮᱫ ᱠᱚ ᱛᱟᱦᱮᱸ ᱠᱟᱱᱟ, ᱚᱱᱟ ᱨᱮᱦᱚᱸ ᱯᱩᱨᱟᱹ ᱩᱱᱠᱩᱭ ᱟᱫᱮᱨᱮᱫ᱾ ᱟᱨ ᱤᱱᱟᱹ ᱠᱟᱛᱮ ᱟᱨᱚ ᱵᱚᱱ ᱧᱮᱞᱮᱫ ᱠᱟᱱᱟ, ᱵᱟᱹᱭ ᱵᱟᱹᱭ ᱛᱮ ᱤᱧ ᱫᱚ ᱱᱚᱣᱟ ᱤᱧᱟᱹᱜ, ᱱᱚᱣᱟ ᱫᱚ ᱱᱚᱣᱟ ᱠᱟᱱᱟ ᱥᱮ ᱵᱚᱞᱮ ᱚᱠᱟᱴᱟᱜ ᱟᱵᱚ ᱵᱚᱱ ᱢᱮᱱᱮᱫ ᱠᱟᱱ ᱥᱚᱨᱠᱟᱨᱤ ᱱᱚᱠᱨᱤ, ᱥᱚᱨᱠᱟᱨᱤ ᱱᱚᱠᱨᱤ ᱦᱚᱸ ᱪᱚ ᱠᱚᱢᱚᱜ ᱠᱟᱱ᱾ ᱨᱤᱡᱟᱨᱵᱷᱮᱥᱚᱱ ᱢᱟ ᱯᱨᱟᱭᱵᱷᱮᱴ ᱥᱮᱠᱴᱚᱨ ᱨᱮᱢᱟ ᱵᱟᱹᱱᱩᱜ, ᱚᱱᱟ ᱢᱟ ᱮᱠᱮᱱ ᱯᱟᱵᱽᱞᱤᱠ ᱥᱮᱠᱴᱚᱨ ᱨᱮ, ᱚᱠᱟᱴᱟᱜ ᱥᱚᱨᱠᱟᱨᱤ ᱥᱚᱝᱥᱛᱷᱟ ᱠᱚᱨᱮ ᱜᱮ ᱛᱚ ᱢᱮᱱᱟᱜᱼᱟ᱾ ᱟᱨ ᱚᱱᱟ ᱨᱮᱦᱚᱸ ᱡᱚᱵᱥ ᱠᱚᱢᱚᱜ ᱠᱟᱱᱟ᱾ ᱟᱨ ᱟᱵᱚ ᱫᱚ ᱱᱤᱛᱚᱜ ᱜᱤᱫᱽᱨᱟᱹ ᱠᱚ ᱯᱟᱲᱦᱟᱜ ᱠᱟᱱᱟ, ᱟᱹᱰᱤ ᱵᱮᱥ ᱯᱟᱲᱦᱟᱜ ᱡᱟᱹᱨᱩᱲ ᱜᱮᱭᱟ, ᱜᱤᱫᱽᱨᱟᱹ ᱦᱚᱸᱠᱚ ᱯᱟᱲᱦᱟᱣ ᱠᱟᱛᱮ ᱠᱚ ᱨᱟᱠᱟᱵ ᱠᱟᱱᱟ ᱟᱨ ᱵᱚᱱ ᱩᱢᱤᱫᱮᱫ ᱠᱟᱱᱟ ᱥᱮ ᱜᱤᱫᱽᱨᱟᱹ ᱦᱚᱸ ᱥᱚᱨᱠᱟᱨᱤ ᱱᱚᱠᱨᱤ ᱠᱚ ᱧᱟᱢᱟ, ᱵᱟᱠᱚ ᱧᱟᱢᱟ᱾ ᱟᱨ ᱜᱤᱫᱽᱨᱟᱹ ᱵᱚᱱ ᱨᱚᱦᱮᱫ ᱮᱫ ᱠᱚᱣᱟ ᱥᱮ ᱵᱚᱞᱮ ᱯᱟᱥᱮᱡ ᱵᱚᱱ ᱦᱩᱫᱤᱥ ᱫᱟ ᱵᱟᱠᱚ ᱢᱮᱦᱱᱚᱛ᱾ ᱠᱷᱟᱱ ᱤᱧ ᱵᱟᱰᱟᱭᱟ ᱤᱧᱟᱹᱜ ᱠᱞᱟᱥ ᱨᱮ ᱢᱚᱡᱽ ᱜᱤᱫᱽᱨᱟᱹ ᱦᱚᱸ ᱱᱚᱠᱨᱤ ᱵᱟᱠᱚ ᱧᱟᱢᱟ᱾ ᱟᱨ ᱟᱭᱢᱟ ᱫᱚᱢ ᱫᱚ ᱟᱹᱰᱤ ᱵᱷᱟᱵᱽᱱᱟ ᱠᱟᱛᱮ ᱠᱞᱟᱥ ᱨᱮ ᱜᱤᱫᱽᱨᱟᱹᱧ ᱟᱱᱟᱣᱩᱱᱥ ᱟᱠᱚ ᱠᱟᱱᱟ, मेरे क्लास में तुम लोग 150 बच्चे हो, नौकरी सिर्फ 75 को मिली, 50% के लिए जॉब्स है, 50% अभी से तुम लोग मानसिक रूप से और अपने आप को तुम लोग सब तरह से तैयार करो, माने साइकोलॉजिकली भी, आर्थिक रूप से भी, कि तुम लोग सेल्फ एम्प्लॉयमेंट जनरेट कर सको। ᱢᱮᱱᱠᱷᱟᱱ ᱱᱤᱛ ᱱᱚᱣᱟ ᱠᱳᱵᱷᱤᱰ ᱯᱨᱚᱵᱞᱮᱢ ᱛᱟᱭᱚᱢ ᱟᱨ ᱚᱠᱟ ᱞᱮᱠᱟ ᱟᱨᱦᱚᱸ ᱤᱠᱳᱱᱚᱢᱤ ᱟᱨᱦᱚᱸ ᱦᱟᱢ ᱞᱳᱜ ᱰᱩᱵᱮᱜᱟ, ᱱᱚᱣᱟ ᱛᱮ ᱵᱩᱡᱷᱟᱹᱜ ᱠᱟᱱᱟ ᱯᱟᱥᱮᱡ 75 ᱠᱷᱚᱱ ᱟᱨᱦᱚᱸ 150 ᱥᱮᱫ ᱯᱟᱥᱮᱡ ᱨᱚᱲ ᱦᱩᱭᱩᱜ ᱛᱤᱧᱟᱹ, 50 ᱠᱮ ᱞᱤᱭᱮ ᱱᱚᱠᱨᱤ ᱦᱮ᱾ ᱟᱫᱚ ᱱᱚᱣᱟ ᱫᱚ ᱥᱛᱷᱤᱛᱤ ᱫᱚ ᱱᱤᱛ ᱟᱨᱦᱚᱸ ᱵᱟᱹᱲᱤᱡ ᱪᱟᱞᱟᱜ᱾ ᱟᱫᱚ ᱵᱚᱱ ᱧᱮᱞ ᱠᱷᱟᱱ ᱵᱚᱞᱮ ᱠᱤ ᱱᱚᱣᱟ ᱟᱭᱢᱟ ᱢᱮᱱᱟᱜᱼᱟ, ᱵᱮᱥᱣᱤᱠᱚᱨᱚᱱ ᱨᱮ ᱟᱹᱰᱤ ᱟᱹᱰᱤ ᱟᱭᱢᱟ ᱡᱤᱱᱤᱥ ᱢᱮᱱᱟᱜᱼᱟ, ᱢᱮᱱᱠᱷᱟᱱ ᱱᱚᱣᱟ ᱠᱚᱨᱮ ᱟᱹᱰᱤ ᱟᱸᱴ ᱵᱟᱝ ᱨᱚᱲ ᱥᱟᱱᱟᱭᱤᱫᱤᱧ ᱠᱟᱱᱟ, ᱱᱤᱛᱚᱜ ᱫᱚ ᱟᱭᱢᱟ ᱴᱟᱭᱤᱢ ᱵᱟᱹᱱᱩᱜᱼᱟ᱾ ᱟᱫᱚ ᱱᱚᱜᱼᱚᱭ ᱱᱚᱣᱟ ᱠᱚ ᱛᱟᱞᱟᱨᱮ ᱱᱤᱛᱚᱜ ᱫᱚ ᱦᱩᱫᱤᱥ ᱦᱩᱭᱩᱜ ᱛᱟᱵᱚᱱᱟ, ᱱᱩᱠᱩ ᱩᱱᱟᱹᱜ ᱜᱟᱫᱟᱲ ᱜᱟᱫᱟᱲ ᱦᱚᱲ ᱠᱚ ᱨᱩᱣᱟᱹᱲ, ᱠᱮᱵᱚᱞ ᱭᱮ ᱟᱱᱮᱢᱯᱞᱚᱭᱢᱮᱱᱴ ᱠᱟ ᱯᱨᱚᱵᱞᱮᱢ ᱟᱵᱚ ᱴᱷᱮᱱ ᱢᱮᱱᱟᱜᱼᱟ? ᱥᱮ ᱚᱠᱟᱴᱟᱜ ᱯᱩᱱᱭᱟ ᱥᱴᱮᱴ ᱠᱚ ᱢᱮᱛᱟᱜ ᱠᱟᱱᱟ, ᱯᱩᱱᱭᱟ ᱫᱚ ᱢᱮᱱᱟᱜᱼᱟ ᱡᱚᱛᱚ ᱠᱷᱚᱱ ᱟᱢᱤᱨ ᱥᱴᱮᱴ ᱟᱵᱚ ᱫᱤᱥᱚᱢ, ᱡᱚᱛᱚ ᱟᱵᱚ ᱡᱷᱟᱲᱠᱷᱚᱸᱰ ᱠᱷᱚᱱ, ᱵᱟᱝᱜᱟᱞ ᱠᱷᱚᱱ, ᱵᱤᱦᱟᱨ ᱠᱷᱚᱱ ᱡᱚᱛᱚ ᱱᱩᱠᱩ ᱚᱠᱚᱭ ᱥᱨᱚᱢᱤᱠ ᱢᱮᱱᱟᱜ ᱠᱚ, ᱪᱮᱫᱟᱜ ᱚᱱᱟ ᱠᱚ ᱡᱟᱭᱜᱟ ᱨᱮᱠᱚ ᱪᱟᱞᱟᱜ? ᱚᱸᱰᱮ ᱥᱚᱨᱠᱟᱨᱤ ᱱᱚᱠᱨᱤ ᱢᱮᱱᱟᱜᱼᱟ, ᱱᱚᱰᱮ ᱵᱟᱹᱱᱩᱜᱼᱟ, ᱮᱥᱮ ᱛᱚ ᱵᱟᱛ ᱱᱟᱦᱤ ᱦᱮ᱾ ᱞᱮᱠᱤᱱ ᱚᱸᱰᱮ ᱫᱚ ᱱᱚᱝᱠᱟ ᱠᱟᱱᱟ, ᱥᱚᱨᱠᱟᱨᱤ ᱱᱚᱠᱨᱤ ᱠᱟ ᱩᱛᱱᱟ ᱟᱦᱢᱤᱭᱟᱛ ᱱᱟᱦᱤ᱾ ᱚᱸᱰᱮ ᱫᱚ ᱚᱠᱚᱭ ᱢᱮᱱᱟᱜ ᱠᱚᱣᱟ, ᱟᱠᱚ ᱦᱚᱲ ᱜᱮ ᱠᱟᱹᱴᱤᱡ ᱠᱟᱹᱴᱤᱡ ᱵᱤᱡᱽᱱᱮᱥ ᱠᱚ ᱮᱦᱚᱵ ᱠᱟᱫᱟ, ᱩᱫᱽᱭᱳᱜᱽ ᱫᱷᱟᱱᱫᱟ, ᱟᱨ ᱱᱩᱱᱟᱹᱜ ᱱᱚᱠᱨᱤ ᱠᱚ ᱯᱟᱭᱫᱟ ᱠᱮᱫᱟ, ᱥᱮ ᱟᱠᱚ ᱫᱤᱥᱚᱢ ᱨᱮᱱ ᱦᱚᱲ ᱞᱟᱹᱜᱤᱫ ᱢᱟ ᱱᱚᱠᱨᱤ ᱢᱮᱱᱟᱜ ᱜᱮ, ᱵᱟᱦᱨᱮ ᱨᱮᱱ ᱦᱤᱡᱩᱜ ᱦᱚᱲ ᱞᱟᱹᱜᱤᱫ ᱦᱚᱸ ᱱᱚᱠᱨᱤ ᱠᱚ ᱯᱟᱭᱫᱟ ᱠᱮᱫᱟ᱾ ᱤᱱᱯᱷᱮᱠᱴ ᱱᱚᱣᱟ ᱯᱚᱨᱤᱥᱛᱷᱤᱛᱤ ᱢᱮᱱᱟᱜᱼᱟ, ᱚᱠᱟᱴᱟᱜ ᱫᱚ ᱚᱸᱰᱮᱱ ᱠᱚ ᱦᱚᱲ ᱵᱟᱝ ᱠᱟᱹᱢᱤ ᱥᱟᱱᱟᱭᱮᱫ, ᱢᱩᱥᱠᱤᱞ ᱩᱛᱟᱹᱨᱟ ᱟᱨ ᱡᱚᱛᱚ ᱠᱷᱚᱱ ᱢᱟᱹᱭᱞᱟᱹ ᱩᱛᱟᱹᱨᱟᱜ ᱠᱟᱹᱢᱤ, ᱚᱱᱟ ᱫᱚ ᱡᱷᱟᱲᱠᱷᱚᱸᱰ ᱵᱤᱦᱟᱨ ᱨᱮᱱ ᱢᱚᱡᱫᱩᱨ ᱩᱱ ᱞᱳᱜ ᱠᱟᱨᱮ ᱛᱷᱟ᱾ ᱡᱚᱛᱚ ᱠᱷᱚᱱ ᱠᱚᱢ ᱯᱚᱭᱥᱟ ᱟᱨ ᱡᱚᱛᱚ ᱠᱷᱚᱱ ᱡᱟᱹᱥᱛᱤ ᱢᱮᱦᱱᱚᱛ᱾ ᱟᱫᱚ ᱚᱠᱟ ᱞᱮᱠᱟᱛᱮ ᱱᱚᱣᱟ ᱫᱚ ᱚᱸᱰᱮ ᱠᱚ ᱚᱱᱠᱟ ᱫᱟᱲᱮᱭᱟᱜ ᱠᱟᱱᱟ ᱥᱮ? अपने लोगों के लिए तो नौकरी है, बाहर के लोगों के लिए ᱯᱟᱭᱫᱟ ᱠᱟᱱᱟ᱾ ᱟᱵᱚ ᱫᱚ ᱡᱷᱟᱲᱠᱷᱚᱸᱰ ᱨᱮ ᱪᱮᱫ ᱪᱤᱠᱟᱛᱮ ᱵᱚᱞᱮ ᱠᱤ ᱠᱤᱭᱩ ᱟᱵᱚ ᱚᱱᱟ ᱵᱟᱵᱚ ᱦᱩᱭ ᱦᱚᱪᱚ ᱫᱟᱲᱮᱭᱟᱜ? ᱮᱠᱮᱱ ᱥᱚᱨᱠᱟᱨᱟᱜ ᱡᱤᱢᱢᱮᱫᱟᱨᱤ ᱠᱟᱱᱟ ᱱᱚᱠᱨᱤ ᱮᱢᱚᱜ, ᱥᱮ ᱯᱟᱥᱮ ᱡᱟᱦᱟᱸ ᱵᱟᱝ ᱡᱟᱦᱟᱸ ᱨᱮ ᱟᱵᱚᱣᱟᱜ ᱦᱚᱸ ᱡᱤᱢᱢᱮᱫᱟᱨᱤ? ᱱᱮ ᱦᱚᱲ ᱜᱮ ᱢᱟ सरकार चोट रे बोझ हम बनाव, से सरकार हमको नौकरी दे। क्यों नहीं हम ही अपने लिए भी नौकरी पैदा करें और हर एक आदमी अगर किसी और 10 के लिए नौकरी पैदा करे, ᱡᱮᱢᱚᱱ ᱱᱩᱠᱩ ᱜᱟᱫᱟᱲ ᱜᱟᱫᱟᱲ ᱠᱟᱹᱢᱤ ᱦᱚᱲ ᱠᱚ ᱪᱟᱞᱟᱣ ᱪᱟᱵᱟᱜ, ᱱᱩᱠᱩ ᱵᱟᱝ, ᱱᱩᱠᱩ ᱦᱚᱸ ᱱᱚᱰᱮ ᱜᱮᱵᱚᱱ ᱫᱚᱦᱚ᱾ ᱟᱨ ᱯᱟᱹᱛᱭᱟᱹᱜ ᱯᱮ, ᱤᱧᱟᱹᱜ ᱠᱞᱟᱥ ᱨᱮ, ᱤᱧᱟᱹᱜ ᱮᱠᱡᱟᱢᱤᱱᱮᱥᱚᱱ ᱦᱚᱞ ᱠᱚᱨᱮ, ᱜᱤᱫᱽᱨᱟᱹ ᱠᱚᱢᱯᱤᱴᱤᱥᱚᱱ ᱮᱠᱡᱟᱢᱤᱱᱮᱥᱚᱱ ᱠᱚᱨᱮ ᱤᱱᱵᱷᱤᱡᱤᱞᱮᱥᱚᱱ ᱨᱮ ᱧᱮᱞᱮᱫ ᱠᱚᱣᱟ, ᱟᱵᱚ ᱟᱹᱫᱤᱵᱟᱹᱥᱤ ᱜᱤᱫᱽᱨᱟᱹ ᱟᱹᱰᱤ ᱟᱸᱴ ᱵᱟᱝ ᱵᱩᱡᱷᱟᱹᱣ ᱟᱠᱚ ᱦᱩᱭᱩᱜᱼᱟ, ᱢᱤᱫ ᱫᱚᱢ ᱯᱟᱲᱦᱟᱣ ᱛᱮᱜᱮ ᱡᱚᱛᱚ ᱤᱱᱥᱴᱨᱟᱠᱥᱚᱱ ᱠᱚ ᱵᱩᱡᱷᱟᱹᱣᱟ᱾ ᱟᱨ ᱮᱠᱫᱚᱢ ᱤᱧ ᱫᱚ ᱮᱴᱟᱜ ᱮᱴᱟᱜ ᱜᱤᱫᱽᱨᱟᱹᱧ ᱧᱮᱞ ᱟᱠᱟᱫ ᱠᱚᱣᱟ, ᱮᱠᱫᱚᱢ ᱚᱠᱚᱭ ᱫᱚᱠᱚ ᱢᱮᱛᱟ ᱠᱚ ᱩᱪᱪᱚ ᱡᱟᱛ ᱨᱮᱱ, ᱟᱭᱢᱟ ᱫᱚᱢ ᱞᱟᱹᱭ ᱟᱠᱚ ᱦᱩᱭᱩᱜᱼᱟ, ᱤᱨᱤᱴᱮᱴ ᱪᱟᱵᱟ ᱞᱮᱭᱟ᱾ ᱟᱨ ᱥᱚᱢᱟᱡᱽ ᱢᱮ ᱱᱤᱭᱟᱹ ᱟᱛᱟ ᱪᱤᱠᱟᱹᱛᱮᱠᱚ ᱢᱮᱱᱟ IQ ᱦᱟᱭ᱾ ᱤᱧ ᱢᱟ ᱟᱵᱚᱨᱮᱱ ᱟᱹᱫᱤᱵᱟᱹᱥᱤ ᱜᱤᱫᱽᱨᱟᱹ ᱜᱮ ᱟᱹᱰᱤ ᱥᱢᱟᱨᱴ ᱤᱧ ᱟᱹᱭᱠᱟᱹᱣ ᱠᱚ᱾ ᱤᱧᱟᱹᱜ ᱠᱞᱟᱥ ᱠᱚᱨᱮ ᱠᱟᱹᱢᱤ ᱦᱚᱸ ᱡᱮᱢᱚᱱ ᱠᱚ ᱯᱚᱭᱥᱟ ᱩᱴᱷᱟᱹᱣ ᱠᱷᱚᱱ ᱞᱟᱹᱴᱩ ᱞᱟᱹᱴᱩ ᱯᱨᱳᱜᱨᱟᱢ ᱚᱨᱜᱟᱱᱟᱭᱤᱡᱽ, ᱩᱥᱠᱟ ᱮᱠᱡᱤᱠᱤᱭᱩᱥᱚᱱ, ᱥᱴᱮᱡ ᱢᱮᱱᱮᱡᱢᱮᱱᱴ, ᱢᱤᱢᱤᱫ ᱡᱤᱱᱤᱥ ᱟᱹᱰᱤ ᱥᱢᱟᱨᱴᱞᱤ ᱠᱚ ᱫᱟᱲᱮᱭᱟᱜᱼᱟ᱾ ᱠᱷᱟᱹᱞᱤ ᱵᱤᱥᱣᱟᱥ ᱟᱠᱚ ᱦᱩᱭᱩᱜᱼᱟ, ᱡᱤᱢᱢᱮᱫᱟᱨᱤ ᱟᱨ ᱩᱱ ᱞᱳᱜᱳ ᱠᱟ ᱢᱚᱱᱳᱵᱚᱞ ᱵᱟᱲᱦᱟᱱᱟ ᱯᱟᱲᱮᱜᱟ᱾ ᱟᱫᱚ ᱱᱚᱣᱟ ᱡᱤᱱᱤᱥ ᱤᱧ ᱢᱮᱱ ᱠᱮᱭᱟ, ᱟᱵᱚᱨᱮᱱ ᱜᱤᱫᱽᱨᱟᱹ ᱠᱚ ᱵᱚᱞᱮ ᱠᱤ ᱱᱮ ᱦᱚᱲ ᱜᱚ ᱵᱟᱵᱟ ᱠᱚᱦᱚᱸ ᱡᱮᱢᱚᱱ ᱩᱱᱠᱩᱣᱟᱜ ᱦᱟᱛ ᱟᱜᱟᱨ ᱦᱟᱢ ᱞᱳᱜ ᱯᱟᱠᱲᱮ ᱟᱨ ᱩᱱ ᱞᱳᱜ ᱠᱚ ᱛᱷᱚᱲᱟ ᱯᱨᱳᱛᱥᱟᱦᱚᱱ, ᱱᱩᱠᱩ ᱜᱤᱫᱽᱨᱟᱹ ᱵᱚᱪᱷᱚᱨ ᱠᱮ ᱵᱚᱪᱷᱚᱨ, ᱵᱚᱪᱷᱚᱨ ᱠᱮ ᱵᱚᱪᱷᱚᱨ ᱮᱠᱫᱚᱢ ᱵᱤᱰᱟᱹᱣ ᱚᱞ ᱚᱞ ᱛᱮ ᱩᱢᱮᱨ ᱯᱟᱨᱚᱢᱚᱜ ᱠᱟᱱᱟ᱾ ᱟᱭᱢᱟ ᱤᱧ ᱨᱮᱱ ᱥᱴᱩᱰᱮᱱᱴ ᱤᱧ ᱧᱮᱞ ᱠᱚᱣᱟ, ᱚᱠᱚᱭ ᱨᱳᱰ ᱠᱚᱨᱮ ᱧᱟᱯᱟᱢ ᱠᱚᱣᱟ ᱟᱨ ᱮᱠᱫᱚᱢ ᱤᱧ ᱩᱨᱩᱢ ᱠᱮᱫ ᱠᱚᱣᱟ ᱟᱨ ᱠᱚᱞᱮᱡᱽ ᱨᱮ ᱟᱹᱰᱤ ᱢᱚᱡᱽ ᱠᱚ ᱧᱟᱯᱟᱢ ᱤᱫᱤᱧ ᱠᱟᱱ ᱛᱟᱦᱮᱱᱟ᱾ ᱢᱮᱱᱠᱷᱟᱱ ᱛᱮᱦᱮᱧ ᱢᱮᱱ ᱨᱳᱰ ᱠᱚᱨᱮ ᱧᱮᱞ ᱠᱚᱣᱟ, ᱮᱠᱫᱚᱢ ᱠᱚ ᱥᱟᱵ ᱞᱟᱡᱟᱜ ᱟᱠᱚ, ᱮᱱᱛᱮᱫ ᱱᱚᱠᱨᱤ ᱵᱟᱹᱱᱩᱜᱼᱟ᱾ ᱟᱹᱰᱤ ᱵᱷᱟᱵᱽᱱᱟ ᱧᱮᱞ᱾ ᱟᱭᱢᱟ ᱫᱚᱢ ᱫᱚ ᱯᱟᱥᱮᱡ ᱩᱱᱠᱩᱣᱟᱜ ᱜᱟᱹᱞᱛᱤ ᱵᱟᱝ, ᱯᱚᱨᱤᱥᱛᱷᱤᱛᱤ ᱜᱮ ᱱᱚᱝᱠᱟ ᱢᱮᱱᱟᱜᱼᱟ ᱥᱮ ᱥᱚᱨᱠᱟᱨᱤ ᱱᱚᱠᱨᱤ ᱢᱟ ᱵᱟᱹᱭ ᱵᱟᱹᱭ ᱛᱮ ᱟᱨᱦᱚᱸ ᱠᱚᱢ ᱪᱟᱞᱟᱜ᱾ ᱛᱮᱦᱮᱧ ᱟᱨᱦᱚᱸ ᱮᱱᱟᱣᱩᱱᱥᱢᱮᱱᱴ ᱦᱩᱭ ᱥᱮ ᱚᱱᱮ ᱤᱧ ᱢᱮᱱ ᱠᱮᱫ ᱞᱮᱠᱟ, ᱯᱟᱹᱦᱤᱞ ᱫᱚ ᱜᱚᱵᱷᱚᱨᱱᱢᱮᱱᱴ ᱥᱟᱨᱴᱮᱱ ᱯᱟᱨᱥᱮᱱᱴ, 50% ᱛᱟᱠ ᱵᱷᱤ ᱟᱯᱱᱮ ᱦᱟᱛ ᱢᱮ ᱨᱟᱠᱷᱛᱤ ᱛᱷᱤ᱾ ᱛᱮᱦᱮᱧᱟᱜ ᱱᱤᱭᱩᱡᱽ ᱯᱮᱯᱟᱨ ᱨᱮ ᱢᱮᱱᱟᱜᱼᱟ, ᱰᱤᱯᱷᱮᱱᱥ ᱨᱮ FDI, defence ᱨᱮ ᱯᱷᱚᱨᱮᱱ ᱰᱟᱭᱨᱮᱠᱴ ᱤᱱᱵᱷᱮᱥᱴᱢᱮᱱᱴ ᱨᱮ 74% ᱯᱷᱚᱨᱮᱱ ᱰᱟᱭᱨᱮᱠᱴ ᱤᱱᱵᱷᱮᱥᱴᱢᱮᱱᱴ᱾ ᱢᱟᱱᱮ ᱜᱚᱵᱷᱚᱨᱱᱢᱮᱱᱴ ᱫᱚ ᱟᱭᱟᱜ ᱥᱮᱭᱟᱨ ᱮ ᱠᱚᱢ ᱤᱫᱤᱭᱮᱫ ᱠᱟᱱᱟ᱾ ᱟᱨ ᱥᱚᱨᱠᱟᱨᱟᱜ ᱥᱮᱭᱟᱨ ᱠᱚᱢᱚᱜ ᱠᱷᱟᱱ ᱥᱚᱨᱠᱟᱨᱤ ᱱᱚᱠᱨᱤ ᱠᱟ ᱵᱷᱤ ᱥᱮᱭᱟᱨ ᱜᱷᱟᱴᱮ᱾ ᱟᱨ ᱟᱵᱚᱱ ᱵᱟᱰᱟᱭ ᱜᱮᱭᱟ, ᱡᱮᱦᱮᱛᱩ ᱠᱚᱢᱯᱤᱭᱩᱴᱟᱨᱟᱭᱡᱮᱥᱚᱱ ᱦᱳ ᱜᱮᱭᱟ, ᱱᱤᱛᱚᱜ ᱫᱚ ᱦᱟᱸᱜ ᱢᱮᱠᱟᱱᱟᱭᱡᱮᱥᱚᱱ ᱦᱩᱭᱩᱜ ᱠᱟᱱᱟ, ᱱᱤᱛᱚᱜ ᱫᱚ ᱢᱮᱥᱤᱱ ᱠᱚ ᱟᱫᱮᱨᱟ᱾ ᱟᱨ ᱟᱨᱦᱚᱸ ᱚᱱᱮ ᱚᱠᱟᱴᱟᱜ ᱰᱚᱠᱴᱚᱨ ᱰᱚᱢᱤᱱᱤᱠ ᱢᱟᱨᱟᱱᱰᱤ ᱞᱟᱹᱭᱟᱫ ᱵᱚᱱ ᱜᱮ, ᱚᱠᱟᱴᱟᱜ ᱵᱚᱞᱮ ᱠᱤ ᱚᱱᱮ ᱞᱮᱵᱟᱨ ᱞᱚᱥ, ᱟᱵᱚᱱ ᱵᱟᱰᱟᱭᱟ ᱚᱱᱮ ᱢᱳᱫᱤ ᱡᱤ ᱚᱱᱮ ᱢᱤᱴᱤᱝ ᱚᱱᱮ ᱦᱚᱞᱟ ᱢᱟᱦᱫᱮᱨ ᱜᱮ ᱯᱟᱥᱮᱡ ᱚᱞ ᱠᱮᱫᱟ, ᱮᱢ ᱠᱮᱫᱟ ᱚᱱᱮ ᱞᱮᱠᱪᱟᱨ ᱚᱠᱟᱴᱟᱜ ᱨᱮ ᱨᱚᱲ ᱠᱮᱫᱟ ᱯᱩᱱᱭᱟ L, labour, land, liquidity, law. Labour ᱞᱚ, ᱞᱮᱵᱟᱨ ᱠᱟᱹᱱᱩᱱ, ᱥᱨᱚᱢᱤᱠ ᱨᱮᱭᱟᱜ ᱠᱟᱹᱱᱩᱱ ᱦᱟᱸᱜ ᱮ ᱵᱚᱫᱚᱞ᱾ ᱟᱫᱚ ᱞᱮᱵᱟᱨ ᱞᱚ ᱡᱚᱛᱚ ᱠᱷᱚᱱ ᱞᱟᱦᱟ ᱪᱮᱫ? 8 ᱜᱷᱚᱱᱴᱟ ᱵᱚᱫᱚᱞ 12 ᱜᱷᱚᱱᱴᱟ᱾ ᱢᱚᱛᱞᱚᱵ ᱚᱠᱟᱴᱟᱜ ᱠᱟᱹᱢᱤ ᱱᱚ ᱦᱚᱲ ᱠᱚ ᱠᱟᱹᱢᱤᱭᱮᱫ ᱠᱟᱱ ᱛᱟᱦᱮᱸ, ᱱᱤᱛ ᱡᱚᱵᱚᱨᱫᱚᱥᱛᱤ ᱚᱱᱟ ᱪᱷᱚ ᱦᱚᱲ ᱠᱚ ᱠᱟᱹᱢᱤ ᱦᱚᱪᱚ ᱠᱚᱣᱟ᱾ 8 ᱜᱷᱚᱱᱴᱟ ᱨᱮᱭᱟᱜ ᱥᱤᱯᱴ ᱵᱚᱫᱚᱞ 12 ᱜᱷᱚᱱᱴᱟ ᱠᱟᱛᱮ ᱨᱮᱭᱟᱜ ᱥᱤᱯᱴ᱾ ᱟᱫᱚ ᱱᱤᱛᱚᱜ ᱢᱟ ᱚᱭᱥᱮ ᱛᱚ ᱦᱚᱸ ᱱᱟ ᱠᱚᱢ ᱤᱫᱤ᱾ ᱟᱨ ᱱᱤᱛᱚᱜ गवर्नमेंट जॉब ᱨᱮ ᱪᱷᱳᱲᱤᱭᱮ, ᱱᱤᱛᱚᱜ ᱯᱨᱟᱭᱵᱷᱮᱴ ᱱᱚᱠᱨᱤ ᱨᱮᱦᱚᱸ ᱡᱚ ᱢᱚᱡᱫᱩᱨ ᱥᱮ ᱠᱟᱢ ᱠᱟᱨᱱᱮ ᱣᱟᱞᱟ ᱦᱟᱭ, ᱩᱱᱠᱩ ᱵᱤᱨᱳᱫᱷ ᱨᱮ ᱟᱭᱢᱟ ᱱᱤᱛ ᱞᱮᱱᱰ, ᱱᱤᱛ ᱚᱠᱟᱴᱟᱜ ᱟᱵᱚᱨᱮᱱ ᱮᱰᱵᱷᱳᱠᱮᱴ ᱥᱟᱦᱮᱵ, S Soren ᱥᱟᱦᱮᱵ ᱞᱟᱹᱭ ᱟᱠᱟᱫ ᱵᱚᱱ, ᱞᱮᱱᱰ ᱨᱮᱭᱟᱜ ᱱᱤᱭᱚᱢ ᱠᱟᱹᱱᱩᱱ, ᱡᱟᱢᱤᱱ ᱨᱮᱭᱟᱜ ᱱᱤᱭᱚᱢ ᱠᱟᱹᱱᱩᱱ ᱦᱚᱸ ᱵᱟᱹᱭ ᱵᱟᱹᱭ ᱛᱮ ᱵᱚᱫᱚᱞᱚᱜ ᱠᱟᱱᱟ ᱟᱨ ᱯᱟᱥᱮᱡ ᱟᱨᱦᱚᱸ ᱡᱟᱹᱥᱛᱤ ᱱᱟᱜ ᱱᱤᱛ ᱮᱜᱨᱮᱥᱤᱵᱷ᱾ ᱮᱱᱛᱮ ᱱᱤᱛᱚᱜ ᱫᱚ ᱯᱨᱚᱫᱷᱟᱱ ᱢᱚᱱᱛᱨᱤ ᱥᱟᱦᱮᱵ ᱦᱚᱸᱭ ᱨᱚᱲ ᱠᱮᱫ ᱛᱟᱵᱚᱱᱟ᱾ ᱱᱤᱭᱟᱹ ᱠᱚᱫᱚ ᱞᱤᱠᱩᱭᱰᱤᱴᱤ, ᱞᱤᱠᱩᱭᱰᱤᱴᱤ ᱫᱚ ᱠᱮᱥ ᱞᱤᱠᱩᱭᱰᱤᱴᱤ, ᱢᱮᱱᱠᱷᱟᱱ ᱵᱚᱱ ᱧᱮᱞ ᱠᱷᱟᱱ ᱞᱤᱠᱩᱭᱰᱤᱴᱤ ᱫᱚ ᱟᱵᱚ ᱫᱚ ᱪᱮᱫ ᱠᱟᱱᱟ, ᱟᱵᱚ ᱦᱚᱲ ᱨᱮᱫᱚ ᱚᱠᱟᱴᱟᱜ ᱠᱮᱯᱤᱴᱟᱞ ᱵᱚᱱ ᱢᱮᱛᱟᱜ ᱥᱮ ᱮᱥᱮᱴ, ᱥᱮ ᱟᱵᱚ ᱚᱠᱟᱴᱟᱜ ᱫᱷᱚᱱ ᱠᱟᱱ ᱛᱟᱵᱚᱱᱟ, ᱟᱵᱚ ᱫᱚ ᱫᱷᱚᱱ ᱫᱚ ᱟᱹᱰᱤ ᱡᱟᱹᱥᱛᱤ ᱮᱠᱮᱱ ᱢᱤᱫᱴᱮᱱ ᱞᱮᱱᱰ ᱨᱮᱜᱮ ᱢᱮᱱᱟᱜ᱾ ᱡᱟᱢᱤᱱ ᱠᱟᱱ ᱛᱟᱵᱚᱱ ᱜᱮᱭᱟ ᱟᱵᱚᱣᱟᱜ ᱫᱚ᱾ ᱟᱵᱚ ᱢᱟ ᱚᱱᱮ ᱮᱴᱟᱜ ᱥᱮ ᱮᱴᱟᱜ ᱡᱟᱹᱛ ᱨᱮᱱ ᱪᱮᱫ ᱞᱮᱠᱟ ᱟᱭᱢᱟ ᱨᱚᱠᱚᱢ ᱛᱮ ᱫᱷᱚᱱ ᱠᱚ ᱫᱚᱦᱚᱭᱟ᱾ ᱚᱱᱟ ᱥᱚᱱᱟ ᱦᱚᱸ ᱩᱱᱠᱩ ᱫᱚ ᱟᱭᱢᱟ ᱠᱚ ᱫᱚᱦᱚ ᱡᱚᱝᱟ, ᱨᱩᱯᱟᱹ ᱦᱚᱸ, ᱟᱨ ᱚᱱᱟ ᱫᱚ ᱜᱟᱦᱱᱟ ᱫᱚ ᱵᱟᱝ, ᱮᱠᱫᱚᱢ ᱚᱱᱟ ᱫᱚ ᱮᱠᱫᱚᱢ ᱠᱚᱭᱮᱱ ᱥᱮ ᱵᱟᱨ ᱨᱩᱯ ᱨᱮᱠᱚ ᱫᱚᱦᱚᱭᱟ, ᱟᱨ ᱯᱨᱚᱯᱟᱨᱴᱤ ᱨᱮᱠᱚ ᱫᱚᱦᱚᱭᱟ, ᱠᱮᱥ ᱨᱮᱠᱚ ᱫᱚᱦᱚᱭᱟ, ᱟᱨ ᱚᱱᱟ ᱫᱚ ᱤᱠᱩᱭᱤᱴᱤ ᱢᱟᱨᱠᱮᱴ ᱠᱚᱨᱮ ᱠᱚ ᱫᱚᱦᱚᱭᱟ᱾ ᱟᱵᱚᱨᱮᱱ ᱫᱚ ᱚᱱᱟ ᱡᱤᱱᱤᱥ ᱟᱸᱡᱚᱢ ᱦᱚᱸ ᱵᱟᱵᱚᱱ ᱟᱸᱡᱚᱢ ᱟᱠᱟᱫᱟ᱾ ᱵᱚᱞᱮ ᱠᱤ ᱚᱠᱟ ᱡᱟᱦᱟᱸ ᱥᱮᱫ ᱜᱮ ᱰᱩᱵᱟᱹᱜ, ᱢᱮᱱᱠᱷᱟᱱ ᱮᱴᱟᱜ ᱥᱮᱫ ᱠᱷᱚᱱ ᱠᱚ ᱵᱟᱧᱪᱟᱜᱼᱟ᱾ ᱟᱵᱚ ᱫᱚ ᱵᱟᱵᱚᱱ ᱵᱟᱲᱟᱭᱟ, ᱚᱱᱟ ᱞᱤᱠᱩᱭᱰᱤᱴᱤ ᱮᱥᱯᱮᱠᱴ ᱢᱟ ᱟᱵᱚ ᱢᱟ ᱚᱠᱚᱭ ᱵᱟᱲᱟᱭ ᱪᱚ ᱱᱟᱦᱟᱜ᱾ ᱟᱨ ᱚᱱᱟ ᱫᱚ ᱟᱵᱚ ᱫᱚ, ᱚᱱᱟ ᱫᱚ ᱥᱚᱨᱠᱟᱨᱟᱜ ᱯᱨᱚᱵᱞᱮᱢ ᱠᱟᱱᱟ, ᱞᱤᱠᱩᱭᱰᱤᱴᱤ का वो रूल्स को थोड़ा लूजन अप करेगी ᱟᱨ ᱞᱚᱡ, ᱱᱤᱭᱚᱢ ᱠᱟᱱᱩᱱ ᱦᱮ᱾ ᱟᱨ ᱦᱳ ᱥᱟᱠᱛᱟ ᱦᱮ ᱚᱠᱟᱴᱟᱜ, ᱚᱠᱟ ᱞᱮᱠᱟᱛᱮ ᱞᱚᱡ ᱮ ᱵᱚᱫᱚᱞᱟ, ᱚᱞᱨᱮᱰᱤ ᱵᱚᱱ ᱵᱟᱰᱟᱭ ᱜᱮᱭᱟ ᱟᱹᱰᱤ ᱫᱤᱱ ᱫᱚ ᱟᱯᱱᱟᱨᱟᱜ ᱡᱟᱢᱤᱱ ᱵᱟᱝ ᱮᱢᱚᱜ ᱮᱢ ᱢᱮᱱᱠᱷᱟᱱ ᱵᱟᱝ ᱮᱢ ᱫᱟᱲᱮᱭᱟᱜᱼᱟ᱾ ᱢᱮᱱᱠᱷᱟᱱ ᱟᱵ ᱛᱚ ᱡᱚᱵᱚᱨᱫᱚᱥᱛᱤ ᱠᱟᱨᱠᱮ ᱵᱷᱤ ᱱᱤᱭᱚᱢ ᱮᱥᱮ ᱵᱟᱱᱟ ᱫᱤᱭᱮ ᱠᱤ for the greater common good and ᱩᱯᱟᱭ ᱡᱚᱵᱚᱨᱫᱚᱥᱛᱤ ᱠᱚ ᱦᱟᱛᱟᱣ ᱛᱟᱢᱟ, ᱟᱢ ᱵᱟᱢ ᱵᱟᱝ᱾ ᱥᱳ ᱱᱚᱣᱟ ᱢᱟ ᱚᱞᱨᱮᱰᱤ ᱟᱱᱟᱣᱩᱱᱥ ᱪᱩᱠᱟᱹ ᱦᱩᱭᱱᱟ, ᱯᱩᱱ ᱫᱤᱱ ᱞᱟᱦᱟ ᱨᱮᱜᱮ ᱟᱨᱦᱚᱸ ᱤᱥ ᱯᱟᱨ ᱪᱟᱨᱪᱟ ᱠᱮ, ᱚᱱᱟ ᱥᱤᱫᱷᱟᱹ ᱚᱱᱟ ᱨᱚᱲ ᱟᱠᱟᱫ ᱛᱟᱵᱚᱱᱟ ᱠᱮᱭᱟᱨ ᱯᱨᱚᱫᱷᱟᱱ ᱢᱚᱱᱛᱨᱤ᱾ ᱟᱫᱚ ᱱᱚᱣᱟ ᱞᱟᱹᱜᱤᱫ ᱫᱚ ᱥᱟᱯᱲᱟᱣ ᱛᱟᱦᱮᱱ᱾ ᱟᱫᱚ ᱱᱚᱣᱟ ᱠᱚ ᱠᱚᱱᱰᱤᱥᱚᱱ, ᱱᱚᱣᱟ ᱫᱚ ᱢᱤᱫᱴᱮᱱ ᱟᱹᱰᱤ ᱢᱟᱨᱟᱝ ᱡᱤᱱᱤᱥ ᱠᱟᱱᱟ᱾ ᱥᱮ ᱟᱵᱚ ᱫᱚ ᱚᱠᱟ ᱞᱮᱠᱟᱛᱮ ᱮᱠᱮᱱ ᱱᱮ ᱦᱚᱲᱟᱜ, ᱮᱠᱮᱱ ᱱᱮ ᱤᱧ ᱵᱟᱧᱪᱟᱜ ᱞᱟᱹᱜᱤᱫ, ᱮᱠᱮᱱ ᱳᱠᱮ ᱦᱟᱸ ᱮᱱᱤᱢᱟᱞ ᱦᱟᱥᱵᱮᱱᱰᱨᱤ ᱥᱮ ᱵᱷᱮᱡᱤᱴᱮᱵᱚᱞ ᱯᱷᱟᱨᱢᱤᱝ ᱥᱮ ᱯᱷᱨᱩᱴ ᱥᱮ ᱡᱟᱦᱟᱱᱟᱜ ᱚᱱᱠᱟ ᱵᱚᱞᱮ ᱱᱮ ᱦᱚᱲᱟᱜ ᱮᱠᱮᱱ ᱟᱯᱱᱟᱨ ᱵᱟᱧᱪᱟᱜ, ᱟᱯᱱᱟᱨᱟᱜ ᱥᱚᱢᱟᱡᱽ ᱵᱟᱧᱪᱟᱣ ᱞᱟᱹᱜᱤᱫ ᱱᱤᱛᱚᱜ ᱫᱚ ᱠᱟᱱᱟ ᱪᱮᱞᱮᱧᱡᱽ᱾ ᱥᱮ ᱱᱚᱣᱟ ᱠᱚ ᱡᱤᱱᱤᱥ ᱚᱠᱟᱴᱟᱜ ᱱᱤᱛᱚᱜ ᱤᱧ ᱞᱟᱦᱟ ᱨᱮᱱ ᱥᱯᱤᱠᱟᱨ ᱦᱚᱸᱠᱚ ᱨᱚᱲ ᱠᱮᱫᱟ, ᱱᱤᱛᱚᱜ ᱫᱚ ᱠᱚᱢᱟᱨᱥᱤᱭᱟᱞ ᱛᱟᱹᱨᱤᱠᱟ ᱥᱮ ᱥᱟᱭᱮᱱᱴᱤᱯᱷᱤᱠ ᱛᱟᱹᱨᱤᱠᱟ ᱛᱮ ᱮᱱᱤᱢᱟᱞ ᱦᱟᱥᱵᱮᱱᱰᱨᱤ ᱨᱮ ᱟᱵᱚ ᱫᱚ ᱮᱱᱛᱮ ᱟᱵᱚ ᱟᱹᱛᱩ ᱥᱮᱫ ᱜᱮ ᱦᱤᱡᱩᱜ ᱯᱮ, ᱧᱮᱞ ᱟᱵᱚᱱ ᱟᱹᱰᱤ ᱟᱸᱴ ᱰᱤᱢᱟᱱᱰ ᱢᱮᱱᱟᱜᱼᱟ ᱵᱟᱡᱟᱨ ᱠᱚᱨᱮ ᱛᱚᱣᱟ ᱨᱮᱭᱟᱜ᱾ ᱪᱮᱫᱟᱜ ᱛᱚᱣᱟ ᱨᱮᱭᱟᱜ ᱜᱟᱹᱭ ᱠᱚ ᱫᱚᱦᱚ ᱠᱟᱛᱮ ᱱᱚᱣᱟ ᱠᱚᱢᱟᱨᱥᱤᱭᱟᱞᱤ ᱢᱤᱞᱠ ᱟᱨ ᱢᱤᱞᱠ ᱯᱨᱚᱰᱟᱠᱴᱥ, ᱯᱤᱜᱟᱨᱤ, ᱥᱩᱠᱨᱤ ᱡᱤᱞ, ᱟᱹᱰᱤ ᱢᱚᱡᱽ ᱵᱤᱡᱽᱱᱮᱥ ᱚᱱᱟ ᱨᱮ ᱦᱩᱭᱩᱜ᱾ ᱯᱷᱤᱥᱟᱨᱤ, ᱦᱟᱹᱠᱩ ᱟᱹᱥᱩᱞ ᱠᱟᱛᱮ, ᱦᱟᱹᱠᱩ ᱨᱮᱭᱟᱜ ᱱᱚᱰᱮ ᱨᱟᱸᱪᱤ ᱠᱚᱨᱮ ᱧᱮᱞ ᱟᱠᱟᱱᱟ, ᱟᱹᱰᱤ ᱢᱟᱨᱟᱝ ᱵᱤᱡᱽᱱᱮᱥ ᱦᱩᱭ ᱠᱟᱱᱟ ᱦᱟᱹᱠᱩ᱾ ᱟᱭᱢᱟ ᱛᱷᱚᱲᱟ ᱜᱤᱧ ᱚᱞ ᱟᱠᱟᱫᱟ᱾ ᱴᱮᱞᱟᱨᱤᱝ, ᱢᱤᱫ ᱫᱚᱢ ᱟᱹᱰᱤ ᱫᱤᱱ ᱨᱤᱧ ᱠᱩᱨᱩᱢᱩᱴᱩ ᱞᱮᱫᱟ᱾ ᱛᱷᱚᱲᱟ ᱛᱷᱚᱲᱟ ᱟᱹᱠᱷᱨᱤᱧ ᱛᱮ ᱟᱹᱠᱷᱨᱤᱧ ᱛᱮ ᱤᱧ ᱢᱟ ᱛᱷᱚᱲᱟ ᱫᱤᱱ ᱠᱷᱟᱱ ᱜᱮ ᱤᱧ ᱢᱟ ᱫᱚᱠᱟᱱ ᱠᱷᱚᱱ ᱚᱨᱰᱟᱨ ᱤᱧ ᱧᱟᱢ ᱠᱮᱫ 200 ᱱᱟᱭᱴᱤᱥ ᱯᱟᱨ ᱢᱟᱱᱛᱷ ᱥᱟᱯᱞᱟᱭ᱾ ᱟᱫᱚ ᱩᱱ ᱡᱚᱠᱷᱚᱱ ᱫᱚ ᱥᱴᱩᱰᱮᱱᱴ ᱤᱧ ᱛᱟᱦᱮᱸ ᱠᱟᱱᱟ, ᱟᱫᱚ ᱵᱚᱱᱫ ᱠᱤᱫᱟᱹᱧ, ᱵᱟᱠᱷᱟᱱ ᱞᱟᱦᱟ ᱥᱮᱫ ᱵᱟᱹᱧ ᱯᱟᱲᱦᱟᱣ ᱫᱟᱲᱮᱭᱟᱜᱼᱟ᱾ ᱟᱫᱚ ᱢᱮᱱᱟᱜᱼᱟ, ᱵᱚᱞᱮ ᱠᱤ हम अगर सिलाई करें, हमको बेचना नहीं, हम अपने अंडर में स्टाफ को रख करके सिलाई करवाएं। एक तो होलसेल है, फिर रिटेल है, पूरा लाइन ऑफ ᱤᱭᱟᱹ, ᱵᱚᱞᱮ ᱠᱤ ᱱᱚᱠᱨᱤ ᱯᱟᱭᱫᱟ᱾ ᱤᱱᱟᱹ ᱠᱟᱛᱮ ᱯᱷᱟᱨᱢᱤᱝ ᱦᱚᱸ ᱚᱱᱮ ᱚᱠᱟᱴᱟᱜ ᱢᱮᱱ ᱠᱮᱫ ᱞᱮᱠᱟ, ᱯᱷᱟᱨᱢᱤᱝ ᱦᱚᱸ ᱮᱱᱤᱢᱟᱞ ᱦᱟᱥᱵᱮᱱᱰᱨᱤ ᱨᱮᱦᱚᱸ ᱢᱤᱫ ᱦᱚᱲ ᱫᱚ ᱟᱹᱥᱩᱞ, ᱢᱤᱫ ᱦᱚᱲ ᱫᱚ ᱥᱮᱞ, ᱦᱳᱞᱥᱮᱞ, ᱨᱤᱴᱮᱞ, ᱱᱚᱣᱟ ᱡᱤᱱᱤᱥ ᱜᱮ ᱟᱢ ᱫᱚ ᱵᱷᱮᱡᱤᱴᱮᱵᱚᱞ ᱟᱨ ᱯᱷᱨᱩᱴ ᱨᱮᱦᱚᱸ ᱦᱩᱭᱩᱜᱼᱟ᱾ ᱥᱚᱵᱽᱡᱤ ᱠᱚ ᱨᱮᱭᱟᱜ ᱨᱟᱸᱪᱤ ᱠᱚᱨᱮ ᱧᱮᱞᱮᱫ ᱠᱚᱣᱟ, ᱮᱠᱫᱚᱢ ᱠᱷᱮᱛ ᱠᱷᱚᱱ ᱴᱨᱟᱠ ᱛᱮᱠᱚ ᱤᱫᱤᱭᱮᱫ ᱛᱟᱠᱚᱣᱟ ᱥᱚᱵᱽᱡᱤ᱾ ᱟᱨ ᱱᱚᱣᱟ ᱫᱚ ᱟᱨᱦᱚᱸ ᱮᱱᱟᱫᱟᱨ ᱞᱮᱵᱮᱞ ᱯᱟᱨ ᱨᱤᱴᱮᱞ᱾ ᱟᱫᱚ ᱱᱤᱛ ᱦᱚᱸ ᱵᱚᱞᱮ ᱜᱟᱹᱞᱛᱤ ᱫᱚ ᱦᱩᱭᱩᱜ ᱠᱟᱱᱟ ᱱᱚᱣᱟ ᱦᱳᱞᱥᱮᱞ ᱣᱟᱞᱟ ᱫᱚ ᱟᱹᱰᱤ ᱡᱟᱹᱥᱛᱤ ᱮᱴᱟᱜ ᱡᱟᱹᱛᱟᱜ ᱦᱟᱛᱟᱣ᱾ ᱢᱮᱦᱱᱚᱛ ᱢᱟ ᱟᱵᱚ ᱟᱹᱫᱤᱵᱟᱹᱥᱤ ᱠᱷᱮᱛ ᱨᱮ ᱠᱤᱥᱟᱱ ᱠᱚ ᱢᱮᱦᱱᱚᱛ ᱠᱮᱫ, ᱢᱮᱱᱠᱷᱟᱱ ᱢᱩᱱᱟᱯᱷᱟ ᱢᱟ ᱡᱟᱹᱥᱛᱤ ᱢᱟ ᱮᱴᱟᱜ ᱦᱚᱲ ᱠᱚ ᱠᱟᱢᱟᱣ᱾ ᱟᱫᱚ ᱱᱚᱣᱟ ᱪᱟᱥ ᱦᱚᱸ ᱟᱵᱚ ᱜᱮᱵᱚᱱ ᱪᱟᱥᱟ, ᱦᱳᱞᱥᱮᱞ ᱦᱚᱸ, ᱛᱷᱳᱠ ᱵᱤᱠᱨᱮᱛᱟ ᱦᱚᱸ ᱡᱮᱢᱚᱱ ᱟᱵᱚ ᱜᱮ, ᱟᱨ ᱠᱷᱩᱫᱨᱟᱹ ᱵᱤᱠᱨᱮᱛᱟ ᱦᱚᱸ᱾ ᱚᱠᱟ ᱞᱮᱠᱟᱛᱮ ᱱᱚᱣᱟ ᱪᱮᱱ ᱮ ᱵᱮᱱᱟᱣᱟ? ᱤᱱᱟᱹ ᱠᱟᱛᱮ ᱟᱨᱦᱚᱸ ᱛᱤ ᱛᱮ ᱵᱮᱱᱟᱣᱟᱜ ᱡᱤᱱᱤᱥ᱾ ᱫᱩᱢᱠᱟᱹᱧ ᱪᱟᱞᱟᱜᱼᱟ ᱡᱟᱦᱟᱸ ᱛᱤᱥ, ᱤᱧ ᱫᱚᱧ ᱫᱟᱬᱟ ᱵᱟᱲᱟᱭᱟ ᱦᱟᱹᱴᱭᱟᱹ ᱠᱚᱨᱮ ᱦᱚᱸ, ᱟᱹᱰᱤ ᱢᱚᱡᱽ ᱢᱚᱲᱦᱟ ᱠᱚ ᱵᱮᱱᱟᱣᱟ, ᱟᱨᱤᱧ ᱠᱤᱨᱤᱧ ᱟᱹᱜᱩ ᱠᱮᱫᱟ᱾ ᱟᱫᱚ ᱤᱧᱟᱹᱜ ᱱᱤᱱᱟᱹᱜ ᱟᱸᱴ ᱠᱚ ᱠᱩᱥᱤᱭᱟᱫᱟ, ᱥᱮ ᱩᱱᱤ ᱵᱟᱞᱟ ᱠᱩᱲᱤ ᱦᱚᱸᱭ ᱠᱩᱥᱤᱭᱟᱜ ᱛᱮ ᱩᱱᱤ ᱦᱚᱸ ᱢᱤᱫ ᱥᱮᱴ ᱤᱧ ᱟᱹᱜᱩ ᱠᱮᱫᱟ᱾ ᱟᱨ ᱟᱹᱰᱤ ᱨᱮᱸᱜᱮᱡ ᱦᱚᱲ, ᱟᱡ ᱛᱮ ᱫᱟᱬᱟ ᱫᱟᱬᱟ ᱛᱮ ᱟᱹᱠᱷᱨᱤᱧᱟ᱾ ᱱᱤᱛ ᱨᱩᱣᱟᱹᱲ ᱠᱟᱛᱮ ᱤᱧ ᱥᱮᱸᱫᱽᱨᱟᱭᱮᱫᱮ ᱠᱟᱱᱟ, ᱧᱟᱢ ᱵᱟᱹᱧ ᱧᱟᱢᱮᱫ ᱠᱟᱱᱟ᱾ ᱯᱟᱥᱮᱡ ᱩᱱᱤ ᱵᱮᱪᱟᱨᱟ ᱫᱚᱭ ᱵᱟᱹᱜᱤ ᱠᱮᱫᱟ ᱢᱚᱲᱦᱟ ᱵᱮᱱᱟᱣ᱾ ᱟᱨ ᱯᱟᱥᱮᱡ ᱱᱤᱛᱚᱜ ᱫᱚ ᱡᱟᱦᱟᱸ ᱨᱮ ᱠᱩᱞᱤ ᱨᱮᱭᱟᱜ ᱛᱷᱚᱲᱟ ᱜᱟᱱ ᱥᱟᱯᱳᱨᱴ ᱮ ᱧᱟᱢ ᱞᱮᱠᱷᱟᱱ, ᱥᱮ ᱡᱟᱦᱟᱸᱭ ᱩᱱᱤ ᱠᱷᱚᱱ ᱩᱱᱤᱭᱟᱜ ᱯᱨᱚᱰᱟᱠᱴ ᱩᱱᱤ ᱟᱡᱛᱮ ᱵᱟᱝ ᱟᱹᱠᱷᱨᱤᱧ ᱨᱮᱭᱟᱜ ᱡᱟᱹᱨᱩᱲ ᱯᱟᱲᱟᱣ ᱠᱚᱜᱼᱟ, ᱡᱟᱦᱟᱸᱭ ᱮᱴᱟᱜ ᱦᱚᱲ ᱴᱷᱮᱱ ᱚᱱᱟᱭ ᱦᱟᱛᱟᱣ ᱠᱮᱭᱟ, ᱚᱱᱟ ᱫᱚ ᱦᱳᱞᱥᱮᱞ ᱭᱟ ᱨᱤᱴᱮᱞᱤᱝ ᱮᱴᱟᱜ ᱦᱚᱲᱮ ᱠᱟᱹᱢᱤ ᱞᱮᱠᱷᱟᱱ ᱡᱚᱛᱚ ᱦᱚᱲᱟᱜ ᱯᱷᱟᱭᱫᱟ᱾ ᱟᱨ ᱤᱱᱟᱹ ᱠᱟᱛᱮ ᱟᱨᱦᱚᱸ ᱵᱚᱱ ᱧᱮᱞ ᱠᱷᱟᱱ ᱴᱨᱟᱱᱥᱯᱳᱨᱴ᱾ ᱟᱵᱚ ᱱᱤᱛ ᱟᱛᱳ ᱠᱚᱨᱮᱢ ᱪᱟᱞᱟᱜ, ᱟᱛᱳ ᱟᱛᱳ ᱨᱳᱰ ᱠᱚ ᱵᱮᱱᱟᱣ ᱠᱟᱫᱟ, ᱴᱮᱢᱯᱳ ᱪᱟᱞᱟᱜ ᱠᱟᱱᱟ, ᱴᱨᱟᱠᱴᱟᱨ ᱪᱟᱞᱟᱜ ᱠᱟᱱᱟ, ᱵᱟᱥ ᱪᱟᱞᱟᱜ ᱠᱟᱱᱟ, ᱢᱮᱱᱠᱷᱟᱱ ᱴᱨᱟᱱᱥᱯᱳᱨᱴ ᱵᱤᱡᱽᱱᱮᱥ ᱡᱚᱛᱚ ᱮᱴᱟᱜ ᱡᱟᱹᱛᱟᱜ ᱦᱚᱲ᱾ ᱴᱨᱟᱠᱴᱟᱨ, ᱱᱤᱛᱚᱜ ᱮᱠᱫᱚᱢ ᱱᱤᱱᱟᱹᱜ ᱴᱨᱟᱠᱴᱟᱨ ᱪᱟᱞᱟᱜ ᱠᱟᱱᱟ, ᱴᱨᱟᱠ ᱪᱟᱞᱟᱜ ᱠᱟᱱᱟ, ᱤᱥᱠᱳ ᱪᱷᱳᱲᱤᱭᱮ᱾ ᱱᱤᱛ ᱟᱛᱳ ᱨᱮᱦᱚᱸ ᱱᱤᱛᱚᱜ ᱥᱤᱢᱮᱱᱴ ᱚᱲᱟᱜ ᱨᱮ, ᱥᱤᱢᱮᱱᱴ ᱨᱮᱭᱟᱜ ᱚᱲᱟᱜ, ᱯᱟᱠᱟ ᱚᱲᱟᱜ ᱨᱮᱵᱚᱱ ᱛᱟᱦᱮᱱᱟ᱾ ᱜᱚᱜᱚ ᱦᱚᱲ ᱴᱷᱮᱱ ᱩᱱᱟᱹᱜ ᱠᱟᱹᱢᱤ ᱵᱟᱹᱱᱩᱜᱼᱟ, ᱥᱚᱢᱚᱭ ᱵᱟᱹᱱᱩᱜᱼᱟ, ᱥᱮ ᱵᱚᱞᱮ ᱫᱤᱱ ᱵᱷᱚᱨ ᱨᱮ ᱡᱚᱨᱟᱰᱟ ᱨᱮ ᱯᱚᱛᱟᱣ ᱵᱟᱲᱟᱭ᱾ ᱢᱤᱫ ᱫᱚᱢ ᱨᱮ ᱥᱤᱢᱮᱱᱴ ᱚᱲᱟᱜ ᱵᱮᱱᱟᱣ ᱠᱟᱜ ᱢᱮ, ᱠᱩᱲᱤ ᱜᱤᱫᱽᱨᱟᱹ ᱦᱚᱸ ᱢᱚᱡᱽ ᱛᱮ ᱦᱳᱥᱴᱮᱞ ᱛᱮ ᱠᱩᱞ ᱠᱟᱠᱚ ᱯᱮ, ᱯᱟᱲᱦᱟᱜ᱾ ᱟᱫᱚ ᱚᱱᱟ ᱥᱤᱢᱮᱱᱴ ᱚᱲᱟᱜ ᱨᱮᱭᱟᱜ ᱱᱤᱛᱚᱜ ᱫᱚ ᱛᱷᱚᱲᱟ ᱜᱟᱱ ᱰᱤᱢᱟᱱᱰ ᱦᱩᱭ᱾ ᱢᱮᱱᱠᱷᱟᱱ ᱛᱤᱱᱟᱹᱜ ᱦᱚᱲ ᱥᱤᱢᱮᱱᱴ ᱨᱮᱭᱟᱜ ᱵᱤᱡᱽᱱᱮᱥ ᱨᱮᱭᱟᱜ ᱠᱚ ᱦᱩᱫᱤᱥᱟ? ᱥᱟᱯᱞᱟᱭ, ᱵᱟᱞᱩ ᱠᱟ ᱦᱳ ᱜᱮᱭᱟ, ᱛᱤᱱᱟᱹᱜ ᱠᱚᱱᱥᱴᱨᱟᱠᱥᱚᱱ, ᱟᱵᱚ ᱥᱮᱫ ᱫᱚ ᱠᱚᱱᱥᱴᱨᱟᱠᱥᱚᱱ ᱫᱚ ᱵᱩᱢᱤᱝ ᱤᱱᱰᱟᱥᱴᱨᱤ ᱠᱟᱱᱟ, ᱢᱮᱱᱠᱷᱟᱱ ᱚᱱᱟ ᱥᱟᱯᱳᱨᱴ ᱞᱟᱹᱜᱤᱫ ᱪᱮᱫᱟᱜ ᱵᱟᱵᱚᱱ ᱦᱩᱫᱤᱥᱟ? ᱤᱴᱟᱹ ᱵᱷᱟᱴᱟ ᱵᱮᱱᱟᱣ ᱪᱮᱫᱟᱜ ᱵᱟᱵᱚᱱ ᱵᱮᱱᱟᱣᱟ? ᱠᱟᱹᱢᱤ ᱫᱚᱵᱚᱱ ᱠᱟᱹᱢᱤ ᱜᱮᱭᱟ, ᱢᱮᱱᱠᱷᱟᱱ ᱢᱟᱹᱞᱤᱠ ᱫᱚ ᱟᱨ ᱮᱴᱟᱜ᱾ ᱟᱫᱚ ᱱᱚᱣᱟ ᱠᱚ ᱛᱷᱚᱲᱟ ᱜᱟᱱ ᱟᱵᱚ ᱫᱚ ᱦᱩᱫᱤᱥ ᱦᱩᱭᱩᱜ ᱛᱟᱵᱚᱱᱟ᱾ ᱟᱨ ᱮᱱᱛᱮᱫ ᱱᱚᱣᱟ ᱢᱟ ᱪᱷᱳᱴᱟ ᱪᱷᱳᱴᱟᱧ ᱨᱚᱲ ᱠᱮᱫ, ᱟᱨᱦᱚᱸ ᱤᱱᱟᱹ ᱠᱟᱛᱮ ᱚᱠᱚᱭ ᱟᱵᱚ ᱠᱚ ᱢᱩᱫᱽᱨᱮ ᱯᱟᱲᱦᱟᱣ ᱟᱠᱟᱱ ᱠᱚᱲᱟ ᱜᱤᱫᱽᱨᱟᱹ ᱠᱚ ᱢᱮᱱᱟᱜ ᱚᱠᱚᱭ ᱦᱤᱢᱢᱚᱛ ᱢᱮᱱᱟᱜᱼᱟ, ᱚᱠᱚᱭ ᱨᱮ ᱯᱩᱸᱡᱤ ᱦᱚᱸ ᱛᱷᱚᱲᱟ ᱡᱚᱜᱟᱲ ᱫᱟᱲᱮᱭᱟᱜᱼᱟ, ᱥᱮ ᱥᱚᱨᱠᱟᱨ ᱦᱚᱸᱭ ᱢᱮᱱᱮᱫ ᱠᱟᱱ ᱜᱮᱭᱟ, ᱯᱷᱟᱭᱱᱟᱱᱥᱤᱭᱟᱞᱤ ᱜᱚᱲᱚ᱾ ᱛᱷᱚᱲᱟ ᱜᱟᱱ ᱪᱷᱳᱴᱟ ᱤᱱᱰᱟᱥᱴᱨᱤ ᱞᱮᱠᱟ ᱥᱮᱴᱟᱯ᱾ ᱠᱚᱭᱚᱜ ᱵᱟᱲᱟᱭ ᱞᱮᱠᱷᱟᱱ, ᱢᱟ ᱟᱢ ᱟᱰᱮ ᱯᱟᱥᱮ ᱜᱮᱢ ᱠᱚᱭᱚᱜ ᱞᱮᱠᱷᱟᱱ, ᱠᱟᱜᱚᱡᱽ ᱩᱲᱤᱥᱥᱟ ᱨᱮ ᱵᱮᱱᱟᱜ, ᱠᱤᱪᱨᱤᱡ ᱥᱩᱨᱟᱛ, ᱥᱩᱨᱟᱛ ᱨᱮ ᱵᱮᱱᱟᱣ ᱞᱟᱹᱜᱤᱫ ᱟᱵᱚᱨᱮᱱ ᱟᱹᱫᱤᱵᱟᱹᱥᱤ ᱜᱮ ᱪᱟᱞᱟᱣ ᱠᱟᱛᱮ ᱥᱩᱨᱟᱛ ᱢᱤᱞ ᱠᱚᱨᱮ ᱠᱚ ᱠᱟᱹᱢᱤ᱾ ᱢᱮᱱᱠᱷᱟᱱ ᱟᱵᱚ ᱵᱚᱱ ᱠᱤᱨᱤᱧᱮᱫ ᱠᱤᱪᱨᱤᱡ ᱫᱚ ᱡᱚᱛᱚ ᱥᱩᱨᱟᱛ ᱠᱷᱚᱱ, ᱟᱫᱚᱢ ᱫᱚ ᱠᱳᱭᱮᱢᱵᱟᱴᱩᱨ ᱠᱷᱚᱱ, ᱱᱚᱣᱟ ᱜᱟᱹᱰᱤ ᱠᱚ ᱵᱮᱱᱟᱜ ᱠᱟᱱᱟ, ᱴᱨᱟᱠ ᱠᱚ ᱡᱚᱛᱚ ᱮᱢᱟᱱ ᱡᱚᱛᱚ ᱪᱮᱱᱱᱟᱭ ᱠᱷᱚᱱ, ᱟᱨ ᱡᱚᱛᱚ ᱱᱚᱣᱟ ᱠᱚ ᱡᱚᱛᱚ ᱯᱷᱮᱠᱴᱨᱤ ᱨᱮ ᱟᱵᱚ ᱵᱤᱦᱟᱨ ᱡᱷᱟᱲᱠᱷᱚᱸᱰ ᱨᱮᱱ ᱟᱨ ᱟᱹᱰᱤ ᱡᱟᱹᱥᱛᱤ ᱟᱹᱫᱤᱵᱟᱹᱥᱤ ᱜᱮᱠᱚ ᱠᱟᱹᱢᱤ᱾ ᱮᱴᱟᱜ ᱡᱟᱭᱜᱟ ᱨᱮ ᱡᱟᱦᱟᱱᱟᱜ ᱪᱟᱞᱟᱣ ᱠᱟᱛᱮ ᱵᱚᱱ ᱵᱮᱱᱟᱣᱮᱫ ᱠᱟᱱᱟ, ᱢᱮᱱᱠᱷᱟᱱ ᱢᱮᱱᱩᱯᱷᱮᱠᱪᱟᱨᱤᱝ ᱢᱟ ᱚᱠᱟᱴᱟᱜ ᱡᱚᱛᱚ ᱠᱷᱚᱱ ᱡᱟᱹᱥᱛᱤ ᱱᱚᱠᱨᱤ ᱯᱟᱭᱫᱟᱭ ᱡᱷᱟᱲᱠᱷᱚᱸᱰ ᱢᱟ, ᱢᱤᱫ ᱯᱷᱩᱴᱨᱟᱹ ᱦᱚᱸ ᱵᱟᱝ ᱦᱩᱭᱩᱜ ᱠᱟᱱᱟ᱾ ᱪᱮᱫᱟᱜ? ᱟᱫᱚ ᱱᱚᱣᱟ ᱟᱵᱚᱨᱮᱱ ᱚᱠᱚᱭ ᱱᱤᱛ ᱠᱚ ᱯᱟᱲᱦᱟᱣ ᱠᱟᱱ, ᱚᱠᱚᱭ ᱫᱚ ᱱᱚᱜᱼᱚᱭ 5 ᱵᱚᱪᱷᱚᱨ ᱠᱷᱚᱱ, 6 ᱵᱚᱪᱷᱚᱨ ᱠᱷᱚᱱ, ᱥᱮ ᱛᱤᱱᱟᱹᱜ ᱵᱚᱪᱷᱚᱨ ᱠᱷᱚᱱ ᱠᱚᱢᱯᱤᱴᱤᱥᱚᱱ ᱠᱚ ᱚᱞᱮᱫ, सबके लिए नौकरी नहीं है और आगे और नौकरी घटेगी। ᱱᱤᱛᱚᱜ ᱫᱚ ᱚᱱᱮᱧ ᱢᱮᱱ ᱠᱮᱫ ᱞᱮᱠᱟ, ᱥᱚᱨᱠᱟᱨ ᱟᱭᱟᱜ ᱦᱟᱛ ᱠᱷᱤᱸᱪ ᱨᱮ, ᱟᱫᱚ ᱥᱚᱨᱠᱟᱨ ᱡᱟᱦᱟᱸ ᱡᱟᱦᱟᱸ ᱦᱟᱴᱮᱜᱤ, ᱣᱟᱦᱟᱸ ᱥᱮ ᱥᱚᱨᱠᱟᱨ ᱨᱤᱡᱟᱨᱵᱷᱮᱥᱚᱱ ᱠᱟ ᱠᱳᱴᱟ ᱵᱷᱤ ᱜᱷᱟᱴᱛᱟ ᱪᱟᱞᱟ ᱡᱟᱭᱮᱜᱟ᱾ ᱚᱱᱟ ᱞᱟᱹᱜᱤᱫ ᱟᱹᱰᱤ ᱡᱟᱹᱨᱩᱲᱟ ᱱᱤᱛᱚᱜ ᱫᱚ ᱡᱚᱛᱚ ᱦᱩᱫᱤᱥ ᱫᱚᱦᱲᱟᱭ ᱦᱩᱭᱩᱜ ᱛᱟᱵᱚᱱᱟ᱾ ᱟᱨ ᱡᱚᱛᱚ ᱠᱷᱚᱱ ᱞᱟᱦᱟ ᱢᱟᱨᱟᱝ ᱫᱚ ᱟᱵᱚ ᱮᱴᱤᱴᱤᱭᱩᱰ᱾ ᱫᱤᱥᱟᱹᱭ ᱫᱟᱹᱧ ᱛᱤᱱᱨᱮ ᱵᱟᱵᱩᱞᱟᱞ ᱢᱟᱨᱟᱱᱰᱤ ᱪᱤᱯᱷ ᱢᱤᱱᱤᱥᱴᱟᱨ ᱵᱮᱱᱟᱣ ᱞᱮᱱᱟ, ᱩᱱᱨᱮ ᱩᱱᱤ ᱫᱚ ᱢᱤᱫᱴᱮᱱ ᱟᱹᱰᱤ ᱢᱟᱨᱟᱝ ᱥᱠᱤᱢ ᱮ ᱪᱟᱞᱟᱣ ᱞᱮᱫᱟ, ᱵᱟᱥ, ᱯᱩᱸᱰ ᱯᱩᱸᱰ ᱵᱟᱥ᱾ ᱟᱞᱮ ᱫᱩᱢᱠᱟᱹ ᱨᱮᱫᱚ ᱯᱳᱞᱴᱨᱤ ᱜᱟᱹᱰᱤ ᱞᱮ ᱢᱮᱛᱟᱜ ᱠᱟᱱᱟ᱾ ᱱᱚᱣᱟ ᱯᱳᱞᱴᱨᱤ ᱜᱟᱹᱰᱤ ᱪᱟᱞᱟᱣ ᱞᱮᱫᱟ ᱟᱨ ᱚᱱᱠᱟ ᱮᱰᱩᱠᱮᱴᱮᱰ ᱠᱚᱲᱟ ᱠᱚ ᱚᱠᱚᱭ ᱯᱟᱲᱦᱟᱣ ᱠᱟᱜ ᱠᱚ ᱢᱮᱱᱠᱷᱟᱱ ᱱᱚᱠᱨᱤ ᱵᱟᱹᱱᱩᱜ ᱛᱟᱠᱚ, ᱛᱤᱱᱟᱹᱜ ᱪᱚ ᱯᱮᱭᱟ ᱯᱩᱱᱭᱟ ᱠᱚᱲᱟ ᱠᱚ ᱢᱚᱫᱽᱫᱷᱮ ᱨᱮ ᱵᱟᱝ ᱫᱚ ᱢᱤᱫᱴᱮᱱ ᱵᱟᱥ ᱮ ᱮᱢᱟ ᱠᱚ ᱠᱟᱱ ᱛᱟᱦᱮᱸᱫ᱾ ᱟᱨ ᱤᱱᱟᱹ ᱠᱟᱛᱮ ᱩᱱᱠᱩᱣᱟᱜ ᱫᱚ ᱯᱟᱥᱮᱡ ᱥᱟᱨᱴᱤᱯᱷᱤᱠᱮᱴ ᱜᱤᱨᱣᱤ ᱟᱨ ᱮᱠᱫᱚᱢ ᱤᱱᱴᱟᱨᱮᱥᱴ ᱯᱷᱨᱤ ᱞᱳᱱ ᱛᱮ, ᱟᱨ ᱚᱱᱟ ᱦᱚᱸ ᱵᱷᱮᱨᱤ ᱦᱟᱭᱞᱤ ᱥᱟᱵᱥᱤᱰᱟᱭᱤᱡᱽᱰ᱾ ᱯᱩᱱᱭᱟ ᱠᱚᱲᱟ ᱛᱮᱢᱟ ᱵᱟᱥ ᱪᱟᱞᱟᱣ᱾ ᱟᱨ ᱛᱤᱱᱨᱮ ᱵᱟᱹᱭ ᱵᱟᱹᱭ ᱛᱮ ᱞᱳᱱ ᱯᱮ ᱮᱢ ᱪᱟᱵᱟᱭᱟ, ᱛᱚᱵᱮ ᱢᱟ ᱥᱟᱨᱴᱤᱯᱷᱤᱠᱮᱴ ᱵᱷᱤ ᱛᱮᱨᱟ ᱵᱟᱥ ᱵᱷᱤ ᱛᱩᱢᱦᱟᱨᱟ᱾ ᱟᱨ ᱤᱱᱟᱹ ᱠᱟᱛᱮ ᱢᱟ ᱪᱟᱦᱮ ᱫᱚ ᱵᱟᱨ ᱦᱚᱲ ᱛᱮᱵᱮᱱ ᱠᱤᱨᱤᱧ, ᱤᱱᱟᱹ ᱠᱟᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱡᱮᱢᱚᱱ ᱛᱟᱨᱟᱠᱠᱤ ᱠᱟᱛᱮ ᱦᱚᱲᱚ ᱦᱚᱲᱚ ᱜᱟᱹᱰᱤ ᱠᱚ ᱦᱩᱭᱩᱜ ᱛᱟᱵᱚᱱᱟ᱾ ᱟᱨ ᱡᱮᱢᱚᱱ ᱟᱨᱦᱚᱸ ᱯᱮ ᱞᱟᱦᱟᱭ᱾ ᱱᱚᱣᱟ ᱫᱚ ᱤᱧ ᱫᱤᱥᱟᱹᱭᱮᱫᱟ᱾ ᱩᱱ ᱡᱚᱠᱷᱚᱱ ᱫᱚ, I think, 20 years ᱟᱰᱮ ᱯᱟᱥᱮ ᱞᱟᱦᱟ ᱨᱮ ᱱᱚᱣᱟ ᱡᱤᱱᱤᱥ ᱠᱚ ᱫᱩᱢᱠᱟ ᱨᱮ ᱤᱧ ᱫᱤᱥᱟᱹᱭ᱾ ᱟᱨ ᱤᱧ ᱫᱤᱥᱟᱹᱭᱮᱫᱟ ᱪᱷᱚ ᱟᱹᱰᱤ ᱥᱩᱵᱤᱫᱷᱟ, ᱢᱤᱫ ᱵᱚᱪᱷᱚᱨ ᱜᱟᱱ ᱫᱚ ᱠᱷᱩᱵ ᱥᱩᱵᱤᱫᱷᱟ, ᱫᱚᱥᱟᱨ ᱵᱚᱪᱷᱚᱨ ᱦᱚᱛᱮ ᱦᱚᱛᱮ ᱡᱚᱛᱚ ᱜᱟᱹᱰᱤ ᱜᱮ ᱮᱴᱟᱜ ᱡᱟᱹᱛ ᱨᱮᱱ ᱠᱚ ᱪᱟᱞᱟᱣᱟ᱾ ᱮᱴᱟᱜ ᱡᱟᱹᱛ ᱨᱮᱱ, ᱟᱫᱚᱢ ᱫᱚ ᱡᱩᱞᱦᱟ, ᱟᱫᱚᱢ ᱫᱚ ᱫᱤᱠᱩ, ᱢᱮᱱᱠᱷᱟᱱ ᱦᱚᱲ ᱫᱚ ᱦᱚᱲᱟᱜ ᱧᱩᱛᱩᱢ ᱛᱮ ᱜᱟᱹᱰᱤ ᱠᱟᱱᱟ, ᱦᱚᱲ ᱜᱮ ᱛᱚ ᱵᱟᱠᱚ ᱪᱟᱞᱟᱣ ᱮᱫᱟ᱾ ᱟᱫᱚ ᱪᱮᱫ ᱵᱚᱞᱮ, ᱪᱮᱫᱟᱜ ᱵᱟᱵᱚᱱ ᱵᱚᱞᱮ हम लोगों को कोई और ही नौकरी दे? ᱛᱷᱚᱲᱟ ᱜᱟᱱ ᱮᱴᱤᱴᱤᱭᱩᱰ ᱵᱚᱫᱚᱞ ᱦᱩᱭᱩᱜ ᱛᱟᱵᱚᱱᱟ, ᱰᱤᱥᱤᱯᱞᱤᱱ ᱟᱹᱜᱩᱭ ᱦᱩᱭᱩᱜᱼᱟ᱾ ᱟᱨ ᱮᱠᱮᱱ ᱟᱯᱱᱟᱨ ᱞᱟᱹᱜᱤᱫ ᱫᱚ ᱵᱟᱝ, हम अपने लिए नौकरी नहीं, लेकिन सोचना है कि हम अपने अलावे हम और 20 लोगों के लिए नौकरी पैदा करें। ᱟᱨ ᱮᱱᱛᱮᱫ ᱯᱟᱥᱮᱡ ᱢᱤᱫ ᱵᱟᱨ ᱦᱚᱲ ᱟᱵᱚ ᱠᱚ ᱢᱩᱫᱽᱨᱮ ᱱᱚᱣᱟ ᱫᱚ ᱠᱟᱱᱟ ᱛᱚ, ᱟᱨ ᱟᱵᱚ ᱦᱚᱲ ᱫᱚ ᱚᱱᱮ ᱢᱤᱫ ᱦᱚᱲ ᱚᱠᱟ ᱥᱮᱫ ᱮ ᱪᱟᱞᱟᱣ ᱮᱱᱟ, ᱡᱚᱛᱚ ᱦᱚᱲ ᱜᱮ ᱯᱟᱸᱡᱟᱭ᱾ एक टीचर बना, सब कोई टीचर बन रहा है, एक डॉक्टर बना, सब डॉक्टर बन रहा है। ᱟᱫᱚ ᱯᱟᱥᱮᱡ ᱢᱤᱫ ᱵᱟᱨ ᱦᱚᱲ ᱟᱵᱚ ᱠᱚ ᱢᱩᱫᱽᱨᱮ ᱵᱤᱡᱽᱱᱮᱥ ᱨᱮ ᱵᱚᱞᱚ ᱠᱟᱛᱮ ᱵᱚᱱ ᱥᱟᱠᱥᱮᱥᱯᱷᱩᱞ ᱦᱚᱪᱚ ᱞᱮᱠᱷᱟᱱ, ᱯᱟᱥᱮᱡ ᱚᱱᱟᱨᱮ ᱠᱷᱩᱵ ᱢᱚᱡᱽ ᱵᱚᱱ ᱥᱟᱠᱥᱮᱥᱯᱷᱩᱞᱟ, ᱯᱚᱭᱥᱟ ᱵᱚᱱ ᱠᱟᱢᱟᱣᱟ, ᱟᱨ ᱦᱚᱲ ᱠᱚ ᱧᱮᱞ ᱢᱟ, ᱦᱮᱸ, ᱱᱚᱜᱼᱚᱭ सरकारी नौकरी के बिना भी अच्छा कमाई हो सकता है। ᱛᱚᱵᱮ ᱱᱚᱜᱼᱚᱭ ᱟᱵᱚᱨᱮᱱ ᱱᱩᱱᱟᱹᱜ ᱚᱠᱚᱭ ᱱᱤᱛ ᱜᱟᱫᱟᱲ ᱜᱟᱫᱟᱲ ᱮᱴᱟᱜ ᱫᱤᱥᱚᱢ ᱛᱮᱠᱚ ᱪᱟᱞᱟᱜ ᱠᱟᱱᱟ, ᱯᱟᱥᱮᱡ ᱩᱱᱟᱹᱜ ᱪᱟᱞᱟᱜ ᱨᱮᱭᱟᱜ ᱡᱟᱹᱨᱩᱲ ᱵᱟᱹᱱᱩᱜ ᱛᱟᱠᱚᱣᱟ᱾ ᱟᱨ ᱟᱛᱳ ᱜᱮ ᱠᱷᱟᱹᱞᱤ ᱪᱟᱵᱟ ᱞᱮᱱᱠᱷᱟᱱ ᱛᱚᱵᱮ ᱫᱚ ᱮᱱᱛᱮ ᱟᱵᱚ ᱟᱛᱳ ᱨᱮᱭᱟᱜ ᱡᱟᱹᱢᱤᱱ ᱚᱠᱚᱭ ᱨᱩᱠᱷᱤ ᱡᱚᱜᱟᱣ? ᱟᱵᱚᱨᱮᱱ ᱟᱛᱳ ᱨᱮᱱ ᱞᱤᱰᱟᱨ ᱫᱟᱲᱮ ᱠᱚᱲᱟ ᱠᱚᱜᱮ ᱡᱚᱛᱚ ᱪᱟᱞᱟᱣ ᱪᱟᱵᱟᱜᱼᱟ᱾ ᱛᱚᱵᱮ ᱮᱠᱮᱱ ᱩᱱᱠᱩ ᱦᱟᱲᱟᱢ ᱠᱚ ᱟᱨ ᱜᱤᱫᱽᱨᱟᱹ ᱠᱚ ᱢᱚᱛᱚ ᱠᱚ ᱥᱟᱨᱮᱡ ᱞᱮᱱᱠᱷᱟᱱ ᱟᱫᱚ ᱟᱛᱳ ᱨᱮᱭᱟᱜ ᱚᱠᱟᱴᱟᱜ ᱠᱟᱱᱟ ᱱᱤᱭᱚᱢ ᱠᱟᱹᱱᱩᱱ ᱥᱮ ᱚᱠᱟᱴᱟᱜ ᱱᱤᱛ ᱵᱚᱱ ᱜᱟᱞᱢᱟᱨᱟᱜ ᱠᱟᱱ ᱞᱤᱜᱟᱞ ᱤᱥᱩ, ᱚᱱᱟ ᱛᱤᱸᱜᱩ ᱫᱟᱨᱟᱢ ᱞᱟᱹᱜᱤᱫ ᱦᱚᱸ ᱛᱚ ᱱᱚᱰᱮ ᱦᱚᱲ ᱡᱟᱹᱨᱩᱲᱟ, ᱟᱹᱰᱤ ᱡᱟᱹᱨᱩᱲᱟ᱾ ᱡᱮᱢᱚᱱ ᱟᱵᱚ ᱚᱠᱟ ᱞᱮᱠᱟ ᱛᱮᱵᱚ ᱩᱯᱟᱹᱭᱟ, ᱱᱚᱣᱟ ᱡᱤᱱᱤᱥ ᱠᱚ ᱧᱮᱞᱟ, ᱟᱭᱢᱟ ᱯᱟᱥᱮᱡ ᱤᱧ ᱞᱟᱹᱭ ᱠᱮᱫᱟ᱾ ᱟᱫᱚ ᱱᱚᱣᱟ ᱟᱨᱦᱚᱸ ᱟᱭᱢᱟ ᱰᱤᱥᱠᱟᱥᱚᱱ ᱦᱩᱭ ᱡᱟᱹᱨᱩᱲᱟ᱾ ᱟᱫᱚ ᱱᱤᱱᱟᱹᱜ ᱢᱮᱱ ᱠᱟᱛᱮ ᱜᱮ ᱢᱩᱪᱟᱹᱫ ᱛᱟᱵᱚᱱᱟ᱾ ᱡᱚᱦᱟᱨ᱾ ᱟᱹᱰᱤ ᱡᱚᱦᱟᱨ ᱢᱮᱰᱟᱢ, ᱟᱹᱰᱤ ᱢᱚᱡᱽ ᱛᱮ ᱟᱢᱟᱜ ᱨᱤᱭᱮᱞ ᱦᱮᱱᱰ ᱮᱠᱥᱯᱤᱨᱤᱭᱮᱱᱥ ᱮᱢ ᱞᱟᱹᱭᱟᱫ ᱵᱚᱱᱟ᱾ ᱟᱨ ᱟᱹᱰᱤ ᱵᱮᱥ ᱛᱮᱢ ᱥᱴᱟᱰᱤ ᱟᱠᱟᱫ ᱵᱚᱱᱟ ᱡᱮ ᱟᱵᱚᱨᱮᱱ ᱥᱴᱩᱰᱮᱱᱴᱥ ᱞᱟᱭᱤᱯᱷ ᱠᱷᱚᱡ ᱜᱮ ᱟᱵᱚᱨᱮᱱ ᱥᱴᱩᱰᱮᱱᱴᱥ ᱠᱚᱫᱚ ᱪᱮᱫ ᱞᱮᱠᱟᱛᱮ ᱠᱚ ᱢᱤᱫ ᱱᱟᱠᱷᱟ ᱨᱮᱠᱚ ᱰᱟᱭᱨᱮᱠᱥᱚᱱ ᱠᱟᱱᱟ, ᱟᱨ ᱚᱱᱟ ᱫᱚ ᱠᱟᱱᱟ ᱮᱠᱮᱱ ᱥᱚᱨᱠᱟᱨᱤ ᱱᱚᱠᱨᱤ ᱞᱟᱹᱜᱤᱫ, ᱡᱟᱦᱟᱸ ᱫᱚ ᱴᱤᱪᱟᱨ ᱟᱨ ᱱᱟᱨᱥ ᱠᱷᱚᱱ ᱪᱮᱛᱟᱱ ᱟᱹᱰᱤ ᱡᱟᱹᱥᱛᱤ ᱵᱟᱵᱚᱱ ᱥᱮᱱ ᱫᱟᱲᱮ ᱠᱟᱣᱫᱟ᱾ ᱟᱨ ᱚᱱᱠᱟᱜᱮ ᱟᱢ ᱫᱚ ᱟᱭᱢᱟ ᱯᱷᱤᱞᱰ ᱮᱢ ᱴᱟᱪ ᱠᱟᱫᱟ, ᱡᱚᱛᱚ ᱥᱮᱫ ᱠᱷᱚᱡ ᱜᱮᱢ ᱵᱩᱡᱷᱟᱹᱣ ᱦᱚᱪᱚ ᱠᱮᱫ ᱵᱚᱱᱟ᱾ ᱢᱮᱱ ᱴᱮᱠ ᱟᱣᱮ ᱯᱚᱭᱮᱱᱴᱥ ᱤᱧ ᱦᱟᱛᱟᱣ ᱮᱫᱟ ᱡᱮ ᱟᱵᱚ ᱫᱚ ᱯᱨᱚᱰᱭᱩᱥᱟᱨᱥ ᱚᱯᱷ ᱡᱚᱵ ᱦᱩᱭᱩᱜ ᱡᱟᱹᱨᱩᱲ ᱠᱟᱱ ᱛᱟᱵᱚᱱᱟ᱾ ᱪᱮᱫ ᱞᱮᱠᱟ ᱮᱴᱟᱜ ᱥᱴᱮᱴᱥ ᱨᱮᱢ ᱞᱟᱹᱭ ᱠᱮᱫ ᱠᱚᱣᱟ, ᱟᱵᱚᱨᱮᱱ ᱦᱚᱲ ᱱᱚᱰᱮ ᱠᱷᱚᱡ ᱤᱫᱤ ᱠᱟᱛᱮ ᱠᱟᱹᱢᱤ ᱦᱩᱭᱩᱜ ᱠᱟᱱ ᱛᱟᱵᱚᱱᱟ᱾ ᱟᱵᱚ ᱫᱚ ᱡᱚᱵ ᱥᱤᱠᱟᱨᱥ ᱵᱚᱫᱚᱞ ᱠᱟᱛᱮ ᱡᱮᱢᱚᱱ ᱡᱚᱵ ᱵᱚᱱ ᱯᱨᱚᱰᱭᱩᱥ ᱫᱟᱲᱮᱭᱟᱜᱼᱟ ᱟᱵᱚᱨᱮᱱ ᱟᱯᱱᱟᱨ ᱦᱚᱲ ᱞᱟᱹᱜᱤᱫ, ᱟᱯᱱᱟᱨ ᱞᱟᱹᱜᱤᱫ, ᱟᱨᱦᱚᱸ ᱟᱵᱚᱨᱮᱱ ᱟᱯᱱᱟᱨ ᱯᱮᱲᱟ ᱠᱚ ᱞᱟᱹᱜᱤᱫ ᱦᱚᱸ᱾ ᱟᱨ ᱫᱚᱥᱟᱨ ᱨᱩᱨᱟᱞ ᱤᱠᱳᱱᱚᱢᱤ ᱨᱤᱵᱷᱟᱭᱤᱵᱷ ᱞᱟᱹᱜᱤᱫ ᱦᱚᱸ ᱟᱭᱢᱟᱢ ᱥᱟᱡᱮᱥᱴ ᱠᱮᱫᱟ, ᱟᱨ ᱟᱹᱰᱤ ᱟᱸᱴ ᱞᱮ ᱮᱯᱨᱤᱥᱤᱭᱮᱴ ᱫᱟ ᱟᱢᱟᱜ ᱱᱤᱡᱮᱨ ᱮᱠᱥᱯᱤᱨᱤᱭᱮᱱᱥ ᱠᱚᱢ ᱞᱟᱹᱭ ᱠᱮᱫ ᱛᱮ, ᱟᱨ ᱟᱢᱟᱜ ᱚᱨᱮᱥᱚᱱ ᱥᱠᱤᱞ ᱮᱡ ᱤᱭᱩᱡᱩᱣᱟᱞ ᱱᱤᱛ ᱦᱚᱸ ᱤᱱᱠᱟ ᱜᱮ ᱛᱟᱢᱟ᱾ ᱟᱨ ᱥᱴᱩᱰᱮᱱᱴᱥ ᱠᱨᱤᱥᱪᱟᱱ ᱢᱩᱵᱷᱢᱮᱱᱴ ᱠᱷᱚᱱ ᱤᱧ ᱫᱤᱥᱟᱹ ᱢᱮᱭᱟ, ᱟᱨ ᱥᱴᱩᱰᱮᱱᱴ ᱠᱚ ᱛᱟᱞᱟ ᱟᱢᱮᱢ ᱠᱟᱹᱢᱤ ᱟᱠᱟᱫᱟ, ᱟᱨ ᱚᱱᱟ ᱤᱭᱟᱹᱛᱮ ᱛᱮᱦᱮᱧ ᱱᱚᱣᱟ ᱠᱷᱚᱱ ᱟᱹᱰᱤ ᱟᱸᱴ ᱞᱮ ᱜᱩᱱᱢᱟᱱᱟᱣ ᱡᱚᱦᱟᱨᱟᱢ ᱠᱟᱱᱟ᱾ ᱟᱨᱦᱚᱸ ᱰᱤᱥᱠᱟᱥᱚᱱ ᱡᱚᱠᱷᱮᱡ ᱟᱨᱦᱚᱸ ᱟᱢᱟᱜ ᱠᱟᱛᱷᱟ ᱞᱮ ᱟᱸᱡᱚᱢᱟ᱾ ᱟᱨ ᱱᱤᱛᱤᱧ ᱱᱮᱦᱚᱨᱟᱭᱟ ᱱᱚᱣᱟ ᱰᱟᱭᱨᱮᱠᱥᱚᱱ ᱨᱮ ᱜᱟᱞᱢᱟᱨᱟᱣ ᱞᱟᱹᱜᱤᱫ, ᱵᱤᱥᱮᱥ ᱠᱟᱭᱛᱮ ᱨᱩᱨᱟᱞ ᱤᱠᱳᱱᱚᱢᱤ ᱨᱤᱵᱷᱟᱭᱤᱵᱷ ᱞᱟᱹᱜᱤᱫ ᱥᱮ ᱟᱵᱚᱨᱮᱱ ᱦᱚᱲ ᱩᱱᱟᱹᱜ ᱠᱚ ᱦᱮᱡ ᱨᱩᱣᱟᱹᱲᱚᱜ ᱠᱟᱱ, ᱟᱨ ᱱᱩᱠᱩ ᱢᱟ ᱯᱟᱥᱮᱡ 6 ᱢᱟᱹᱦᱱᱟᱹ ᱜᱟᱱ ᱥᱮ 1 ᱵᱚᱪᱷᱚᱨ ᱜᱟᱱ ᱟᱵᱚᱨᱮᱱ ᱥᱚᱨᱠᱟᱨ ᱯᱟᱥᱮᱡ ᱡᱚᱢ ᱫᱚᱭ ᱮᱢ ᱫᱟᱲᱮᱭᱟᱠᱚ ᱜᱮᱭᱟ ᱥᱮᱠᱚ ᱡᱚᱢ ᱦᱚᱪᱚ ᱠᱚᱣᱟ, ᱢᱮᱱᱠᱷᱟᱱ ᱱᱩᱠᱩ ᱣᱟᱨᱠ ᱯᱷᱳᱨᱥ ᱚᱠᱟ ᱨᱮᱠᱚ ᱞᱟᱜᱟᱣ ᱠᱚᱣᱟ? ᱟᱨ ᱚᱱᱟ ᱞᱮᱠᱟᱛᱮ ᱟᱵᱚ ᱴᱷᱮᱱ ᱡᱟᱹᱨᱩᱲ ᱢᱮᱱᱟᱜᱼᱟ ᱡᱮ ᱟᱵᱚ ᱥᱚᱨᱠᱟᱨ ᱞᱟᱹᱜᱤᱫ ᱛᱷᱚᱲᱟ ᱜᱟᱱ ᱠᱚᱱᱥᱟᱞᱴᱮᱴᱤᱵᱷ ᱥᱴᱮᱴᱟᱥ ᱨᱮᱵᱚ ᱛᱟᱦᱮᱱ, ᱡᱮ ᱟᱵᱚ ᱢᱤᱫᱴᱮᱡ ᱯᱚᱞᱤᱥᱤ ᱞᱮᱠᱟ ᱵᱚᱱ ᱨᱮᱠᱚᱢᱮᱱᱰᱮᱥᱚᱱ ᱵᱚ ᱡᱚᱢᱟ ᱫᱟᱲᱮᱭᱟᱭ ᱡᱮ ᱱᱚᱝᱠᱟᱱ ᱱᱚᱝᱠᱟᱱ ᱡᱤᱱᱤᱥ ᱪᱤᱠᱟᱹᱭ ᱦᱩᱭᱩᱜ ᱛᱟᱵᱚᱱᱟ᱾ ᱟᱨ ᱱᱚᱣᱟ ᱞᱟᱹᱜᱤᱫ ᱤᱧ ᱱᱮᱣᱛᱟ ᱤᱫᱤ ᱠᱟᱱᱟ ᱟᱵᱚ ᱛᱟᱞᱟᱨᱮ ᱩᱛᱯᱚᱞ ᱴᱩᱰᱩ, ᱟᱨ ᱱᱩᱭ ᱤᱧ ᱱᱮᱦᱚᱨᱮᱭᱟ᱾ ᱩᱛᱯᱚᱞ, ᱥᱚᱢᱚᱭ ᱟᱢᱟᱜ ᱠᱟᱱᱟ, ᱫᱟᱭᱟ ᱠᱟᱛᱮ ᱢᱟᱭᱤᱠ ᱚᱱ ᱛᱟᱢ ᱟᱨ ᱜᱟᱞᱢᱟᱨᱟᱣ ᱮᱦᱚᱵ ᱛᱟᱵᱚᱱ ᱢᱮ᱾ ᱴᱷᱤᱠ ᱜᱮᱭᱟ᱾ ᱡᱚᱛᱚ ᱠᱚ ᱡᱚᱦᱟᱨ᱾ ᱟᱨ ᱤᱧᱟᱹᱜ ᱯᱟᱥᱮᱡ ᱟᱲᱟᱝ ᱥᱟᱰᱮᱜ ᱠᱟᱱ ᱜᱮᱭᱟ, ᱟᱸᱡᱚᱢᱚᱜ ᱠᱟᱱ ᱜᱮᱭᱟ? ᱴᱷᱤᱠ ᱜᱮᱭᱟ᱾ ᱢᱟᱲᱟᱝ ᱨᱮᱜᱮ ᱡᱚᱛᱚ ᱠᱚᱧ ᱡᱚᱦᱟᱨᱤᱧ ᱮᱢᱟ ᱠᱚ ᱠᱟᱱᱟ᱾ ᱮᱱᱛᱮᱫ ᱱᱚᱣᱟ ᱢᱤᱫ ᱵᱟᱨ ᱠᱟᱛᱷᱟ ᱠᱚ ᱨᱚᱲ ᱞᱟᱹᱜᱤᱫ ᱠᱚ ᱵᱟᱪᱷᱟᱣ ᱠᱤᱫᱤᱧᱟ, ᱟᱨ ᱱᱚᱣᱟ ᱫᱚ ᱥᱟᱹᱨᱤᱜᱮ ᱤᱧ ᱞᱟᱹᱜᱤᱫ ᱟᱹᱰᱤ ᱢᱟᱨᱟᱝ ᱠᱟᱛᱷᱟ ᱠᱟᱱ ᱜᱮᱭᱟ᱾ ᱟᱨ ᱥᱟᱹᱨᱤᱜᱮ ᱱᱤᱛᱚᱜ ᱫᱚ ᱟᱹᱰᱤ ᱵᱷᱟᱵᱽᱱᱟ ᱚᱠᱛᱮ ᱨᱮᱵᱚᱱ ᱯᱟᱨᱚᱢᱚᱜ ᱠᱟᱱᱟ ᱟᱨ ᱵᱚᱱ ᱪᱟᱞᱟᱜ ᱠᱟᱱᱟ᱾ ᱮᱱᱛᱮᱫ ᱟᱭᱢᱟ ᱞᱮᱠᱟᱱ ᱱᱚᱣᱟ ᱚᱱᱟ ᱠᱳᱵᱷᱤᱰ-19 ᱤᱭᱟᱹᱛᱮ ᱟᱭᱢᱟ ᱞᱮᱠᱟᱱᱟᱜ ᱢᱩᱥᱠᱤᱞᱟᱜ ᱟᱵᱚ ᱛᱟᱞᱟᱨᱮ ᱥᱮᱴᱮᱨ ᱠᱟᱱᱟ᱾ ᱟᱨ ᱚᱱᱟ ᱠᱷᱚᱱ ᱡᱟᱹᱥᱛᱤ ᱢᱩᱥᱠᱤᱞ ᱫᱚ ᱱᱚᱣᱟ ᱜᱮ ᱡᱮ ᱟᱭᱢᱟ ᱟᱵᱚᱨᱮᱱ ᱡᱷᱟᱲᱠᱷᱚᱸᱰ ᱨᱮᱱ ᱦᱚᱲ ᱦᱚᱯᱚᱱ ᱠᱚ ᱟᱨ ᱮᱴᱟᱜ ᱡᱟᱹᱛ ᱨᱮᱱ ᱛᱤᱱᱟᱹᱜ ᱢᱚᱡᱫᱩᱨ ᱣᱟᱨᱠ ᱠᱟᱱᱟ ᱠᱚ, ᱞᱮᱵᱟᱨ ᱠᱞᱟᱥ ᱨᱮᱱ ᱠᱚ, ᱟᱹᱰᱤ ᱡᱷᱟᱹᱞ ᱡᱷᱟᱹᱞ ᱠᱷᱚᱱ ᱠᱚ ᱦᱤᱡᱩᱜ ᱠᱟᱱᱟ ᱛᱟᱲᱟᱢ ᱛᱮ ᱟᱨ ᱠᱚ ᱟᱹᱜᱩᱭᱮᱫ ᱠᱚᱣᱟ᱾ ᱟᱨ ᱠᱚᱢ ᱥᱮ ᱠᱚᱢ ᱤᱧᱟᱹᱜ ᱦᱩᱫᱤᱥ ᱨᱮ 7 ᱞᱟᱠᱷᱥ ᱜᱟᱱ ᱫᱚ ᱠᱚ ᱥᱮᱴᱮᱨᱚᱜᱼᱟ᱾ ᱟᱨ ᱢᱤᱫᱴᱮᱱ ᱠᱟᱛᱷᱟ ᱫᱚ ᱱᱚᱣᱟ ᱜᱮ ᱡᱮ ᱚᱠᱚᱭᱴᱟᱜ ᱞᱮᱵᱟᱨ ᱠᱚ ᱦᱤᱡᱩᱜ ᱠᱟᱱ ᱱᱤᱛᱚᱜ, ᱩᱱᱠᱩ ᱫᱚ ᱡᱟᱫᱟ ᱪᱟᱱᱥᱮᱥ ᱢᱮᱱᱟᱜᱼᱟ, ᱥᱮ 90% ᱪᱟᱱᱥᱮᱥ ᱢᱮᱱᱟᱜᱼᱟ, ᱟᱹᱰᱤ ᱠᱚᱢ ᱠᱚ ᱨᱩᱣᱟᱹᱲ ᱪᱟᱞᱟᱜᱼᱟ ᱟᱠᱚᱣᱟᱜ ᱯᱟᱹᱦᱤᱞᱟᱜ ᱥᱮ ᱯᱨᱤᱵᱷᱤᱭᱟᱥ ᱚᱠᱟᱴᱟᱜ ᱣᱟᱨᱠ ᱯᱞᱮᱥᱮᱥ ᱛᱟᱦᱮᱸ ᱠᱟᱱ ᱛᱟᱠᱚ᱾ ᱪᱮᱫᱟᱜ ᱡᱮ ᱢᱤᱫᱴᱮᱱ ᱱᱟᱣᱟ ᱥᱤᱠᱷᱟᱹᱣᱱᱟ ᱩᱱᱠᱩ ᱦᱚᱸᱠᱚ ᱧᱟᱢ ᱠᱮᱫᱟ ᱡᱮ ᱚᱲᱟᱜ ᱨᱮᱭᱟᱜ ᱫᱟᱢ ᱫᱚ ᱪᱮᱫ᱾ ᱱᱤᱛᱚᱜ ᱢᱮᱠᱥᱤᱢᱟᱢ ᱪᱟᱱᱥᱮᱥ ᱢᱮᱱᱟᱜᱼᱟ ᱡᱮ ᱩᱱᱠᱩ ᱠᱚ ᱦᱤᱡᱩᱜᱼᱟ ᱟᱵᱚ ᱴᱷᱮᱱ, ᱟᱨ ᱱᱚᱰᱮ ᱜᱮ ᱟᱵᱚᱨᱮᱱ ᱵᱚᱭᱦᱟ ᱠᱟᱱᱛᱮ ᱩᱱᱠᱩ ᱞᱟᱹᱜᱤᱫ ᱮᱢᱯᱞᱚᱭᱢᱮᱱᱴ ᱡᱮᱱᱟᱨᱮᱴ ᱟᱵᱚ ᱦᱩᱭᱩᱜ ᱛᱟᱵᱚᱱᱟ᱾ ᱟᱨ ᱱᱚᱣᱟ ᱞᱟᱹᱜᱤᱫ ᱠᱷᱟᱴᱚ ᱛᱮᱜᱮᱧ ᱞᱟᱹᱭ ᱛᱟᱵᱚᱱᱟ ᱚᱠᱟᱴᱟᱜ ᱤᱧ ᱥᱟᱯᱲᱟᱣ ᱟᱠᱟᱫ ᱢᱤᱫ ᱵᱟᱨ, ᱡᱮ ᱱᱚᱣᱟ ᱨᱮ ᱟᱹᱰᱤ ᱤᱢᱯᱚᱨᱴᱮᱱᱴ ᱡᱤᱱᱤᱥ ᱠᱟᱱ ᱛᱟᱵᱚᱱᱟ᱾ ᱟᱭᱢᱟ ᱦᱚᱲ ᱠᱚ ᱞᱟᱹᱭ ᱠᱮᱫ ᱛᱟᱵᱚᱱᱟ ᱡᱮ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱫᱚ ᱟᱹᱰᱤ ᱛᱮᱫ ᱜᱮ ᱢᱚᱡᱽ ᱥᱤᱥᱴᱮᱢ ᱠᱟᱱᱟ᱾ ᱰᱚᱠᱴᱚᱨ ᱢᱟᱨᱰᱤ ᱞᱟᱹᱭ ᱠᱮᱫ ᱞᱮᱠᱟ ᱟᱹᱰᱤ ᱢᱟᱨᱮ ᱥᱤᱥᱴᱮᱢ ᱠᱟᱱᱟ, ᱟᱨ ᱟᱹᱰᱤ ᱥᱤᱥᱴᱮᱢ ᱱᱚᱝᱠᱟᱱ ᱥᱳᱥᱟᱞ ᱥᱤᱥᱴᱮᱢ ᱠᱟᱱᱟ ᱚᱠᱟᱴᱟᱜ ᱛᱮ ᱟᱵᱚ ᱛᱚᱞ ᱢᱤᱫ ᱟᱠᱟᱱᱟ ᱵᱚᱱ ᱥᱮ ᱵᱟᱸᱫᱷᱟᱣ ᱟᱠᱟᱱᱟ᱾ ᱟᱨ ᱱᱚᱣᱟ ᱫᱚ ᱥᱟᱹᱨᱤᱜᱮ ᱟᱹᱰᱤ ᱢᱟᱨᱟᱝ ᱟᱪᱤᱵᱷᱢᱮᱱᱴ ᱠᱟᱱ ᱛᱟᱵᱚᱱᱟ, ᱥᱟᱹᱨᱤᱭᱟᱜ ᱛᱮᱵᱚᱱ ᱢᱮᱱ ᱞᱮᱠᱷᱟᱱ᱾ ᱟᱫᱚ ᱱᱤᱛᱚᱜ ᱢᱤᱫ ᱵᱟᱨ ᱯᱨᱮᱠᱴᱤᱠᱮᱞ ᱜᱟᱞᱢᱟᱨᱟᱣ ᱤᱧ ᱮᱦᱚᱵ ᱛᱟᱵᱚᱱᱟ᱾ ᱚᱱᱟ ᱫᱚ ᱡᱮ ᱪᱮᱫ ᱞᱮᱠᱟᱛᱮ ᱟᱵᱚ ᱮᱢᱯᱞᱚᱭᱢᱮᱱᱴ ᱵᱚᱱ ᱠᱨᱤᱭᱮᱴ ᱫᱟᱲᱮᱭᱟᱜᱼᱟ ᱩᱱᱟᱹᱜ ᱟᱭᱢᱟ ᱞᱮᱵᱟᱨᱥ ᱠᱚ ᱞᱟᱹᱜᱤᱫ᱾ ᱟᱨ ᱱᱤᱛᱚᱜ ᱵᱚᱱ ᱧᱮᱞ ᱠᱮᱫᱟ ᱡᱮ ᱞᱮᱠᱥ ᱮᱱᱰ ᱞᱮᱠᱥ ᱠᱚ ᱦᱤᱡᱩᱜ ᱞᱟᱹᱜᱤᱫ᱾ ᱟᱫᱚ ᱱᱚᱣᱟ ᱞᱟᱹᱜᱤᱫ ᱛᱮ ᱤᱧᱟᱹᱜ ᱯᱟᱹᱦᱤᱞ ᱩᱛᱟᱹᱨ ᱟᱭᱰᱤᱭᱟ ᱠᱟᱱ, ᱱᱚᱣᱟ ᱞᱟᱹᱜᱤᱫ ᱛᱮ ᱟᱵᱚ ᱡᱟᱹᱨᱩᱲ ᱠᱟᱱ ᱛᱟᱵᱚᱱᱟ ᱢᱤᱫᱴᱮᱱ ᱮᱱᱟᱞᱤᱥᱤᱥ ᱠᱚ ᱢᱮᱛᱟᱜᱼᱟ, ᱚᱱᱟ ᱫᱚᱠᱚ ᱢᱮᱛᱟᱜᱼᱟ ᱥᱣᱚᱴ ᱮᱱᱟᱞᱤᱥᱤᱥ, SWOT, ᱥᱣᱚᱴ ᱮᱱᱟᱞᱤᱥᱤᱥ᱾ S ᱛᱮᱫᱚ ᱥᱴᱨᱮᱝᱛᱷ ᱦᱩᱭᱩᱜ ᱠᱟᱱ ᱛᱟᱵᱚᱱᱟ, W ᱛᱮ ᱣᱤᱠᱱᱮᱥ, O ᱛᱮ ᱚᱯᱚᱨᱪᱩᱱᱤᱴᱤᱥ, ᱮᱱᱰ T ᱛᱮᱫᱚ ᱛᱷᱨᱮᱴᱥ᱾ ᱛᱚᱵᱮ ᱟᱵᱚ ᱱᱚᱣᱟ ᱫᱚ ᱠᱟᱹᱴᱤᱡ ᱠᱟᱹᱴᱤᱡ ᱠᱚᱢᱤᱴᱤ ᱨᱮ ᱟᱭᱥᱳᱞᱮᱴᱮᱰ ᱥᱮᱢᱤᱱᱟᱨ ᱠᱚᱨᱮ ᱱᱚᱝᱠᱟᱱᱟᱜ ᱥᱣᱚᱴ ᱮᱱᱟᱞᱤᱥᱤᱥ ᱵᱚᱱ ᱪᱤᱠᱟ ᱫᱟᱲᱮᱭᱟᱜᱼᱟ᱾ ᱪᱮᱫ ᱵᱟᱵᱚᱫ ᱛᱮ? ᱱᱚᱣᱟ ᱠᱷᱟᱥ ᱠᱟᱨ ᱱᱚᱣᱟᱴᱟᱜ ᱚᱠᱟᱴᱟᱜ ᱯᱨᱚᱵᱞᱮᱢ ᱠᱟᱱ ᱛᱟᱵᱚᱱ ᱱᱤᱛᱚᱜ, ᱛᱤᱱᱟᱹᱜ ᱢᱮᱠᱥᱤᱢᱟᱢ ᱮᱢᱯᱞᱚᱭᱢᱮᱱᱴ ᱵᱚᱱ ᱡᱮᱱᱟᱨᱮᱴ ᱫᱟᱲᱮᱭᱟᱜᱼᱟ, ᱱᱚᱣᱟ ᱞᱟᱹᱜᱤᱫ ᱛᱮ ᱥᱣᱚᱴ ᱮᱱᱟᱞᱤᱥᱤᱥ ᱫᱚ ᱡᱟᱹᱨᱩᱲ ᱛᱮᱜᱮ ᱦᱩᱭ ᱦᱚᱪᱚ᱾ ᱟᱨ ᱱᱚᱣᱟ ᱵᱟᱵᱚᱫ ᱛᱮ ᱡᱮᱢᱚᱱ ᱵᱚᱱ ᱦᱩᱫᱤᱥ ᱟᱭᱢᱟ ᱴᱷᱮᱱ, ᱟᱵᱚ ᱦᱚᱲ ᱦᱚᱯᱚᱱ ᱱᱤᱛᱚᱜ ᱨᱩᱨᱟᱞ ᱤᱠᱳᱱᱚᱢᱤ ᱥᱮ ᱤᱧ ᱫᱚᱧ ᱢᱮᱱ ᱠᱮᱭᱟ ᱴᱨᱟᱭᱵᱟᱞ ᱤᱠᱳᱱᱚᱢᱤ, ᱱᱚᱣᱟ ᱢᱤᱫᱴᱮᱱ ᱟᱵᱚ ᱵᱮᱱᱟᱣ ᱠᱟᱜ ᱦᱩᱭᱩᱜ ᱡᱟᱹᱨᱩᱲ ᱠᱟᱱ ᱛᱟᱵᱚᱱᱟ᱾ ᱮᱱᱛᱮ ᱟᱵᱚ ᱟᱯᱱᱟᱨ ᱰᱤᱯᱮᱱᱰᱮᱱᱥ ᱵᱚᱱ ᱛᱟᱦᱮᱱ ᱠᱟᱱᱟ᱾ ᱟᱨ ᱱᱤᱛᱚᱜ ᱵᱚᱱ ᱧᱮᱞᱮᱫ ᱠᱟᱱᱟ ᱟᱵᱚ ᱴᱷᱮᱱ ᱚᱯᱚᱨᱪᱩᱱᱤᱴᱤᱥ ᱚᱱᱠᱟᱱᱟᱜ ᱢᱮᱱᱟᱜᱼᱟ᱾ ᱠᱨᱤᱭᱮᱥᱚᱱ ᱚᱯᱷ ᱡᱚᱵ ᱚᱯᱚᱨᱪᱩᱱᱤᱴᱤᱥ ᱫᱚ ᱛᱷᱚᱲᱟ ᱢᱩᱥᱠᱤᱞ ᱜᱮᱭᱟ, ᱮᱱᱛᱮ ᱩᱱᱟᱹᱜ ᱦᱚᱲ ᱢᱤᱫ ᱫᱚᱢ ᱨᱮ ᱡᱚᱵ ᱮᱢᱟ ᱠᱚ, ᱥᱮ ᱥᱚᱨᱠᱟᱨᱤ ᱡᱚᱵ ᱚᱠᱟᱴᱟᱜ ᱵᱚᱱ ᱦᱩᱫᱤᱥᱮᱫ ᱠᱟᱱ, ᱚᱱᱟ ᱠᱨᱤᱭᱮᱴ, ᱚᱱᱟ ᱫᱚ ᱟᱹᱰᱤ ᱛᱮᱫ ᱜᱮ ᱢᱩᱥᱠᱤᱞ ᱜᱮᱭᱟ᱾ ᱢᱮᱱᱠᱷᱟᱱ ᱯᱚᱥᱤᱵᱤᱞᱤᱴᱤ ᱧᱮᱞ ᱦᱩᱭᱩᱜ ᱛᱟᱵᱚᱱᱟ, संभावनाएं किस तरफ है हमारे लिए, उन लोगों के लिए जो बाहर से आ रहे हैं। ᱟᱨ ᱤᱧ ᱯᱟᱹᱛᱭᱟᱹᱣ ᱢᱮᱱᱟᱜ ᱛᱤᱧᱟᱹ ᱡᱮ ᱚᱠᱚᱭ ᱱᱤᱛᱚᱜ ᱠᱚ ᱪᱟᱞᱟᱣ ᱟᱠᱟᱱ ᱛᱮ ᱵᱟᱦᱨᱮ ᱫᱤᱥᱚᱢ, ᱵᱟᱦᱨᱮ ᱥᱴᱮᱴ, ᱚᱠᱟᱴᱟᱜ ᱢᱮᱛᱟᱜ ᱠᱟᱱ ᱥᱟᱱᱛᱟᱲ, ᱟᱫᱚ ᱩᱱᱠᱩ ᱟᱱᱥᱠᱤᱞ ᱜᱮᱭᱟ, ᱥᱮ ᱟᱱᱥᱠᱤᱞᱰ ᱣᱟᱱ ᱛᱮ ᱠᱚ ᱪᱟᱞᱟᱣ ᱞᱮᱱᱟ ᱟᱠᱚᱣᱟᱜ ᱮᱴᱟᱜ ᱫᱤᱥᱚᱢ, ᱮᱴᱟᱜ ᱡᱟᱭᱜᱟ, ᱮᱴᱟᱜ ᱥᱴᱮᱴᱥ ᱠᱚᱛᱮ᱾ ᱟᱨ ᱱᱤᱛᱚᱜ ᱠᱚ ᱨᱩᱣᱟᱹᱲ, ᱛᱚᱵᱮ ᱟᱱᱥᱠᱤᱞᱰ ᱫᱚ, they will never be remain as an unskilled workers. ᱟᱫᱚ ᱩᱱᱠᱩ ᱫᱚ ᱢᱤᱫᱴᱮᱱ ᱣᱟᱨᱠᱟᱨᱥ ᱞᱮᱠᱟ ᱧᱮᱞ ᱦᱩᱭᱩᱜ ᱛᱟᱵᱚᱱᱟ᱾ ᱚᱱᱠᱟ ᱱᱤᱭᱟᱹ ᱛᱟᱦᱮᱱᱟ, ᱟᱭᱢᱟ ᱡᱟᱭᱜᱟ, ᱪᱟᱦᱮ ᱜᱩᱡᱽᱨᱟᱴ ᱠᱟᱱᱟ, ᱢᱚᱦᱟᱨᱟᱥᱴᱨᱚ ᱠᱟᱱᱟ, ᱥᱮ ᱵᱮᱝᱜᱚᱞ ᱨᱮ ᱛᱟᱢᱤᱞᱱᱟᱰᱩ, ᱟᱪᱪᱷᱟ, ᱴᱷᱤᱠ᱾ ᱛᱚᱵᱮ ᱩᱱᱠᱩ ᱫᱚ ᱢᱤᱫ ᱠᱷᱟᱥ ᱞᱮᱠᱟ ᱵᱟᱝ ᱛᱮᱠᱚ ᱨᱩᱣᱟᱹᱲᱟ᱾ ᱤᱧ ᱯᱟᱹᱛᱭᱟᱹᱣ ᱢᱮᱱᱟᱜᱼᱟ᱾ ᱥᱮ ᱦᱩᱭ ᱫᱟᱲᱮᱭᱟᱜᱼᱟ ᱟᱯᱮᱭᱟᱜ ᱡᱩᱫᱟᱹ ᱞᱮᱠᱟᱱ ᱦᱩᱫᱤᱥ ᱠᱟᱱᱟ, ᱢᱮᱱᱠᱷᱟᱱ ᱡᱩᱫᱤ ᱩᱱᱠᱩᱣᱟᱜ ᱚᱱᱟ ᱥᱠᱤᱞ ᱛᱮ ᱱᱚᱰᱮ ᱜᱮ ᱟᱵᱚᱣᱟᱜ ᱡᱷᱟᱲᱠᱷᱚᱸᱰ ᱨᱮ ᱢᱚᱡᱽ ᱛᱮᱵᱚᱱ ᱞᱟᱲᱪᱟᱲ ᱞᱮᱠᱷᱟᱡ ᱫᱚ ᱤᱧᱟᱹᱜ ᱯᱟᱹᱛᱭᱟᱹᱣ ᱢᱮᱱᱟᱜᱼᱟ ᱡᱮ ᱩᱱᱠᱩ ᱫᱚ ᱢᱤᱫᱴᱮᱱ ᱟᱹᱰᱤ ᱱᱟᱣᱟ ᱞᱮᱠᱟᱱ ᱣᱟᱨᱠ ᱯᱷᱳᱨᱥ ᱵᱚᱱ ᱛᱮᱭᱟᱨ ᱫᱟᱲᱮᱭᱟᱜᱼᱟ᱾ ᱚᱱᱠᱟᱱ ᱣᱟᱨᱠ ᱯᱷᱳᱨᱥ ᱚᱠᱚᱭ ᱱᱚᱰᱮᱱᱟᱜ ᱰᱮᱵᱷᱞᱚᱯᱢᱮᱱᱴ ᱞᱟᱹᱜᱤᱫ, ᱱᱚᱰᱮᱱᱟᱜ ᱟᱹᱛᱩᱣᱟᱜ ᱰᱮᱵᱷᱞᱚᱯᱢᱮᱱᱴ ᱞᱟᱹᱜᱤᱫ, ᱟᱠᱚᱣᱟᱜ ᱜᱷᱟᱨᱚᱸᱡᱽ ᱰᱮᱵᱷᱞᱚᱯᱢᱮᱱᱴ ᱞᱟᱹᱜᱤᱫ, ᱚᱠᱟᱴᱟᱜ ᱫᱚ ᱯᱨᱚᱥᱯᱮᱨᱤᱴᱤ ᱠᱟᱱ, ᱚᱱᱟ ᱟᱹᱜᱩᱭ ᱞᱟᱹᱜᱤᱫ ᱟᱭᱢᱟ ᱞᱮᱠᱟ ᱠᱚ ᱪᱤᱠᱟ ᱫᱟᱲᱮᱭᱟᱜᱼᱟ᱾ ᱟᱨ ᱱᱚᱣᱟ ᱨᱮ ᱢᱮᱰᱟᱢ ᱟᱨ ᱥᱟᱶ ᱥᱟᱶᱛᱮ ᱟᱭᱢᱟ ᱠᱚ ᱞᱟᱹᱭ ᱵᱟᱲᱟ ᱠᱮᱫᱟ ᱡᱮ ᱮᱢᱯᱞᱚᱭᱢᱮᱱᱴ ᱡᱮᱱᱟᱨᱮᱴ ᱞᱟᱹᱜᱤᱫ ᱫᱚ ᱮᱱᱛᱮ ᱯᱟᱹᱦᱤᱞ ᱛᱚ ᱡᱟᱹᱨᱩᱲ ᱠᱟᱱ ᱛᱟᱵᱚᱱᱟ ᱡᱮ ᱮᱠᱮᱱ ᱥᱚᱨᱠᱟᱨᱤᱭᱟᱜ ᱡᱤᱱᱤᱥ ᱨᱮᱫᱚ ᱵᱟᱵᱚᱱ ᱰᱮᱵᱷᱞᱚᱯ, ᱥᱮ ᱚᱱᱟ ᱡᱟᱹᱥᱛᱤ ᱵᱟᱵᱚᱱ ᱠᱚᱭᱚᱜ ᱯᱟᱲ᱾ ᱢᱮᱱᱟᱜ ᱜᱮᱭᱟ ᱥᱚᱨᱠᱟᱨᱤ ᱡᱚᱵ ᱮᱢᱟᱱ ᱛᱮᱭᱟᱜ, ᱟᱫᱚ ᱚᱱᱟ ᱞᱟᱹᱜᱤᱫ ᱫᱚ ᱟᱵᱚ ᱠᱩᱨᱩᱢᱩᱴᱩ ᱦᱚᱸ ᱡᱟᱹᱨᱩᱲ ᱠᱟᱱ ᱛᱟᱵᱚᱱᱟ᱾ ᱢᱮᱱᱠᱷᱟᱱ ᱵᱟᱹᱱᱤᱡᱽ ᱵᱮᱯᱟᱨ ᱥᱮ ᱚᱠᱟᱴᱟᱜ ᱰᱚᱠᱴᱚᱨ ᱢᱟᱨᱰᱤ ᱥᱟᱦᱮᱵ ᱮ ᱞᱟᱹᱭ ᱠᱮᱫᱟ, ᱚᱱᱟ ᱥᱮᱫ ᱱᱤᱛᱚᱜ ᱫᱚ ᱟᱵᱚ ᱫᱚ ᱵᱤᱥᱮᱥ ᱠᱟᱭᱛᱮ ᱯᱷᱳᱠᱟᱥ ᱦᱩᱭᱩᱜ ᱛᱟᱵᱚᱱᱟ᱾ ᱮᱱᱛᱮ ᱵᱟᱹᱱᱤᱡᱽ ᱵᱮᱯᱟᱨ ᱜᱮ ᱢᱤᱫᱴᱮᱱ ᱚᱱᱠᱟᱱᱟᱜ ᱤᱭᱟᱹ ᱠᱟᱱᱟ, ᱚᱠᱟᱴᱟᱜ ᱨᱮ ᱱᱤᱛ ᱦᱟᱹᱵᱤᱡ ᱵᱟᱵᱚᱱ ᱡᱚᱴᱮᱫ ᱥᱮ ᱠᱚᱢ ᱜᱮᱵᱚᱱ ᱦᱚᱲ, ᱟᱵᱚ ᱦᱚᱲ ᱦᱚᱯᱚᱱ ᱢᱮᱱᱟᱜ ᱵᱚᱱ᱾ ᱛᱮᱥᱟᱨᱟᱜ ᱤᱧᱟᱹᱜ ᱦᱩᱫᱤᱥ ᱨᱮ ᱟᱨ ᱢᱤᱫᱴᱮᱱ ᱚᱠᱟᱴᱟᱜ ᱫᱚ ᱤᱧ ᱡᱟᱹᱥᱛᱤᱧ ᱦᱩᱫᱤᱥᱮᱫ ᱠᱟᱱᱟ, ᱱᱚᱣᱟ ᱡᱟᱹᱥᱛᱤ ᱤᱯᱷᱮᱠᱴᱤᱵᱷ, ᱚᱱᱟ ᱫᱚ ᱠᱟᱱᱟ self help groups. Self help groups ᱚᱠᱟᱴᱟᱜ ᱫᱚ ᱦᱤᱱᱫᱤ ᱛᱮᱵᱚᱱ ᱢᱮᱛᱟᱜ ᱠᱟᱱᱟ ᱥᱚᱭᱚᱝ ᱥᱚᱦᱟᱭᱚᱛᱟ ᱥᱚᱢᱩᱦ, ᱢᱚᱦᱤᱞᱟ ᱢᱚᱱᱰᱚᱞ ᱮᱱᱰ ᱥᱳ ᱢᱮᱱᱤ᱾ ᱱᱚᱣᱟ ᱠᱚᱫᱚ ᱟᱭᱢᱟ ᱞᱮᱠᱟᱱᱟᱜ ᱜᱚᱵᱷᱚᱨᱱᱢᱮᱱᱴ ᱥᱮᱫ ᱛᱮᱦᱚᱸ ᱪᱟᱞᱟᱜ ᱠᱟᱱᱟ, ᱱᱚᱣᱟ ᱨᱮᱭᱟᱜ ᱠᱩᱨᱩᱢᱩᱴᱩ, ᱥᱮᱞᱯᱷ ᱦᱮᱞᱯ ᱜᱨᱩᱯ ᱯᱷᱚᱨᱢᱮᱥᱚᱱ, ᱟᱨ ᱩᱱᱠᱩ ᱥᱟᱶ ᱥᱟᱶᱛᱮ NGOs ᱠᱚ, ᱵᱷᱚᱞᱚᱱᱴᱟᱨᱤ ᱚᱨᱜᱟᱱᱟᱭᱡᱮᱥᱚᱱ ᱠᱚ, ᱟᱨ ᱟᱭᱢᱟ ᱞᱮᱠᱟᱱ ᱚᱱᱠᱟᱱ ᱚᱨᱜᱟᱱᱟᱭᱡᱮᱥᱚᱱ ᱢᱮᱱᱟᱜ ᱠᱚᱣᱟ, ᱚᱠᱚᱭ ᱫᱚ ᱚᱱᱟ ᱱᱚᱱ ᱯᱨᱚᱯᱷᱤᱴ ᱵᱟᱞᱟ ᱠᱟᱹᱢᱤ ᱠᱚ ᱠᱟᱹᱢᱤ ᱠᱟᱱ ᱜᱮᱭᱟ᱾ ᱟᱨ ᱩᱱᱠᱩ ᱨᱮᱡᱤᱥᱴᱨᱮᱥᱚᱱ ᱠᱚ ᱧᱟᱢᱮᱫ ᱠᱟᱱᱟ ᱮᱡ ᱮᱱ NGO᱾ ᱟᱫᱚᱧ ᱢᱮᱱ ᱠᱮᱭᱟ, ᱩᱱᱠᱩ NGO ᱫᱚ ᱡᱮᱢᱚᱱ ᱵᱚᱱ ᱮᱱᱠᱟᱨᱮᱡᱽ ᱠᱚ, ᱥᱮ ᱟᱨᱦᱚᱸ ᱱᱟᱣᱟ ᱱᱟᱣᱟ NGOs ᱠᱚᱵᱚᱱ ᱵᱮᱱᱟᱣ, ᱟᱵᱚ ᱦᱚᱲ ᱦᱚᱯᱚᱱᱟᱜ ᱠᱚ, ᱚᱠᱚᱭ ᱫᱚ ᱤᱱᱤᱥᱤᱭᱮᱴᱤᱵᱷ ᱛᱮ ᱡᱮᱢᱚᱱ ᱚᱱᱟ ᱵᱮᱱᱟᱜ᱾ ᱟᱨ ᱛᱟᱨ ᱢᱟᱱᱮ ᱡᱩᱫᱤ ᱱᱚᱝᱠᱟ ᱡᱩᱫᱤ ᱵᱮᱱᱟᱣ ᱤᱫᱤ ᱞᱮᱱᱠᱷᱟᱱ ᱟᱵᱚ NGOs ᱠᱚ, ᱛᱚᱵᱮ ᱱᱩᱠᱩ NGOs ᱫᱚ ᱥᱮᱞᱯᱷ ᱦᱮᱞᱯ ᱜᱨᱩᱯ ᱯᱷᱚᱨᱢᱮᱥᱚᱱ ᱨᱮ ᱩᱱᱠᱩ ᱵᱮᱝᱠ ᱥᱚᱸᱜᱮ ᱡᱚᱲᱟᱣ ᱠᱚᱨᱮ, ᱟᱨ ᱩᱱᱠᱩᱣᱟᱜ ᱛᱤᱱᱟᱹᱜ ᱵᱮᱝᱠ ᱠᱷᱚᱱ ᱟᱭᱢᱟ ᱞᱮᱠᱟᱱ ᱴᱨᱮᱱᱤᱝ ᱥᱠᱤᱞᱥ ᱠᱚ, ᱴᱨᱮᱱᱤᱝ ᱠᱚ ᱮᱢᱟ ᱠᱚᱨᱮ, ᱚᱱᱟ ᱠᱚᱨᱮ ᱠᱚ ᱜᱚᱲᱚ ᱫᱟᱲᱮᱭᱟᱜᱼᱟ᱾ ᱟᱭᱢᱟ ᱞᱮᱠᱟᱱ ᱠᱳᱚᱯᱟᱨᱮᱴᱤᱵᱷ ᱡᱤᱱᱤᱥ ᱢᱮᱱᱟᱜ ᱛᱟᱵᱚᱱᱟ᱾ ᱜᱩᱡᱽᱨᱟᱴ ᱢᱟᱵᱚᱱ ᱟᱸᱡᱚᱢ ᱠᱟᱜ ᱜᱮ, ᱜᱩᱡᱽᱨᱟᱴ ᱨᱮ ᱟᱢᱩᱞ ᱨᱮᱭᱟᱜ ᱵᱟᱵᱚᱫ ᱛᱮᱵᱚᱱ ᱟᱸᱡᱚᱢ ᱠᱟᱫᱟ᱾ ᱟᱢᱩᱞ ᱫᱚ ᱢᱤᱫᱴᱮᱱ ᱯᱩᱨᱟᱹ ᱤᱠᱳᱱᱚᱢᱤ ᱚᱸᱰᱮ ᱥᱤᱥᱴᱮᱢ ᱜᱮ ᱪᱮᱧᱡᱽ ᱜᱚᱫ ᱠᱟᱫᱟ, ᱤᱠᱳᱱᱚᱢᱤᱠ ᱥᱤᱥᱴᱮᱢ᱾ ᱟᱨ ᱚᱱᱟ ᱫᱚ ᱛᱚᱣᱟ ᱛᱮ, ᱫᱩᱫᱷ ᱩᱛᱯᱟᱫᱚᱱ᱾ ᱚᱸᱰᱮ ᱫᱚ ᱡᱚᱛᱚ ᱦᱚᱲ ᱵᱚᱱ ᱵᱟᱲᱟᱭ ᱜᱮᱭᱟ ᱯᱟᱥᱮᱡ, ᱣᱟᱨᱞᱰ ᱞᱟᱨᱡᱮᱥᱴ ᱠᱳᱢᱯᱟᱱᱤ ᱠᱟᱱᱟ ᱱᱚᱣᱟ ᱟᱢᱩᱞ, ᱣᱟᱨᱞᱰ ᱨᱮᱭᱟᱜ, ᱮᱠᱮᱱ ᱤᱱᱰᱤᱭᱟ ᱨᱮᱭᱟᱜ ᱫᱚ ᱵᱟᱝ᱾ ᱟᱨ ᱚᱱᱟᱨᱮ ᱟᱭᱢᱟ ᱞᱮᱠᱟᱱ ᱯᱨᱚᱥᱮᱥᱤᱝ ᱠᱟᱹᱢᱤ ᱪᱟᱞᱟᱜ ᱠᱟᱱᱟ, ᱚᱠᱟᱴᱟᱜ ᱫᱚ ᱢᱤᱞᱠ ᱯᱨᱚᱥᱮᱥᱤᱝ ᱥᱮ ᱟᱭᱢᱟ ᱞᱮᱠᱟᱱᱟᱜ ᱡᱤᱱᱤᱥ, ᱡᱮᱞᱮᱠᱟ ᱵᱟᱴᱟᱨ ᱦᱩᱭᱱᱟ, ᱟᱨ ᱪᱮᱫ ᱢᱤᱞᱠ ᱥᱟᱛᱮ ᱵᱮᱱᱟᱜ ᱠᱟᱱᱟ ᱟᱭᱢᱟ ᱞᱮᱠᱟᱱ ᱡᱤᱱᱤᱥ, ᱟᱭᱤᱥᱠᱨᱤᱢ ᱥᱮ ᱥᱳ ᱢᱮᱱᱤ ᱛᱷᱤᱝᱥ᱾ ᱟᱫᱚ ᱱᱚᱣᱟ ᱠᱚ ᱡᱩᱫᱤ ᱩᱱᱠᱩ ᱠᱚ ᱞᱟᱹᱜᱩ ᱫᱟᱲᱮᱭᱟᱜ ᱠᱟᱱ ᱠᱟᱱᱟ ᱛᱚᱣᱟ ᱨᱮᱭᱟᱜ ᱪᱷᱮᱛᱨᱚ ᱨᱮ, ᱛᱚᱵᱮ ᱪᱮᱫᱟᱜ ᱟᱵᱚ ᱡᱷᱟᱲᱠᱷᱚᱸᱰ ᱨᱮ ᱵᱟᱵᱚᱱ ᱪᱤᱠᱟ ᱫᱟᱲᱮᱭᱟᱜᱼᱟ ᱱᱚᱣᱟ ᱠᱳᱚᱯᱟᱨᱮᱴᱤᱵᱷ ᱱᱚᱝᱠᱟᱱ? ᱱᱚᱣᱟ ᱮᱠᱫᱚᱢ ᱯᱩᱨᱟᱹ ᱪᱟᱱᱥᱮᱥ ᱢᱮᱱᱟᱜᱼᱟ᱾ ᱢᱤᱫ ᱫᱤᱱ ᱤᱧ ᱚᱞ ᱞᱮᱫᱟ ᱱᱚᱣᱟ ᱞᱟᱦᱟᱨᱮ, ᱢᱟᱛᱠᱚᱢ ᱨᱮᱭᱟᱜ, ᱢᱟᱦᱩᱣᱟ ᱨᱮᱭᱟᱜ᱾ ᱟᱸᱡᱚᱢ ᱛᱮ ᱛᱷᱚᱲᱟ ᱡᱩᱫᱟᱹ ᱦᱩᱭᱩᱜ ᱠᱟᱱᱟ, ᱢᱮᱱᱠᱷᱟᱱ ᱱᱚᱣᱟ ᱡᱩᱫᱤ ᱱᱚᱣᱟ ᱵᱨᱤᱣᱤᱝ ᱛᱮ ᱥᱮ ᱱᱚᱣᱟ ᱰᱤᱥᱴᱤᱞᱤᱝ ᱛᱮ ᱚᱠᱟᱴᱟᱜ ᱱᱤᱛᱚᱜ ᱚᱱᱟ ᱦᱟᱺᱰᱤ ᱥᱮ ᱯᱟᱹᱣᱨᱟᱹ ᱛᱮᱭᱟᱨᱚᱜ, ᱚᱱᱟ ᱫᱚ ᱜᱟᱞᱟᱛ ᱨᱤᱭᱮᱞᱟᱭᱡᱮᱥᱚᱱ ᱞᱟᱹᱜᱤᱫ ᱛᱮᱭᱟᱨᱚᱜ ᱠᱟᱱᱟ ᱱᱤᱛ ᱦᱟᱹᱵᱤᱡ ᱫᱚ᱾ ᱢᱮᱱᱠᱷᱟᱱ ᱤᱧᱟᱹᱜ ᱦᱩᱫᱤᱥ ᱨᱮ ᱱᱚᱣᱟ ᱦᱤᱡᱩᱜ ᱠᱟᱱ ᱫᱤᱱ ᱨᱮ ᱯᱨᱚᱥᱯᱮᱠᱴᱥ ᱢᱮᱱᱟᱜᱼᱟ, ᱡᱩᱫᱤ ᱥᱮᱱᱤᱴᱟᱭᱡᱮᱥᱚᱱ ᱥᱮ ᱚᱠᱟᱴᱟᱜ ᱱᱤᱛᱚᱜ ᱟᱹᱰᱤ ᱛᱮᱫ ᱡᱟᱹᱨᱩᱲ ᱠᱟᱱ ᱥᱮᱱᱤᱴᱟᱭᱡᱮᱥᱚᱱ, ᱚᱱᱟ ᱠᱚ ᱡᱩᱫᱤ ᱱᱚᱣᱟ ᱨᱮ ᱞᱟᱲᱪᱟᱲ ᱞᱮᱱᱠᱷᱟᱱ ᱟᱨ ᱥᱳ ᱢᱮᱱᱤ ᱮᱞᱠᱳᱦᱚᱞ ᱵᱮᱥᱰ ᱟᱭᱢᱟ ᱞᱮᱠᱟᱱᱟᱜ ᱡᱤᱱᱤᱥ ᱠᱚ ᱟᱨ ᱮᱢᱟᱱ ᱛᱮᱭᱟᱜ ᱛᱮᱭᱟᱨᱚᱜ ᱠᱟᱱᱟ, ᱚᱱᱟᱨᱮ ᱡᱩᱫᱤ ᱞᱟᱲᱪᱟᱲ ᱞᱮᱱᱠᱷᱟᱱ ᱟᱵᱚᱣᱟᱜ ᱚᱠᱟ ᱵᱮᱥᱤᱠ ᱟᱵᱚ ᱴᱷᱮᱱ ᱢᱮᱱᱟᱜᱼᱟ, ᱱᱚᱣᱟ ᱢᱟᱛᱠᱚᱢ ᱥᱮ ᱢᱟᱦᱩᱣᱟ, ᱱᱚᱣᱟ ᱨᱮᱭᱟᱜ ᱯᱨᱟᱭᱤᱥ ᱛᱮ ᱟᱭᱢᱟ ᱵᱚᱱ ᱰᱷᱮᱨ ᱵᱚᱱ ᱠᱟᱢᱟᱣ ᱫᱟᱲᱮᱭᱟᱜᱼᱟ᱾ ᱵᱤᱥᱮᱥ ᱠᱟᱭᱛᱮ ᱚᱠᱚᱭ ᱨᱮᱸᱜᱮᱡ ᱱᱟᱪᱟᱨ ᱦᱚᱲ ᱠᱟᱱ ᱠᱚ, ᱟᱛᱳ ᱰᱤᱦᱟᱹᱛ ᱨᱮ ᱚᱠᱚᱭ ᱢᱮᱱᱟᱜ ᱠᱚ, ᱚᱱᱠᱟᱱ ᱠᱚ, ᱩᱱᱠᱩ ᱫᱚ ᱱᱚᱣᱟ ᱴᱨᱮᱱᱤᱝ ᱮᱢᱟ ᱠᱚ ᱞᱟᱹᱜᱤᱫ ᱥᱮ how to collect this mahua and their preservation and all, ᱚᱱᱟ ᱠᱚ ᱪᱮᱪᱮᱫ ᱨᱮᱭᱟᱜ ᱴᱨᱮᱱᱤᱝ ᱠᱚ ᱨᱮᱭᱟᱜ ᱮᱢᱟ ᱠᱚᱫᱚ ᱡᱟᱦᱟᱱ ᱡᱟᱹᱨᱩᱲ ᱫᱚ ᱵᱟᱹᱱᱩᱜᱼᱟ᱾ ᱟᱨ ᱚᱱᱟᱨᱮ ᱯᱨᱚᱥᱯᱮᱠᱴ ᱦᱚᱸ ᱢᱮᱱᱟᱜ ᱛᱟᱵᱚᱱᱟ᱾ ᱥᱟᱶ ᱥᱟᱶᱛᱮ ᱤᱧ ᱢᱮᱱᱟ ᱠᱷᱟᱴᱚ ᱛᱮᱜᱮ ᱡᱮ ᱚᱠᱟᱴᱟᱜ ᱱᱤᱛᱚᱜ ᱟᱵᱚ ᱴᱷᱮᱱ ᱡᱮᱞᱮᱠᱟ ᱮᱱᱤᱢᱟᱞ ᱦᱟᱥᱵᱮᱱᱰᱨᱤ ᱢᱮᱱᱟᱜᱼᱟ, ᱯᱷᱚᱨᱮᱥᱴ ᱢᱮᱱᱟᱜᱼᱟ, ᱣᱟᱴᱟᱨ ᱵᱚᱰᱤᱡ ᱢᱮᱱᱟᱜᱼᱟ, ᱞᱮᱱᱰ ᱢᱮᱱᱟᱜᱼᱟ, and agriculture. Agriculture ᱨᱮᱵᱚᱱ ᱧᱮᱞᱮᱫ ᱠᱟᱱᱟ, ᱟᱵᱚ ᱫᱚ ᱯᱷᱳᱠᱟᱥ ᱮᱫ ᱠᱟᱱᱟ ᱵᱚᱱ ᱵᱤᱥᱮᱥ ᱠᱟᱭᱛᱮ ᱯᱮᱰᱤ ᱥᱮ ᱪᱟᱣᱞᱮ ᱮᱢᱟᱱ ᱛᱮᱭᱟᱜ, ᱟᱨ ᱢᱟᱠᱠᱟ ᱮᱢᱟᱱ ᱛᱮᱭᱟᱜ, ᱟᱨ ᱟᱹᱰᱤ ᱟᱭᱢᱟ ᱚᱱᱟ ᱪᱮᱫ ᱠᱚ ᱢᱮᱱᱟ, ᱚᱱᱟ ᱵᱚᱪᱷᱚᱨ ᱵᱷᱳᱨ ᱚᱠᱟᱴᱟᱜ ᱯᱷᱟᱨᱢᱤᱝ ᱦᱩᱭ ᱫᱟᱲᱮᱭᱟᱜ, ᱚᱱᱟ ᱠᱚ ᱞᱟᱹᱜᱤᱫ ᱫᱚ ᱯᱟᱥᱮᱡ ᱩᱱᱟᱹᱜ ᱵᱟᱵᱚᱱ ᱫᱷᱮᱭᱟᱱᱟ᱾ ᱟᱫᱚ ᱤᱧᱟᱹᱜ ᱯᱷᱳᱠᱟᱥ ᱫᱚ ᱱᱚᱣᱟ ᱦᱚᱸ ᱠᱟᱱᱟ, ᱥᱮ ᱤᱧ ᱫᱚ ᱱᱚᱣᱟ ᱦᱚᱸᱧ ᱢᱮᱱ ᱡᱚᱝ ᱠᱟᱱᱟ ᱡᱮ ᱡᱩᱫᱤ ᱚᱱᱠᱟᱱᱟᱜ ᱠᱟᱞᱴᱤᱵᱷᱮᱥᱚᱱ ᱥᱮ ᱚᱱᱠᱟᱱᱟᱜ ᱯᱷᱟᱨᱢᱤᱝ ᱚᱠᱟᱴᱟᱜ ᱫᱚ ᱵᱟᱭᱳ ᱯᱷᱟᱨᱢᱤᱝ ᱡᱟᱹᱥᱛᱤ ᱵᱚᱱ ᱯᱷᱳᱠᱟᱥ ᱞᱮᱠᱷᱟᱱ ᱱᱚᱣᱟ ᱟᱹᱰᱤ ᱛᱮᱫ ᱵᱚᱱ ᱞᱟᱦᱟ ᱫᱟᱲᱮᱭᱟᱜᱼᱟ ᱱᱚᱣᱟ ᱥᱮᱠᱴᱚᱨ ᱨᱮ᱾ ᱟᱨ ᱡᱮᱢᱚᱱ ᱱᱚᱣᱟ ᱫᱚ ᱵᱚᱪᱷᱚᱨ ᱵᱷᱳᱨ ᱪᱟᱞᱟᱣ ᱤᱫᱤᱜ᱾ ᱟᱨ ᱱᱚᱣᱟ ᱞᱟᱹᱜᱤᱫ ᱤᱧ ᱥᱮᱫ ᱠᱷᱚᱱ ᱱᱚᱣᱟ ᱦᱚᱸ ᱥᱟᱞᱟᱦ ᱢᱮᱱᱟᱜᱼᱟ ᱡᱮ ᱥᱚᱨᱠᱟᱨ ᱡᱮᱢᱚᱱ ᱱᱚᱣᱟ ᱯᱷᱟᱨᱢᱤᱝ ᱥᱮ ᱟᱵᱚᱣᱟᱜ ᱠᱟᱞᱴᱤᱵᱷᱮᱥᱚᱱ ᱵᱚᱪᱷᱚᱨ ᱵᱷᱳᱨ ᱪᱟᱞᱟᱣ ᱤᱫᱤ ᱞᱟᱹᱜᱤᱫ ᱛᱤᱱᱟᱹᱜ ᱡᱟᱹᱨᱩᱲᱟ ᱚᱠᱟᱴᱟᱜ, ᱚᱱᱟ ᱠᱚ ᱞᱟᱹᱜᱤᱫ ᱡᱮᱢᱚᱱ ᱟᱵᱚᱣᱟᱜ ᱯᱨᱚᱰᱟᱠᱴᱤᱵᱷᱤᱴᱤ ᱦᱚᱸ ᱡᱟᱹᱨᱩᱲ ᱡᱟᱹᱥᱛᱤᱜ ᱛᱟᱵᱚᱱ᱾ ᱱᱚᱣᱟ ᱞᱟᱹᱜᱤᱫ ᱛᱮ irrigation, modern cultivation, technological cultivation, ᱟᱨ ᱱᱚᱣᱟ ᱠᱚᱫᱚ ᱟᱹᱰᱤ ᱛᱮᱫ ᱜᱮ ᱡᱟᱹᱨᱩᱲᱟ᱾ ᱟᱨ ᱟᱵᱚᱣᱟᱜ ᱚᱠᱟᱴᱟᱜ ᱤᱱᱥᱴᱤᱴᱤᱭᱩᱥᱚᱱ ᱠᱟᱱ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱨᱮ ᱰᱷᱮᱨ ᱮ ᱜᱚᱲᱚ ᱫᱟᱲᱮᱭᱟᱜᱼᱟ ᱡᱩᱫᱤ ᱢᱮᱱ ᱠᱷᱟᱱ᱾ ᱟᱫᱚ ᱡᱟᱹᱨᱩᱲ ᱠᱟᱱ ᱛᱟᱵᱚᱱᱟ ᱟᱵᱚᱣᱟᱜ ᱚᱠᱟ ᱱᱚᱣᱟ ᱤᱱᱥᱴᱤᱴᱤᱭᱩᱥᱚᱱ ᱠᱟᱱ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱫᱚ ᱡᱮᱢᱚᱱ ᱟᱨᱦᱚᱸ ᱵᱚᱱ ᱠᱮᱴᱮᱡ, ᱱᱚᱣᱟ ᱫᱚ ᱢᱤᱫᱴᱮᱱ ᱯᱚᱡᱤᱴᱤᱵᱷ ᱡᱤᱱᱤᱥ ᱠᱟᱱ ᱛᱟᱵᱚᱱᱟ᱾ ᱟᱨ ᱱᱚᱣᱟ ᱛᱮ ᱟᱭᱢᱟ ᱵᱚᱫᱞᱟᱣ ᱵᱚᱱ ᱥᱮ ᱵᱚᱱᱚᱫᱚᱞ ᱵᱚᱱ ᱟᱹᱜᱩ ᱫᱟᱲᱮᱭᱟᱜᱼᱟ᱾ ᱟᱫᱚ ᱱᱤᱛᱚᱜ ᱡᱟᱹᱨᱩᱲ ᱢᱮᱱᱟᱜᱼᱟ ᱮᱠᱮᱱ ᱟᱵᱚ ᱢᱤᱢᱤᱫ ᱢᱟᱱᱣᱟ ᱠᱚ ᱚᱠᱚᱭ ᱫᱚ ᱟᱛᱳ ᱨᱮ ᱢᱮᱱᱟᱜ ᱠᱚ, ᱥᱮᱞᱯᱷ ᱦᱮᱞᱯ ᱜᱨᱩᱯ ᱛᱷᱨᱩ ᱛᱮ ᱩᱱᱠᱩ ᱵᱚ ᱥᱴᱨᱮᱝᱛᱷᱮᱱ ᱠᱚ, ᱮᱠᱮᱱ ᱩᱱᱤ ᱢᱚᱛᱚ ᱫᱚ ᱵᱟᱝ, ᱢᱮᱱᱠᱷᱟᱱ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱚᱠᱟᱴᱟᱜ ᱠᱟᱱ ᱛᱟᱵᱚᱱᱟ, ᱚᱱᱟ ᱦᱚᱸ ᱟᱹᱰᱤ ᱛᱮᱫ ᱜᱮ ᱵᱚᱞᱮ ᱦᱤᱡᱩᱜ ᱠᱟᱱ आने वाले फ्यूचर में बहुत ज़्यादा वो कंट्रीब्यूट कर सकता है। ᱟᱫᱚ ᱚᱱᱠᱟᱱᱟᱜ ᱦᱩᱫᱤᱥ ᱡᱮᱢᱚᱱ ᱡᱟᱣ ᱜᱮᱵᱚᱱ ᱫᱚᱦᱚᱭ, ᱟᱨ ᱚᱠᱟᱴᱟᱜ ᱟᱢᱩᱞ ᱨᱮᱭᱟᱜ ᱚᱠᱟᱴᱟᱜ ᱤᱧ ᱮᱢ ᱠᱮᱫ ᱮᱠᱡᱟᱢᱯᱚᱞ, ᱚᱱᱟ ᱨᱮᱫᱚ ᱡᱮᱞᱮᱠᱟ ᱯᱷᱟᱨᱢᱟᱨ ᱯᱨᱚᱰᱭᱩᱥᱟᱨ ᱚᱨᱜᱟᱱᱟᱭᱡᱮᱥᱚᱱ ᱥᱮ FPO, ᱚᱸᱰᱮ ᱫᱚ ᱢᱮᱱᱟᱜᱼᱟ, ᱚᱠᱟᱴᱟᱜ ᱫᱚ ᱤᱱᱥᱴᱤᱴᱤᱭᱩᱥᱚᱱᱟᱞᱟᱭᱤᱡ ᱜᱮᱭᱟ᱾ ᱟᱫᱚ ᱱᱚᱝᱠᱟᱱᱟᱜ FPO ᱜᱮ ᱡᱩᱫᱤ ᱟᱵᱚ ᱵᱚᱱ ᱵᱮᱱᱟᱣ ᱞᱮᱠᱷᱟᱱ, ᱟᱵᱚᱣᱟᱜ ᱛᱤᱱᱟᱹᱜ ᱡᱤᱱᱤᱥ ᱢᱟᱨᱠᱮᱴᱤᱝ ᱞᱟᱹᱜᱤᱫ, ᱟᱵᱚᱣᱟᱜ ᱛᱤᱱᱟᱹᱜ ᱚᱠᱟ ᱠᱚᱵᱚᱱ ᱯᱨᱚᱰᱤᱭᱩᱥ ᱮᱫ ᱠᱟᱱ, ᱱᱟᱣᱟ ᱱᱟᱣᱟ ᱡᱤᱱᱤᱥ ᱚᱠᱟᱴᱟᱜ ᱟᱵᱚᱣᱟᱜ ᱤᱭᱟᱹᱛᱮ, ᱠᱩᱨᱩᱢᱩᱴᱩ ᱛᱮ, ᱥᱮ ᱟᱵᱚ ᱠᱚᱣᱟᱜ ᱚᱠᱚᱭ ᱞᱮᱵᱟᱨ ᱠᱚ ᱦᱤᱡᱩᱜ ᱠᱟᱱ, ᱩᱱᱠᱩ ᱱᱟᱣᱟᱱ ᱠᱚ, ᱩᱱᱠᱩᱣᱟᱜ ᱠᱩᱨᱩᱢᱩᱴᱩ ᱛᱮ, ᱡᱮᱢᱚᱱ ᱱᱚᱣᱟ ᱯᱷᱟᱨᱢᱤᱝ ᱮᱢᱟᱱ ᱛᱮᱭᱟᱜ, ᱟᱨ ᱯᱷᱤᱥᱟᱨᱤᱡᱽ ᱮᱢᱟᱱ ᱛᱮᱭᱟᱜ, ᱮᱱᱤᱢᱟᱞ ᱦᱟᱥᱵᱮᱱᱰᱨᱤ, ᱥᱤᱢ ᱥᱩᱠᱨᱤ ᱟᱹᱥᱩᱞ, ᱢᱮᱨᱚᱢ ᱟᱹᱥᱩᱞ, ᱰᱟᱝᱨᱟ ᱟᱹᱥᱩᱞ, ᱜᱟᱹᱭ ᱟᱹᱥᱩᱞ ᱮᱢᱟᱱ ᱛᱮᱭᱟᱜ, ᱚᱱᱟ ᱫᱚ ᱢᱟᱞᱴᱤᱯᱟᱞ ᱥᱮᱫ ᱛᱮ, ᱡᱚᱛᱚ ᱥᱮᱫ ᱛᱮ ᱟᱵᱚ ᱫᱚ ᱱᱤᱛᱚᱜ ᱫᱚ ᱪᱤᱠᱟᱭ ᱦᱩᱭᱩᱜ ᱛᱟᱵᱚᱱᱟ᱾ ᱟᱨ ᱱᱚᱣᱟ ᱞᱟᱹᱜᱤᱫ ᱜᱮ ᱟᱨᱦᱚᱧ ᱱᱮᱦᱚᱨᱚᱜᱼᱟ ᱡᱮ ᱡᱮᱢᱚᱱ ᱱᱚᱣᱟ ᱠᱚ ᱠᱟᱛᱷᱟ ᱫᱚ ᱢᱤᱫᱴᱮᱱ ᱚᱞ ᱫᱚᱦᱚᱭ ᱛᱟᱵᱚᱱ ᱯᱮ, ᱟᱨ ᱱᱚᱣᱟ ᱫᱚ ᱡᱮᱢᱚᱱ ᱟᱵᱚᱣᱟᱜ ᱞᱟᱦᱟ ᱥᱮᱫ ᱵᱚᱱ ᱤᱫᱤ ᱫᱟᱲᱮᱭᱟᱜ᱾ ᱱᱤᱭᱟᱹ ᱠᱚ ᱠᱷᱟᱴᱚ ᱠᱟᱛᱷᱟ ᱛᱮᱜᱮᱧ ᱢᱮᱱᱟ ᱡᱮ ᱵᱤᱥᱮᱥ ᱠᱟᱭᱛᱮ SHG ᱨᱮ ᱥᱮ ᱥᱮᱞᱯᱷ ᱦᱮᱞᱯ ᱜᱨᱩᱯ ᱨᱮ ᱢᱮᱱ ᱵᱚᱱ ᱯᱷᱳᱠᱟᱥ ᱮᱫᱟ, ᱟᱨ ᱛᱤᱱᱟᱹᱜ ᱵᱚᱱ ᱮᱠᱥᱮᱥᱤᱵᱷ ᱵᱚᱱ ᱵᱮᱱᱟᱣ ᱫᱟᱲᱮᱭᱟᱜ ᱩᱱᱟᱹᱜ ᱜᱮ ᱢᱚᱡᱟ᱾ ᱟᱛᱳ ᱟᱛᱳ ᱨᱮ ᱯᱮᱭᱟ ᱯᱮᱭᱟ, ᱯᱩᱱᱭᱟ ᱯᱩᱱᱭᱟ, ᱮᱱᱛᱮ ᱤᱧᱟᱹᱜ ᱞᱟᱥᱴ ᱡᱚᱵᱥ ᱨᱮ ᱮᱠᱥᱯᱤᱨᱤᱭᱮᱱᱥ ᱢᱮᱱᱟᱜ ᱛᱤᱧᱟᱹ, ᱤᱧ ᱫᱚ 90 ᱥᱮᱞᱯᱷ ᱦᱮᱞᱯ ᱜᱨᱩᱯᱥ ᱤᱧ ᱵᱮᱱᱟᱣ ᱞᱮᱫᱟ ᱤᱧ ᱨᱮᱱ ᱵᱷᱚᱞᱮᱱᱴᱤᱭᱟᱨᱥ ᱠᱚ ᱦᱚᱛᱮ ᱛᱮ, ᱟᱨ ᱱᱚᱣᱟ ᱫᱚ ᱟᱹᱰᱤ ᱯᱨᱚᱰᱟᱠᱴᱤᱵᱷ ᱦᱩᱭ ᱮᱱᱟ᱾ ᱴᱷᱤᱠ ᱜᱮᱭᱟ, ᱱᱤᱭᱟᱹ ᱠᱚ ᱨᱚᱲ ᱠᱟᱛᱮ ᱜᱤᱧ ᱢᱩᱪᱟᱹᱫ ᱛᱟᱵᱚᱱᱟ, ᱟᱨ ᱟᱹᱰᱤ ᱜᱩᱱᱢᱟᱱ ᱡᱚᱦᱟᱨ ᱢᱩᱪᱟᱹᱫ ᱨᱮ ᱡᱚᱛᱚ ᱠᱚ᱾ ᱟᱭᱢᱟ ᱥᱟᱨᱦᱟᱣ ᱩᱛᱯᱚᱞ, ᱟᱹᱰᱤ ᱢᱚᱡᱽ ᱛᱮᱢ ᱞᱟᱹᱭᱟᱫ ᱵᱚᱱᱟ᱾ ᱟᱢᱟᱜ ᱚᱱᱟ ᱤᱠᱳᱱᱚᱢᱤᱠᱥ ᱵᱮᱠᱜᱨᱟᱣᱩᱱᱰ ᱠᱷᱚᱡ ᱠᱟᱱᱛᱮ ᱟᱢ ᱛᱮᱦᱮᱧ ᱢᱮᱛᱟᱜ ᱢᱮ ᱛᱟᱦᱮᱱᱟ ᱱᱚᱣᱟ ᱨᱮ ᱜᱟᱞᱢᱟᱨᱟᱣ, ᱟᱨ ᱟᱹᱰᱤ ᱴᱮᱠᱱᱤᱠᱮᱞᱤ ᱜᱮ ᱱᱚᱣᱟ ᱠᱚᱢ ᱜᱟᱞᱢᱟᱨᱟᱣ ᱠᱚᱢ ᱤᱫᱤ ᱠᱮᱫ ᱵᱚᱱ ᱛᱮ ᱟᱹᱰᱤ ᱥᱟᱨᱦᱟᱣ᱾ ᱠᱤ ᱯᱚᱭᱮᱱᱴᱥ ᱟᱢᱟᱜ ᱜᱟᱞᱢᱟᱨᱟᱣ ᱠᱷᱚᱡ ᱵᱚᱱ ᱦᱟᱛᱟᱣ ᱫᱟᱲᱮ ᱠᱮᱭᱟ᱾ ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱚᱠᱚᱭ ᱠᱚ ᱟᱵᱚᱨᱮᱱ ᱠᱟᱹᱢᱤ ᱦᱚᱲ ᱠᱚᱠᱚ ᱪᱟᱞᱟᱣ ᱞᱮᱱ ᱟᱱᱥᱠᱤᱞᱰ ᱞᱮᱵᱟᱨ ᱢᱮᱱᱛᱮ, ᱱᱤᱛ ᱫᱚ ᱯᱟᱥᱮᱡ ᱥᱠᱤᱞᱰ ᱞᱮᱵᱟᱨ ᱠᱟᱛᱮ ᱠᱚ ᱨᱩᱣᱟᱹᱲ ᱦᱤᱡᱩᱜ ᱠᱟᱱᱟ᱾ ᱟᱫᱚ ᱟᱵᱚ ᱴᱷᱮᱱ ᱯᱟᱥᱮᱡ ᱚᱯᱚᱨᱪᱩᱱᱤᱴᱤ ᱦᱩᱭ ᱫᱟᱲᱮᱭᱟᱜᱼᱟ ᱥᱮ ᱥᱚᱨᱠᱟᱨ ᱴᱷᱮᱱ ᱠᱷᱚᱱ, ᱡᱮ ᱩᱱᱠᱩ ᱚᱱᱟ ᱨᱮᱠᱚ ᱤᱥᱛᱮᱢᱟᱞ ᱫᱟᱲᱮᱭᱟᱠᱚ᱾ ᱟᱹᱰᱤ ᱵᱤᱥᱮᱥ ᱠᱟᱛᱷᱟ ᱟᱭᱢᱟ ᱦᱚᱲ ᱵᱚᱱ ᱨᱚᱲ ᱠᱮᱫᱟ, ᱟᱢ ᱦᱚᱸᱢ ᱨᱤᱯᱤᱴ ᱠᱮᱫᱟ ᱡᱮ ᱟᱵᱚ ᱫᱚ ᱟᱵᱚᱣᱟᱜ ᱤᱠᱳᱱᱚᱢᱤ ᱨᱮ ᱠᱚᱱᱴᱨᱳᱞ ᱵᱟᱹᱱᱩᱜ ᱛᱟᱵᱚᱱᱟ᱾ ᱟᱫᱚ ᱚᱠᱟ ᱠᱚ ᱣᱮᱡᱽ ᱛᱮ ᱟᱵᱚᱣᱟᱜ ᱤᱠᱳᱱᱚᱢᱤ ᱵᱚ ᱠᱚᱱᱴᱨᱳᱞ ᱠᱮᱭᱟ, ᱟᱨ ᱟᱵᱚ ᱫᱚ ᱚᱱᱟ ᱨᱩᱨᱟᱞ ᱤᱠᱳᱱᱚᱢᱤ ᱵᱚᱫᱚᱞ ᱛᱮ ᱟᱢ ᱫᱚᱢ ᱟᱹᱫᱤᱵᱟᱹᱥᱤ ᱤᱠᱳᱱᱚᱢᱤᱢ ᱢᱮᱱ ᱠᱮᱫ ᱛᱮ ᱟᱹᱰᱤ ᱥᱟᱨᱦᱟᱣ᱾ ᱢᱤᱫᱴᱮᱱ ᱱᱟᱣᱟ ᱰᱟᱭᱨᱮᱠᱥᱚᱱ ᱮᱢ ᱮᱢᱟᱜ ᱵᱚᱱᱟ, ᱢᱤᱫᱴᱮᱱ ᱮᱥᱟᱨᱥᱚᱱ ᱨᱮᱭᱟᱜ ᱡᱮ ᱤᱵᱷᱚᱞᱵᱷ ᱨᱮᱭᱟᱜ ᱢᱤᱫᱴᱮᱡ ᱡᱤᱱᱤᱥ ᱢᱮᱱᱟᱜᱼᱟ, ᱚᱠᱟᱴᱟᱜ ᱠᱟᱱᱟ ᱟᱹᱫᱤᱵᱟᱹᱥᱤ ᱤᱠᱳᱱᱚᱢᱤ ᱟᱵᱚᱣᱟᱜ ᱟᱛᱳ ᱨᱮ᱾ ᱫᱚᱥᱟᱨ ᱮᱠᱡᱟᱢᱯᱚᱞ ᱠᱚ ᱛᱟᱦᱮᱸ ᱠᱟᱱᱟ ᱠᱳᱚᱯᱟᱨᱮᱴᱤᱵᱷ ᱢᱚᱰᱮᱞ ᱠᱚ ᱨᱮᱭᱟᱜ, ᱟᱢᱩᱞ ᱠᱷᱚᱱ ᱪᱮᱪᱮᱫ ᱨᱮᱭᱟᱜ, ᱢᱟᱛᱠᱚᱢ ᱨᱮᱭᱟᱜ ᱤᱭᱩᱡᱽ ᱨᱮᱭᱟᱜ, ᱟᱨ ᱮᱜᱽᱨᱤᱠᱟᱞᱪᱟᱨ ᱠᱷᱚᱱ ᱦᱚᱸ ᱢᱟᱞᱴᱤ ᱠᱨᱚᱯᱤᱝ ᱚᱯᱚᱨᱪᱩᱱᱤᱴᱤ, ᱱᱚᱣᱟ ᱠᱚ ᱧᱩᱛᱩᱢ ᱛᱮ ᱟᱹᱰᱤ ᱟᱸᱴ ᱞᱮ ᱜᱟᱞᱢᱟᱨᱟᱣ ᱡᱚᱦᱟᱨᱟᱢ ᱠᱟᱱᱟ᱾ ᱱᱤᱛᱚᱜ ᱵᱚᱱ ᱞᱟᱦᱟ ᱥᱮᱫ ᱵᱚᱱ ᱪᱟᱞᱟᱜᱼᱟ᱾ ᱟᱵᱚ ᱛᱟᱞᱟᱨᱮ ᱟᱭᱥᱣᱟᱠᱥ ᱨᱮᱱ ᱠᱟᱹᱢᱤ ᱠᱚᱜᱮ ᱢᱮᱱᱟᱜ ᱠᱚᱣᱟ᱾ ᱱᱤᱛᱤᱧ ᱦᱚᱦᱚᱣᱟᱭᱟ ᱵᱟᱹᱵᱩ ᱡᱚᱦᱚᱱ ᱥᱚᱨᱮᱱ᱾ ᱟᱵᱚ ᱟᱭᱥᱣᱟᱠᱥ ᱠᱷᱚᱱ ᱨᱮ ᱠᱟᱹᱢᱤ ᱞᱮᱠᱟ ᱛᱮᱜᱮ ᱮᱦᱚᱵ ᱞᱮᱫᱟ, ᱢᱮᱱᱠᱷᱟᱱ ᱱᱤᱛᱚᱜ ᱫᱚ ᱟᱵᱚᱨᱮᱱ ᱱᱮᱥᱱᱟᱞ ᱞᱮᱵᱮᱞ ᱴᱨᱮᱱᱟᱨ ᱦᱚᱸ ᱠᱟᱱᱟᱭ᱾ ᱟᱨ ᱱᱩᱠᱩ PRI institute ᱨᱮᱱ ᱢᱮᱢᱵᱟᱨᱥ ᱠᱚᱭ ᱴᱨᱮᱱᱤᱝ ᱠᱚᱣᱟ᱾ ᱟᱨ ᱱᱚᱣᱟ ᱫᱚ ᱥᱚᱝᱥᱛᱷᱟ ᱞᱟᱹᱜᱤᱫ ᱦᱚᱸ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ ᱡᱮ ᱟᱵᱚ ᱛᱟᱞᱟᱨᱮ ᱢᱤᱫ ᱵᱟᱨ ᱦᱚᱲ ᱢᱮᱱᱟᱜ ᱠᱚᱣᱟ ᱚᱠᱚᱭ ᱫᱚ ᱱᱮᱥᱱᱟᱞ ᱞᱮᱵᱮᱞ ᱴᱨᱮᱱᱟᱨᱥ ᱠᱟᱱᱟ ᱠᱚ, ᱟᱨ ᱱᱩᱠᱩ ᱫᱚ ᱥᱴᱮᱴᱥ ᱨᱮᱠᱚ ᱟᱠᱚᱣᱟᱜ ᱠᱚᱱᱥᱟᱞᱴᱮᱱᱥᱤ ᱠᱚ ᱮᱢ ᱮᱫᱟ ᱟᱨ ᱱᱮᱥᱱᱟᱞ ᱯᱨᱳᱜᱨᱟᱢ ᱠᱚᱨᱮ ᱟᱨ ᱱᱩᱠᱩ PRI institute ᱥᱮ PRI members ᱠᱚᱠᱚ ᱴᱨᱮᱱᱤᱝ ᱮᱫ ᱠᱚᱨᱮ᱾ ᱡᱚᱦᱚᱱ ᱵᱟᱹᱵᱩ, ᱱᱤᱛᱚᱜ ᱟᱢᱟᱜ ᱥᱚᱢᱚᱭ ᱠᱟᱱᱟ, ᱫᱟᱭᱟ ᱠᱟᱛᱮ ᱢᱟᱭᱤᱠ ᱚᱱ ᱛᱟᱢ ᱟᱨ ᱟᱢ ᱴᱷᱮᱱ ᱥᱚᱢᱚᱭ ᱢᱮᱱᱟᱜᱼᱟ ᱱᱤᱛᱚᱜ᱾ ᱡᱚᱛᱚ ᱠᱷᱚᱡ ᱞᱟᱦᱟᱨᱮ ᱤᱧ ᱥᱮᱫ ᱠᱷᱚᱡ ᱤᱧᱟᱹᱜ ᱜᱩᱱ ᱢᱟᱱᱟᱣ ᱡᱚᱦᱟᱨ ᱡᱚᱛᱚ ᱠᱚ᱾ ᱱᱚᱰᱮ ᱡᱚᱛᱚ ᱢᱮᱱᱟᱜ ᱯᱮ, ᱡᱚᱛᱚ ᱠᱚ ᱤᱧ ᱥᱮᱫ ᱠᱷᱚᱡ ᱜᱩᱱ ᱢᱟᱱᱟᱣ ᱡᱚᱦᱟᱨ᱾ ᱟᱨ ᱟᱹᱰᱤ ᱨᱟᱹᱥᱠᱟᱹ ᱨᱮᱭᱟᱜ ᱠᱟᱛᱷᱟ, ᱤᱧ ᱫᱚ ᱡᱚᱛᱚ ᱠᱷᱚᱡ ᱞᱟᱦᱟᱨᱮ ᱤᱧ ᱥᱮᱫ ᱠᱷᱚᱡ ᱫᱚ ᱟᱵᱚ ᱟᱭᱥᱣᱟᱠᱥ ᱤᱧ ᱥᱟᱨᱦᱟᱣᱮᱭᱟ ᱡᱮ ᱤᱧ ᱡᱚᱛᱚ ᱠᱷᱚᱡ ᱞᱟᱦᱟ ᱨᱮᱫᱚ ᱟᱭᱥᱣᱟᱠᱥ ᱨᱮᱜᱮ ᱢᱤᱱᱟᱹᱧᱟ, ᱱᱤᱛᱚᱜ ᱱᱮᱥᱱᱟᱞ ᱠᱳᱚᱨᱰᱤᱱᱮᱴᱚᱨ ᱞᱮᱠᱟ ᱢᱤᱱᱟᱹᱧ ᱛᱟᱵᱚᱱᱟ᱾ ᱟᱨ ᱤᱧᱟᱹᱜ ᱡᱚᱭᱫᱟᱭ ᱞᱟᱹᱭ ᱠᱮᱫ ᱞᱮᱠᱟ, ᱛᱮᱦᱮᱧ ᱫᱚ ᱟᱵᱚ ᱱᱮᱥᱱᱟᱞ ᱨᱤᱥᱳᱨᱥ ᱯᱟᱨᱥᱚᱱ ᱞᱮᱠᱟ ᱢᱤᱱᱟᱹᱧᱟ᱾ ᱟᱨ ᱪᱷᱚᱛᱤᱥᱜᱚᱲ, ᱢᱚᱫᱽᱫᱷᱚ ᱯᱨᱚᱫᱮᱥ ᱟᱨ ᱡᱷᱟᱲᱠᱷᱚᱸᱰ ᱞᱟᱹᱜᱤᱫ ᱠᱟᱹᱱᱟᱹᱧ᱾ ᱚᱱᱟ ᱥᱟᱶ ᱥᱟᱶᱛᱮ ᱡᱷᱟᱲᱠᱷᱚᱸᱰ ᱯᱚᱧᱪᱟᱭᱮᱛ ᱨᱟᱡᱽ ᱨᱮᱦᱚᱸ ᱢᱟᱥᱴᱟᱨ ᱴᱨᱮᱱᱟᱨ ᱠᱟᱹᱱᱟᱹᱧ, ᱚᱠᱟ ᱫᱚ ᱩᱱᱠᱩ ᱟᱵᱚᱧ ᱞᱟᱹᱭ ᱵᱟᱲᱟ ᱟᱠᱚ ᱠᱟᱱᱟ, ᱴᱨᱮᱱᱤᱝ ᱮᱫ ᱠᱚᱣᱟᱧ ᱟᱵᱚᱨᱮᱱ ᱡᱚᱱᱯᱨᱚᱛᱤᱱᱤᱫᱷᱤ ᱠᱚ᱾ ᱟᱫᱚ ᱚᱱᱟ ᱱᱤᱭᱚᱢ ᱛᱮᱜᱮ ᱛᱮᱦᱮᱧ ᱟᱵᱚᱣᱟᱜ ᱛᱷᱚᱲᱟ ᱜᱟᱱ ᱤᱧᱟᱹᱜ ᱚᱱᱩᱵᱷᱚᱵ ᱞᱮᱠᱟᱛᱤᱧ ᱜᱟᱞᱢᱟᱨᱟᱣ ᱛᱟᱵᱚᱱᱟ᱾ ᱛᱤᱦᱤᱧ ᱡᱚᱛᱚ ᱠᱷᱚᱱ ᱞᱟᱦᱟ ᱨᱮᱫᱚ ᱟᱵᱚ ᱚᱠᱟᱴᱟᱜ ᱯᱟᱸᱪᱣᱤ ᱚᱱᱩᱥᱩᱪᱤᱛ ᱪᱷᱮᱛᱨᱚ ᱨᱮ ᱥᱮ ᱚᱱᱩᱥᱩᱪᱤᱛ ᱪᱷᱮᱛᱨᱚ ᱨᱮ ᱚᱠᱟᱴᱟᱜ ᱚᱱᱩᱥᱩᱪᱤᱛ ᱡᱚᱱᱡᱟᱛᱤ ᱞᱮᱠᱟᱛᱮ ᱥᱟᱱᱛᱟᱞ ᱚᱠᱚᱭ ᱢᱮᱱᱟᱜ ᱠᱚ, ᱟᱨ ᱱᱩᱠᱩ ᱥᱟᱱᱛᱟᱞ ᱠᱚ ᱠᱷᱟᱥ ᱠᱟᱨᱛᱮ ᱚᱠᱚᱭ ᱟᱠᱚᱣᱟᱜ ᱪᱟᱞᱟᱣ ᱵᱮᱱᱟᱣ ᱵᱮᱵᱚᱥᱛᱷᱟ ᱢᱮᱱᱟᱜ ᱛᱟᱠᱚ, ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱢᱮᱱ ᱠᱟᱛᱮ ᱛᱷᱚᱲᱟ ᱜᱟᱱᱤᱧ ᱞᱟᱹᱭ ᱛᱟᱵᱚᱱᱟ᱾ ᱪᱮᱫ ᱡᱮ ᱛᱤᱦᱤᱧ ᱱᱚᱣᱟ ᱚᱠᱟᱴᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱ, ᱱᱚᱣᱟ ᱢᱤᱫ ᱞᱮᱠᱟ ᱛᱮᱵᱚᱱ ᱧᱮᱞ ᱞᱮᱠᱷᱟᱱ ᱯᱟᱥᱮᱡ ᱛᱤᱦᱤᱧ ᱜᱟᱯᱟ ᱫᱚ ᱛᱷᱚᱲᱟ ᱜᱟᱱ ᱞᱤᱪᱟᱹᱲ ᱠᱟᱱ ᱛᱟᱵᱚᱱᱟ, ᱢᱮᱱᱠᱷᱟᱱ ᱪᱟᱵᱟ ᱫᱚ ᱵᱟᱝ ᱪᱟᱵᱟᱣ ᱠᱟᱱᱟ᱾ ᱟᱫᱚ ᱱᱚᱣᱟ ᱞᱤᱪᱟᱹᱲ ᱟᱠᱟᱱ ᱜᱮ ᱪᱮᱫ ᱞᱮᱠᱟ ᱛᱮᱵᱚᱱ ᱠᱮᱴᱮᱡ ᱫᱟᱲᱮ ᱠᱮᱭᱟ ᱥᱮ ᱪᱮᱫ ᱞᱮᱠᱟ ᱛᱮᱵᱚᱱ ᱨᱚᱯᱷᱟ ᱨᱩᱣᱟᱹᱲ ᱫᱟᱲᱮ ᱠᱮᱭᱟ, ᱚᱱᱟ ᱫᱚ ᱟᱹᱰᱤ ᱢᱟᱨᱟᱝ ᱟᱵᱚ ᱞᱟᱹᱜᱤᱫ ᱞᱤᱞᱠᱟᱹ ᱠᱟᱱ ᱜᱮᱭᱟ, ᱪᱩᱱᱚᱣᱛᱤ ᱠᱟᱱᱟ᱾ ᱟᱫᱚ ᱱᱚᱣᱟ ᱞᱟᱹᱜᱤᱫ ᱫᱚ ᱤᱧ ᱫᱚ ᱱᱤᱭᱟᱹᱜᱤᱧ ᱢᱮᱱᱟ, ᱛᱤᱦᱤᱧ ᱡᱮᱞᱮᱠᱟ ᱚᱠᱟᱴᱟᱜ ᱤᱧᱟᱹᱜ ᱚᱱᱩᱵᱷᱚᱵ ᱫᱚ ᱱᱚᱝᱠᱟ ᱞᱮᱠᱟ, ᱚᱠᱟᱴᱟᱜ ᱥᱚᱨᱠᱟᱨᱮ ᱢᱮᱱᱮᱫ ᱠᱟᱱ ᱵᱚᱞᱮ ᱱᱚᱣᱟ ᱜᱨᱟᱢ ᱥᱚᱵᱷᱟ ᱠᱮᱴᱮᱡ, ᱛᱚ ᱜᱨᱟᱢ ᱥᱚᱵᱷᱟ ᱨᱮ ᱧᱮᱞ ᱫᱟᱲᱮ ᱠᱮᱭᱟ ᱵᱚᱱ ᱱᱩᱭ ᱢᱟᱹᱡᱷᱤ ᱦᱟᱲᱟᱢ ᱫᱚ ᱯᱟᱨᱚᱢᱯᱚᱨᱤᱠ ᱢᱟᱹᱡᱷᱤ ᱦᱟᱲᱟᱢ ᱫᱚ ᱚᱫᱷᱭᱚᱠᱥ ᱠᱚ ᱵᱮᱱᱟᱣ ᱮᱫᱮ ᱠᱟᱱᱟ, ᱟᱨ ᱩᱱᱤᱭᱟᱜ ᱧᱮᱞ ᱛᱚᱫᱟᱨᱚᱛ ᱨᱮᱜᱮ ᱡᱚᱛᱚᱣᱟᱜ ᱦᱩᱭ ᱪᱟᱞᱟᱜ ᱠᱟᱱᱟ᱾ ᱟᱫᱚ ᱚᱱᱟ ᱥᱟᱶ ᱥᱟᱶᱛᱮ ᱛᱤᱦᱤᱧ ᱟᱵᱚ ᱥᱮᱫ ᱠᱷᱚᱡ ᱦᱚᱸ, ᱟᱵᱚ ᱥᱚᱢᱟᱡᱤᱭᱟᱹ ᱯᱟᱦᱴᱟ ᱥᱮᱫ ᱠᱷᱚᱡ ᱦᱚᱸ ᱡᱩᱫᱤ ᱵᱚᱱ ᱢᱮᱱ ᱞᱮᱠᱷᱟᱱ, ᱛᱤᱦᱤᱧ ᱱᱩᱠᱩ ᱚᱠᱚᱭ ᱞᱚᱠᱰᱟᱣᱩᱱ ᱠᱷᱟᱹᱛᱤᱨ ᱛᱮ ᱟᱭᱢᱟ ᱰᱷᱮᱨ ᱢᱚᱡᱫᱩᱨ ᱫᱚᱠᱚ ᱦᱮᱡ ᱨᱩᱣᱟᱹᱲᱚᱜ ᱠᱟᱱ, ᱱᱩᱠᱩ ᱠᱚ ᱫᱚ ᱡᱚᱛᱚ ᱠᱷᱚᱡ ᱞᱟᱦᱟᱨᱮ ᱟᱵᱚ ᱫᱚ ᱢᱤᱫᱴᱮᱱ ᱱᱚᱣᱟ ᱫᱚ ᱤᱭᱟᱹ ᱡᱟᱹᱨᱩᱲ ᱠᱟᱱ ᱛᱟᱵᱚᱱᱟ, ᱚᱠᱚᱭ ᱠᱚ ᱦᱚᱲ ᱠᱚ ᱦᱮᱡ ᱨᱩᱣᱟᱹᱲᱚᱜ ᱠᱟᱱ, ᱱᱩᱠᱩᱣᱟᱜ ᱡᱚᱛᱚ ᱦᱚᱲᱟᱜ ᱞᱤᱥᱴ ᱵᱮᱱᱟᱣ ᱫᱚᱦᱚᱭ᱾ ᱟᱨ ᱱᱚᱝᱠᱟ ᱞᱮᱠᱟᱛᱮ ᱢᱟᱹᱡᱷᱤ ᱥᱮ ᱡᱚᱜᱽ ᱢᱟᱹᱡᱷᱤ ᱱᱚᱝᱠᱟᱱᱟᱜ ᱵᱚᱱ ᱵᱷᱟᱨ ᱠᱚ ᱠᱷᱟᱱ, ᱵᱚᱞᱮ ᱱᱚᱣᱟ ᱞᱤᱥᱴ ᱫᱚᱦᱚ ᱟᱹᱰᱤ ᱡᱟᱹᱨᱩᱲ ᱜᱮᱭᱟ, ᱡᱮ ᱱᱩᱠᱩ ᱚᱠᱚᱭ ᱠᱚ ᱦᱤᱡᱩᱜ ᱠᱟᱱ ᱛᱟᱵᱚᱱ, ᱱᱩᱠᱩ ᱫᱚ ᱪᱮᱫ ᱞᱮᱠᱟᱱ ᱠᱚ ᱠᱟᱱᱟ ᱠᱚ᱾ ᱡᱮᱞᱮᱠᱟ ᱱᱩᱭ ᱱᱤᱛᱚᱜ ᱩᱛᱯᱚᱞ ᱫᱟ ᱢᱮᱱ ᱠᱮᱫ ᱞᱮᱠᱟ, ᱵᱚᱞᱮ ᱱᱩᱠᱩ ᱨᱮᱦᱚᱸ ᱢᱤᱫ ᱵᱟᱨᱭᱟ ᱫᱚ ᱜᱟᱹᱠᱷᱩᱲ ᱠᱟᱛᱮ ᱠᱚ ᱦᱮᱡ ᱨᱩᱣᱟᱹᱲᱚᱜ ᱠᱟᱱᱟ᱾ ᱟᱫᱚ ᱱᱚᱣᱟ ᱨᱮ ᱞᱤᱥᱴ ᱵᱮᱱᱟᱣ ᱠᱟᱛᱮ ᱠᱟᱹᱢᱤ ᱡᱟᱹᱨᱩᱲ ᱠᱟᱱ ᱛᱟᱵᱚᱱᱟ᱾ ᱟᱨ ᱱᱚᱣᱟ ᱞᱮᱠᱟᱛᱮ ᱡᱩᱫᱤ ᱵᱚᱱ ᱠᱟᱹᱢᱤ ᱤᱫᱤ ᱞᱮᱠᱷᱟᱡ, ᱛᱚᱵᱮ ᱱᱩᱠᱩ ᱫᱚ, ᱱᱩᱠᱩ ᱡᱚᱛᱚ ᱠᱷᱚᱱ ᱢᱟᱨᱟᱝ ᱞᱤᱞᱠᱟᱹᱨ ᱫᱚ ᱠᱟᱱᱟ ᱱᱟᱦᱟᱜ, ᱪᱩᱱᱚᱣᱛᱤ ᱫᱚ ᱱᱚᱣᱟ ᱠᱟᱱᱟ, ᱱᱚᱣᱟ ᱨᱮ ᱥᱚᱨᱠᱟᱨ ᱡᱮᱞᱮᱠᱟᱭ ᱢᱮᱱᱮᱫ ᱠᱟᱱᱟ ᱛᱤᱦᱤᱧ ᱜᱟᱯᱟ, ᱥᱚᱨᱠᱟᱨ ᱫᱚᱭ ᱢᱮᱱᱫᱟ ᱢᱟᱱᱨᱮᱜᱟ ᱨᱮ ᱛᱤᱱᱟᱹᱜ ᱡᱟᱹᱥᱛᱤ ᱥᱮ ᱡᱟᱹᱥᱛᱤ ᱠᱟᱹᱢᱤ ᱵᱚᱱ ᱮᱢ ᱫᱟᱲᱮ ᱠᱚᱣᱟ, ᱱᱚᱣᱟ ᱞᱟᱹᱜᱤᱫ ᱮ ᱢᱮᱱᱫᱟ᱾ ᱟᱨ ᱱᱚᱣᱟ ᱞᱟᱹᱜᱤᱫ ᱥᱚᱨᱠᱟᱨ ᱯᱟᱦᱴᱟ ᱥᱮᱫ ᱚᱠᱟᱴᱟᱜ ᱤᱭᱟᱹ ᱠᱟᱱᱟ, ᱢᱟᱱᱨᱮᱜᱟ ᱨᱮᱱ ᱚᱠᱚᱭ ᱯᱚᱫᱟᱫᱷᱤᱠᱟᱨᱤ ᱠᱟᱱᱟ ᱠᱚ, ᱩᱱᱠᱩ ᱥᱚᱸᱜᱮ ᱢᱤᱫ ᱵᱟᱨᱭᱟ ᱤᱧᱟᱹᱜ ᱦᱚᱸ ᱜᱟᱞᱢᱟᱨᱟᱣ ᱦᱩᱭ ᱞᱮᱱᱟ᱾ ᱱᱩᱠᱩ ᱚᱠᱟ ᱯᱨᱮᱥᱟᱨ ᱠᱚ ᱮᱢ ᱠᱟᱜ ᱠᱚᱣᱟ, ᱵᱚᱞᱮ ᱯᱨᱚᱛᱮᱠ ᱦᱚᱲ ᱡᱚᱵ ᱠᱟᱨᱰ ᱵᱮᱱᱟᱣ ᱛᱟᱠᱚ ᱢᱮ ᱟᱨ ᱯᱨᱚᱛᱮᱠ ᱦᱚᱲ ᱡᱚᱵ ᱮᱢᱟ ᱠᱚ ᱢᱮ, ᱠᱟᱹᱢᱤ ᱮᱢᱟ ᱠᱚ ᱢᱮ᱾ ᱢᱮᱱᱠᱷᱟᱱ ᱡᱚᱛᱚ ᱠᱷᱚᱱ ᱢᱟᱨᱟᱝ ᱪᱩᱱᱚᱣᱛᱤ ᱫᱚ ᱱᱚᱣᱟ ᱠᱟᱱᱟ, ᱩᱱᱠᱩ ᱚᱠᱚᱭᱴᱟᱜ ᱞᱮᱵᱟᱨ ᱠᱟᱱ ᱠᱚ, ᱱᱩᱠᱩ ᱱᱚᱰᱮ ᱛᱤᱱᱟᱹᱜ ᱜᱟᱱ ᱠᱚ ᱠᱟᱹᱢᱤ ᱫᱟᱲᱮᱭᱟᱜᱼᱟ ᱱᱟᱦᱟᱜ, ᱱᱚᱣᱟ ᱦᱚᱸ ᱚᱱᱟ ᱟᱹᱰᱤ ᱢᱟᱨᱟᱝ ᱤᱭᱟᱹ ᱠᱟᱱᱟ᱾ ᱪᱟᱦᱮ ᱡᱮ ᱩᱱᱤ ᱚᱠᱟᱴᱟᱜ ᱯᱷᱤᱞᱰ ᱠᱷᱚᱱ ᱦᱤᱡᱩᱜ ᱠᱟᱱ, ᱱᱚᱰᱮ ᱫᱚ ᱱᱟᱦᱟᱜ ᱯᱟᱥᱮᱡ ᱚᱱᱟ ᱞᱮᱠᱟ ᱫᱚ ᱵᱟᱭ ᱡᱚᱛᱷᱟᱛᱚᱜᱼᱟ᱾ ᱟᱫᱚ ᱱᱚᱣᱟ ᱟᱹᱰᱤ ᱢᱟᱨᱟᱝ ᱟᱵᱚ ᱞᱟᱹᱜᱤᱫ ᱱᱤᱨᱠᱟᱹᱨ ᱦᱩᱭᱩᱜᱼᱟ, ᱵᱚᱞᱮ ᱱᱩᱠᱩ ᱫᱚ ᱟᱨ ᱪᱮᱫ ᱞᱮᱠᱟᱱ ᱠᱟᱹᱢᱤ ᱵᱚ ᱛᱚᱵᱮ ᱵᱚᱱ ᱮᱢ ᱫᱟᱲᱮᱭᱟᱠᱚᱣᱟ᱾ ᱦᱮᱸ, ᱚᱱᱟ ᱨᱮᱦᱚᱸ ᱦᱩᱭ ᱫᱟᱲᱮᱭᱟᱜ ᱜᱮᱭᱟ, ᱢᱤᱫ ᱵᱟᱨᱭᱟ ᱦᱚᱲ ᱫᱚ ᱱᱚᱣᱟ ᱦᱟᱥᱟ ᱠᱟᱹᱢᱤ ᱨᱮᱠᱚ ᱠᱟᱹᱢᱤ ᱫᱟᱲᱮᱭᱟᱜᱼᱟ, ᱱᱚᱣᱟ ᱫᱚ ᱦᱩᱭ ᱫᱟᱲᱮᱭᱟᱜ ᱜᱮᱭᱟ᱾ ᱢᱮᱱᱠᱷᱟᱱ ᱚᱱᱟᱨᱮ ᱡᱚᱛᱚ ᱠᱷᱚᱱ ᱡᱟᱹᱥᱛᱤ ᱵᱚᱱ ᱧᱮᱞ ᱞᱮᱠᱷᱟᱱ ᱩᱱᱠᱩ ᱫᱚ ᱚᱱᱠᱟᱱᱟᱜ ᱠᱟᱹᱢᱤ ᱫᱚ ᱯᱟᱥᱮᱡ ᱦᱟᱸᱜ ᱵᱟᱠᱚ ᱤᱭᱟᱹ ᱦᱚᱫ ᱫᱟᱲᱮᱭᱟᱜᱼᱟ᱾ ᱛᱚ ᱱᱚᱣᱟ ᱨᱮ ᱟᱵᱚᱣᱟᱜ ᱫᱚ ᱪᱮᱫ ᱪᱮᱫ ᱠᱚ ᱵᱷᱩᱢᱤᱠᱟ ᱦᱩᱭ ᱫᱟᱲᱮᱭᱟᱜᱼᱟ, ᱱᱚᱣᱟ ᱨᱮ ᱤᱧ ᱥᱮᱫ ᱠᱷᱚᱱ ᱢᱮᱱ ᱠᱮᱭᱟ, ᱵᱚᱞᱮ ᱱᱚᱣᱟ ᱨᱮᱫᱚ ᱛᱤᱦᱤᱧ ᱜᱟᱯᱟ ᱚᱠᱟᱴᱟᱜ ᱥᱚᱨᱠᱟᱨ ᱥᱮᱫ ᱠᱷᱚᱱ ᱪᱟᱞᱟᱜ ᱠᱟᱱ ᱠᱟᱹᱢᱤ ᱦᱚᱨᱟ ᱨᱮᱜᱮ ᱱᱤᱛ ᱱᱟᱦᱟᱜ ᱫᱟᱨᱟᱭ ᱠᱟᱱ ᱫᱤᱱ ᱨᱮ ᱚᱱᱠᱟᱱᱟᱜ ᱚᱠᱟᱴᱟᱜ ᱠᱟᱹᱢᱤ ᱦᱚᱨᱟ ᱨᱮ ᱱᱩᱠᱩ ᱦᱚᱲ ᱢᱟ ᱚᱱᱠᱟᱱᱟᱜ ᱠᱟᱹᱢᱤ ᱟᱠᱚ ᱛᱮ ᱪᱤᱠᱟᱹᱭ ᱡᱟᱹᱨᱩᱲ ᱠᱟᱱ ᱛᱟᱠᱚᱣᱟ, ᱥᱚᱨᱠᱟᱨᱟᱜ ᱜᱚᱲᱚ ᱦᱟᱛᱟᱣ ᱠᱟᱛᱮ᱾ ᱥᱚᱨᱠᱟᱨ ᱱᱤᱛᱚᱜ ᱜᱚᱲᱚ ᱟᱱᱟ, ᱱᱤᱛᱚᱜ ᱟᱭᱢᱟ ᱞᱮᱠᱟᱱ ᱞᱳᱱ ᱠᱚ ᱮᱢᱚᱜᱼᱟ ᱥᱮ ᱱᱚᱝᱠᱟᱱᱟᱜ ᱛᱷᱚᱲᱟ ᱜᱚᱲᱚ ᱠᱚ ᱮᱢᱚᱜᱼᱟ᱾ ᱜᱚᱲᱚ ᱫᱚ ᱟᱵᱚ ᱠᱷᱟᱥ ᱠᱟᱨᱛᱮ ᱦᱚᱲ ᱫᱚ ᱵᱟᱠᱚ ᱦᱟᱛᱟᱣ ᱫᱟᱲᱮᱭᱟᱜ ᱠᱟᱱᱟ᱾ ᱮᱴᱟᱜ ᱯᱚᱨ ᱡᱚᱛᱚᱢ ᱧᱮᱞ ᱞᱮᱠᱚ ᱠᱷᱟᱡ ᱤᱱᱟᱹ ᱡᱟᱭᱜᱟ ᱨᱮᱜᱮ ᱟᱭᱢᱟ ᱞᱮᱠᱟᱛᱮ ᱜᱚᱲᱚ ᱠᱚ ᱦᱟᱛᱟᱣ ᱮᱫᱟ ᱟᱨ ᱟᱭᱢᱟ ᱞᱮᱠᱟᱛᱮ ᱩᱱᱠᱩᱣᱟᱜ ᱟᱨᱛᱷᱤᱠ ᱥᱛᱷᱤᱛᱤ ᱥᱩᱫᱷᱟᱨᱚᱜ ᱠᱟᱱᱟ᱾ ᱢᱮᱱᱠᱷᱟᱱ ᱟᱵᱚ ᱦᱚᱲ ᱫᱚ ᱱᱚᱣᱟ ᱡᱟᱹᱥᱛᱤ ᱵᱟᱵᱚᱱ ᱫᱷᱮᱭᱟᱱᱟᱜᱼᱟ᱾ ᱱᱚᱝᱠᱟ ᱢᱮᱱ ᱠᱟᱛᱮ ᱠᱚ ᱢᱮᱱᱟ ᱵᱚᱞᱮ, "ᱟᱨᱮ, ᱱᱚᱣᱟ ᱵᱟᱵᱚᱱ ᱦᱟᱛᱟᱣ ᱨᱮᱦᱚᱸ ᱵᱟᱝ ᱪᱤᱠᱟᱹᱜᱼᱟ ᱪᱮᱫ ᱦᱚᱸ᱾" ᱢᱮᱱᱠᱷᱟᱱ ᱱᱚᱜᱼᱚ ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱤᱭᱟᱹ ᱠᱟᱱᱟ᱾ ᱟᱵᱚ ᱫᱚ ᱦᱟᱛᱟᱣ ᱡᱟᱹᱨᱩᱲ ᱠᱟᱱ ᱛᱟᱵᱚᱱᱟ ᱟᱨ ᱦᱟᱛᱟᱣ ᱠᱟᱛᱮ ᱟᱵᱚ ᱦᱚᱸ ᱠᱟᱹᱢᱤ ᱨᱮ ᱞᱟᱜᱟᱣ ᱡᱟᱹᱨᱩᱲ ᱠᱟᱱᱟ᱾ ᱟᱨ ᱱᱚᱣᱟ ᱨᱮᱜᱮ ᱛᱤᱦᱤᱧ ᱜᱟᱯᱟ ᱡᱮᱞᱮᱠᱟ ᱱᱤᱛᱚᱜ ᱫᱟᱨᱮ ᱨᱚᱦᱚᱭ ᱨᱮᱭᱟᱜ ᱚᱵᱷᱤᱭᱟᱱ ᱪᱟᱞᱟᱜ ᱠᱟᱱᱟ ᱡᱷᱟᱲᱠᱷᱚᱸᱰ ᱨᱮ, ᱵᱚᱞᱮ ᱫᱟᱨᱮ ᱠᱷᱟᱥ ᱠᱟᱨᱛᱮ ᱡᱟᱹᱥᱛᱤ ᱥᱮ ᱡᱟᱹᱥᱛᱤ ᱯᱨᱚᱛᱤ ᱡᱩᱢᱤ ᱨᱮᱠᱚ ᱨᱚᱦᱚᱭ ᱦᱚᱪᱚᱭᱮᱫ ᱠᱚᱣᱟ᱾ ᱟᱫᱚ ᱱᱚᱣᱟ ᱦᱚᱸ ᱞᱚᱝ ᱴᱟᱨᱢ ᱨᱮ ᱯᱷᱟᱭᱫᱟ ᱢᱮᱱᱟᱜᱼᱟ, ᱪᱮᱫᱟᱜ ᱡᱮ ᱱᱚᱣᱟ ᱚᱠᱟᱴᱟᱜ ᱡᱚ ᱟᱱᱟᱜ ᱫᱟᱨᱮ ᱠᱚ ᱨᱚᱦᱚᱭ ᱞᱮᱠᱷᱟᱱ ᱫᱚ ᱟᱜᱽᱞᱟ 1-2 ᱥᱟᱞ ᱵᱷᱤᱛᱨᱤ ᱛᱮᱦᱚᱸ ᱡᱚ ᱫᱟᱲᱮᱭᱟᱜᱼᱟ ᱟᱨ ᱚᱱᱟ ᱠᱷᱚᱱ ᱠᱤᱨᱤᱧ ᱟᱹᱠᱷᱨᱤᱧ ᱠᱟᱛᱮ ᱯᱚᱭᱥᱟ ᱦᱩᱭᱩᱜ ᱛᱟᱠᱚᱣᱟ ᱱᱟᱦᱟᱜ᱾ ᱢᱮᱱᱠᱷᱟᱱ ᱚᱱᱟ ᱢᱟ ᱦᱩᱭᱩᱜ ᱠᱟᱱᱟ ᱱᱟᱦᱟᱜ ᱫᱟᱨᱟᱭ ᱠᱟᱱ ᱫᱤᱱ ᱞᱟᱹᱜᱤᱫ᱾ ᱛᱤᱦᱤᱧ ᱜᱟᱯᱟ ᱫᱚ ᱡᱚᱛᱚ ᱠᱷᱚᱱ ᱢᱟᱨᱟᱝ ᱤᱭᱟᱹ ᱫᱚ ᱠᱟᱱᱟ, ᱡᱚᱛᱚ ᱠᱷᱚᱱ ᱡᱟᱹᱥᱛᱤ ᱫᱚ ᱟᱯᱱᱟᱨ ᱛᱮ ᱡᱩᱫᱤ ᱥᱚᱨᱳᱡᱽᱜᱟᱨ ᱦᱤᱥᱟᱹᱵ ᱛᱮᱵᱚᱱ ᱠᱟᱨᱵᱟᱨ ᱞᱮᱠᱷᱟᱱ ᱚᱱᱟ ᱫᱚ ᱡᱚᱛᱚ ᱠᱷᱚᱱ ᱵᱮᱦᱛᱚᱨ ᱦᱩᱭᱩᱜᱼᱟ᱾ ᱪᱮᱫᱟᱜ ᱡᱮ ᱱᱩᱠᱨᱤ ᱫᱚ ᱱᱟᱦᱟᱜ ᱵᱟᱹᱱᱩᱜᱼᱟ᱾ ᱟᱫᱚ ᱚᱱᱟ ᱞᱟᱹᱜᱤᱫ ᱫᱚ ᱱᱚᱣᱟ ᱱᱤᱛ ᱪᱮᱫ ᱵᱚᱱ ᱪᱤᱠᱟᱹ ᱠᱮᱭᱟ? ᱠᱟᱹᱴᱤᱡ ᱠᱟᱹᱴᱤᱡ ᱚᱠᱚᱭ ᱠᱚ ᱤᱭᱟᱹ ᱠᱟᱱᱟ ᱠᱚ, ᱱᱩᱠᱩ ᱫᱚ ᱪᱟᱭ ᱫᱚᱠᱟᱱ ᱥᱮᱫ ᱦᱚᱸ ᱡᱟᱹᱥᱛᱤ ᱵᱟᱠᱚ ᱫᱷᱮᱭᱟᱱᱟᱜᱼᱟ᱾ ᱪᱟᱭ ᱫᱚᱠᱟᱱ ᱫᱚ ᱠᱚᱢ ᱯᱩᱸᱡᱤ, ᱪᱮᱫᱟᱜ ᱡᱮ ᱱᱤᱛ ᱟᱵᱚ ᱞᱟᱹᱜᱤᱫ ᱟᱹᱰᱤ ᱢᱟᱨᱟᱝ ᱪᱩᱱᱚᱣᱛᱤ ᱠᱟᱱᱟ, ᱩᱱᱠᱩ ᱵᱟᱦᱨᱮ ᱠᱷᱚᱱ ᱠᱚ ᱦᱤᱡᱩᱜ ᱠᱟᱱ, ᱯᱩᱸᱡᱤ ᱨᱮᱭᱟᱜ ᱚᱵᱷᱟᱵ ᱛᱟᱦᱮᱱᱟ᱾ ᱟᱫᱚ ᱯᱩᱸᱡᱤ ᱨᱮᱭᱟᱜ ᱚᱵᱷᱟᱵ ᱛᱟᱦᱮᱱᱟ, ᱞᱟᱹᱴᱩ ᱠᱟᱨᱵᱟᱨ ᱫᱚ ᱵᱟᱠᱚ ᱠᱟᱨᱵᱟᱨ ᱫᱟᱲᱮᱭᱟᱜᱼᱟ᱾ ᱛᱚ ᱱᱚᱜᱼᱚ ᱱᱚᱝᱠᱟᱱᱟᱜ ᱠᱟᱹᱴᱤᱡ ᱠᱟᱹᱴᱤᱡ, ᱡᱮᱞᱮᱠᱟ ᱠᱟᱹᱴᱤᱡ ᱠᱟᱹᱴᱤᱡ ᱪᱟᱭ ᱫᱚᱠᱟᱱ ᱡᱩᱫᱤ ᱠᱚ ᱡᱷᱤᱡ ᱞᱮᱠᱷᱟᱡ, ᱱᱚᱣᱟ ᱦᱚᱸ ᱢᱤᱫᱴᱮᱱ ᱟᱹᱰᱤ ᱢᱟᱨᱟᱝ ᱚᱯᱥᱚᱨ ᱠᱟᱱᱟ ᱟᱵᱚᱨᱮᱱ ᱦᱚᱲ ᱞᱟᱹᱜᱤᱫ᱾ ᱡᱮ ᱱᱚᱣᱟ ᱫᱚ ᱟᱹᱰᱤ ᱢᱚᱡᱽ ᱡᱤᱱᱤᱥ ᱠᱟᱱᱟ᱾ ᱟᱨ ᱫᱚᱥᱟᱨᱤᱧ ᱢᱮᱱ ᱠᱮᱭᱟ, ᱱᱚᱣᱟ ᱚᱠᱟᱴᱟᱜ ᱪᱟᱥᱟᱵᱟᱥᱟ ᱵᱚᱱ ᱢᱮᱱᱮᱫ ᱠᱟᱱ, ᱪᱟᱥᱟᱵᱟᱥᱟ ᱨᱮ ᱡᱟᱥᱴ ᱵᱚᱱ ᱪᱟᱥᱟᱵᱟᱥᱟᱭᱮᱫᱟ, ᱤᱱᱟᱹ ᱵᱟᱫᱮ ᱪᱟᱵᱟᱜ ᱠᱟᱱᱟ᱾ ᱟᱫᱚ ᱱᱚᱣᱟ ᱨᱮ ᱥᱚᱵᱽᱡᱤ ᱩᱛᱯᱟᱫᱚᱱ ᱚᱠᱟᱴᱟᱜ ᱦᱩᱭᱩᱜ ᱠᱟᱱ, ᱱᱚᱣᱟ ᱫᱚ ᱢᱤᱫ ᱵᱟᱨᱭᱟ ᱟᱵᱚ NGO ᱠᱚ ᱚᱠᱚᱭ ᱢᱮᱱᱟᱜ ᱠᱚ, ᱩᱱᱠᱩ ᱦᱚᱛᱮᱛᱮ ᱥᱚᱦᱠᱟᱨᱤ ᱥᱚᱢᱤᱛᱤ ᱵᱮᱱᱟᱣ ᱞᱟᱹᱜᱤᱫ ᱵᱚᱱ ᱠᱩᱲᱯᱟᱲᱟ᱾ ᱥᱚᱦᱠᱟᱨᱤ ᱥᱚᱢᱤᱛᱤ ᱵᱚᱱ ᱠᱩᱲᱯᱟᱲ ᱞᱮᱠᱷᱟᱡ ᱱᱚᱣᱟ ᱫᱚ ᱪᱮᱫ ᱠᱟᱱᱟ, ᱡᱮᱞᱮᱠᱟ ᱥᱚᱵᱽᱡᱤ ᱡᱩᱫᱤ ᱩᱛᱯᱟᱫᱚᱱ ᱦᱩᱭᱩᱜ ᱠᱟᱱᱟ, ᱥᱚᱵᱽᱡᱤ ᱞᱟᱹᱜᱤᱫ ᱥᱚᱦᱠᱟᱨᱤ ᱥᱚᱢᱤᱛᱤ ᱵᱚᱱ ᱵᱮᱱᱟᱣ ᱞᱮᱠᱷᱟᱱ, ᱛᱚᱵᱮ ᱫᱚ ᱱᱚᱰᱮ ᱠᱷᱚᱱ ᱚᱠᱟᱴᱟᱜ ᱥᱚᱵᱽᱡᱤ ᱢᱟᱱᱰᱤ ᱯᱷᱮᱨ ᱥᱩᱨ ᱨᱮ ᱦᱮᱱᱟᱜᱼᱟ, ᱰᱟᱭᱨᱮᱠᱴ ᱱᱩᱠᱩ ᱠᱚ ᱥᱟᱯᱞᱟᱭ ᱫᱟᱲᱮᱭᱟᱜᱼᱟ᱾ ᱟᱫᱚ ᱱᱚᱰᱮ ᱡᱩᱫᱤ ᱱᱩᱠᱩ ᱵᱟᱠᱚ ᱤᱭᱟᱹ ᱫᱟ, ᱯᱷᱤᱨ ᱫᱟᱞᱟᱞ ᱩᱯᱚᱨ ᱨᱮᱠᱚ ᱪᱟᱞᱟᱜᱼᱟ ᱱᱟᱦᱟᱜ, ᱟᱨᱦᱚᱸ ᱱᱩᱠᱩᱣᱟᱜ ᱤᱱᱠᱟᱢ ᱫᱚ ᱟᱨᱦᱚᱸ ᱜᱷᱟᱴᱟᱜᱼᱟ᱾ ᱟᱫᱚ ᱱᱚᱜᱼᱚᱭ ᱱᱚᱣᱟ ᱠᱚ ᱠᱟᱹᱴᱤᱡ ᱤᱭᱟᱹ ᱠᱟᱱᱟ᱾ ᱤᱱᱟᱹ ᱵᱟᱫ ᱤᱧ ᱢᱮᱱ ᱫᱟᱲᱮ ᱠᱮᱭᱟ, ᱠᱟᱹᱴᱤᱡ ᱠᱟᱹᱴᱤᱡ ᱥᱮᱠᱴᱚᱨ ᱨᱮ ᱱᱚᱣᱟ ᱵᱚᱱ ᱠᱟᱹᱢᱤ ᱫᱟᱲᱮ ᱠᱮᱭᱟ᱾ ᱛᱤᱦᱤᱧ ᱜᱟᱯᱟ ᱟᱵᱚᱨᱮᱱ ᱦᱚᱲ ᱫᱚ ᱢᱤᱫ ᱵᱟᱨ ᱱᱚᱝᱠᱟᱱᱟᱜ ᱠᱟᱹᱢᱤ ᱫᱚ ᱵᱟᱠᱚ ᱫᱷᱮᱭᱟᱱᱟᱜ ᱠᱟᱱᱟ᱾ ᱡᱮᱞᱮᱠᱟ ᱤᱱᱥᱩᱨᱮᱱᱥ ᱥᱮᱠᱴᱚᱨ ᱦᱚᱸ ᱢᱮᱱᱟᱜᱼᱟ᱾ ᱤᱱᱥᱩᱨᱮᱱᱥ ᱥᱮᱠᱴᱚᱨ ᱚᱠᱚᱭ ᱚᱞ ᱯᱟᱲᱦᱟᱣ ᱧᱚᱜ ᱠᱟᱱᱟ, ᱢᱮᱴᱨᱤᱠ ᱮ ᱯᱟᱥ ᱠᱟᱫᱟ, ᱤᱱᱴᱟᱨ ᱯᱟᱥ ᱠᱟᱫᱟ ᱟᱨ ᱦᱟᱱᱛᱮ ᱠᱷᱚᱱ ᱠᱟᱹᱢᱤ ᱠᱟᱛᱮ ᱦᱮᱡ ᱮᱱᱟ, ᱤᱱᱥᱩᱨᱮᱱᱥ ᱥᱮᱠᱴᱚᱨ ᱨᱮ ᱱᱤᱛᱚᱜ ᱟᱹᱰᱤ ᱢᱟᱨᱟᱝ ᱚᱯᱥᱚᱨ ᱦᱮᱱᱟᱜᱼᱟ᱾ ᱟᱨ ᱤᱱᱥᱩᱨᱮᱱᱥ ᱥᱮᱠᱴᱚᱨ ᱨᱮ ᱱᱤᱛ ᱫᱷᱟᱹᱵᱤᱡ ᱦᱟᱸᱜ ᱩᱱᱠᱩ ᱚᱠᱚᱭ ᱤᱭᱟᱹ ᱠᱚ ᱛᱟᱦᱮᱱᱟ, ᱯᱚᱭᱥᱟ ᱴᱟᱠᱟ ᱵᱟᱠᱚ ᱠᱟᱢᱟᱣ ᱜᱮ ᱥᱮ ᱱᱚᱠᱨᱤ ᱦᱚᱲ ᱫᱚ ᱯᱚᱭᱥᱟ ᱠᱚ ᱧᱟᱢᱮᱫ ᱜᱮᱭᱟ ᱱᱟᱦᱟᱜ᱾ ᱟᱫᱚ ᱱᱩᱠᱩ ᱡᱩᱫᱤ ᱟᱵᱚᱨᱮᱱ ᱠᱚᱲᱟ ᱠᱚ ᱠᱩᱲᱤ ᱠᱚ ᱤᱱᱥᱩᱨᱮᱱᱥ ᱠᱚᱱᱥᱟᱞᱴᱮᱱᱴ ᱠᱚ ᱵᱮᱱᱟᱣ ᱞᱮᱱᱠᱷᱟᱱ, ᱤᱱᱥᱩᱨᱮᱱᱥ ᱮᱰᱵᱷᱟᱭᱡᱟᱨ ᱠᱚ ᱵᱮᱱᱟᱣ ᱞᱮᱱᱠᱷᱟᱱ, ᱱᱚᱣᱟ ᱢᱤᱫᱴᱮᱱ ᱚᱯᱥᱚᱱ ᱦᱩᱭ ᱫᱟᱲᱮᱭᱟᱜᱼᱟ᱾ ᱱᱩᱠᱩ ᱪᱮᱫ ᱞᱮᱠᱟᱛᱮ ᱱᱚᱣᱟ ᱤᱭᱟᱹ ᱠᱚ ᱧᱟᱢ ᱫᱟᱲᱮ ᱠᱮᱭᱟ᱾ ᱤᱱᱟᱹ ᱵᱟᱫᱮ ᱱᱤᱛᱟᱜ ᱛᱤᱦᱤᱧ ᱜᱟᱯᱟ ᱟᱭᱢᱟ ᱰᱷᱮᱨ ᱠᱳᱢᱯᱟᱱᱤ ᱦᱮᱱᱟᱜ ᱠᱚᱣᱟ, ᱚᱠᱚᱭ ᱫᱚ ᱤᱭᱟᱹ ᱢᱟᱞᱴᱤ ᱞᱮᱵᱮᱞ ᱢᱟᱨᱠᱮᱴᱤᱝ ᱦᱚᱸ ᱢᱮᱱᱟᱜ ᱠᱚᱣᱟ᱾ ᱟᱨ ᱛᱤᱦᱤᱧ ᱵᱚᱱ ᱢᱮᱱ ᱫᱟᱲᱮ ᱠᱮᱭᱟ, ᱚᱠᱟ 10 ᱥᱤᱛᱚᱢᱵᱚᱨ 2016 ᱵᱟᱫ IDSA ᱵᱮᱱᱟᱣ ᱟᱠᱟᱱ, IDSA regulated ᱚᱠᱚᱭ ᱤᱭᱟᱹ ᱠᱟᱱᱟ ᱠᱚ, ᱠᱳᱢᱯᱟᱱᱤ ᱠᱟᱱᱟ ᱠᱚ, ᱱᱚᱣᱟ ᱛᱷᱚᱲᱟ ᱫᱷᱮᱭᱟᱱᱟᱜ ᱦᱩᱭᱩᱜᱼᱟ ᱠᱷᱟᱹᱞᱤ᱾ ᱵᱚᱞᱮ ᱱᱩᱠᱩ ᱠᱳᱢᱯᱟᱱᱤ ᱦᱚᱛᱮ ᱛᱮᱦᱚᱸ ᱡᱩᱫᱤ ᱟᱵᱚ ᱩᱱᱠᱩ ᱰᱟᱭᱨᱮᱠᱴ ᱥᱮᱞᱤᱝ ᱠᱳᱢᱯᱟᱱᱤ ᱥᱚᱸᱜᱮ ᱵᱚᱱ ᱡᱚᱲᱟᱣ ᱞᱮᱱᱠᱷᱟᱱ, ᱢᱤᱫ ᱵᱟᱨᱭᱟ ᱱᱚᱝᱠᱟᱱᱟᱜ ᱥᱠᱤᱞ ᱦᱚᱸ ᱴᱨᱮᱱᱤᱝ ᱠᱚ ᱦᱩᱭᱩᱜᱼᱟ, ᱴᱨᱮᱱᱤᱝ ᱦᱚᱸᱠᱚ ᱮᱴᱮᱱᱰ ᱫᱟᱲᱮᱭᱟᱜᱼᱟ᱾ ᱟᱨ ᱢᱤᱫ ᱵᱟᱨᱭᱟ ᱵᱟᱹᱭ ᱵᱟᱹᱭ ᱛᱮ, ᱵᱟᱹᱭ ᱵᱟᱹᱭ ᱛᱮ ᱩᱱᱠᱩᱣᱟᱜ ᱢᱤᱫᱴᱮᱱ ᱥᱠᱤᱞ ᱤᱭᱟᱹ ᱠᱚ ᱦᱩᱭ ᱫᱟᱲᱮᱭᱟᱜᱼᱟ, ᱟᱨ ᱚᱱᱟ ᱞᱮᱠᱟ ᱛᱮᱦᱚᱸ ᱠᱚ ᱠᱟᱹᱢᱤ ᱫᱟᱲᱮᱭᱟᱜᱼᱟ᱾ ᱟᱫᱚ ᱱᱚᱣᱟ ᱨᱮᱦᱚᱸ ᱢᱤᱫᱴᱮᱱ ᱚᱯᱥᱚᱱ ᱢᱮᱱᱟᱜᱼᱟ, MLM company ᱠᱚᱨᱮ ᱠᱚ ᱡᱚᱭᱮᱱ ᱞᱮᱠᱷᱟᱱ ᱵᱤᱱᱟᱹ ᱯᱚᱭᱥᱟ ᱛᱮ, ᱵᱤᱱᱟᱹ ᱯᱚᱭᱥᱟ ᱛᱮ ᱟᱨ ᱵᱤᱱ ᱯᱩᱸᱡᱤ ᱛᱮ᱾ ᱚᱠᱚᱭ ᱚᱱᱠᱟᱱ ᱠᱚ ᱦᱟᱸᱜ ᱠᱳᱢᱯᱟᱱᱤ ᱦᱮᱱᱟᱜ ᱠᱚᱣᱟ, ᱚᱠᱚᱭ ᱫᱚ ᱯᱚᱭᱥᱟ ᱠᱚ ᱦᱟᱛᱟᱣ ᱫᱟ, ᱚᱱᱟ ᱫᱚ ᱵᱟᱝ᱾ ᱢᱮᱱᱠᱷᱟᱱ ᱱᱤᱛᱚᱜ ᱚᱠᱟᱴᱟᱜ ᱵᱷᱟᱨᱚᱛ ᱥᱚᱨᱠᱟᱨᱟᱜ ᱜᱟᱭᱤᱰᱞᱟᱭᱤᱱ ᱞᱮᱠᱟᱭ ᱢᱮᱱᱫᱟ, ᱚᱱᱟ ᱦᱤᱥᱟᱹᱵ ᱛᱮᱵᱚᱱ ᱠᱟᱹᱢᱤ ᱞᱮᱠᱷᱟᱱ, ᱚᱱᱟ ᱦᱤᱥᱟᱹᱵ ᱛᱮᱵᱚᱱ ᱠᱟᱨᱵᱟᱨᱟ᱾ ᱟᱫᱚ ᱱᱚᱜᱼᱚ ᱱᱚᱣᱟ ᱠᱚ ᱵᱚᱱ ᱠᱟᱹᱢᱤ ᱦᱚᱪᱚ ᱫᱟᱲᱮ ᱠᱮᱠᱚᱣᱟ᱾ ᱟᱫᱚ ᱱᱮᱜᱼᱮ ᱱᱤᱭᱟᱹ ᱜᱮ ᱱᱟᱦᱟᱜ ᱤᱧᱟᱹᱜ ᱫᱚ ᱠᱷᱟᱴᱚ ᱛᱮ, ᱪᱮᱫᱟᱜ ᱡᱮ ᱟᱭᱢᱟ ᱥᱚᱢᱚᱭ ᱦᱩᱭ ᱯᱟᱨᱚᱢ ᱠᱟᱱᱟ᱾ ᱟᱫᱚ ᱱᱚᱜᱼᱚ ᱱᱚᱣᱟ ᱜᱮ ᱢᱟᱹᱡᱷᱤ ᱯᱟᱨᱜᱟᱱᱟ ᱵᱮᱵᱚᱥᱛᱷᱟ ᱵᱚᱱ ᱠᱮᱴᱮᱡ ᱫᱚ ᱯᱨᱮᱠᱴᱤᱥ ᱦᱩᱭᱩᱜᱼᱟ, ᱚᱱᱟ ᱫᱚ ᱠᱟᱹᱢᱤ ᱨᱮ ᱟᱹᱜᱩᱭ ᱦᱩᱭᱩᱜᱼᱟ᱾ ᱠᱟᱹᱢᱤ ᱨᱮᱵᱚᱱ ᱟᱹᱜᱩ ᱞᱮᱠᱷᱟᱡ ᱜᱮ ᱠᱮᱴᱮᱡᱚᱜᱼᱟ᱾ ᱟᱨ ᱱᱚᱜᱼᱚ ᱱᱚᱣᱟ ᱠᱚ ᱮᱠᱴᱤᱵᱷᱤᱴᱤᱥ ᱵᱚᱱ ᱪᱤᱠᱟ ᱞᱮᱠᱷᱟᱡ ᱵᱟᱹᱭ ᱵᱟᱹᱭ ᱛᱮ ᱟᱵᱚᱣᱟᱜ ᱦᱚᱸ ᱠᱮᱴᱮᱡ ᱥᱮᱫ ᱵᱚᱱ ᱢᱚᱰᱷᱟᱜᱼᱟ᱾ ᱟᱫᱚ ᱱᱤᱭᱟᱹ ᱠᱚ ᱨᱚᱲ ᱠᱟᱛᱮ ᱜᱤᱧ ᱢᱩᱪᱟᱹᱫ ᱮᱫᱟ᱾ ᱢᱟ ᱡᱚᱛᱚ ᱠᱚ ᱡᱚᱦᱟᱨ ᱤᱧ ᱥᱮᱫ ᱠᱷᱚᱱ᱾ ᱟᱹᱰᱤ ᱥᱟᱨᱦᱟᱣ ᱡᱚᱱ ᱵᱟᱹᱵᱩ, ᱥᱚᱢᱚᱭ ᱨᱮ ᱢᱩᱪᱟᱹᱫ ᱠᱮᱫ ᱨᱮᱭᱟᱜ ᱛᱮ ᱟᱹᱰᱤ ᱟᱭᱢᱟ ᱥᱟᱨᱦᱟᱣ᱾ ᱟᱹᱰᱤ ᱴᱷᱳᱥ ᱤᱭᱟᱹ ᱠᱚᱜᱮᱢ ᱞᱟᱹᱭ ᱟᱠᱟᱫ ᱵᱚᱱᱟ, ᱩᱯᱟᱹᱭ ᱠᱚᱜᱮ᱾ ᱥᱤᱫᱷᱟᱹ ᱠᱟᱛᱷᱟ, ᱯᱟᱹᱦᱤᱞ ᱡᱮ ᱢᱟᱹᱡᱷᱤ ᱵᱮᱵᱚᱥᱛᱷᱟ ᱦᱚᱸ ᱟᱵᱚᱣᱟᱜ ᱫᱚ ᱟᱹᱰᱤ ᱢᱟᱨᱟᱝ ᱪᱩᱱᱚᱣᱛᱤ ᱠᱟᱱᱟ, ᱚᱱᱟ ᱪᱮᱫ ᱞᱮᱠᱟᱛᱮ ᱵᱚᱱ ᱨᱤᱵᱷᱟᱭᱤᱵᱟ᱾ ᱫᱚᱥᱟᱨ ᱠᱟᱛᱮ, ᱛᱤᱨᱮ ᱱᱚᱣᱟ ᱟᱵᱚ ᱪᱮᱫ ᱞᱮᱠᱟᱛᱮ ᱱᱚᱣᱟ ᱟᱵᱚᱣᱟᱜ ᱤᱠᱳᱱᱚᱢᱤ ᱵᱚᱱ ᱥᱩᱫᱷᱟᱹᱨᱟ, ᱚᱱᱟ ᱨᱮᱭᱟᱜ ᱟᱹᱰᱤ ᱱᱚᱝᱠᱟ ᱠᱚ ᱴᱷᱳᱥ ᱩᱯᱟᱹᱭ ᱠᱚᱢ ᱞᱟᱹᱭᱟᱫ ᱵᱚᱱ ᱫᱚ ᱟᱹᱰᱤ ᱯᱨᱮᱠᱴᱤᱠᱮᱞ ᱜᱮ ᱵᱩᱡᱷᱟᱹᱜ ᱠᱟᱱᱟ᱾ ᱪᱮᱫ ᱞᱮᱠᱟ ᱤᱱᱥᱩᱨᱮᱱᱥ ᱮᱡᱮᱱᱴ ᱫᱚ ᱚᱞᱚᱜ ᱯᱟᱲᱦᱟᱣ ᱦᱚᱲ ᱠᱚ ᱵᱮᱱᱟᱣ ᱫᱟᱲᱮᱭᱟᱜ ᱜᱮᱭᱟ, ᱟᱨ ᱵᱮᱜᱚᱨ ᱚᱞᱚᱜ ᱯᱟᱲᱦᱟᱣ ᱦᱚᱲ ᱥᱮ ᱚᱠᱚᱭ ᱠᱚᱠᱚ ᱤᱭᱟᱹ ᱧᱚᱜ ᱜᱮ ᱫᱚ, ᱠᱚᱢ ᱯᱩᱸᱡᱤ ᱵᱟᱞᱟ ᱪᱟᱭ ᱫᱚᱠᱟᱱ ᱦᱚᱸ ᱠᱚ ᱡᱷᱤᱡ ᱫᱟᱲᱮᱭᱟᱜ ᱜᱮᱭᱟ᱾ ᱟᱨ ᱟᱢᱟᱜ ᱡᱳᱨ ᱛᱟᱦᱮᱸ ᱠᱟᱱᱟ ᱵᱚᱞᱮ ᱥᱚᱨᱳᱡᱽᱜᱟᱨ ᱨᱮᱭᱟᱜ, ᱟᱨ ᱱᱚᱠᱨᱤ ᱫᱚ ᱵᱟᱹᱱᱩᱜᱼᱟ᱾ ᱛᱚ ᱱᱚᱣᱟ ᱵᱚᱱ ᱫᱤᱥᱟᱹ ᱠᱟᱜᱼᱟ᱾ ᱟᱹᱰᱤ ᱡᱚᱦᱟᱨ ᱡᱚᱱ ᱵᱟᱹᱵᱩ, ᱟᱢ ᱴᱷᱮᱡ ᱠᱷᱚᱱ ᱱᱚᱣᱟ ᱠᱚ ᱤᱭᱟᱹ ᱧᱟᱢ ᱮᱱᱛᱮ᱾ ᱟᱨ ᱥᱚᱢᱚᱭ ᱫᱚ ᱟᱹᱰᱤ ᱠᱚᱢ ᱜᱮᱭᱟ᱾ ᱛᱤᱱᱨᱮ ᱯᱟᱨᱚᱢ ᱮᱱᱟ ᱵᱟᱹᱧ ᱵᱩᱡᱷᱟᱹᱣ ᱧᱟᱢᱮᱫ ᱛᱟᱦᱮᱱᱟ᱾ ᱮᱠᱮᱱ ᱟᱵᱚ ᱴᱷᱮᱱ ᱱᱤᱛᱚᱜ ᱟᱫᱷᱟ ᱜᱷᱚᱱᱴᱟ ᱢᱮᱱᱟᱜᱼᱟ, ᱤᱱᱟᱹ ᱠᱟᱛᱮ ᱯᱟᱥᱮᱡ ᱱᱚᱣᱟ ᱴᱟᱭᱤᱢ ᱥᱞᱚᱴ ᱫᱚ 2 ᱜᱷᱚᱱᱴᱟ ᱨᱮ ᱛᱟᱦᱮᱸ ᱠᱟᱱ ᱛᱮ ᱯᱟᱥᱮᱡ ᱟᱡ ᱛᱮᱜᱮ ᱵᱚᱱᱫ ᱫᱟᱲᱮᱭᱟᱜᱼᱟ 7:30 ᱵᱟᱡᱟ᱾ ᱵᱟᱹᱧ ᱵᱟᱲᱟᱭᱟ ᱪᱮᱫ ᱠᱟᱱᱟ ᱱᱚᱣᱟ ᱨᱮᱭᱟᱜ ᱱᱤᱭᱚᱢ᱾ ᱟᱨ ᱢᱮᱱᱠᱷᱟᱱ ᱮᱱᱦᱚᱸ ᱟᱵᱚᱨᱮᱱ ᱥᱯᱤᱠᱟᱨ ᱠᱚᱫᱚ ᱠᱚ ᱪᱟᱵᱟᱭᱮᱱᱟ᱾ ᱟᱨ ᱱᱤᱛᱤᱧ ᱱᱮᱦᱚᱨᱮᱭᱟ ᱟᱵᱚ ᱛᱟᱞᱟ ᱥᱤᱢᱚᱱ ᱪᱷᱳᱴᱳ ᱥᱚᱨᱮᱱ ᱵᱟᱭ ᱡᱚᱭᱮᱱ ᱫᱟᱲᱮᱭᱟᱫᱟ, ᱴᱚᱯᱳᱞᱚᱡᱤ ᱠᱩᱞ ᱠᱮᱫ ᱛᱮ ᱥᱯᱤᱠᱟᱨᱥ ᱠᱚᱫᱚ ᱠᱚ ᱪᱟᱵᱟᱭᱮᱱ ᱛᱟᱵᱚᱱᱟ᱾ ᱛᱚᱱᱚᱞ ᱢᱮᱱᱟᱭᱟ ᱮᱡ ᱮ ᱥᱯᱤᱠᱟᱨ, ᱢᱮᱱᱠᱷᱟᱱ ᱩᱱᱤ ᱫᱚ ᱞᱟᱥᱴ ᱨᱮ ᱠᱚᱱᱠᱞᱩᱡᱚᱱ ᱞᱟᱹᱜᱤᱫ ᱤᱧ ᱫᱚᱦᱚ ᱟᱠᱟᱫᱮ ᱛᱮ᱾ ᱱᱤᱛᱤᱧ ᱱᱮᱦᱚᱨᱮᱭᱟ ᱟᱵᱚᱨᱮᱱ ᱟᱭᱥᱚᱠᱥ ᱨᱮᱱ ᱱᱤᱛᱤᱡ ᱯᱨᱮᱥᱤᱰᱮᱱᱴ, ᱚᱠᱚᱭ ᱫᱚ ᱵᱤᱥᱮᱥ ᱱᱮᱛᱟ ᱛᱮ ᱛᱮᱦᱮᱧ ᱱᱚᱰᱮ ᱵᱚᱱ ᱦᱚᱦᱚ ᱟᱠᱟᱫᱮ, ᱱᱚᱣᱟ ᱛᱤᱱᱟᱹᱜ ᱥᱯᱤᱠᱟᱨᱥ ᱠᱚᱵᱚ ᱟᱸᱡᱚᱢ ᱠᱮᱫ ᱠᱚ ᱥᱮ ᱱᱤᱛ ᱫᱷᱟᱹᱵᱤᱡ ᱨᱮᱭᱟᱜ ᱜᱟᱞᱢᱟᱨᱟᱣ ᱨᱮ ᱟᱭᱟᱜ ᱨᱮᱥᱯᱚᱱᱥ ᱮ ᱮᱢᱟ ᱥᱮ ᱨᱮᱥᱯᱚᱱᱰ ᱛᱟᱵᱚᱱᱟ᱾ ᱟᱫᱚ ᱥᱚᱢᱚᱭ ᱫᱚ ᱡᱟᱹᱥᱛᱤ ᱵᱟᱹᱱᱩᱜᱼᱟ, ᱛᱤᱱᱟᱹᱜ ᱠᱷᱟᱴᱚ ᱛᱮᱵᱚᱱ ᱨᱮᱥᱯᱚᱱᱰ ᱫᱟᱲᱮᱭᱟᱜᱼᱟ ᱟᱢᱟᱜ ᱛᱷᱚᱲᱟᱢ ᱞᱟᱹᱭ ᱞᱮᱠᱷᱟᱡ᱾ ᱪᱷᱚᱵᱤ ᱦᱮᱢᱵᱨᱚᱢ ᱫᱟᱫᱟ, ᱫᱟᱭᱟ ᱠᱟᱛᱮ ᱟᱢᱟᱜ ᱢᱟᱭᱤᱠ ᱚᱱ ᱛᱟᱢ ᱟᱨ ᱟᱢ ᱴᱷᱮᱱ ᱥᱚᱢᱚᱭ ᱢᱮᱱᱟᱜᱼᱟ᱾ ᱵᱟᱹᱧ ᱵᱩᱡᱷᱟᱹᱣ ᱫᱟ, ᱨᱮᱥᱯᱚᱱᱥ ᱵᱟᱝ ᱧᱟᱢᱚᱜ ᱠᱟᱱᱛᱮ᱾ ᱧᱮᱞ ᱢᱟ ᱧᱮᱞᱚᱜ ᱠᱟᱱ ᱜᱮ᱾ ᱦᱮᱞᱳ, ᱪᱷᱚᱵᱤ ᱫᱟ᱾ ᱟᱪᱪᱷᱟ, ᱴᱷᱤᱠ ᱜᱮᱭᱟ, ᱯᱟᱥᱮᱡ ᱛᱷᱚᱲᱟ ᱜᱚᱲᱵᱚᱲ ᱧᱚᱜ ᱠᱟᱱ ᱛᱟᱭᱟ ᱯᱷᱳᱱ᱾ ᱟᱨ ᱱᱤᱛᱚᱜ ᱥᱚᱢᱚᱭ ᱢᱮᱱᱟᱜ ᱛᱟᱵᱚᱱᱟ, ᱡᱩᱫᱤ ᱡᱟᱦᱟᱸᱭ ᱟᱵᱚ ᱱᱤᱛ ᱫᱷᱟᱹᱵᱤᱡ ᱨᱮᱭᱟᱜ ᱜᱟᱞᱢᱟᱨᱟᱣ ᱨᱮ ᱡᱟᱦᱟᱱᱟᱜ ᱨᱮᱥᱯᱚᱱᱰ ᱵᱚᱱ ᱢᱮᱱᱮᱫ ᱠᱟᱱ ᱠᱷᱟᱱ ᱥᱮ ᱡᱟᱦᱟᱱᱟᱜ ᱠᱩᱠᱞᱤ ᱠᱚ ᱢᱮᱱᱟᱜ ᱠᱟᱱ ᱠᱷᱟᱡ, ᱮᱠᱮᱱ ᱢᱤᱫ ᱜᱷᱟᱹᱲᱤ ᱥᱚᱢᱚᱭ ᱢᱮᱱᱟᱜᱼᱟ, ᱤᱱᱟᱹ ᱛᱟᱭᱚᱢ ᱠᱚᱱᱠᱞᱩᱰᱤᱝ ᱨᱤᱢᱟᱨᱠᱥ ᱞᱟᱹᱜᱤᱫ ᱥᱚᱢᱚᱭ ᱥᱟᱨᱮᱡ ᱤᱧ ᱢᱮᱱᱫᱟ᱾ ᱟᱫᱚ ᱟᱵᱚ ᱴᱷᱮᱱ ᱢᱮᱱᱟᱜᱼᱟ ᱠᱚᱢ ᱥᱮ ᱠᱚᱢ 10-15 ᱢᱤᱱᱤᱴ ᱥᱚᱢᱚᱭ ᱢᱮᱱᱟᱜᱼᱟ᱾ ᱫᱟᱭᱟ ᱠᱟᱛᱮ ᱵᱚᱱ ᱩᱥᱟᱹᱨᱟ ᱩᱥᱟᱹᱨᱟ ᱵᱚᱱ ᱡᱮᱢᱚᱱ ᱛᱤ ᱵᱚᱱ ᱛᱩᱞ ᱞᱮᱠᱷᱟᱱ ᱵᱩᱡᱷᱟᱹᱣ ᱧᱟᱢᱟ ᱥᱮ ᱚᱠᱚᱭᱴᱟᱜ ᱵᱚᱱ ᱡᱟᱦᱟᱸᱭ ᱜᱟᱞᱢᱟᱨᱟᱣ ᱩᱱᱤᱭᱟᱜ ᱢᱟᱭᱤᱠᱤᱧ ᱚᱱ ᱜᱚᱫ ᱠᱟᱜᱼᱟ᱾ ᱦᱮᱸ, ᱰᱟᱠᱛᱟᱨ ᱥᱟᱦᱮᱵ, ᱜᱟᱞᱢᱟᱨᱟᱣ ᱢᱮᱱᱫᱟ᱾ ᱟᱭᱢᱟ ᱥᱟᱨᱦᱟᱣ, ᱟᱹᱰᱤ ᱢᱚᱡᱽ ᱢᱚᱡᱽ ᱠᱟᱛᱷᱟ ᱠᱚ ᱞᱟᱹᱭ, ᱠᱟᱛᱷᱟ ᱵᱚ ᱟᱸᱡᱚᱢ ᱠᱮᱫᱟ᱾ ᱢᱤᱫ ᱵᱟᱨ ᱪᱩᱱᱟᱹᱣᱛᱤ ᱚᱠᱟ ᱤᱧᱟᱹᱜ ᱦᱩᱫᱤᱥ ᱨᱮ, ᱤᱧᱟᱹᱜ ᱵᱚᱦᱚᱜ ᱨᱮ ᱴᱷᱟᱱᱠᱟᱜ ᱠᱟᱱᱟ ᱥᱮ ᱵᱟᱡᱟᱜ ᱠᱟᱱᱟ, ᱚᱱᱟ ᱪᱩᱱᱟᱹᱣᱛᱤ ᱫᱚ ᱱᱚᱜᱼᱚᱭ ᱟᱵᱚᱨᱮᱱ ᱮᱰᱵᱷᱳᱠᱮᱴ ᱥᱟᱦᱮᱵ ᱚᱠᱟᱭ ᱞᱟᱹᱭᱟᱫ ᱵᱚᱱ ᱡᱮ ᱱᱚᱜᱼᱚᱭ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱮᱠᱟᱞ ᱛᱮᱜᱮ ᱥᱚᱨᱠᱟᱨᱤᱠᱚᱨᱚᱱ ᱦᱩᱭᱩᱜ ᱠᱟᱱᱟ, ᱮᱠ ᱱᱚᱢᱵᱚᱨ᱾ ᱟᱨ ᱱᱚᱜᱼᱚᱭ ᱱᱚᱣᱟ ᱟᱵᱚᱣᱟᱜ ᱟᱯᱱᱟᱨᱟᱜ ᱪᱟᱞᱟᱣ ᱵᱟᱱᱟᱣ ᱵᱮᱵᱚᱥᱛᱷᱟ ᱚᱠᱟ ᱞᱮᱠᱟᱛᱮ ᱞᱚᱴᱚᱜ ᱠᱟᱱᱟ, ᱥᱮ ᱚᱱᱟ ᱨᱮᱭᱟᱜ ᱟᱭᱢᱟ ᱨᱚᱠᱚᱢᱟᱜ ᱯᱟᱣᱟᱨ ᱠᱚᱫᱚ ᱪᱟᱵᱟᱜ ᱠᱟᱱᱟ, ᱡᱮᱢᱚᱱ ᱯᱟᱣᱟᱨ ᱦᱩᱭᱱᱟ, ᱚᱱᱟ ᱠᱷᱚᱱ ᱟᱨᱦᱚᱸ ᱵᱮᱝᱠ ᱨᱮᱭᱟᱜ ᱚᱠᱟ ᱠᱚᱱᱥᱮᱯᱴ ᱠᱚ ᱵᱷᱚᱨᱟᱣ ᱠᱮᱫ ᱛᱮ ᱱᱚᱜᱼᱚᱭ ᱟᱵᱚᱣᱟᱜ ᱛᱤ ᱠᱷᱚᱡ ᱡᱩᱢᱤ ᱠᱚ ᱡᱚᱛᱚ ᱪᱟᱞᱟᱜ ᱠᱟᱱᱟ᱾ ᱛᱷᱚᱲᱟ ᱢᱤᱫ ᱵᱟᱨ ᱥᱟᱣᱟᱞ ᱟᱵᱚ ᱴᱷᱮᱱ ᱤᱧ ᱫᱚᱦᱚ ᱠᱮᱭᱟ ᱡᱮ ᱪᱤᱠᱟ ᱱᱚᱣᱟ ᱠᱚ ᱟᱨᱦᱚᱸ ᱨᱚᱯᱷᱟ ᱨᱩᱣᱟᱹᱲ ᱞᱟᱹᱜᱤᱫ ᱥᱮ ᱱᱚᱣᱟ ᱠᱚ ᱵᱤᱨᱩᱫᱽ ᱨᱮ ᱟᱨᱦᱚᱸ ᱛᱤᱸᱜᱩ ᱫᱟᱨᱟᱢᱚᱜ ᱞᱟᱹᱜᱤᱫ ᱪᱤᱠᱟ ᱟᱵᱚ ᱫᱚ ᱚᱦᱚ ᱵᱚ ᱞᱟᱲᱟᱣ ᱞᱮᱱᱟ? ᱪᱮᱫᱟᱜ ᱡᱮ ᱱᱤᱛᱚᱜ ᱵᱚ ᱵᱟᱰᱟᱭ ᱜᱮᱭᱟ ᱡᱮ ᱡᱷᱟᱲᱠᱷᱚᱸᱰ ᱨᱮᱫᱚ ᱟᱵᱚᱣᱟᱜ ᱢᱤᱫ ᱞᱮᱠᱟᱛᱮ ᱟᱵᱚᱨᱮᱱ ᱟᱯᱱᱟᱨ ᱦᱚᱲ ᱜᱮ ᱥᱚᱨᱠᱟᱨ ᱫᱚᱠᱚ ᱪᱟᱞᱟᱣ ᱮᱫᱟ᱾ ᱢᱮᱛᱟᱜ ᱢᱮ, ᱟᱵᱚᱨᱮᱱ ᱚᱠᱚᱭ ᱦᱮᱢᱚᱱᱛ ᱥᱚᱨᱮᱱ ᱥᱟᱦᱮᱵ ᱚᱠᱚᱭᱴᱟᱜ ᱪᱤᱯ ᱢᱤᱱᱤᱥᱴᱟᱨ ᱠᱟᱱᱟᱭ, ᱡᱩᱫᱤ ᱟᱵᱚ ᱵᱚ ᱮᱯᱨᱳᱪ ᱞᱮᱠᱷᱟᱡ ᱱᱚᱣᱟ ᱠᱚ ᱢᱩᱫᱽᱫᱟ ᱟᱱᱛᱮ ᱯᱟᱥᱮᱡ ᱡᱟᱹᱨᱩᱲᱮ ᱟᱸᱡᱚᱢ ᱠᱮᱭᱟ᱾ ᱟᱫᱚ ᱱᱮᱜᱼᱮ ᱱᱤᱭᱟᱹ ᱜᱮ ᱟᱹᱰᱤ ᱠᱷᱟᱴᱚ ᱛᱮ ᱟᱵᱚ ᱥᱟᱱᱟᱢ ᱠᱚ ᱴᱷᱮᱡ ᱢᱤᱫᱴᱮᱡ ᱪᱩᱱᱟᱹᱣᱛᱤ ᱞᱮᱠᱟᱧ ᱫᱚᱦᱚᱭᱮᱫᱟ, ᱪᱮᱫ ᱵᱚ ᱪᱤᱠᱟᱭᱟ ᱟᱨ ᱪᱮᱫ ᱞᱮᱠᱟᱛᱮ ᱵᱚ ᱪᱤᱠᱟᱭᱟ ᱱᱚᱣᱟ ᱠᱚ ᱵᱟᱵᱚᱫ᱾ ᱤᱱᱟᱹᱜ ᱜᱮ᱾ ᱟᱹᱰᱤ ᱥᱟᱨᱦᱟᱣ᱾ ᱯᱟᱥᱮᱡ ᱱᱤᱛᱚᱜ ᱪᱷᱚᱵᱤ ᱫᱟᱣᱟᱜ ᱟᱢᱟᱜ ᱢᱟᱭᱤᱠ ᱮᱢ ᱟᱱᱢᱤᱭᱩᱴ ᱞᱮᱠᱷᱟᱡ, ᱚᱱᱮ ᱢᱟᱭᱤᱠ ᱨᱮᱭᱟᱜ ᱥᱟᱭᱤᱱ ᱚᱠᱟᱴᱟᱜ ᱟᱨᱟᱜ ᱜᱮ ᱡᱩᱞᱩᱜ ᱠᱟᱱ, ᱚᱱᱟᱢ ᱯᱟᱥᱮᱡ ᱵᱟᱭ ᱫᱟᱲᱮᱭᱟᱜ ᱠᱟᱱᱟ᱾ ᱟᱨᱦᱚᱸ ᱡᱟᱦᱟᱸᱭ ᱨᱮᱥᱯᱚᱱᱥ ᱵᱚ ᱢᱮᱱᱮᱫ ᱠᱟᱱ ᱠᱷᱟᱱ, ᱯᱷᱟᱫᱟᱨ ᱥᱚᱞᱚᱢᱚᱱᱤᱧ ᱧᱮᱞ ᱞᱮᱫᱮᱭᱟ, ᱡᱩᱫᱤ ᱢᱮᱱᱟᱢ ᱠᱷᱟᱱ, ᱫᱟᱭᱟ ᱠᱟᱛᱮ 2 ᱢᱤᱱᱤᱴ ᱛᱮ ᱟᱢᱟᱜ ᱨᱤᱭᱮᱠᱥᱚᱱ ᱮᱢ ᱮᱢ ᱫᱟᱲᱮ ᱠᱮᱭᱟ᱾ ᱯᱷᱟᱫᱟᱨ? Hello, can you hear me? Yes, Father, please carry on. You have your 3 minutes time, yeah. ᱟᱭᱢᱟ ᱠᱟᱛᱷᱟ ᱠᱚᱫᱚ ᱵᱚᱱ ᱨᱚᱲ ᱟᱠᱟᱫᱟ᱾ ᱤᱧ ᱥᱮᱫ ᱠᱷᱚᱱ ᱫᱚ ᱮᱠᱮᱱ ᱢᱤᱫᱴᱮᱡ ᱠᱟᱛᱷᱟ, ᱡᱩᱫᱤ ᱟᱭᱥᱣᱟᱠᱥ ᱟᱨ ᱮᱴᱟᱜ ᱛᱤᱱᱟᱹᱜ ᱥᱚᱝᱜᱚᱴᱷᱚᱱ ᱠᱚ ᱢᱮᱱᱟᱜ ᱛᱟᱵᱚᱱᱟ, ᱩᱱᱠᱩ ᱥᱚᱝᱜᱚᱴᱷᱚᱱ ᱦᱚᱛᱮ ᱛᱮ ᱟᱵᱚ ᱢᱟᱹᱡᱷᱤ ᱯᱟᱨᱜᱟᱱᱟ ᱨᱮᱭᱟᱜ ᱚᱠᱟᱴᱟᱜ ᱵᱮᱵᱚᱥᱛᱷᱟ ᱫᱚ ᱢᱤᱫ ᱞᱮᱠᱟᱛᱮ ᱱᱟᱣᱟ ᱟᱨᱚᱭ ᱞᱟᱹᱜᱤᱫ ᱫᱚ ᱢᱮᱠᱤᱝ ᱜᱨᱟᱢ ᱥᱚᱵᱷᱟ ᱯᱷᱟᱝᱥᱚᱱᱟᱞ᱾ ᱱᱚᱣᱟ ᱯᱷᱟᱝᱥᱚᱱᱟᱞ ᱨᱮᱭᱟᱜ ᱢᱟᱱᱮ ᱫᱚ ᱤᱧ ᱢᱤᱫ ᱵᱟᱨ ᱠᱟᱛᱷᱟ ᱨᱮ ᱫᱚᱦᱚᱧ ᱢᱮᱱ ᱡᱚᱝ ᱠᱟᱱᱟ᱾ ᱡᱩᱫᱤ ᱟᱵᱚ ᱚᱠᱟᱴᱟᱜ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱟᱨ ᱥᱚᱨᱠᱟᱨ ᱨᱮᱭᱟᱜ ᱚᱠᱟᱴᱟᱜ ᱯᱷᱚᱨᱢᱟᱞ ᱵᱮᱵᱚᱥᱛᱷᱟ ᱠᱟᱱᱟ, ᱱᱚᱣᱟ ᱛᱟᱞᱟᱨᱮ ᱚᱠᱟ ᱞᱮᱠᱟ ᱨᱤᱞᱮᱥᱚᱱᱥᱤᱯ ᱦᱩᱭ ᱫᱟᱲᱮᱭᱟᱜᱼᱟ ᱢᱮᱱᱛᱮ ᱟᱵᱚ ᱵᱩᱡᱷᱟᱹᱣ ᱠᱟᱛᱮ, ᱟᱨ ᱟᱵᱚᱣᱟᱜ ᱚᱠᱟᱴᱟᱜ ᱫᱟᱥᱛᱩᱨ ᱢᱮᱱᱟᱜ ᱛᱟᱵᱚᱱᱟ, ᱦᱟᱯᱲᱟᱢ ᱠᱚᱣᱟᱜ ᱚᱠᱟᱴᱟᱜ ᱫᱟᱥᱛᱩᱨ ᱢᱮᱱᱟᱜ ᱛᱟᱵᱚᱱᱟ, ᱚᱱᱟ ᱞᱮᱠᱟᱛᱮ ᱱᱚᱣᱟ ᱱᱟᱣᱟ ᱟᱹᱨᱤ ᱨᱮᱭᱟᱜ ᱠᱟᱛᱷᱟ ᱵᱚᱱ ᱤᱫᱤ ᱠᱷᱟᱡ ᱫᱚ ᱵᱷᱟᱜᱤ ᱦᱩᱭᱩᱜᱼᱟ᱾ Relationship between Gram Sabha, between Manjhi Pargana system or formal sector of the government. Because formal sector of the government seems to be really, really overpowering the whole our traditional system. So how do we go about it? I think Samuel Soren, in a way, he has said something. I think we should take it forward. I think this is enough from my side. And I would like to really collaborate and cooperate in this whole system. Yeah. Thank you. ᱟᱹᱰᱤ ᱡᱚᱦᱟᱨ ᱯᱷᱟᱫᱟᱨ, ᱟᱹᱰᱤ ᱠᱚᱝᱠᱨᱤᱴ ᱥᱟᱡᱮᱥᱚᱱ ᱮᱢ ᱞᱟᱹᱜᱤᱫ᱾ ᱟᱨ ᱟᱹᱰᱤ ᱪᱮᱞᱮᱧᱡᱤᱝ ᱜᱮᱭᱟ, ᱢᱮᱱᱠᱷᱟᱱ ᱱᱚᱣᱟ ᱱᱳᱴ ᱫᱚᱦᱚᱜ ᱠᱟᱱᱟ, ᱰᱚᱠᱩᱢᱮᱱᱴᱮᱥᱚᱱ, ᱟᱨ ᱢᱤᱴᱤᱝ ᱛᱟᱭᱚᱢ ᱦᱟᱸᱜ ᱟᱹᱰᱤ ᱩᱥᱟᱹᱨᱟ ᱜᱮ ᱱᱚᱣᱟ ᱰᱚᱠᱩᱢᱮᱱᱴᱮᱥᱚᱱ ᱵᱚ ᱯᱟᱥᱱᱟᱣᱟ ᱟᱵᱚ ᱛᱟᱞᱟᱨᱮ᱾ ᱡᱮᱢᱚᱱ ᱟᱨᱦᱚᱸ ᱡᱩᱫᱤ ᱡᱟᱦᱟᱸᱭ ᱠᱚ ᱱᱚᱣᱟ ᱨᱮ ᱥᱟᱡᱮᱥᱚᱱ ᱠᱚ ᱢᱮᱱ ᱡᱚᱝ ᱠᱟᱱ ᱠᱷᱟᱡ ᱠᱚ ᱮᱢ ᱫᱟᱲᱮᱭᱟᱜᱼᱟ᱾ ᱟᱨ ᱡᱟᱦᱟᱸᱭ ᱱᱚᱣᱟ ᱡᱟᱦᱟᱸ ᱨᱤᱭᱮᱠᱥᱚᱱ, ᱦᱮᱸ, ᱵᱤᱡᱚᱭ ᱵᱟᱹᱵᱩᱧ ᱧᱮᱞᱮ ᱠᱟᱱᱟ᱾ ᱢᱟ ᱵᱤᱡᱚᱭ, ᱢᱟᱭᱤᱠ ᱚᱱ ᱛᱟᱢ ᱟᱨ ᱟᱢ ᱴᱷᱮᱡ ᱟᱢᱟᱜ ᱥᱚᱢᱚᱭ ᱦᱟᱛᱟᱣ ᱢᱮ᱾ ᱢᱟᱭᱤᱠ ᱟᱱᱢᱤᱭᱩᱴ ᱠᱟᱛᱮ ᱨᱚᱲ ᱮᱦᱚᱵᱚᱜ ᱢᱮ᱾ ᱰᱚᱠᱴᱚᱨ ᱥᱟᱦᱮᱵ, ᱟᱢᱟᱜ ᱢᱟᱭᱤᱠ ᱢᱤᱭᱩᱴ ᱛᱟᱢ᱾ ᱵᱤᱡᱚᱭ ᱵᱟᱹᱵᱩ, ᱢᱟᱭᱤᱠ ᱟᱱᱢᱤᱭᱩᱴ ᱠᱟᱛᱮ ᱨᱚᱲ ᱮᱦᱚᱵᱚᱜ ᱢᱮ᱾ ᱚᱱᱟ ᱥᱠᱨᱤᱱ ᱡᱚᱴᱮᱫ ᱢᱮ, ᱥᱠᱨᱤᱱ ᱨᱮ ᱯᱮᱭᱟ ᱥᱟᱭᱤᱱ ᱦᱤᱡᱩᱜᱼᱟ, ᱢᱟᱭᱤᱠ ᱨᱮᱭᱟᱜ ᱡᱚᱴᱮᱫ ᱢᱮ, ᱚᱠᱟᱴᱟᱜ ᱟᱨᱟᱜ ᱟᱠᱟᱱ᱾ ᱟᱢᱟᱜ ᱥᱠᱨᱤᱱ ᱨᱮ ᱚᱠᱟᱴᱟᱜ ᱥᱟᱭᱤᱱ ᱟᱨᱟᱜ ᱜᱮ ᱢᱮᱱᱟᱜ, ᱚᱱᱟ ᱡᱚᱴᱮᱫ ᱞᱮᱠᱷᱟᱡ ᱟᱱᱢᱤᱭᱩᱴᱚᱜᱼᱟ ᱢᱟᱭᱤᱠ᱾ ᱱᱚᱣᱟ ᱫᱚ ᱟᱵᱮᱱ ᱵᱟᱱᱟ ᱦᱚᱲ ᱞᱟᱹᱜᱤᱫ ᱠᱟᱱᱟ᱾ ᱪᱷᱚᱵᱤ ᱫᱟ, ᱟᱢ ᱦᱚᱸ ᱟᱢᱟᱜ ᱢᱟᱭᱤᱠ ᱮᱢ ᱟᱱᱢᱤᱭᱩᱴ ᱞᱮᱠᱷᱟᱡ ᱜᱟᱞᱢᱟᱨᱟᱣ ᱮᱢ ᱮᱦᱚᱵ ᱫᱟᱲᱮ ᱠᱮᱭᱟ᱾ ᱚᱱᱟ ᱥᱠᱨᱤᱱ ᱡᱚᱴᱮᱫ ᱵᱮᱱ, ᱚᱱᱟ ᱨᱮ ᱯᱮᱭᱟ ᱥᱟᱭᱤᱱ ᱨᱟᱠᱟᱵᱼᱟ, ᱚᱠᱟᱴᱟᱜ ᱥᱟᱭᱤᱱ ᱟᱨᱟᱜ ᱜᱮ ᱢᱮᱱᱟᱜ, ᱚᱱᱟ ᱡᱚᱴᱮᱫ ᱟᱵᱮᱱ᱾ ᱯᱟᱥᱮᱡ ᱵᱟᱹᱠᱤᱱ ᱫᱟᱲᱮᱭᱟᱜ ᱠᱟᱱᱟ ᱵᱟᱱᱟ ᱦᱚᱲ ᱜᱮ᱾ Father, you have to unmute your mic if you have nothing to speak. Oh, sorry, I thought it was mute. Okay. ᱛᱚᱵᱮ ᱟᱵᱮᱱ ᱠᱩᱨᱩᱢᱩᱴᱩ ᱫᱚᱦᱚᱭ ᱵᱮᱱ᱾ ᱤᱱᱟᱹ ᱞᱟᱦᱟᱨᱮ ᱡᱚᱱ ᱟᱜ ᱛᱤᱧ ᱧᱮᱞ ᱮᱫᱟ, ᱱᱚᱣᱟ ᱡᱚᱱ ᱩᱥᱟᱹᱨᱟ ᱛᱮ᱾ ᱱᱟᱥᱮ ᱤᱧ ᱢᱮᱱ ᱫᱟᱲᱮ ᱠᱮᱭᱟ, ᱵᱚᱞᱮ ᱚᱱᱟ ᱚᱠᱟᱴᱟᱜ ᱤᱭᱟᱹ ᱢᱮᱱᱮᱫ ᱠᱟᱱ ᱞᱮᱠᱟ, ᱛᱤᱦᱤᱧ ᱜᱟᱯᱟ ᱚᱠᱟᱴᱟᱜ ᱡᱷᱟᱲᱠᱷᱚᱸᱰ ᱥᱚᱱᱫᱚᱨᱵᱷ ᱨᱮ ᱛᱤᱦᱤᱧ ᱚᱠᱟᱴᱟᱜ ᱱᱚᱣᱟ ᱜᱨᱟᱢ ᱥᱚᱵᱷᱟ ᱛᱟᱵᱮ ᱨᱮ ᱤᱭᱟᱹ ᱢᱮᱱᱟᱜᱼᱟ, ᱟᱴ ᱜᱚᱴᱟᱝ ᱥᱛᱷᱟᱭᱤ ᱥᱚᱢᱤᱛᱤ ᱢᱮᱱᱟᱜᱼᱟ᱾ ᱱᱚᱣᱟ ᱨᱮ ᱚᱠᱟ ᱜᱨᱟᱢ ᱵᱤᱠᱟᱥ ᱥᱚᱢᱤᱛᱤ ᱦᱮᱱᱟᱜᱼᱟ, ᱱᱚᱣᱟ ᱜᱨᱟᱢ ᱵᱤᱠᱟᱥ ᱥᱚᱢᱤᱛᱤ ᱨᱮ ᱡᱮᱞᱮᱠᱟ ᱢᱟᱹᱡᱷᱤ ᱦᱟᱲᱟᱢ ᱜᱨᱟᱢ ᱥᱚᱵᱷᱟ ᱨᱮᱱ ᱚᱫᱷᱭᱚᱠᱥ ᱠᱟᱱᱟᱭ, ᱢᱮᱱᱠᱷᱟᱱ ᱜᱨᱟᱢ ᱵᱤᱠᱟᱥ ᱥᱚᱢᱤᱛᱤ ᱨᱮᱱ ᱫᱚ ᱪᱤᱞᱤ ᱦᱚᱸ ᱵᱟᱝ ᱠᱟᱱᱟ᱾ ᱟᱫᱚ ᱱᱚᱣᱟ ᱡᱚᱵᱠᱤ ᱱᱚᱰᱮ ᱛᱤᱱᱟᱹᱜ ᱡᱷᱟᱲᱠᱷᱚᱸᱰ ᱵᱟᱡᱮᱴ ᱵᱮᱱᱟᱣ ᱪᱟᱞᱟᱜ ᱠᱟᱱᱟ, ᱯᱨᱚᱛᱮᱠ ᱥᱟᱞ ᱵᱟᱡᱮᱴ ᱠᱚ ᱵᱮᱱᱟᱣᱮᱫ ᱠᱟᱱᱟ᱾ ᱱᱤᱛᱚᱜ ᱫᱚ ᱜᱨᱟᱢ ᱯᱚᱧᱪᱟᱭᱮᱛ ᱨᱮ ᱵᱟᱡᱮᱴ ᱠᱚ ᱵᱮᱱᱟᱣ ᱮᱫᱟ, ᱭᱟᱱᱤ ᱜᱨᱟᱢ ᱥᱚᱵᱷᱟ ᱨᱮ ᱵᱟᱡᱮᱴ ᱠᱚ ᱵᱮᱱᱟᱣ ᱮᱫᱟ, ᱜᱨᱟᱢ ᱯᱚᱧᱪᱟᱭᱮᱛ ᱨᱮ ᱪᱟᱞᱟᱜ ᱠᱟᱱᱟ, ᱯᱚᱧᱪᱟᱭᱮᱛ ᱥᱚᱢᱤᱛᱤ ᱨᱮ ᱪᱟᱞᱟᱜ ᱠᱟᱱᱟ, ᱡᱮᱞᱟ ᱯᱚᱨᱤᱥᱚᱫ ᱨᱮ ᱪᱟᱞᱟᱜ ᱠᱟᱱᱟ, ᱱᱤᱛᱚᱜ ᱨᱟᱡᱽ ᱨᱮ ᱪᱟᱞᱟᱜ ᱠᱟᱱᱟ᱾ ᱟᱫᱚ ᱱᱚᱣᱟ ᱨᱮ ᱢᱟᱹᱡᱷᱤ ᱦᱟᱲᱟᱢ ᱡᱮᱞᱮᱠᱟ ᱱᱚᱣᱟ ᱨᱮᱱ ᱜᱨᱟᱢ ᱵᱤᱠᱟᱥ ᱥᱚᱢᱤᱛᱤ ᱨᱮᱱ ᱯᱚᱫᱮᱱ ᱚᱫᱷᱭᱚᱠᱥ ᱫᱚᱦᱚ ᱦᱚᱪᱚᱭ ᱦᱩᱭᱩᱜᱼᱟ, ᱚᱱᱠᱟ ᱜᱮ ᱞᱮᱠᱟᱱ ᱞᱮᱠᱟᱱ ᱤᱭᱟᱹ ᱢᱮᱱᱟᱜᱼᱟ ᱫᱚᱞ, ᱚᱱᱟ ᱥᱣᱟᱥᱛᱷ ᱥᱚᱢᱤᱛᱤ, ᱥᱤᱠᱪᱷᱟ ᱥᱚᱢᱤᱛᱤ᱾ ᱟᱫᱚ ᱱᱚᱣᱟ ᱨᱮᱦᱚᱸ ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱡᱩᱫᱤ ᱦᱚᱲ ᱠᱚ ᱱᱚᱣᱟ ᱨᱮ ᱢᱤᱢᱤᱫ ᱜᱚᱴᱮᱡ ᱠᱚ ᱛᱟᱦᱮᱱ ᱠᱷᱟᱱ, ᱯᱟᱥᱮᱡ ᱦᱟᱱᱟ ᱥᱚᱸᱜᱮ ᱦᱚᱸᱵᱚᱱ ᱛᱟᱞᱢᱮᱞ ᱫᱟᱲᱮ ᱠᱮᱭᱟ, ᱟᱨ ᱱᱩᱠᱩᱣᱟᱜ ᱤᱭᱟᱹ ᱞᱮᱠᱟᱛᱮ ᱦᱩᱭ ᱫᱟᱲᱮ ᱠᱚᱜᱼᱟ, ᱱᱩᱠᱩᱣᱟᱜ ᱞᱮᱠᱟ ᱪᱟᱞᱟᱣ ᱵᱮᱱᱟᱣ ᱠᱚᱜᱼᱟ ᱵᱚᱞᱮ᱾ ᱱᱩᱠᱩ ᱦᱚᱸ ᱡᱟ ᱡᱮ ᱚᱱᱟ ᱨᱮ ᱟᱹᱭᱩᱨ ᱠᱚᱠᱚ ᱛᱟᱦᱮᱸ ᱠᱚᱜᱼᱟ, ᱟᱫᱚ ᱱᱚᱝᱠᱟ ᱞᱮᱠᱟ ᱛᱮᱦᱚᱸ ᱯᱟᱥᱮᱡ ᱦᱩᱭ ᱫᱟᱲᱮ ᱠᱚᱜᱼᱟ᱾ ᱟᱫᱚ ᱱᱚᱜᱼᱚ ᱱᱚᱣᱟ ᱤᱧᱟᱹᱜ ᱥᱚᱞᱦᱟ ᱵᱚᱞᱮ ᱢᱤᱫᱴᱮᱱ, ᱚᱱᱟ ᱟᱴ ᱜᱚᱴᱟᱝ ᱥᱛᱷᱟᱭᱤ ᱥᱚᱢᱤᱛᱤ ᱨᱮ ᱱᱩᱠᱩ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱨᱮᱱ ᱢᱤᱢᱤᱫ ᱜᱚᱴᱮᱱ ᱚᱱᱠᱟᱱᱟᱜ ᱤᱭᱟᱹ ᱠᱚ ᱛᱟᱦᱮᱱ ᱠᱷᱟᱡ, ᱡᱮᱞᱮᱠᱟ ᱱᱟᱭᱠᱮ ᱫᱚ ᱥᱣᱟᱥᱛᱷ ᱥᱚᱢᱤᱛᱤ ᱨᱮ ᱛᱟᱦᱮᱱᱟ, ᱡᱚᱜᱽ ᱢᱟᱹᱡᱷᱤ ᱫᱚ ᱚᱠᱟᱴᱟᱜ ᱥᱤᱠᱪᱷᱟ ᱥᱣᱟᱥᱛᱷ ᱠᱟᱱᱟ, ᱤᱭᱟᱹ ᱥᱤᱠᱪᱷᱟ ᱥᱚᱢᱤᱛᱤ ᱥᱮ ᱚᱱᱠᱟᱱᱟᱜ ᱚᱠᱟᱴᱟᱜ ᱨᱳᱡᱽᱜᱟᱨ ᱧᱟᱢ ᱨᱮᱭᱟᱜ ᱥᱚᱢᱤᱛᱤ ᱠᱟᱱᱟ, ᱚᱱᱟᱴᱟᱜ ᱥᱚᱢᱤᱛᱤ ᱨᱮ, ᱚᱱᱮ ᱚᱱᱠᱟᱱᱟᱜ ᱵᱚᱞᱮ᱾ ᱤᱱᱟᱹᱜᱮ᱾ ᱦᱮᱸ, ᱴᱷᱤᱠ ᱜᱮᱭᱟ ᱡᱚᱱ ᱵᱟᱹᱵᱩ, ᱟᱹᱰᱤ ᱡᱚᱦᱟᱨ᱾ ᱟᱨ ᱥᱚᱢᱚᱭ ᱫᱚ ᱞᱟᱦᱟ ᱤᱫᱤᱭᱮᱱᱟ, ᱟᱫᱚ ᱱᱤᱛ ᱤᱧ ᱱᱮᱦᱚᱨᱮᱭᱟ ᱛᱚᱱᱚᱞ ᱫᱟᱫᱟ, ᱢᱟ ᱟᱢ ᱢᱟᱭᱤᱠ ᱟᱱᱢᱤᱭᱩᱴ ᱛᱟᱢ ᱟᱨ ᱟᱢ ᱴᱷᱮᱱ ᱥᱚᱢᱚᱭ ᱡᱟᱹᱥᱛᱤ ᱫᱚ ᱵᱟᱹᱱᱩᱜᱼᱟ, ᱢᱮᱱᱠᱷᱟᱱ ᱢᱟ ᱮᱦᱚᱵ ᱛᱟᱵᱚᱱ ᱢᱮ᱾ ᱦᱟᱱᱠᱩ ᱫᱚ ᱵᱟᱠᱚ ᱧᱮᱞ ᱧᱟᱢᱮ ᱠᱟᱱᱟ᱾ ᱡᱚᱛᱚ ᱠᱚ ᱡᱚᱦᱟᱨ᱾ ᱟᱹᱰᱤ ᱱᱟᱯᱟᱭ ᱱᱚᱰᱮ ᱵᱚᱱ ᱜᱟᱞᱢᱟᱨᱟᱣ ᱮᱱᱟ ᱟᱭᱢᱟ ᱠᱟᱛᱷᱟ ᱠᱚ᱾ ᱟᱨ ᱚᱠᱟ ᱞᱮᱠᱟ ᱮᱛᱚᱦᱚᱵ ᱨᱮ ᱰᱚᱠᱴᱚᱨ ᱥᱟᱦᱮᱵ ᱟᱭᱟᱜ ᱠᱤᱱᱳᱴ ᱮᱰᱨᱮᱥ ᱨᱮᱭ ᱢᱮᱱ ᱠᱮᱫᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱠᱚ ᱠᱟᱱᱟ ᱠᱚ ᱧᱮᱞ ᱦᱩᱭᱩᱜ ᱛᱟᱵᱚᱱᱟ᱾ ᱟᱨ ᱚᱱᱠᱟ ᱞᱮᱠᱟᱛᱮ ᱚᱱᱟ ᱨᱮᱭᱟᱜ ᱱᱤᱭᱟᱹ ᱠᱚ ᱨᱩᱣᱟᱹᱲᱚᱜ ᱠᱟᱱ ᱮᱢᱯᱞᱚᱭᱢᱮᱱᱴ ᱚᱯᱚᱨᱪᱩᱱᱤᱴᱤ ᱠᱚ ᱡᱮᱱᱟᱨᱮᱴ ᱦᱩᱭᱩᱜ ᱛᱟᱵᱚᱱᱟ᱾ ᱟᱨ ᱱᱚᱣᱟ ᱠᱤᱱ ᱫᱚ ᱤᱧ ᱫᱚᱧ ᱢᱮᱱᱟ ᱵᱷᱮᱜᱟᱨ ᱵᱷᱮᱜᱟᱨ ᱠᱚᱢᱯᱟᱨᱴᱢᱮᱱᱴ ᱞᱮᱠᱟ ᱫᱚ ᱵᱟᱝ, ᱢᱮᱱᱠᱷᱟᱱ ᱚᱠᱟ ᱞᱮᱠᱟ ᱨᱚᱲ ᱮᱱ, ᱡᱚᱛᱚ ᱥᱯᱤᱠᱟᱨ ᱠᱚ ᱡᱮᱞᱮᱠᱟ ᱠᱚ ᱨᱚᱲ ᱠᱮᱫᱟ, ᱱᱚᱣᱟ ᱠᱤᱱ ᱫᱚ ᱢᱤᱫᱴᱮᱱ ᱠᱟᱹᱢᱤ ᱨᱮᱭᱟᱜ ᱜᱮ ᱵᱟᱨᱭᱟ ᱯᱮᱦᱞᱩ ᱞᱮᱠᱟ ᱛᱮᱵᱚᱱ ᱧᱮᱞ ᱠᱮᱭᱟ᱾ ᱡᱮ ᱢᱟᱹᱡᱷᱤ ᱯᱟᱨᱜᱟᱱᱟ ᱵᱮᱵᱚᱥᱛᱷᱟ ᱠᱮᱴᱮᱡ ᱦᱚᱛᱮ ᱛᱮᱜᱮ ᱫᱟᱨᱟᱭ ᱫᱤᱱ ᱨᱮ ᱪᱤᱠᱟᱛᱮ ᱟᱛᱳ ᱨᱮ ᱛᱟᱦᱮᱸ ᱠᱟᱛᱮ ᱜᱮ ᱟᱭ ᱩᱢᱟᱹᱱ ᱟᱨᱡᱟᱣ ᱨᱮᱭᱟᱜ ᱢᱚᱣᱠᱟ ᱠᱚᱵᱚᱱ ᱢᱟᱱᱮ ᱥᱨᱤᱡᱚᱱ ᱫᱟᱲᱮ ᱠᱮ᱾ ᱟᱫᱚ ᱱᱚᱰᱮ ᱡᱮᱞᱮᱠᱟ ᱰᱚᱠᱴᱚᱨ ᱥᱟᱦᱮᱵ ᱮ ᱢᱮᱱ ᱠᱮᱫᱟ, ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱟᱭᱢᱟ ᱨᱳᱞᱥ ᱢᱮᱱᱟᱜᱼᱟ, ᱵᱷᱩᱢᱤᱠᱟ, ᱡᱮᱞᱮᱠᱟ ᱜᱚᱵᱷᱟᱨᱱᱮᱱᱥ, ᱟᱨᱦᱚᱸᱭ ᱢᱮᱱ ᱠᱮᱫᱟ ᱡᱩᱰᱤᱥᱤᱭᱟᱨᱤ, ᱢᱮᱱᱢᱮ ᱵᱤᱪᱟᱹᱨ ᱵᱮᱵᱚᱥᱛᱷᱟ, ᱚᱱᱠᱟᱜᱮ ᱠᱟᱞᱪᱟᱨᱟᱞ ᱵᱮᱵᱚᱥᱛᱷᱟ ᱠᱚ ᱢᱮᱱᱟᱜᱼᱟ, ᱚᱠᱟ ᱫᱚ ᱱᱤᱛ ᱦᱚᱸ ᱟᱵᱚᱣᱟᱜ ᱟᱛᱳ ᱠᱚᱨᱮ ᱢᱟᱹᱡᱷᱤ ᱵᱮᱵᱚᱥᱛᱷᱟ ᱦᱚᱛᱮ ᱠᱚᱨᱟᱣ ᱤᱫᱤᱜ ᱠᱟᱱ ᱜᱮᱭᱟ᱾ ᱟᱨᱦᱚᱸ ᱢᱚᱱᱳᱨᱚᱧᱡᱚᱱ ᱫᱟ ᱟᱭᱢᱟᱭ ᱞᱟᱹᱭᱟᱫ ᱵᱚᱱᱟ ᱡᱮ ᱥᱚᱨᱠᱟᱨ ᱦᱚᱛᱮᱛᱮ ᱚᱠᱟ ᱠᱚ ᱵᱤᱠᱟᱥ ᱵᱮᱵᱚᱥᱛᱷᱟ ᱟᱛᱳ ᱨᱮ ᱪᱟᱞᱟᱜ ᱠᱟᱱ, ᱚᱱᱟ ᱠᱚ ᱨᱮᱭᱟᱜ ᱞᱟᱵᱷ ᱪᱮᱫ ᱞᱮᱠᱟ ᱛᱮᱵᱚᱱ ᱦᱟᱛᱟᱣ ᱠᱮᱭᱟ᱾ ᱡᱚᱱ ᱵᱟᱹᱵᱩ ᱦᱚᱸ ᱚᱱᱟᱨᱮ ᱟᱭᱢᱟ ᱥᱯᱚᱥᱴᱤᱠᱚᱨᱚᱱ ᱮ ᱮᱢ ᱮᱱᱟ᱾ ᱟᱨ ᱚᱱᱟ ᱨᱮᱭᱟᱜ ᱞᱟᱵᱷ ᱦᱟᱛᱟᱣ ᱨᱮ ᱟᱵᱚᱨᱮᱱ ᱨᱩᱣᱟᱹᱲ ᱦᱮᱡ ᱟᱠᱟᱱ ᱠᱚᱲᱟ ᱠᱩᱲᱤ ᱠᱚ ᱪᱮᱫ ᱞᱮᱠᱟᱛᱮ ᱟᱠᱚᱣᱟᱜ ᱵᱷᱟᱜᱤᱫᱟᱨᱤ ᱠᱚ ᱱᱤᱵᱷᱟᱹᱣ ᱠᱮᱫ᱾ ᱦᱩᱭ ᱫᱟᱲᱮᱭᱟᱜᱼᱟ, ᱡᱮᱞᱮᱠᱟ ᱩᱛᱯᱚᱞ ᱵᱟᱹᱵᱩ ᱢᱮᱱ ᱠᱮᱫᱟ, 8 ᱞᱟᱠᱷ ᱞᱮᱠᱟ ᱦᱚᱲ ᱮᱠᱮᱱ ᱡᱷᱟᱲᱠᱷᱚᱸᱰ ᱨᱮᱠᱚ ᱨᱩᱣᱟᱹᱲᱚᱜ ᱠᱟᱱᱟ᱾ ᱢᱮᱱᱠᱷᱟᱱ ᱱᱚᱣᱟ ᱦᱚᱸ ᱠᱟᱛᱷᱟ ᱠᱟᱱᱟ ᱡᱮ ᱩᱱᱠᱩ ᱦᱚᱲ ᱚᱠᱟ ᱨᱳᱞ ᱮᱢ ᱮᱢᱟ ᱠᱚᱣᱟ ᱢᱟᱱᱟᱨᱮᱜᱟ ᱨᱮ, ᱚᱱᱟ ᱨᱳᱞ ᱡᱮ ᱟᱹᱰᱤ ᱟᱸᱴᱮ ᱠᱩᱥᱤᱭᱟᱜᱼᱟ ᱟᱨ ᱚᱱᱟ ᱨᱮᱜᱮ ᱠᱟᱹᱢᱤ ᱫᱷᱩᱨᱟᱹᱣᱟ, ᱚᱱᱠᱟ ᱦᱚᱸ ᱵᱟᱝ ᱠᱟᱱᱟ᱾ ᱦᱟᱸᱰᱮ ᱯᱟᱥᱮ ᱮᱴᱟᱜ ᱞᱮᱠᱟᱭ ᱦᱮᱣᱟᱣ ᱠᱟᱱᱟ᱾ ᱟᱫᱚ ᱱᱚᱣᱟ ᱠᱚᱦᱚᱸ ᱫᱤᱥᱟᱹ ᱫᱚᱦᱚᱭ ᱨᱮ ᱟᱵᱚ ᱤᱱᱟᱹ ᱛᱟᱭᱚᱢ ᱯᱞᱮᱱᱤᱝ ᱟᱨ ᱰᱤᱡᱟᱭᱤᱱ ᱨᱮᱭᱟᱜ ᱡᱟᱹᱨᱩᱲ ᱢᱮᱱᱟᱜᱼᱟ᱾ ᱱᱚᱰᱮ ᱟᱨᱦᱚᱸ ᱩᱛᱯᱚᱞ ᱵᱟᱹᱵᱩ ᱟᱹᱰᱤ ᱵᱷᱟᱜᱮ ᱵᱷᱟᱜᱮ ᱠᱟᱛᱷᱟᱭ ᱨᱚᱲ ᱠᱮᱫᱟ᱾ ᱟᱢᱩᱞ ᱨᱮᱭᱟᱜ ᱩᱫᱟᱦᱚᱨᱚᱱ ᱮ ᱮᱢᱟᱫ ᱵᱚᱱᱟ᱾ ᱯᱷᱟᱨᱢᱟᱨᱥ ᱯᱨᱚᱰᱭᱩᱥᱟᱨᱥ ᱚᱨᱜᱟᱱᱟᱭᱡᱮᱥᱚᱱ ᱵᱮᱱᱟᱣ ᱠᱟᱛᱮ ᱞᱟᱦᱟᱜ ᱨᱮᱭᱟᱜ ᱮ ᱢᱮᱱ ᱠᱮᱫᱟ᱾ ᱡᱚᱱ ᱵᱟᱹᱵᱩ ᱟᱨᱦᱚᱸᱧ ᱟᱸᱡᱚᱢ ᱠᱮᱫᱮᱭᱟ ᱡᱮ ᱥᱚᱦᱠᱟᱨᱤᱛᱟ ᱥᱚᱢᱤᱛᱤ, ᱦᱮᱸ, ᱠᱨᱤᱥᱤ ᱩᱛᱯᱟᱫ ᱵᱟᱡᱟᱨᱤᱠᱚᱨᱚᱱ ᱞᱟᱹᱜᱤᱫ ᱥᱚᱦᱠᱟᱨᱤᱛᱟ ᱥᱚᱢᱤᱛᱤ ᱠᱚ ᱵᱮᱨᱮᱫ ᱨᱟᱠᱟᱵ, ᱢᱟᱱᱮ ᱟᱭᱢᱟ ᱞᱮᱠᱟᱱᱟᱜ ᱚᱨᱜᱟᱱᱟᱭᱡᱰ ᱤᱠᱳᱱᱚᱢᱤᱠ ᱮᱠᱴᱤᱵᱷᱤᱴᱤ ᱨᱮᱭᱟᱜ ᱠᱟᱛᱷᱟ ᱠᱚᱵᱚᱱ ᱨᱚᱲ ᱠᱮᱫᱟ᱾ ᱚᱱᱟ ᱥᱟᱶ ᱥᱟᱶᱛᱮ ᱡᱚᱱ ᱵᱟᱹᱵᱩ ᱫᱚ ᱤᱱᱰᱤᱵᱷᱤᱡᱩᱣᱟᱞ ᱚᱠᱟ ᱠᱷᱟᱥᱤᱭᱚᱛ ᱢᱮᱱᱟᱜ ᱛᱟᱵᱚᱱᱟ, ᱟᱯᱟᱱ ᱟᱹᱯᱤᱱ ᱚᱠᱟ ᱠᱚᱢᱯᱤᱴᱮᱱᱥ ᱢᱮᱱᱟᱜ ᱛᱟᱵᱚᱱ, ᱚᱱᱟ ᱞᱮᱠᱟᱛᱮ ᱟᱭᱢᱟ ᱞᱮᱠᱟᱱ ᱱᱚᱜᱼᱚᱭ IRDA ᱟᱯᱨᱩᱵᱷᱰ ᱚᱠᱟ ᱠᱚ MLM companies ᱠᱚ ᱢᱮᱱᱟᱜ ᱥᱮ ᱤᱱᱥᱩᱨᱮᱱᱥ ᱠᱳᱢᱯᱟᱱᱤ ᱠᱚᱨᱮ ᱠᱚᱱᱥᱟᱞᱴᱮᱱᱴ ᱞᱮᱠᱟᱛᱮ ᱠᱟᱹᱢᱤ ᱨᱮᱭᱟᱜ ᱚᱱᱠᱟ ᱟᱭᱢᱟ ᱩᱯᱟᱹᱭ ᱮ ᱢᱮᱱ ᱠᱮᱫᱟ᱾ ᱟᱨ ᱰᱚᱠᱴᱚᱨ ᱢᱮᱰᱟᱢ ᱮ ᱢᱮᱱ ᱠᱮᱫᱟ ᱡᱮ ᱥᱚᱨᱠᱟᱨ ᱫᱚᱭ ᱤᱨᱪᱤ ᱪᱷᱟᱰᱟᱜ ᱠᱟᱱᱟ, ᱠᱚᱴᱟ ᱜᱤᱰᱤᱜ ᱠᱟᱱᱟᱭ᱾ ᱱᱤᱛ ᱚᱠᱟ ᱟᱨᱟᱠᱪᱷᱚᱱ ᱨᱮᱭᱟᱜ ᱥᱩᱵᱤᱫᱷᱟ ᱟᱵᱚᱣᱟᱜ ᱯᱤᱲᱦᱤ ᱫᱷᱟᱹᱵᱤᱡ ᱦᱮᱡ ᱟᱹᱜᱩ ᱟᱠᱟᱱ, ᱡᱟᱦᱟᱸ ᱞᱮᱠᱟ ᱵᱚᱱ ᱧᱟᱢᱮᱫ, ᱚᱱᱟ ᱫᱚ ᱦᱤᱡᱩᱜ ᱯᱤᱲᱦᱤ ᱨᱮᱱ ᱜᱤᱫᱽᱨᱟᱹ ᱠᱚᱠᱚ ᱧᱟᱢᱟ, ᱚᱱᱟ ᱨᱮᱭᱟᱜ ᱡᱟᱦᱟᱱ ᱱᱤᱥᱪᱚᱭ ᱫᱚ ᱵᱟᱹᱱᱩᱜᱼᱟ᱾ ᱚᱱᱟᱛᱮ ᱚᱠᱟ ᱩᱛᱯᱚᱞ ᱵᱟᱹᱵᱩᱭ ᱢᱮᱱ ᱠᱮᱫ ᱞᱮᱠᱟ, ᱚᱠᱟ ᱫᱚ ᱡᱚᱭ ᱵᱟᱹᱵᱩ ᱦᱚᱸ ᱟᱨᱦᱚᱸᱭ ᱟᱱᱰᱟᱨᱞᱟᱭᱤᱱ ᱠᱮᱫᱟ ᱡᱮ ᱟᱯᱱᱟ ᱦᱟᱛ ᱡᱚᱜᱚᱱᱱᱟᱛᱷ, ᱢᱮᱱᱢᱮ ᱥᱮᱞᱯᱷ ᱮᱢᱯᱞᱚᱭᱢᱮᱱᱴ ᱳᱨᱤᱭᱮᱱᱴᱮᱰ ᱯᱞᱟᱱᱤᱝ ᱜᱮ ᱦᱟᱛᱟᱣ ᱦᱩᱭᱩᱜ ᱛᱟᱵᱚᱱᱟ᱾ ᱟᱫᱚ ᱱᱚᱰᱮ ᱢᱤᱫᱴᱟᱝ ᱠᱟᱛᱷᱟᱧ ᱢᱮᱱ ᱠᱮᱭᱟ, ᱟᱭᱥᱣᱟᱠᱥ ᱚᱠᱟ ᱞᱮᱠᱟ ᱰᱚᱠᱴᱚᱨ ᱵᱟᱹᱵᱩᱭ ᱢᱮᱱ ᱠᱮᱫᱟ ᱡᱮ 75 ᱜᱚᱴᱮᱱ ᱟᱛᱳ ᱨᱮ ᱠᱟᱹᱢᱤ ᱠᱟᱛᱮ ᱟᱭᱥᱣᱟᱠᱥ ᱴᱷᱮᱱ ᱢᱤᱫᱴᱮᱱ ᱛᱟᱡᱩᱨᱵᱟ ᱥᱮ ᱚᱱᱩᱵᱷᱚᱵ ᱥᱮ ᱟᱱᱟᱴᱠᱟᱨ ᱢᱮᱱᱟᱜᱼᱟ᱾ ᱢᱟᱹᱡᱷᱤ ᱯᱟᱨᱜᱟᱱᱟ ᱠᱮᱴᱮᱡ ᱠᱟᱛᱮ ᱡᱚᱛᱚ ᱡᱚᱛᱚ ᱥᱮᱱᱟᱜ ᱞᱟᱦᱟᱱᱛᱤ ᱥᱮ ᱦᱚᱞᱤᱥᱴᱤᱠ ᱰᱮᱵᱷᱞᱚᱯᱢᱮᱱᱴ, ᱮᱠᱮᱱ ᱠᱟᱞᱪᱟᱨᱟᱞ ᱰᱮᱵᱷᱞᱚᱯᱢᱮᱱᱴ ᱫᱚ ᱵᱟᱝ, ᱮᱠᱮᱱ ᱥᱮᱞᱯᱷ ᱜᱚᱵᱷᱚᱨᱱᱮᱱᱥ ᱥᱮ ᱥᱚᱥᱟᱥᱚᱱ, ᱤᱱᱟᱹ ᱢᱚᱛᱚ ᱫᱚ ᱵᱟᱝ, ᱢᱮᱱᱠᱷᱟᱱ ᱤᱠᱳᱱᱚᱢᱤᱠ ᱰᱮᱵᱷᱞᱚᱯᱢᱮᱱᱴ ᱦᱚᱸ, ᱮᱰᱩᱠᱮᱥᱚᱱ, ᱦᱮᱞᱛᱷ ᱠᱮᱭᱟᱨ, ᱡᱚᱛᱚ ᱡᱚᱛᱚ ᱛᱮ ᱪᱮᱫ ᱞᱮᱠᱟᱛᱮ ᱟᱵᱚ ᱛᱮ ᱟᱵᱚ ᱞᱟᱹᱜᱤᱫ ᱵᱚᱱ ᱠᱟᱹᱢᱤ ᱫᱟᱲᱮ ᱠᱮ᱾ ᱟᱫᱚ ᱱᱚᱰᱮ ᱢᱤᱫᱴᱮᱱ ᱠᱟᱛᱷᱟᱧ ᱢᱮᱱ ᱠᱮᱭᱟ, ᱤᱱᱰᱤᱵᱷᱤᱡᱩᱣᱟᱞᱤᱥᱴᱤᱠ ᱚᱠᱟ ᱴᱨᱮᱱᱰ ᱧᱮᱞᱚᱜ ᱠᱟᱱᱟ ᱱᱮᱛᱟᱨ ᱫᱷᱟᱹᱨᱛᱤ ᱨᱮ, ᱚᱱᱟ ᱤᱱᱰᱤᱵᱷᱤᱡᱩᱣᱟᱞᱤᱥᱴᱤᱠ ᱴᱨᱮᱱᱰ ᱨᱮ ᱟᱵᱚ ᱵᱷᱟᱜᱽ ᱦᱟᱛᱟᱣ ᱦᱚᱪᱚ ᱵᱚᱱ ᱞᱟᱹᱜᱤᱫ ᱟᱨᱟᱠᱪᱷᱚᱱ ᱨᱮᱭᱟᱜ ᱥᱩᱵᱤᱫᱷᱟ ᱢᱮᱱᱟᱜᱼᱟ᱾ ᱚᱱᱟ ᱵᱚᱱ ᱟᱵᱷᱮᱞ ᱟᱠᱟᱫᱟ, ᱟᱭᱢᱟ ᱦᱚᱲ ᱥᱚᱦᱚᱨ ᱵᱟᱡᱟᱨ ᱨᱮ ᱢᱮᱱᱟᱜ ᱵᱚᱱᱟ᱾ ᱢᱮᱱᱠᱷᱟᱱ ᱠᱟᱞᱮᱠᱴᱤᱵᱷ ᱚᱠᱟ ᱟᱵᱚᱣᱟᱜ ᱦᱤᱥᱴᱳᱨᱤ ᱠᱟᱱ, ᱚᱱᱟ ᱡᱟᱭᱜᱟ ᱵᱚᱱ ᱦᱤᱲᱤᱧ ᱮᱫᱟ᱾ ᱱᱤᱛ ᱥᱚᱨᱠᱟᱨᱟᱜ ᱚᱠᱟ ᱯᱮᱦᱮᱞ ᱠᱟᱱ, ᱚᱠᱟ ᱫᱚ ᱟᱵᱚᱨᱮᱱ ᱮᱰᱵᱷᱳᱠᱮᱴ ᱥᱟᱦᱮᱵ ᱟᱥᱚᱠᱟᱭᱛᱮᱭ ᱞᱟᱹᱭ ᱟᱫ ᱵᱚᱱᱟ ᱡᱮ ᱥᱚᱨᱠᱟᱨ ᱫᱚ ᱢᱟᱹᱡᱷᱤ ᱠᱚᱣᱟᱜ ᱢᱟᱱᱫᱮ ᱪᱟᱹᱞᱩ ᱠᱟᱛᱮ ᱥᱮ ᱟᱭᱢᱟ ᱞᱮᱠᱟᱱ ᱛᱚᱨ ᱛᱟᱹᱨᱤᱠᱟ, ᱵᱤᱰᱤᱳ ᱴᱷᱮᱱ ᱪᱟᱸᱫᱚ ᱪᱟᱸᱫᱚ ᱢᱤᱫᱴᱟᱝ ᱦᱟᱹᱡᱤᱨᱟ ᱵᱮᱱᱟᱣ ᱨᱮ ᱢᱤᱴᱤᱝ ᱵᱮᱵᱚᱥᱛᱷᱟ ᱪᱟᱹᱞᱩ ᱠᱟᱛᱮ ᱥᱚᱨᱠᱟᱨ ᱫᱚ ᱢᱟᱹᱡᱷᱤ ᱯᱟᱨᱜᱟᱱᱟ ᱵᱮᱵᱚᱥᱛᱷᱟ ᱫᱚ ᱢᱤᱫᱴᱮᱱ ᱯᱨᱮᱡᱮᱱᱴ ᱥᱴᱮᱴ ᱮᱯᱟᱨᱮᱴᱟᱥ ᱨᱮᱭᱟᱜ ᱮᱠᱥᱴᱮᱱᱥᱚᱱ ᱥᱮ ᱚᱱᱟ ᱨᱮᱭᱟᱜ ᱢᱤᱫᱴᱮᱱ ᱩᱯᱟᱝ, ᱚᱱᱟ ᱨᱮᱭᱟᱜ ᱜᱮ ᱢᱤᱫᱴᱮᱱ ᱦᱤᱸᱥ ᱨᱮ ᱵᱮᱱᱟᱣ ᱨᱮᱭᱟᱜ ᱢᱤᱫᱴᱮᱱ ᱥᱚᱲᱡᱚᱱᱛᱨᱚᱭ ᱪᱟᱞᱟᱣ ᱮᱫᱟ ᱥᱮ ᱠᱩᱨᱩᱢᱩᱴᱩᱭ ᱪᱟᱞᱟᱣ ᱮᱫᱟ, ᱚᱱᱠᱟ ᱵᱚᱱ ᱢᱮᱱ ᱫᱟᱲᱮ ᱠᱮᱭᱟ᱾ ᱟᱫᱚ ᱱᱚᱰᱮᱧ ᱢᱮᱱ ᱠᱮᱭᱟ, ᱱᱚᱜᱼᱚᱭ ᱡᱮ ᱦᱟᱡᱟᱨ ᱦᱟᱡᱟᱨ ᱵᱚᱪᱷᱚᱨ ᱫᱷᱚᱨᱮ ᱟᱵᱚ ᱴᱤᱠᱟᱹᱣ ᱢᱮᱱᱟᱜ ᱵᱚᱱ, ᱵᱟᱝ ᱫᱚ ᱚᱱᱟ ᱦᱤᱱᱫᱩ ᱚᱠᱟ ᱪᱟᱛᱩᱨᱵᱚᱨᱱ ᱵᱮᱵᱚᱥᱛᱷᱟ ᱚᱠᱟ ᱢᱮᱱᱟᱜ, ᱚᱱᱟᱨᱮ ᱟᱫᱮᱨ ᱦᱚᱪᱚ ᱠᱟᱛᱮ, ᱵᱟᱝ ᱫᱚ ᱢᱩᱥᱞᱟᱹ ᱠᱟᱛᱮ, ᱵᱟᱝ ᱫᱚ ᱪᱤᱞᱤ ᱡᱟᱦᱟᱱᱤᱡ ᱨᱮ ᱩᱪᱟᱹᱲ ᱠᱟᱛᱮ, ᱮᱱ ᱨᱮᱦᱚᱸ ᱟᱹᱫᱤᱵᱟᱹᱥᱤ ᱞᱮᱠᱟᱛᱮ ᱪᱮᱫᱟᱜ ᱢᱮᱱᱟᱜ ᱵᱚᱱᱟ? ᱤᱧ ᱫᱚᱧ ᱢᱮᱱ ᱠᱮᱭᱟ ᱟᱵᱚᱣᱟᱜ ᱠᱷᱟᱥᱤᱭᱟᱹᱛ ᱠᱟᱨᱚᱱ ᱛᱮ ᱢᱮᱱᱟᱜ ᱵᱚᱱᱟ᱾ ᱟᱫᱚ ᱟᱵᱚᱣᱟᱜ ᱠᱷᱟᱥᱤᱭᱟᱹᱛ ᱫᱚ ᱪᱮᱫ ᱠᱟᱱᱟ? ᱟᱵᱚᱣᱟᱜ ᱠᱷᱟᱥᱤᱭᱟᱹᱛ ᱫᱚᱧ ᱢᱮᱱ ᱠᱮᱭᱟ ᱚᱱᱟ ᱢᱚᱱᱳᱨᱚᱧᱡᱚᱱ ᱫᱟᱣᱟᱜ ᱢᱤᱫᱴᱟᱝ ᱥᱮᱨᱮᱧ ᱢᱮᱱᱟᱜᱼᱟ, ᱚᱱᱟᱧ ᱫᱤᱥᱟᱹᱭᱮᱫᱟ ᱡᱮ ᱫᱚᱞ ᱨᱮᱜᱮ ᱵᱚᱞ ᱫᱚ᱾ ᱮᱠᱟ ᱨᱮᱫᱚᱢ ᱵᱚᱠᱟ ᱜᱮᱭᱟ, ᱫᱚᱞ ᱨᱮᱜᱮ ᱵᱚᱞ ᱫᱚ᱾ ᱟᱵᱚ ᱡᱩᱫᱤ ᱢᱟᱹᱡᱷᱤ ᱵᱮᱵᱚᱥᱛᱷᱟ ᱟᱵᱚᱣᱟᱜ ᱯᱤᱯᱞᱥ ᱚᱨᱜᱟᱱᱟᱭᱡᱮᱥᱚᱱ ᱞᱮᱠᱟ, ᱥᱮᱞᱯᱷ ᱜᱚᱵᱷᱟᱨᱱᱮᱱᱥ ᱚᱨᱜᱟᱱᱟᱭᱡᱮᱥᱚᱱ ᱞᱮᱠᱟ ᱛᱮᱵᱚᱱ ᱯᱟᱥᱱᱟᱣ ᱞᱮᱠᱷᱟᱱ ᱟᱨ ᱚᱱᱟ ᱠᱮᱴᱮᱡ ᱟᱨᱚᱭ ᱨᱮᱭᱟᱜ ᱵᱚᱱ ᱠᱩᱨᱩᱢᱩᱴᱩ ᱞᱮᱠᱷᱟᱱ, ᱡᱚᱛᱚ ᱠᱚᱛᱮ, ᱚᱠᱚᱭ ᱥᱚᱦᱚᱨ ᱨᱮᱵᱚᱱ ᱦᱮᱡ ᱟᱠᱟᱱᱟ, ᱚᱠᱚᱭ ᱟᱛᱳ ᱨᱮᱜᱮ ᱢᱮᱱᱟᱜ ᱵᱚᱱᱟ, ᱚᱠᱚᱭ ᱴᱤᱪᱟᱨ ᱥᱮ ᱱᱟᱨᱥ ᱥᱮ ᱚᱝᱜᱚᱱᱣᱟᱲᱤ ᱨᱮᱭᱟᱜ ᱵᱚᱱ ᱠᱟᱹᱢᱤ ᱠᱟᱱᱟ, ᱡᱚᱛᱚ ᱠᱚᱛᱮ, ᱟᱨ ᱚᱠᱚᱭ ᱪᱟᱥᱵᱟᱥ ᱠᱟᱛᱮ ᱵᱚᱱ ᱡᱤᱣᱮᱫᱚᱜ ᱠᱟᱱᱟ, ᱡᱚᱛᱚ ᱠᱚᱛᱮ ᱵᱚᱱ ᱠᱩᱨᱩᱢᱩᱴᱩ ᱞᱮᱠᱷᱟᱱ ᱟᱵᱚᱣᱟᱜ ᱵᱟᱱᱟ ᱫᱷᱟᱣ ᱠᱚ, ᱟᱵᱚᱣᱟᱜ ᱤᱱᱥᱴᱤᱴᱤᱭᱩᱥᱚᱱ ᱠᱚ ᱡᱤᱣᱮᱫᱚᱜ ᱨᱮᱭᱟᱜ ᱩᱯᱟᱹᱭ ᱢᱮᱱᱟᱜᱼᱟ᱾ ᱟᱫᱚ ᱱᱚᱰᱮ ᱢᱤᱫᱴᱮᱱ ᱠᱟᱹᱦᱱᱤ ᱵᱚᱞᱮᱧ ᱫᱤᱥᱟᱹᱭᱮᱫᱟ, ᱮᱠᱮᱱ ᱚᱱᱟ ᱨᱮᱭᱟᱜ ᱥᱤᱨᱥᱟᱹᱠ ᱛᱮ ᱤᱧ ᱞᱟᱹᱭ ᱟᱵᱚᱱᱟ᱾ ᱚᱱᱮ ᱦᱚᱨᱚ ᱟᱨ ᱩᱱᱤ ᱠᱩᱞᱟᱹᱭ, ᱩᱱᱠᱤᱱ ᱠᱤᱱ ᱫᱟᱹᱲ ᱞᱮᱫ᱾ ᱟᱫᱚ ᱢᱩᱪᱟᱹᱫ ᱫᱷᱟᱹᱵᱤᱡ ᱚᱱᱟ ᱚᱠᱟ ᱠᱟᱹᱦᱱᱤ ᱵᱚᱱ ᱟᱸᱡᱚᱢᱟ, ᱚᱱᱟ ᱨᱮᱫᱚ ᱠᱩᱞᱟᱹᱭ ᱫᱚᱭ ᱡᱤᱛᱟᱹᱣ ᱮᱱᱟ, ᱢᱮᱱᱠᱷᱟᱱ ᱵᱟᱥᱛᱚᱵ ᱡᱤᱱᱫᱮᱜᱤ ᱨᱮᱫᱚ ᱠᱩᱞᱟᱹᱭ ᱜᱮᱭ ᱡᱤᱛᱟᱹᱣᱟ᱾ ᱦᱚᱨᱚ ᱫᱚ ᱛᱤᱥ ᱦᱚᱸ ᱵᱟᱭ ᱡᱤᱛᱟᱹᱣᱟ᱾ ᱠᱩᱞᱟᱹᱭᱮ ᱡᱟᱹᱯᱤᱫ ᱞᱮᱫᱟ ᱫᱟᱨᱮ ᱞᱟᱛᱟᱨ ᱨᱮ ᱢᱚᱡᱽ ᱜᱮ, ᱚᱱᱟᱛᱮ ᱦᱚᱨᱚᱭ ᱡᱤᱛᱟᱹᱣ ᱮᱱᱟ᱾ ᱵᱟᱝᱠᱷᱟᱱ ᱵᱟᱥᱛᱚᱵ ᱨᱮᱫᱚᱢ ᱧᱮᱞ ᱠᱮᱭᱟ ᱡᱮ ᱠᱩᱞᱟᱹᱭ ᱵᱟᱭ ᱡᱟᱹᱯᱤᱫ ᱞᱮᱠᱷᱟᱱ ᱦᱚᱨᱚ ᱫᱚ ᱛᱤᱥ ᱦᱚᱸ ᱵᱟᱭ ᱡᱤᱛᱟᱹᱣ ᱠᱚᱜᱼᱟ᱾ ᱟᱫᱚ ᱟᱵᱚ ᱱᱤᱛ ᱦᱩᱫᱤᱥ ᱦᱩᱭᱩᱜ ᱛᱟᱵᱚᱱᱟ, ᱟᱵᱚᱣᱟᱜ ᱚᱠᱟ ᱠᱷᱟᱥᱤᱭᱟᱛ ᱥᱮ ᱟᱵᱚᱣᱟᱜ ᱚᱠᱟ ᱠᱳᱨ ᱠᱚᱢᱯᱤᱴᱮᱱᱥ, ᱚᱱᱟ ᱪᱮᱫ ᱠᱟᱱᱟ, ᱚᱱᱟ ᱯᱟᱥᱱᱟᱣ ᱠᱟᱛᱮ ᱚᱱᱟ ᱥᱴᱨᱮᱝᱛᱷᱮᱱ ᱦᱚᱛᱮ ᱛᱮ ᱟᱵᱚ ᱫᱚ ᱛᱟᱭᱚᱢ ᱫᱟᱨᱟᱢ ᱫᱤᱱ ᱨᱮ ᱞᱟᱹᱜᱤᱫ ᱮᱢᱯᱞᱚᱭᱢᱮᱱᱴ ᱚᱯᱚᱨᱪᱩᱱᱤᱴᱤ ᱠᱚᱵᱚᱱ ᱡᱮᱱᱟᱨᱮᱴᱟ᱾ ᱟᱨ ᱟᱵᱚ ᱡᱩᱫᱤ ᱵᱚᱱ ᱢᱮᱱᱟ ᱦᱚᱨᱚ ᱦᱩᱭ ᱠᱟᱛᱮ ᱟᱵᱚ ᱫᱚ ᱠᱩᱞᱟᱹᱭᱟᱜ ᱫᱷᱟᱨᱟ ᱵᱚᱱ ᱯᱟᱸᱡᱟᱭᱟ ᱟᱨ ᱠᱩᱞᱟᱹᱭ ᱞᱮᱠᱟᱛᱮᱵᱚᱱ ᱰᱮᱵᱷᱞᱚᱯᱢᱮᱱᱴᱟ ᱥᱮ ᱞᱟᱦᱟᱱᱛᱤ ᱰᱟᱦᱟᱨ ᱨᱮᱵᱚᱱ ᱛᱟᱲᱟᱢᱟ, ᱮᱱᱠᱷᱟᱱ ᱛᱤᱥ ᱦᱚᱸ ᱵᱟᱵᱚᱱ ᱠᱩᱞᱟᱹᱭ ᱫᱟᱲᱮᱭᱟᱜᱼᱟ᱾ ᱟᱵᱚ ᱫᱚ ᱟᱵᱚᱣᱟᱜ ᱜᱮᱢ ᱯᱞᱮᱱ ᱨᱮ, ᱟᱵᱚᱣᱟᱜ ᱨᱩᱞᱥ ᱚᱯᱷ ᱜᱮᱢ ᱛᱮ ᱟᱵᱚ ᱫᱚ ᱜᱟᱛᱮᱜ ᱦᱩᱭᱩᱜ ᱛᱟᱵᱚᱱᱟ᱾ ᱱᱚᱰᱮᱧ ᱢᱮᱱ ᱠᱮᱭᱟ, ᱠᱩᱞᱟᱹᱭ ᱡᱩᱫᱤ ᱵᱚᱱ ᱢᱮᱱ ᱞᱮᱠᱷᱟᱱ ᱡᱮ ᱱᱚᱣᱟ ᱡᱚᱞᱟ ᱠᱚᱢᱯᱤᱴᱤᱥᱚᱱ ᱠᱩᱞᱟᱹᱭ ᱵᱟᱭ ᱡᱤᱛᱟᱹᱣ ᱠᱚᱣᱟ᱾ ᱟᱫᱚ ᱟᱵᱚᱣᱟᱜ ᱠᱷᱟᱥᱤᱭᱟᱛ ᱫᱚ ᱪᱮᱫ ᱠᱟᱱᱟ? ᱟᱵᱚᱣᱟᱜ ᱠᱷᱟᱥᱤᱭᱟᱛ ᱫᱚ ᱢᱮᱱᱠᱷᱟᱱ ᱦᱟᱡᱟᱨ ᱦᱟᱡᱟᱨ ᱥᱟᱞ ᱫᱷᱚᱨᱮ ᱤᱱᱰᱤᱵᱷᱤᱡᱩᱣᱟᱞᱤᱡᱚᱢ ᱫᱚ ᱵᱟᱝ ᱠᱟᱱᱟ, ᱟᱵᱚᱣᱟᱜ ᱫᱚ ᱠᱟᱞᱮᱠᱴᱤᱵᱷ ᱮᱠᱡᱤᱥᱴᱮᱱᱥ ᱠᱟᱱᱟ᱾ ᱟᱨ ᱚᱠᱟ ᱨᱮᱭᱟᱜ ᱢᱤᱫᱴᱮᱱ ᱨᱩᱯ ᱫᱚ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ᱾ ᱟᱫᱚ ᱱᱤᱛ ᱥᱚᱨᱠᱟᱨ ᱢᱟᱱᱫᱮᱭᱮ ᱮᱢᱚᱜ ᱠᱟᱱᱛᱮ ᱟᱵᱚ ᱫᱚᱵᱚᱱ ᱦᱩᱫᱤᱥ ᱫᱟ ᱢᱟᱹᱡᱷᱤ ᱢᱚᱛᱚ ᱠᱟᱱ ᱜᱮᱭᱟᱭ ᱯᱟᱥᱮᱡ ᱢᱟᱹᱡᱷᱤ ᱯᱟᱨᱜᱟᱱᱟ ᱵᱮᱵᱚᱥᱛᱷᱟ᱾ ᱩᱱᱤ ᱥᱟᱶᱛᱮ ᱥᱟᱭᱤᱰ ᱠᱤᱠ ᱞᱮᱠᱟ ᱥᱮ ᱥᱟᱭᱤᱰ ᱨᱳᱞ ᱞᱮᱠᱟ ᱢᱮᱱᱟᱜ ᱠᱚᱣᱟ ᱯᱟᱨᱟᱱᱤᱠ, ᱡᱚᱜᱽ ᱢᱟᱹᱡᱷᱤ, ᱱᱟᱭᱠᱮ᱾ ᱵᱟᱝ, ᱚᱱᱠᱟ ᱫᱚ ᱵᱟᱝ ᱠᱟᱱᱟ᱾ ᱟᱹᱰᱤ ᱵᱷᱟᱜᱮ ᱠᱟᱛᱷᱟ ᱨᱚᱲ ᱮᱱᱟ ᱡᱮ ᱢᱤᱭᱩᱡᱤᱠ ᱵᱷᱤᱰᱤᱭᱳ ᱚᱠᱟ ᱞᱮᱠᱟ ᱱᱤᱛ ᱤᱭᱩᱴᱤᱭᱩᱵ ᱨᱮ ᱯᱟᱥᱱᱟᱜ ᱠᱟᱱ, ᱚᱱᱠᱟ ᱢᱟᱹᱡᱷᱤ ᱯᱟᱨᱜᱟᱱᱟ ᱵᱮᱵᱚᱥᱛᱷᱟ ᱪᱮᱛᱟᱱ ᱨᱮ ᱠᱟᱹᱴᱤᱡ ᱠᱟᱹᱴᱤᱡ ᱴᱤᱭᱩᱴᱳᱨᱤᱭᱟᱞ ᱵᱮᱱᱟᱣ ᱠᱟᱛᱮ, ᱢᱚᱱᱳᱨᱚᱧᱡᱚᱱ ᱫᱟᱭ ᱢᱮᱱ ᱠᱮᱫᱟ ᱟᱛᱳ ᱨᱮᱵᱚᱱ ᱩᱫᱩᱜ ᱢᱟ, ᱛᱟᱦᱚᱞᱮ ᱱᱚᱣᱟ ᱜᱟᱞᱢᱟᱨᱟᱣ ᱠᱷᱚᱱ ᱫᱚ ᱟᱹᱰᱤ ᱩᱥᱟᱹᱨᱟ ᱦᱚᱲ ᱠᱚᱣᱟᱜ ᱢᱚᱱ ᱨᱮ ᱵᱷᱤᱡᱟᱹᱜᱼᱟ ᱢᱟᱹᱡᱷᱤ ᱯᱟᱨᱜᱟᱱᱟ ᱵᱮᱵᱚᱥᱛᱷᱟ ᱟᱫᱚᱛ ᱨᱮ ᱪᱮᱫ ᱠᱟᱱᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱢᱩᱞ ᱡᱟᱭᱜᱟ ᱚᱠᱟ ᱫᱚᱵᱚᱱ ᱢᱮᱱᱟ ᱠᱩᱞᱦᱤ ᱫᱩᱯᱩᱲᱩᱵ ᱥᱮ 16 ᱟᱱᱟ ᱨᱟᱭᱚᱛ ᱠᱚᱣᱟᱜ ᱚᱠᱟ ᱵᱟᱹᱭᱥᱤ, ᱚᱱᱟ ᱵᱟᱹᱭᱥᱤ ᱠᱮᱴᱮᱡ ᱦᱩᱭᱩᱜ ᱛᱟᱵᱚᱱᱟ᱾ ᱢᱟᱹᱡᱷᱤ ᱫᱚ ᱢᱮᱱᱠᱷᱟᱱ ᱚᱱᱟ ᱨᱮᱱ ᱪᱮᱭᱟᱨᱢᱮᱱ ᱞᱮᱠᱟ, ᱪᱮᱭᱟᱨᱯᱟᱨᱥᱚᱱ ᱞᱮᱠᱟᱱᱤᱡ ᱠᱟᱱᱟᱭ᱾ ᱢᱟᱹᱡᱷᱤ ᱢᱟᱱᱫᱮᱭ ᱧᱟᱢ ᱠᱮᱫ ᱛᱮ ᱢᱟᱹᱡᱷᱤ ᱯᱟᱨᱜᱟᱱᱟ ᱵᱮᱵᱚᱥᱛᱷᱟ ᱯᱩᱨᱟᱹ ᱥᱚᱨᱠᱟᱨ ᱴᱷᱮᱱ ᱜᱚᱵᱚᱞ ᱮᱱᱟ, ᱚᱱᱟ ᱫᱚ ᱵᱚᱛᱚᱨ ᱠᱟᱛᱷᱟ ᱠᱟᱱᱟ᱾ ᱚᱱᱟ ᱠᱷᱟᱱ ᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱚᱠᱟ ᱯᱨᱟᱨᱩᱯ ᱠᱟᱱᱟ, ᱚᱱᱟ ᱦᱚᱲ ᱠᱚ ᱵᱩᱡᱷᱟᱹᱣ ᱦᱚᱪᱚ ᱠᱚ ᱦᱩᱭᱩᱜᱼᱟ᱾ ᱟᱨ ᱱᱚᱰᱮ ᱡᱩᱫᱤ ᱫᱚᱞ ᱨᱮᱵᱚᱱ ᱛᱟᱦᱮᱸ ᱞᱮᱱᱟ ᱟᱵᱚᱨᱮᱱ ᱦᱟᱯᱲᱟᱢ ᱠᱚ ᱞᱮᱠᱟ, ᱛᱟᱦᱚᱞᱮ ᱦᱤᱡᱩᱜ ᱫᱤᱱ ᱠᱚᱨᱮ ᱟᱵᱚ ᱚᱱᱠᱟ ᱜᱮᱵᱚᱱ ᱞᱟᱦᱟ ᱤᱫᱤ ᱫᱟᱲᱮᱭᱟᱜᱼᱟ᱾ ᱱᱚᱰᱮ ᱰᱚᱠᱴᱚᱨ ᱢᱮᱰᱟᱢ ᱢᱤᱫᱴᱮᱱ ᱠᱟᱛᱷᱟᱭ ᱢᱮᱱ ᱠᱮᱫᱟ, PPP, ᱥᱚᱨᱠᱟᱨ ᱚᱠᱟ ᱢᱚᱰᱮᱞ ᱮ ᱟᱹᱜᱩᱭᱮᱫᱟ ᱟᱨ ᱚᱠᱟ ᱦᱚᱛᱮᱛᱮᱭ ᱞᱟᱹᱠᱩᱢ ᱤᱫᱤᱭᱮᱫᱟ, ᱯᱟᱵᱽᱞᱤᱠ ᱰᱚᱢᱮᱱ ᱨᱮ ᱡᱚᱛᱚ ᱡᱤᱱᱤᱥ ᱯᱨᱟᱭᱵᱷᱮᱴ ᱠᱚ ᱴᱷᱮᱱᱮ ᱞᱤᱞᱟᱹᱢ ᱤᱫᱤᱭᱮᱫᱟ᱾ ᱠᱚᱭᱞᱟ ᱠᱷᱟᱫᱟᱱᱮᱢ ᱢᱮᱱ, ᱨᱮᱞᱣᱮᱢ ᱢᱮᱱ, ᱡᱚᱛᱚᱢ ᱢᱮᱱ, PPP, ᱪᱮᱫ? Public private partnership. ᱟᱫᱚ ᱟᱭᱥᱣᱟᱠᱥ ᱴᱷᱮᱱ ᱢᱤᱫᱴᱮᱱ ᱴᱮᱠᱱᱳᱞᱚᱡᱤ ᱢᱮᱱᱟᱜᱼᱟ, ᱚᱱᱟ 75ᱴᱤ ᱟᱛᱳ ᱨᱮ ᱠᱟᱹᱢᱤ ᱨᱮᱭᱟᱜ, ᱚᱱᱟᱧ ᱫᱤᱥᱟᱹᱭᱮᱫᱟ᱾ ᱚᱱᱟ ᱨᱮᱭᱟᱜ ᱫᱚ ᱠᱷᱟᱴᱚ ᱧᱩᱛᱩᱢ ᱫᱚᱠᱚ ᱢᱮᱱᱟ PPSP, PP ᱞᱮᱠᱟ ᱜᱮ ᱟᱸᱡᱚᱢᱚᱜᱼᱟ᱾ ᱚᱱᱟ ᱫᱚ ᱠᱟᱱᱟ ᱯᱤᱯᱞᱥ ᱯᱟᱨᱴᱤᱥᱤᱯᱮᱴᱚᱨᱤ ᱥᱴᱨᱟᱴᱮᱡᱤᱠ ᱯᱞᱟᱱᱤᱝ᱾ ᱢᱟᱹᱡᱷᱤ ᱯᱟᱨᱜᱟᱱᱟ ᱵᱮᱵᱚᱥᱛᱷᱟ ᱦᱚᱛᱮᱛᱮ ᱢᱟᱹᱡᱷᱤ ᱤᱱᱥᱴᱤᱴᱤᱭᱩᱴ ᱥᱟᱢᱩᱦᱤᱠ ᱯᱞᱟᱱᱤᱝ ᱦᱚᱛᱮᱛᱮ ᱟᱵᱚ ᱡᱩᱫᱤ ᱟᱵᱚᱣᱟᱜ ᱤᱠᱳᱱᱚᱢᱤᱠ ᱮᱠᱴᱤᱵᱷᱤᱴᱤ ᱵᱚᱱ ᱞᱟᱦᱟ ᱤᱫᱤ ᱞᱮᱠᱷᱟᱱ, ᱛᱤᱱᱟᱹᱜ ᱩᱯᱟᱹᱭ ᱠᱚ ᱢᱮᱱᱟ, ᱡᱚᱛᱚ ᱜᱮ ᱚᱱᱟᱨᱮ ᱛᱟᱦᱮᱱᱟ᱾ SHG ᱛᱟᱦᱮᱱᱟ, ᱯᱷᱟᱨᱢᱟᱨᱥ ᱯᱨᱚᱰᱤᱭᱩᱥᱟᱨᱥ ᱚᱨᱜᱟᱱᱟᱭᱡᱮᱥᱚᱱ ᱠᱚ ᱛᱟᱦᱮᱱᱟ, ᱟᱨᱦᱚᱸ ᱥᱚᱨᱠᱟᱨᱤ ᱛᱤᱱᱟᱹᱜ ᱥᱩᱡᱳᱜᱽ ᱥᱩᱵᱤᱫᱷᱟ ᱢᱮᱱᱟᱜᱼᱟ, ᱥᱠᱤᱢᱥ ᱠᱚ ᱢᱮᱱᱟᱜᱼᱟ, ᱡᱚᱛᱚ ᱨᱮᱭᱟᱜ ᱥᱩᱵᱤᱫᱷᱟ ᱢᱮᱱᱟᱜᱼᱟ, ᱢᱮᱱᱠᱷᱟᱱ ᱥᱚᱨᱵᱚᱯᱚᱨᱤ ᱫᱚ ᱢᱟᱹᱡᱷᱤ ᱵᱟᱹᱭᱥᱤ ᱨᱮᱭᱟᱜ ᱥᱟᱥᱚᱱ ᱟᱨ ᱠᱚᱱᱴᱨᱳᱞ᱾ ᱚᱱᱟ ᱦᱚᱛᱮᱛᱮ ᱡᱩᱫᱤ ᱯᱤᱯᱞᱥ ᱯᱞᱟᱱᱤᱝ ᱨᱮᱵᱚᱱ ᱞᱟᱦᱟ ᱞᱮᱱᱠᱷᱟᱱ, ᱛᱟᱦᱚᱞᱮ ᱟᱛᱳ ᱨᱮ ᱛᱟᱦᱮᱸ ᱠᱟᱛᱮ ᱟᱵᱚᱣᱟᱜ ᱥᱚᱝᱥᱟᱫᱷᱚᱱ ᱠᱚᱛᱮ ᱟᱨ ᱥᱚᱨᱠᱟᱨᱤ ᱥᱚᱝᱥᱟᱫᱷᱚᱱ ᱨᱮᱭᱟᱜ ᱛᱟᱞᱢᱮᱞ ᱛᱮ ᱟᱵᱚ ᱫᱚᱵᱚᱱ ᱞᱟᱦᱟ ᱤᱫᱤ ᱫᱟᱲᱮ ᱠᱮᱭᱟ᱾ ᱟᱫᱚ ᱤᱧᱤᱧ ᱢᱮᱱ ᱠᱮᱭᱟ, ᱞᱟᱦᱟᱛᱮ ᱱᱚᱣᱟ ᱢᱟ ᱱᱮᱦᱨᱩ ᱵᱤᱫᱟᱹᱞ ᱠᱷᱚᱱ ᱵᱷᱟᱨᱚᱛ ᱥᱚᱨᱠᱟᱨᱮ ᱠᱩᱨᱩᱢᱩᱴᱩ ᱟᱠᱟᱫᱟ, 5 ᱥᱟᱞᱟ ᱯᱚᱧᱪᱚᱵᱟᱨᱥᱤᱠᱤ ᱚᱠᱟ ᱭᱳᱡᱽᱱᱟᱭ ᱵᱮᱱᱟᱣ ᱤᱫᱤ ᱟᱠᱟᱫᱟ, ᱯᱷᱤᱯᱛᱷ ᱯᱞᱟᱱᱤᱝ, ᱥᱮᱵᱷᱮᱱᱛᱷ ᱯᱞᱟᱱᱤᱝ, ᱟᱭᱢᱟ ᱯᱞᱟᱱᱤᱝ ᱵᱚᱱ ᱧᱮᱞ ᱠᱮᱫᱟ᱾ ᱟᱹᱰᱤ ᱫᱚ ᱵᱟᱭ ᱠᱟᱹᱢᱤ ᱟᱠᱟᱫᱟ, ᱟᱭᱢᱟ ᱦᱚᱲ ᱠᱚ ᱢᱮᱱᱫᱟ᱾ ᱢᱮᱱᱠᱷᱟᱱ ᱱᱤᱛ ᱛᱟᱦᱚᱞᱮ ᱯᱤᱯᱞᱥ ᱟᱠᱚᱣᱟᱜ ᱯᱞᱟᱱᱤᱝ, ᱡᱚᱱᱛᱟ ᱠᱚᱣᱟᱜ ᱟᱠᱚᱣᱟᱜ ᱭᱳᱡᱽᱱᱟ, ᱱᱚᱣᱟ ᱪᱤᱠᱟᱛᱮ ᱠᱟᱨᱜᱚᱨ ᱦᱩᱭ ᱫᱟᱲᱮ ᱠᱚᱜᱼᱟ? ᱱᱚᱰᱮᱧ ᱢᱮᱱᱫᱟ, ᱟᱵᱚᱨᱮᱱ ᱱᱩᱠᱩ ᱨᱩᱣᱟᱹᱲ ᱦᱮᱡ ᱠᱚᱲᱟ ᱠᱩᱲᱤ ᱠᱚ ᱴᱷᱮᱱ ᱟᱭᱢᱟ ᱴᱮᱠᱱᱳᱞᱚᱡᱤ ᱨᱮ ᱜᱟᱹᱠᱷᱩᱲ ᱛᱮᱫ ᱢᱮᱱᱟᱜᱼᱟ᱾ ᱱᱤᱛ ᱨᱮᱭᱟᱜ ᱡᱩᱜᱽ ᱨᱮ ᱢᱤᱫᱴᱮᱱ ᱯᱷᱟᱨᱟᱠ ᱠᱟᱱᱟ, ᱚᱱᱟ ᱱᱮᱦᱨᱩ, ᱜᱟᱱᱫᱷᱤ, ᱞᱟᱞ ᱵᱟᱦᱟᱫᱩᱨ ᱥᱟᱥᱛᱨᱤ ᱵᱤᱫᱟᱹᱞ ᱠᱷᱚᱱ ᱢᱤᱫᱴᱮᱱ ᱯᱷᱟᱨᱟᱠ ᱢᱮᱱᱟᱜᱼᱟ ᱡᱮ ᱟᱵᱚ ᱴᱷᱮᱱ ᱱᱤᱛ ᱫᱚ ᱤᱱᱴᱟᱨᱱᱮᱴ ᱢᱮᱱᱟᱜᱼᱟ, ᱟᱵᱚ ᱴᱷᱮᱱ ᱱᱤᱛ ᱫᱚ IT technology ᱢᱮᱱᱟᱜᱼᱟ, ᱟᱵᱚ ᱴᱷᱮᱱ ᱱᱤᱛ ᱫᱚ ᱵᱞᱚᱠᱪᱮᱱ ᱴᱮᱠᱱᱳᱞᱚᱡᱤᱥ ᱢᱮᱱᱟᱜᱼᱟ᱾ ᱢᱟᱱᱮ ᱥᱚᱧᱪᱟᱨ ᱠᱨᱟᱱᱛᱤ ᱨᱮᱭᱟᱜ ᱱᱚᱣᱟ ᱡᱩᱜᱽ ᱨᱮ ᱟᱵᱚ ᱫᱚ ᱢᱮᱱᱠᱷᱟᱱ ᱡᱩᱫᱤ ᱢᱟᱹᱡᱷᱤ ᱵᱟᱹᱭᱥᱤ ᱵᱚᱱ ᱠᱮᱴᱮᱡ ᱠᱮᱫᱟ, ᱡᱚᱛᱚ ᱦᱚᱲᱟᱜ ᱯᱟᱨᱴᱤᱥᱤᱯᱮᱥᱚᱱ, ᱵᱷᱟᱜᱤᱫᱟᱨᱤ ᱚᱱᱟ ᱨᱮᱵᱚᱱ ᱥᱩᱱᱤᱥᱪᱤᱛ ᱠᱮᱫᱟ, ᱛᱟᱦᱚᱞᱮ ᱢᱟᱹᱡᱷᱤ ᱵᱟᱹᱭᱥᱤ ᱟᱱᱰᱟᱨ ᱨᱮ ᱞᱮᱠᱟᱱ ᱞᱮᱠᱟᱱ ᱤᱠᱳᱱᱚᱢᱤᱠ ᱮᱠᱴᱤᱵᱷᱤᱴᱤ ᱠᱟᱛᱮ ᱴᱮᱠᱱᱳᱞᱚᱡᱤ ᱠᱚᱣᱟᱜ ᱛᱟᱞᱢᱮᱞ ᱛᱮ ᱟᱵᱚ ᱫᱚ ᱟᱛᱳ ᱨᱮ ᱛᱟᱦᱮᱸ ᱠᱟᱛᱮ ᱜᱮ ᱟᱵᱚᱣᱟᱜ ᱯᱨᱚᱰᱟᱠᱥᱚᱱ ᱵᱚᱱ ᱥᱟᱢᱵᱲᱟᱣ ᱫᱟᱲᱮ ᱠᱮᱭᱟ, ᱱᱟᱣᱟ ᱱᱟᱣᱟ ᱠᱟᱹᱨᱠᱷᱟᱱᱟ ᱠᱚᱵᱚᱱ ᱪᱟᱞᱟᱣ ᱫᱟᱲᱮ ᱠᱮᱭᱟ, ᱠᱤᱪᱨᱤᱡ ᱛᱮᱧ ᱠᱷᱚᱱ ᱮᱦᱚᱵ ᱠᱟᱛᱮ ᱫᱟᱨᱡᱤ ᱠᱟᱹᱢᱤ, ᱯᱷᱩᱰ ᱯᱨᱚᱥᱮᱥᱤᱝ ᱵᱟᱜᱮᱨᱟ ᱵᱟᱜᱮᱨᱟ ᱥᱚᱵ ᱠᱩᱪ᱾ ᱟᱨ ᱱᱚᱣᱟ ᱤᱱᱯᱷᱚᱨᱢᱮᱥᱚᱱ ᱴᱮᱠᱱᱳᱞᱚᱡᱤ, ᱱᱚᱣᱟ ᱦᱚᱛᱮ ᱛᱮᱜᱮ ᱟᱵᱚᱣᱟᱜ ᱩᱛᱯᱟᱫ ᱠᱚᱦᱚᱸ ᱢᱟᱨᱠᱮᱴᱤᱝ ᱫᱟᱲᱮ ᱠᱮᱭᱟ, ᱚᱱᱟ ᱨᱮᱭᱟᱜ ᱥᱟᱹᱦᱤ ᱫᱟᱢ ᱟᱵᱚᱨᱮᱱ ᱚᱠᱚᱭ ᱯᱨᱚᱰᱭᱩᱥᱟᱨ ᱠᱟᱱᱟ ᱠᱚ ᱩᱱᱠᱩ ᱴᱷᱮᱱ ᱵᱚᱱ ᱟᱹᱜᱩ ᱫᱟᱲᱮ ᱠᱮᱭᱟ᱾ ᱢᱮᱱᱟ ᱯᱷᱟᱫᱟᱨ ᱥᱚᱞᱚᱢᱚᱱ ᱚᱠᱟᱭ ᱢᱮᱱ ᱠᱮᱫᱟ, ᱟᱹᱰᱤ ᱢᱚᱸᱡᱽ ᱠᱟᱛᱷᱟᱭ ᱨᱚᱲ ᱠᱮᱫᱟ᱾ ᱚᱱᱟᱛᱮ ᱤᱧ ᱡᱚᱭ ᱵᱟᱹᱵᱩ ᱟᱨᱦᱚᱸ ᱱᱮᱦᱚᱨᱤᱧ ᱫᱚᱦᱚᱭᱮᱭᱟ᱾ ᱟᱱᱛᱚᱨ ᱥᱚᱢᱵᱚᱱᱫᱷ ᱵᱤᱴᱣᱤᱱ PRI, ᱯᱚᱧᱪᱟᱭᱮᱛᱤ ᱨᱟᱡᱽ ᱤᱱᱥᱴᱤᱴᱤᱭᱩᱥᱚᱱ, ᱟᱨ ᱥᱚᱥᱟᱥᱤ ᱚᱠᱟ ᱟᱹᱫᱤᱵᱟᱹᱥᱤ ᱥᱚᱭᱚᱝ ᱥᱟᱥᱤ ᱵᱮᱵᱚᱥᱛᱷᱟ ᱢᱮᱱᱟᱜ, ᱞᱳᱠᱟᱞ ᱥᱮᱞᱯᱷ ᱜᱚᱵᱷᱟᱨᱱᱮᱱᱥ ᱵᱮᱵᱚᱥᱛᱷᱟ, ᱯᱟᱸᱪᱣᱤ ᱚᱱᱩᱥᱩᱪᱤ ᱟᱨ ᱪᱷᱚᱴᱤ ᱚᱱᱩᱥᱩᱪᱤ ᱪᱷᱮᱛᱨᱚ ᱨᱮ, ᱚᱱᱟ ᱠᱚ ᱛᱟᱞᱟᱨᱮ ᱟᱱᱛᱚᱨ ᱥᱚᱢᱵᱚᱱᱫᱷ ᱱᱤᱛ ᱨᱮᱭᱟᱜ ᱯᱚᱨᱤᱯᱨᱮᱠᱥ ᱨᱮ ᱪᱮᱫ ᱦᱩᱭ ᱫᱟᱲᱮᱭᱟᱜᱼᱟ, ᱱᱚᱣᱟ ᱮᱱᱛᱮ ᱟᱨᱦᱚᱸ ᱵᱤᱥᱛᱟᱨ ᱛᱮ ᱡᱩᱫᱟᱹ ᱛᱮ ᱜᱟᱞᱢᱟᱨᱟᱣ ᱨᱮᱭᱟᱜ ᱢᱤᱫᱴᱮᱱ ᱡᱟᱭᱜᱟ ᱢᱮᱱᱟᱜᱼᱟ, ᱠᱟᱨᱚᱱ ᱱᱚᱰᱮ ᱫᱚ ᱜᱟᱞᱢᱟᱨᱟᱣ ᱨᱮᱭᱟᱜ ᱥᱠᱳᱯ ᱫᱚ ᱵᱟᱹᱱᱩᱜ ᱛᱟᱵᱚᱱᱟ᱾ ᱢᱮᱱᱠᱷᱟᱱ ᱤᱧᱤᱧ ᱢᱮᱱ ᱠᱮᱭᱟ, ᱢᱟᱹᱡᱷᱤ ᱵᱟᱹᱭᱥᱤ ᱠᱮᱴᱮᱡ ᱠᱟᱛᱮ ᱟᱵᱚᱣᱟᱜ ᱠᱷᱟᱥᱤᱭᱟᱛ ᱚᱱᱟ ᱯᱟᱥᱱᱟᱣ ᱠᱟᱛᱮ ᱫᱚᱞ ᱛᱮᱜᱮ ᱡᱩᱫᱤ ᱤᱠᱳᱱᱚᱢᱤᱠ ᱮᱠᱴᱤᱵᱷᱤᱴᱤ ᱨᱮᱵᱚᱱ ᱮᱦᱚᱵ ᱞᱮᱱᱠᱷᱟᱱ, ᱟᱯᱟᱱ ᱟᱹᱯᱤᱱ ᱦᱟᱹᱨ ᱜᱚᱡᱚᱜ, ᱛᱟᱯᱟᱢ ᱜᱚᱡᱚᱜ, ᱚᱱᱟ ᱠᱚᱢᱯᱤᱴᱤᱥᱚᱱ, ᱚᱱᱟ ᱢᱤᱫᱴᱮᱱ ᱯᱩᱸᱡᱤᱵᱟᱫᱤ ᱵᱮᱵᱚᱥᱛᱷᱟ ᱨᱮ ᱟᱵᱚᱨᱮᱱ ᱠᱚᱲᱟ ᱠᱩᱲᱤ ᱠᱚ ᱵᱟᱝ ᱰᱷᱟᱠᱞᱟᱣ ᱠᱟᱛᱮ, ᱥᱚᱢᱟᱡᱽ ᱨᱮᱭᱟᱜ ᱡᱚᱛᱚ ᱦᱚᱲᱟᱜ ᱵᱷᱟᱜᱤᱫᱟᱨᱤ ᱛᱮ ᱡᱩᱫᱤ ᱟᱵᱚᱣᱟᱜ ᱤᱠᱳᱱᱚᱢᱤᱠ ᱮᱠᱴᱤᱵᱷᱤᱴᱤ ᱡᱩᱫᱤ ᱞᱟᱦᱟ ᱥᱮᱱ ᱵᱚᱱ ᱵᱟᱲᱦᱟᱣ ᱞᱮᱠᱷᱟᱱ, ᱯᱟᱥᱮᱡ ᱟᱨᱦᱚᱸ ᱠᱚᱭᱮᱠ ᱦᱟᱡᱟᱨ ᱵᱚᱪᱷᱚᱨ ᱵᱚᱱ ᱴᱤᱠᱟᱹᱣ ᱛᱟᱦᱮᱸ ᱫᱟᱲᱮᱭᱟᱜᱼᱟ᱾ ᱟᱫᱚ ᱱᱚᱣᱟ ᱜᱮ ᱠᱷᱟᱴᱚ ᱛᱮᱧ ᱢᱮᱱ ᱠᱮᱭᱟ, ᱟᱨ ᱥᱮᱞᱮᱫ ᱟᱠᱟᱱ ᱡᱚᱛᱚ ᱠᱚ ᱤᱧᱟᱹᱜ ᱡᱚᱦᱟᱨᱤᱧ ᱮᱢ ᱪᱟᱞ ᱟᱵᱚᱱᱟ᱾ ᱥᱮᱞᱮᱫ ᱠᱟᱛᱮ ᱟᱯᱟᱱ ᱟᱹᱯᱤᱱ ᱟᱹᱰᱤ ᱫᱟᱢᱟᱜ ᱢᱚᱛᱟᱢᱚᱛ ᱠᱚ ᱮᱢ ᱠᱟᱛᱮ ᱛᱟᱭᱚᱢ ᱫᱟᱨᱟᱢ ᱨᱮᱭᱟᱜ ᱦᱚᱨ ᱰᱟᱦᱟᱨ ᱠᱚ ᱩᱫᱩᱜ ᱟᱵᱚᱱ ᱞᱟᱹᱜᱤᱫ᱾ ᱡᱚᱦᱟᱨ᱾ ᱟᱹᱰᱤ ᱡᱚᱦᱟᱨ ᱛᱚᱱᱚᱞ ᱫᱟ, ᱟᱹᱰᱤ ᱴᱟᱭᱤᱢ ᱨᱮᱢ ᱢᱩᱪᱟᱹᱫ ᱠᱮᱫᱟ᱾ ᱮᱠᱮᱱ 2 ᱢᱤᱱᱤᱴ ᱢᱮᱱᱟᱜᱼᱟ ᱤᱧ ᱴᱷᱮᱱ ᱟᱯᱮ ᱡᱚᱦᱟᱨ ᱟᱯᱮ ᱞᱟᱹᱜᱤᱫ, ᱟᱨ ᱟᱹᱰᱤ ᱩᱥᱟᱹᱨᱟ ᱛᱮ ᱡᱚᱛᱚ ᱦᱚᱲᱤᱧ ᱡᱚᱦᱟᱨ ᱟᱵᱚᱱ ᱠᱟᱱᱟ᱾ ᱟᱹᱰᱤ ᱟᱯᱮᱭᱟᱜ ᱫᱟᱢᱟᱱᱟᱜ ᱥᱚᱢᱚᱭ ᱵᱚ ᱮᱢ ᱠᱟᱫᱟ᱾ ᱟᱫᱚ ᱢᱤᱫ ᱵᱟᱨᱭᱟ ᱯᱮᱠᱮᱡᱤᱝ ᱞᱟᱹᱜᱤᱫ ᱤᱧ ᱦᱩᱫᱤᱥ ᱞᱟᱹᱜᱤᱫ ᱤᱧ ᱮᱢᱟ ᱵᱚᱱᱟ ᱠᱟᱛᱷᱟ ᱠᱚ᱾ ᱚᱠᱟ ᱟᱵᱚᱣᱟᱜ ᱨᱮᱠᱚᱢᱮᱱᱰᱮᱥᱚᱱ ᱚᱱᱠᱟ ᱠᱚ ᱦᱮᱡ ᱟᱠᱟᱱ, ᱚᱱᱟ ᱠᱚᱫᱚ ᱟᱹᱰᱤ ᱢᱚᱡᱽ ᱦᱮᱡ ᱟᱠᱟᱱᱟ᱾ ᱟᱨ ᱟᱹᱰᱤ NGO mode ᱨᱮᱫᱚ ᱵᱟᱵᱚ ᱜᱟᱞᱢᱟᱨᱟᱣ ᱠᱟᱫᱟ, ᱢᱮᱱᱠᱷᱟᱱ ᱦᱤᱭᱩᱢᱮᱱ ᱯᱟᱨᱥᱯᱮᱠᱴᱤᱵᱷ ᱞᱮᱠᱟ ᱟᱵᱚᱣᱟᱜ ᱵᱩᱡᱷᱟᱹᱣ ᱛᱮᱵᱚ ᱜᱟᱞᱢᱟᱨᱟᱣ ᱠᱟᱫᱟ᱾ ᱟᱨ ᱡᱮ ᱟᱵᱚᱨᱮᱱ ᱦᱚᱲ ᱵᱟᱠᱷᱨᱟ ᱵᱚ ᱜᱟᱞᱢᱟᱨᱟᱣ ᱠᱮᱫ ᱛᱮ ᱯᱟᱥᱮᱡ ᱟᱵᱚᱣᱟᱜ ᱜᱟᱞᱢᱟᱨᱟᱣ ᱫᱚ ᱛᱮᱦᱮᱧ ᱫᱚ ᱡᱩᱫᱟᱹ ᱜᱤᱧ ᱟᱴᱠᱟᱨ ᱠᱮᱫᱟ᱾ ᱟᱨ ᱵᱟᱠᱷᱟᱡ ᱫᱚ ᱟᱹᱰᱤ ᱮᱠᱮᱱ ᱯᱷᱨᱮᱢᱣᱟᱨᱠ ᱟᱨ ᱴᱮᱵᱚᱞ ᱠᱚᱨᱮ ᱟᱨ ᱱᱚᱣᱟ ᱠᱚ ᱯᱨᱮᱡᱮᱱᱴᱮᱥᱚᱱ ᱚᱱᱟ ᱠᱚ ᱵᱟᱝ ᱛᱟᱦᱮᱸ ᱠᱟᱱᱟ, ᱢᱮᱱᱠᱷᱟᱱ ᱟᱵᱚᱣᱟᱜ ᱚᱠᱟ ᱢᱚᱱᱮ ᱵᱷᱤᱛᱨᱤ ᱨᱮᱭᱟᱜ ᱫᱩᱠ ᱠᱚᱥᱴᱚ ᱵᱚ ᱵᱩᱡᱷᱟᱹᱣ ᱫᱟᱲᱮᱭᱟᱜ ᱠᱟᱱ, ᱩᱱᱠᱩᱣᱟᱜ ᱫᱤᱥᱟᱹ ᱛᱮᱵᱚ ᱨᱚᱲ ᱠᱮᱫ ᱛᱮ ᱟᱹᱰᱤ ᱢᱚᱡᱽ ᱛᱤᱧ ᱵᱩᱡᱷᱟᱹᱣ ᱮᱱᱟ᱾ ᱟᱨ ᱚᱠᱟ ᱠᱚ ᱨᱮᱠᱚᱢᱮᱱᱰᱮᱥᱚᱱ ᱦᱮᱡ ᱟᱠᱟᱱ, ᱡᱮᱢᱚᱱ ᱱᱚᱣᱟ ᱨᱮ ᱟᱨᱦᱚᱸ ᱵᱚᱱ ᱡᱩᱴᱤᱡ ᱫᱟᱲᱮᱭᱟᱜ, ᱚᱱᱟ ᱞᱟᱹᱜᱤᱫ ᱥᱚᱢᱚᱭ ᱵᱚᱱ ᱦᱟᱛᱟᱣᱟ ᱟᱨ ᱵᱚᱱ ᱥᱟᱨᱠᱩᱞᱮᱴ᱾ ᱥᱟᱡᱮᱥᱚᱱ ᱦᱮᱡ ᱟᱠᱟᱱ ᱰᱚᱠᱩᱢᱮᱱᱴᱟᱨᱤ ᱠᱚ ᱵᱮᱱᱟᱣ ᱞᱟᱹᱜᱤᱫ, ᱚᱱᱟ ᱨᱮᱦᱚᱸ ᱵᱚᱱ ᱦᱩᱫᱤᱥᱟ᱾ ᱚᱱᱟ ᱞᱟᱦᱟᱨᱮ, ᱢᱮᱱᱠᱷᱟᱱ ᱟᱹᱰᱤ ᱨᱟᱹᱥᱠᱟᱹᱧ ᱵᱩᱡᱷᱟᱹᱣ ᱮᱫᱟ ᱟᱯᱮ ᱡᱚᱦᱟᱨ ᱯᱮ ᱠᱟᱱ ᱛᱩᱞᱩᱡ ᱡᱮ ᱱᱚᱝᱠᱟᱱ ᱛᱮᱦᱮᱧ ᱫᱤᱱ ᱨᱮ ᱟᱹᱰᱤ ᱠᱚᱢ ᱦᱚᱲ ᱢᱮᱱᱟᱜ ᱠᱚᱣᱟ ᱚᱠᱚᱭ ᱱᱚᱝᱠᱟᱱᱟᱜ ᱠᱚ ᱜᱟᱞᱢᱟᱨᱟᱣ ᱫᱟᱲᱮᱭᱟᱜ ᱠᱟᱱ᱾ ᱚᱯᱥᱚᱨ ᱛᱟᱦᱮᱱ ᱛᱩᱞᱩᱡ ᱦᱚᱸ, ᱴᱮᱠᱱᱳᱞᱚᱡᱤ ᱛᱟᱦᱮᱱ ᱛᱩᱞᱩᱡ ᱦᱚᱸ, ᱢᱮᱱᱠᱷᱟᱱ ᱟᱵᱚ ᱴᱷᱮᱡ ᱫᱚ ᱱᱚᱣᱟ ᱵᱚᱱ ᱟᱵᱮᱞ ᱠᱮᱫ ᱛᱮ ᱟᱨ ᱵᱚ ᱨᱟᱹᱡᱤᱭᱮᱱ ᱛᱮ ᱜᱟᱞᱢᱟᱨᱟᱣ ᱞᱟᱹᱜᱤᱫ ᱟᱯᱮ ᱟᱵᱚ ᱥᱟᱱᱟᱢ ᱠᱚᱜᱮ ᱟᱹᱰᱤ ᱨᱟᱹᱥᱠᱟᱹ ᱡᱟᱹᱨᱩᱲ ᱠᱟᱱ ᱛᱟᱵᱚᱱᱟ ᱡᱮ ᱠᱚᱢ ᱥᱮ ᱠᱚᱢ ᱟᱵᱚᱨᱮᱱ ᱦᱚᱲ ᱞᱟᱹᱜᱤᱫ ᱜᱟᱞᱢᱟᱨᱟᱣ ᱞᱟᱹᱜᱤᱫ ᱥᱚᱢᱚᱭ ᱵᱚ ᱮᱢ ᱫᱟᱲᱮᱭᱟᱜ ᱠᱟᱱᱟ ᱟᱨ ᱨᱟᱹᱥᱠᱟᱹ ᱛᱮ ᱱᱚᱰᱮ ᱵᱚᱱ ᱠᱚᱱᱴᱨᱤᱵᱤᱭᱩᱴ ᱠᱮᱫᱟ᱾ ᱡᱚᱛᱚ ᱦᱚᱲ ᱟᱨ ᱢᱤᱫ ᱫᱷᱟᱣ ᱤᱧ ᱜᱩᱱᱢᱟᱱᱟᱣ ᱡᱚᱦᱟᱨ ᱵᱚᱱᱟ ᱡᱮ ᱛᱮᱦᱮᱧ ᱱᱚᱰᱮ ᱵᱚ ᱦᱮᱡ ᱮᱱ ᱟᱨ ᱡᱟᱣᱜᱮ ᱱᱚᱝᱠᱟ ᱡᱚᱲᱟᱣ ᱵᱚ ᱫᱚᱦᱚᱭᱟ ᱟᱨ ᱫᱟᱨᱟᱭ ᱫᱚᱦᱚᱢᱟᱜ ᱜᱟᱞᱢᱟᱨᱟᱣ ᱠᱚᱨᱮ ᱦᱚᱸ ᱡᱚᱛᱚ ᱤᱱᱯᱷᱚᱨᱢᱮᱥᱚᱱ ᱵᱚᱱ ᱧᱟᱢᱟ, ᱟᱵᱚ ᱚᱠᱟᱴᱟᱜ ᱠᱟᱹᱢᱤ ᱨᱮᱵᱚ ᱢᱮᱱᱟᱜ ᱵᱚᱱ, ᱟᱵᱚᱣᱟᱜ ᱯᱟᱨᱥᱚᱱᱟᱞ ᱞᱮᱵᱮᱞ ᱨᱮ, ᱥᱚᱝᱜᱚᱴᱷᱚᱱ ᱞᱮᱵᱮᱞ ᱨᱮ ᱡᱮᱢᱚᱱ ᱢᱚᱡᱽ ᱛᱮᱵᱚ ᱠᱟᱹᱢᱤ ᱫᱟᱲᱮᱭᱟᱜ, ᱡᱮᱢᱚᱱ ᱟᱵᱚᱨᱮᱱ ᱥᱚᱨᱠᱟᱨ ᱵᱚ ᱜᱚᱲᱚ ᱫᱟᱲᱮᱭᱟᱭ ᱟᱨ ᱟᱵᱚᱨᱮᱱ ᱦᱚᱲ ᱵᱚ ᱜᱚᱲᱚ ᱫᱟᱲᱮᱭᱟᱠᱚ᱾ ᱱᱤᱭᱟᱹ ᱢᱮᱱ ᱠᱟᱛᱮ ᱜᱮ ᱱᱚᱣᱟ ᱛᱮᱦᱮᱧ ᱱᱚᱰᱮᱧ ᱢᱩᱪᱟᱹᱫ ᱮᱫ ᱛᱟᱵᱚᱱᱟ᱾ ᱡᱚᱛᱚ ᱠᱚ ᱟᱹᱰᱤ ᱟᱭᱢᱟ ᱜᱩᱱ ᱢᱟᱱᱟᱣ ᱡᱚᱦᱟᱨ᱾ ᱟᱢ ᱦᱚᱸ ᱡᱚᱦᱟᱨ, ᱟᱹᱰᱤ ᱢᱚᱡᱽ ᱮᱢ ᱢᱤᱴᱤᱝ ᱦᱚᱪᱚ ᱠᱮᱫ ᱵᱚᱱᱟ᱾ ᱴᱟᱭᱤᱢ ᱞᱟᱦᱟ ᱨᱮᱵᱚ ᱤᱭᱟᱹᱜᱼᱟ, ᱮᱠᱮᱱ ᱴᱟᱭᱤᱢ ᱯᱟᱥᱮᱡ ᱛᱷᱚᱲᱟ ᱜᱟᱱ 5 ᱢᱤᱱᱤᱴ ᱜᱟᱱ ᱢᱮᱱᱟᱜ ᱜᱮᱭᱟ᱾ ᱟᱫᱚ ᱮᱱᱦᱚᱸ ᱞᱟᱦᱟ ᱨᱤᱧ ᱢᱩᱪᱟᱹᱫ ᱠᱮᱫᱟ, ᱡᱮᱢᱚᱱ ᱟᱪᱠᱟ ᱜᱮ ᱟᱞᱚ ᱪᱟᱵᱟᱜ ᱛᱟᱵᱚᱱ ᱱᱚᱰᱮ, ᱱᱚᱣᱟ ᱨᱩᱢ ᱵᱚᱱᱫ ᱞᱮᱱᱠᱷᱟᱱ᱾ ᱟᱫᱚ ᱵᱤᱫᱟᱹ ᱡᱚᱦᱟᱨ ᱮᱱᱦᱚᱸ ᱵᱚᱱ ᱨᱚᱲ ᱫᱟᱲᱮᱭᱟᱜ ᱜᱮᱭᱟ, 2-3 ᱢᱤᱱᱤᱴ ᱥᱚᱢᱚᱭ ᱢᱮᱱᱟᱜ ᱜᱮᱭᱟ᱾ ᱥᱟᱹᱨᱤᱜᱮ ᱱᱚᱣᱟ ᱛᱮᱦᱮᱧᱟᱜ ᱚᱠᱟ ᱟᱠᱷᱲᱟ ᱵᱚ ᱚᱨᱟᱱ ᱠᱮᱫ, ᱱᱚᱣᱟ ᱫᱚ ᱢᱤᱫᱴᱮᱡ ᱵᱷᱟᱜᱮ ᱟᱹᱛ ᱚᱯᱥᱚᱨ ᱛᱟᱦᱮᱸ ᱠᱟᱱᱟ᱾ ᱪᱮᱫ ᱞᱮᱠᱟ ᱟᱸᱡᱚᱢᱚᱜ ᱠᱟᱱ ᱜᱮᱭᱟ? ᱦᱮᱸ, ᱟᱹᱰᱤ ᱢᱚᱡᱽ ᱟᱹᱛ ᱚᱯᱥᱚᱨ᱾ ᱟᱨ ᱱᱚᱣᱟ ᱚᱠᱟᱴᱟᱜ ᱤᱱᱯᱷᱚᱨᱢᱮᱥᱚᱱ ᱴᱮᱠᱱᱳᱞᱚᱡᱤ ᱨᱮᱭᱟᱜ ᱚᱠᱟ ᱨᱮᱵᱷᱚᱞᱩᱥᱚᱱ ᱦᱩᱭ ᱟᱠᱟᱱ ᱱᱤᱛᱚᱜ, ᱱᱚᱣᱟ ᱠᱚᱵᱚ ᱵᱮᱣᱦᱟᱨ ᱞᱮᱠᱷᱟᱡ, ᱤᱧᱟᱹᱜ ᱦᱩᱫᱤᱥ ᱨᱮ ᱦᱤᱡᱩᱜ ᱠᱟᱱ ᱫᱤᱱ ᱨᱮ ᱯᱟᱥᱮᱡ ᱟᱹᱰᱤ ᱩᱥᱟᱹᱨᱟ ᱛᱮ ᱟᱨᱦᱚᱸ ᱚᱠᱟᱴᱟᱜ ᱱᱚᱣᱟ ᱞᱟᱲᱟᱣᱱᱟ ᱵᱚ ᱮᱦᱚᱵ ᱟᱠᱟᱫ, ᱚᱱᱟ ᱞᱟᱲᱟᱣᱱᱟ ᱨᱮ ᱠᱟᱢᱭᱟᱵᱤ ᱵᱚ ᱧᱟᱢ ᱫᱟᱲᱮᱭᱟᱜᱼᱟ ᱟᱨ ᱵᱚ ᱥᱟᱠᱥᱮᱥᱯᱷᱩᱞ ᱵᱚ ᱦᱩᱭ ᱫᱟᱲᱮᱭᱟᱜᱼᱟ᱾ ᱟᱨ ᱟᱵᱚ ᱛᱟᱦᱮᱱ ᱵᱷᱳᱨ ᱨᱮᱜᱮ ᱚᱠᱟ ᱢᱟᱹᱡᱷᱤ ᱯᱟᱨᱜᱟᱱᱟ ᱠᱮᱴᱮᱡ ᱨᱮᱭᱟᱜ ᱵᱚ ᱨᱚᱲᱮᱫ, ᱟᱨ ᱚᱱᱟ ᱥᱟᱶ ᱥᱟᱶᱛᱮ ᱚᱠᱟᱴᱟᱜ ᱨᱳᱡᱽᱜᱟᱨ ᱨᱮᱭᱟᱜ ᱟᱭ ᱩᱯᱟᱹᱭ ᱠᱚᱦᱚᱸ ᱡᱟᱹᱨᱩᱲ ᱜᱮᱵᱚ ᱥᱮᱸᱫᱽᱨᱟ ᱫᱟᱲᱮᱭᱟᱜᱼᱟ᱾ ᱟᱫᱚ ᱤᱧ ᱥᱮᱫ ᱠᱷᱚᱱ ᱦᱚᱸ ᱟᱭᱢᱟ ᱟᱭᱢᱟ ᱜᱩᱱ ᱢᱟᱱᱟᱣ ᱥᱟᱨᱦᱟᱣ ᱡᱚᱛᱚ ᱠᱚᱜᱮ᱾ ᱱᱟᱥᱮᱭᱟᱜ ᱤᱧ ᱨᱚᱲ ᱠᱮᱭᱟ, ᱵᱚᱞᱮ ᱫᱟᱨᱟᱭ ᱠᱟᱱ ᱫᱤᱱ ᱨᱮ ᱚᱱᱠᱟᱱᱟᱜ ᱠᱟᱹᱴᱤᱡ ᱠᱟᱹᱴᱤᱡ ᱴᱚᱯᱤᱠ ᱵᱟᱪᱷᱟᱣ ᱠᱟᱛᱮ ᱵᱚᱱ ᱜᱟᱞᱢᱟᱨᱟᱣ ᱫᱟᱲᱮᱭᱟᱜᱼᱟ, ᱡᱟᱛᱮ ᱱᱩᱠᱩ ᱪᱮᱫ ᱞᱮᱠᱟᱛᱮ ᱥᱚᱨᱳᱡᱽᱜᱟᱨ ᱞᱟᱹᱜᱤᱫ ᱪᱮᱫ ᱪᱮᱫ ᱠᱚ ᱟᱭ ᱩᱯᱟᱹᱭ ᱵᱚᱱ ᱤᱭᱟᱹ ᱫᱟᱲᱮᱭᱟᱜᱼᱟ᱾ ᱟᱫᱚ ᱡᱚᱛᱚ ᱠᱚᱣᱟᱜ ᱥᱚᱞᱦᱟ ᱠᱮᱱ ᱤᱱᱟᱹ ᱢᱤᱫᱴᱮᱱ, ᱤᱱᱟᱹ ᱪᱮᱛᱟᱱ ᱨᱮᱜᱮ ᱛᱟᱦᱮᱸ ᱞᱮᱱ ᱠᱷᱟᱡ ᱟᱹᱰᱤ ᱱᱟᱯᱟᱭ ᱦᱩᱭᱩᱜᱼᱟ, ᱵᱚᱞᱮ ᱪᱮᱫ ᱞᱮᱠᱟᱛᱮ ᱚᱱᱟ ᱵᱚᱱ ᱵᱟᱲᱦᱟᱣ ᱫᱟᱲᱮ ᱠᱮᱭᱟ᱾ ᱪᱮᱫᱟᱜ ᱡᱮ ᱱᱚᱣᱟ ᱫᱚ ᱟᱹᱰᱤ ᱢᱟᱨᱟᱝ ᱪᱮᱞᱮᱧᱡᱽ ᱠᱟᱱ ᱜᱮᱭᱟ, ᱵᱚᱞᱮ ᱚᱱᱟᱜᱮ ᱦᱟᱸᱜ ᱫᱟᱨᱟᱭ ᱠᱟᱱ ᱫᱤᱱ ᱨᱮ ᱟᱫᱚ ᱠᱟᱹᱴᱤᱡ ᱠᱟᱹᱴᱤᱡ ᱴᱚᱯᱤᱠ ᱵᱟᱪᱷᱟᱣ ᱠᱟᱛᱮ ᱱᱚᱝᱠᱟ ᱥᱚᱢᱚᱭ ᱮᱢ ᱠᱟᱛᱮ ᱵᱚᱱ ᱜᱟᱞᱢᱟᱨᱟᱣ ᱞᱮᱠᱷᱟᱡ ᱵᱚᱞᱮ ᱵᱷᱟᱜᱮ ᱦᱩᱭᱩᱜᱼᱟ᱾